ᱟᱵᱚ ᱫᱚ ᱯᱨᱚᱜᱚᱛᱤᱥᱤᱞ ᱥᱚᱢᱟᱡᱽ, ᱡᱮᱭᱥᱮ ᱦᱤᱱᱫᱩ, ᱢᱩᱥᱚᱞᱢᱟᱱ, ᱠᱨᱤᱥᱪᱟᱱ, ᱱᱩᱠᱩ ᱠᱚᱨᱮ ᱠᱷᱚᱡ 200 ᱥᱟᱞ ᱜᱟᱱ ᱛᱟᱭᱚᱢ ᱨᱮ ᱢᱮᱱᱟᱜ ᱵᱚᱣᱟ᱾ ᱱᱚᱣᱟ ᱠᱟᱛᱷᱟ ᱢᱟᱲᱟᱝ ᱛᱷᱚᱲᱟᱧ ᱵᱩᱡᱷᱟᱹᱣ ᱯᱮᱭᱟ᱾ ᱨᱟᱡᱟ ᱨᱟᱢ ᱢᱳᱦᱚᱱ ᱨᱟᱭ ᱦᱤᱱᱫᱩ ᱥᱚᱢᱟᱡᱽ ᱨᱮ ᱡᱟᱦᱟᱸ ᱥᱚᱛᱤ ᱫᱚᱦᱚ ᱯᱨᱚᱛᱷᱟ ᱛᱟᱦᱮᱸ ᱠᱟᱱᱟ, ᱮᱠᱞᱟ ᱜᱮ ᱵᱤᱨᱳᱫᱷ ᱞᱟᱜᱼᱟᱭ᱾ ᱯᱩᱨᱟᱹ ᱦᱤᱱᱫᱩ ᱥᱚᱢᱟᱡᱽ, ᱵᱟᱝᱜᱟᱞᱤ, ᱵᱤᱦᱟᱨᱤ, ᱩᱲᱤᱭᱟ, ᱡᱟᱦᱟᱸ ᱜᱮ ᱦᱤᱱᱫᱩ ᱠᱚ ᱛᱟᱦᱮᱸ ᱠᱟᱱᱟ, ᱠᱚᱲᱟᱭ ᱜᱚᱡ ᱞᱮᱱᱠᱷᱟᱱ ᱮᱠᱥᱤᱰᱮᱱᱴ ᱛᱮ ᱪᱮ ᱨᱩᱣᱟᱹᱜ ᱛᱮ ᱪᱮ ᱫᱟᱨᱮ ᱠᱷᱚᱱ ᱧᱩᱨ ᱠᱟᱛᱮ, ᱟᱡ ᱵᱟᱹᱦᱩ ᱫᱚ ᱡᱤᱣᱤᱫ ᱛᱮᱜᱮ ᱠᱚᱲᱟ ᱥᱟᱞᱟᱜ ᱠᱚ ᱨᱟᱯᱟᱜ ᱮ ᱛᱟᱦᱮᱸᱫ᱾ ᱛᱚ ᱦᱤᱱᱫᱩ ᱥᱚᱢᱟᱡᱽ ᱨᱮ ᱱᱚᱣᱟ ᱡᱤᱣᱤᱫ ᱛᱮ ᱠᱩᱲᱤ ᱨᱟᱯᱟᱜ, ᱠᱚᱲᱟᱭ ᱜᱚᱡ ᱮᱱᱟ ᱮᱠᱥᱤᱰᱮᱱᱴ ᱛᱮ, ᱟᱡ ᱵᱟᱹᱦᱩᱣᱟᱜ ᱢᱟ ᱡᱟᱦᱟᱱ ᱫᱚᱥ ᱵᱟᱝ ᱠᱟᱱᱟ, ᱮᱱ ᱨᱮᱦᱚᱸ ᱩᱱᱤ ᱫᱚ ᱠᱚᱲᱟ ᱥᱟᱞᱟᱜ ᱠᱚ ᱨᱟᱯᱟᱜ ᱮ ᱛᱟᱦᱮᱸᱫ᱾ ᱛᱚ ᱯᱩᱨᱟᱹ ᱦᱤᱱᱫᱩ ᱥᱚᱢᱟᱡᱽ ᱨᱮ ᱱᱚᱣᱟ ᱜᱮ ᱛᱟᱠᱚ ᱯᱚᱨᱚᱢᱯᱚᱨᱟ, ᱟᱹᱨᱤᱪᱟᱹᱞᱤ᱾ ᱤᱱᱟᱹᱠᱷᱟᱱ ᱚᱠᱚᱭ ᱦᱚᱸ ᱵᱟᱠᱚ ᱵᱤᱨᱳᱫᱷᱮᱫ ᱛᱟᱦᱮᱸᱫ᱾ ᱟᱠᱚ ᱛᱟᱞᱟ ᱠᱷᱚᱡ ᱢᱤᱫᱴᱟᱝ ᱦᱚᱲ ᱫᱚᱭ ᱵᱤᱨᱳᱫᱷ ᱠᱮᱜᱼᱟ᱾ ᱵᱤᱨᱳᱫᱷ ᱠᱮᱫ ᱠᱷᱟᱱᱮ ᱩᱱᱤ ᱦᱚᱸ ᱥᱚᱢᱟᱡᱽ ᱠᱷᱚᱡ ᱠᱚ ᱚᱪᱚᱜ ᱠᱟᱫᱮᱭᱟ, ᱵᱟᱲ ᱠᱮᱫᱮᱭᱟ ᱠᱚ, ᱥᱟᱢᱟᱡᱤᱠ ᱵᱚᱦᱤଷ୍ᱠᱟᱨ ᱠᱮᱫᱮᱭᱟ ᱠᱚ᱾ ᱢᱮᱱᱠᱷᱟᱱ ᱩᱱ ᱡᱚᱦᱚᱜ ᱤᱝᱨᱮᱡᱽ ᱠᱚᱣᱟᱜ ᱥᱟᱥᱚᱱ ᱛᱟᱦᱮᱸ ᱠᱟᱱᱟ᱾ ᱛᱚ ᱤᱝᱨᱮᱡᱽ ᱠᱚ ᱱᱩᱭ ᱵᱩᱡᱷᱟᱹᱣ ᱠᱮᱫ ᱠᱚᱣᱟ, ᱤᱝᱨᱮᱡᱽ ᱠᱚ ᱵᱩᱡᱷᱟᱹᱣ ᱮᱱᱟ ᱟᱨ ᱠᱟᱹᱱᱩᱱ ᱠᱚ ᱵᱮᱱᱟᱣ ᱠᱮᱜᱼᱟ 1829 ᱢᱟᱹᱥᱤᱭᱟᱹ ᱨᱮ, ᱡᱮ ᱡᱟᱦᱟᱸᱭ ᱡᱤᱣᱤᱫ ᱛᱮ ᱠᱩᱲᱤ ᱨᱟᱯᱟᱜ ᱠᱚᱣᱟ ᱠᱚ, ᱩᱱᱠᱩ ᱯᱷᱟᱸᱥᱤ ᱞᱟᱜᱟᱜ ᱠᱚ, ᱡᱮᱞ ᱠᱚ ᱥᱮᱱᱚᱜᱼᱟ᱾ ᱤᱱᱟᱹᱠᱷᱟᱱ ᱱᱚᱣᱟ ᱥᱟᱛᱤ ᱫᱚᱦᱚ ᱯᱨᱚᱛᱷᱟ ᱫᱚ ᱵᱚᱱᱫᱚᱭᱮᱱᱟ᱾ ᱞᱮᱠᱤᱱ ᱨᱟᱡᱟ ᱨᱟᱢ ᱢᱳᱦᱚᱱ ᱨᱚᱭ ᱚᱸᱰᱮ ᱜᱮ ᱫᱚ ᱵᱟᱭ ᱴᱷᱟᱠᱮᱫ ᱛᱷᱤᱨ ᱮᱱᱟ᱾ ᱦᱤᱱᱫᱩ ᱥᱚᱢᱟᱡᱽ ᱨᱮ ᱟᱹᱰᱤ ᱞᱮᱠᱟᱱᱟᱜ ᱵᱟᱹᱲᱤᱡᱟᱜ ᱪᱟᱞᱟᱜ ᱠᱟᱱ ᱛᱟᱦᱮᱸᱫ᱾ ᱤᱱᱟᱹᱠᱷᱟᱱ ᱚᱱᱟ ᱵᱟᱹᱲᱤᱡᱟᱜ ᱠᱚ ᱪᱟᱵᱟᱭ ᱞᱟᱹᱜᱤᱫ ᱛᱮ ᱵᱨᱟᱦᱢᱚ ᱥᱚᱢᱟᱡᱽ ᱮ ᱵᱮᱱᱟᱣ ᱠᱮᱜᱼᱟ᱾ ᱵᱟᱵᱽᱲᱮ ᱠᱚ ᱦᱤᱱᱫᱩ ᱥᱚᱢᱟᱡᱽ ᱨᱮ ᱵᱚᱸᱜᱟ ᱵᱩᱨᱩ ᱧᱩᱛᱩᱢ ᱛᱮ ᱟᱹᱰᱤ ᱞᱮᱠᱟᱱᱟᱜ ᱫᱟᱱ ᱫᱚᱠᱠᱷᱤᱱᱟ ᱟᱨ ᱴᱟᱠᱟ ᱯᱩᱭᱥᱟᱹ ᱠᱚ ᱨᱮᱡᱮᱫ ᱠᱚ ᱛᱟᱦᱮᱸᱫ ᱦᱚᱲ᱾ ᱠᱩᱲᱤ ᱠᱚ ᱪᱮᱛᱟᱱ ᱨᱮ ᱚᱱᱱᱭᱟᱭ ᱚᱛᱛᱟᱪᱟᱨ ᱦᱩᱭᱩᱜ ᱠᱟᱱ ᱛᱟᱦᱮᱸᱫ, ᱚᱞᱚᱜ ᱯᱟᱲᱦᱟᱜ ᱢᱟᱢᱞᱟ ᱨᱮᱦᱚᱸ ᱟᱹᱰᱤ ᱞᱮᱠᱟᱱᱟᱜ ᱜᱚᱲᱵᱚᱲ ᱥᱚᱲᱵᱚᱲ ᱛᱟᱦᱮᱸ ᱠᱟᱱᱟ᱾ ᱛᱚ ᱨᱟᱡᱟ ᱨᱟᱢ ᱢᱳᱦᱚᱱ ᱨᱚᱭ ᱦᱤᱱᱫᱩ ᱥᱚᱢᱟᱡᱽ ᱨᱮᱜᱮ ᱯᱨᱚᱜᱚᱛᱤᱥᱤᱞ ᱥᱚᱢᱟᱡᱽ, ᱢᱟᱨᱥᱟᱞ ᱥᱚᱢᱟᱡᱽ, ᱥᱚᱢᱚᱭ ᱥᱟᱞᱟᱜ ᱞᱟᱦᱟᱜ ᱥᱮᱫ ᱛᱟᱲᱟᱢ ᱥᱚᱢᱟᱡᱽ ᱮ ᱵᱮᱨᱮᱫ ᱠᱮᱜᱼᱟ᱾ ᱴᱷᱤᱠ ᱚᱱᱠᱟ ᱜᱮ ᱛᱮᱦᱮᱧ ᱤᱧ ᱥᱟᱢᱟᱝ ᱨᱮ ᱱᱚᱣᱟ ᱫᱟᱭᱤᱛᱛᱚ ᱦᱮᱡ ᱟᱠᱟᱱᱟ᱾ ᱱᱚᱣᱟ ᱠᱟᱛᱷᱟ ᱛᱷᱚᱲᱟ ᱟᱯᱮ ᱵᱩᱡᱷᱟᱹᱣ ᱯᱮ᱾ ᱤᱧ ᱥᱟᱞᱠᱷᱟᱱ ᱢᱩᱨᱢᱩ ᱟᱨ ᱤᱧ ᱥᱟᱞᱟᱜ ᱟᱯᱮ ᱠᱚᱯᱮ ᱜᱟᱛᱮ ᱟᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱ ᱧᱩᱛᱩᱢ ᱛᱮ᱾ ᱟᱨ ᱵᱟᱹᱠᱤ ᱡᱮᱛᱮ ᱥᱚᱝᱜᱚᱴᱷᱚᱱ, ᱡᱮᱛᱮ ᱯᱟᱨᱴᱤ, ᱡᱮᱛᱮ ᱟᱹᱭᱩᱨᱤᱭᱟᱹ, ᱡᱮᱛᱮ ᱚᱞ ᱯᱟᱲᱦᱟᱣ ᱦᱚᱲ ᱩᱱᱠᱩ ᱢᱤᱫ ᱥᱮᱫ᱾ ᱤᱧ ᱫᱚ ᱪᱮᱫ ᱤᱧ ᱢᱮᱱᱮᱜᱼᱟ, ᱢᱟᱨᱮ ᱩᱭᱦᱟᱹᱨ ᱢᱟᱨᱮ ᱰᱟᱦᱟᱨ ᱵᱚ ᱵᱟᱹᱜᱤᱭᱟ, ᱱᱟᱣᱟ ᱩᱭᱦᱟᱹᱨ ᱱᱟᱣᱟ ᱰᱟᱦᱟᱨ ᱵᱚ ᱟᱯᱱᱟᱨᱟ᱾ ᱛᱚ ᱱᱟᱣᱟ ᱩᱭᱦᱟᱹᱨ ᱱᱟᱣᱟ ᱰᱟᱦᱟᱨ ᱫᱚ ᱪᱮᱫ ᱠᱟᱱᱟ ᱟᱨ ᱪᱮᱫᱟᱜ? ᱱᱟᱣᱟ ᱩᱭᱦᱟᱹᱨ ᱱᱟᱣᱟ ᱰᱟᱦᱟᱨ ᱢᱟᱱᱮ ᱟᱵᱚ ᱡᱟᱦᱟᱸ ᱠᱟᱛᱷᱟ ᱱᱤᱛ ᱥᱟᱢᱟᱝᱚᱜ ᱠᱟᱱᱟ, ᱢᱟᱨᱮ ᱩᱭᱦᱟᱹᱨ ᱢᱟᱨᱮ ᱰᱟᱦᱟᱨ ᱡᱟᱭᱜᱟ ᱨᱮ, ᱛᱚ ᱢᱟᱲᱟᱝ ᱛᱷᱚᱲᱟ ᱵᱩᱡᱷᱟᱹᱣ ᱯᱮ, ᱢᱟᱨᱮ ᱩᱭᱦᱟᱹᱨ ᱢᱟᱨᱮ ᱰᱟᱦᱟᱨ ᱪᱮᱫ ᱠᱟᱱᱟ? ᱢᱟᱨᱮ ᱩᱭᱦᱟᱹᱨ ᱢᱟᱱᱮ ᱟᱹᱫᱤᱵᱟᱹᱥᱤ ᱥᱚᱢᱟᱡᱽ ᱜᱚᱜᱚᱡ ᱩᱭᱦᱟᱹᱨ᱾ ᱛᱚ ᱱᱤᱛ ᱥᱟᱞᱠᱷᱟᱱ ᱢᱩᱨᱢᱩ ᱟᱨ ᱥᱮᱸᱜᱮᱞ ᱚᱵᱷᱤᱭᱟᱱ ᱪᱷᱟᱰᱟ ᱡᱮᱛᱮ ᱥᱚᱝᱜᱚᱴᱷᱚᱱ ᱟᱹᱫᱤᱵᱟᱹᱥᱤ ᱜᱚᱜᱚᱡ ᱠᱟᱹᱢᱤ ᱨᱮ ᱢᱮᱱᱟᱜ ᱠᱚᱣᱟ᱾ ᱪᱮᱫ ᱞᱮᱠᱟᱛᱮ? ᱜᱟᱞᱢᱟᱨᱟᱣ ᱠᱟᱱᱟ ᱠᱚ, ᱟᱵᱚ ᱫᱚ ᱥᱮᱫᱟᱭ ᱞᱮᱠᱟ ᱜᱮᱵᱚ ᱛᱟᱦᱮᱱᱟ, ᱞᱟᱢᱴᱟ ᱜᱮᱵᱚ ᱛᱟᱦᱮᱱᱟ᱾ ᱨᱩᱢᱩᱜ ᱵᱩᱞᱩᱜ, ᱰᱟᱸᱰᱚᱢ ᱵᱟᱲ, ᱰᱟᱹᱱ ᱯᱟᱱᱛᱮ, ᱦᱤᱥᱟᱹ ᱥᱩᱭᱟᱹ, ᱵᱷᱳᱴ ᱠᱤᱨᱤᱧ ᱟᱹᱠᱷᱨᱤᱧ, ᱟᱹᱫᱤᱵᱟᱹᱥᱤ ᱢᱚᱦᱤᱞᱟ ᱵᱤᱨᱳᱫᱷᱤ ᱠᱟᱹᱢᱤ ᱨᱮᱜᱮ ᱵᱚ ᱛᱟᱦᱮᱱᱟ᱾ ᱟᱨ ᱟᱵᱚ ᱫᱚ ᱵᱟᱵᱚ ᱨᱟᱡᱽᱱᱤᱛᱤᱭᱟ ᱠᱚ ᱜᱟᱞᱢᱟᱨᱟᱣᱟ᱾ ᱵᱷᱟᱨᱚᱛ ᱫᱤᱥᱚᱢ ᱢᱟ ᱨᱟᱡᱽᱱᱤᱛᱤ ᱛᱮᱜᱮ ᱪᱟᱞᱟᱜ ᱠᱟᱱᱟ᱾ ᱥᱮᱫᱟᱭ ᱫᱚ ᱨᱟᱡᱟ ᱨᱟᱱᱤ ᱠᱚ ᱨᱟᱡᱽ ᱠᱚ ᱪᱟᱞᱟᱣᱮᱫ ᱛᱟᱦᱮᱸᱫ, ᱱᱤᱛ ᱫᱚ ᱮᱢᱮᱞᱮ ᱮᱢᱯᱤ ᱜᱮ ᱨᱟᱡᱽ ᱠᱚ ᱪᱟᱞᱟᱣᱮᱫᱼᱟ, ᱡᱟᱦᱟᱸᱭ ᱠᱚ ᱟᱵᱚ ᱵᱷᱳᱴ ᱛᱮᱵᱚ ᱫᱟᱲᱮᱭᱮᱫ ᱠᱚᱣᱟ᱾ ᱛᱚ ᱢᱟᱨᱮ ᱩᱭᱦᱟᱹᱨ ᱢᱟᱱᱮ ᱥᱮᱫᱟᱭ ᱞᱮᱠᱟ ᱵᱚ ᱛᱟᱦᱮᱱᱟ, ᱥᱚᱠᱛᱚ ᱵᱚ ᱵᱩᱞᱩᱜᱼᱟ, ᱥᱚᱠᱛᱚ ᱵᱚ ᱨᱩᱢᱩᱜᱼᱟ᱾ ᱟᱨ ᱥᱚᱠᱛᱚ ᱰᱟᱹᱱ ᱵᱚ ᱧᱟᱢ ᱠᱚᱣᱟ, ᱥᱚᱠᱛᱚ ᱦᱤᱥᱟᱹ ᱥᱩᱭᱟᱹ ᱨᱮᱵᱚ ᱜᱟᱵᱟᱣ ᱠᱚᱜᱼᱟ᱾ ᱟᱨ ᱵᱟᱵᱚ ᱨᱟᱡᱽᱱᱤᱛᱤᱭᱟ᱾ ᱵᱷᱳᱴ ᱫᱚᱢ ᱮᱢᱮᱫ ᱜᱮᱭᱟ, ᱜᱟᱞᱢᱟᱨᱟᱣᱟᱢ, ᱵᱟᱵᱚ ᱨᱟᱡᱽᱱᱤᱛᱤᱭᱟ᱾ ᱟᱫᱚ ᱱᱩᱠᱩ ᱡᱟᱦᱟᱸ ᱛᱤᱱᱟᱹᱜ ᱥᱚᱝᱜᱚᱴᱷᱚᱱ ᱢᱟᱨᱮ ᱩᱭᱦᱟᱹᱨ ᱣᱟᱞᱟ, ᱱᱚᱣᱟ ᱛᱮᱫᱚ ᱥᱚᱢᱟᱡᱽ ᱵᱟᱭ ᱵᱟᱧᱪᱟᱜᱼᱟ᱾ ᱱᱚᱣᱟ ᱫᱚ ᱜᱩᱡᱩᱜ ᱦᱚᱨ ᱰᱟᱦᱟᱨ ᱠᱟᱱᱟ᱾ ᱛᱚ ᱱᱚᱣᱟ ᱦᱩᱭᱱᱟ ᱢᱟᱨᱮ ᱩᱭᱦᱟᱹᱨ, ᱡᱮ ᱥᱮᱫᱟᱭ ᱞᱮᱠᱟ ᱵᱚ ᱛᱟᱦᱮᱱᱟ, ᱵᱟᱵᱚ ᱨᱟᱡᱽᱱᱤᱛᱤᱭᱟ᱾ ᱟᱨ ᱢᱟᱨᱮ ᱰᱟᱦᱟᱨ ᱫᱚ ᱪᱮᱫ? ᱟᱵᱚ ᱫᱚ ᱮᱱᱮᱡ ᱥᱮᱨᱮᱧ, ᱡᱚᱢ ᱧᱩ, ᱨᱟᱹᱥᱠᱟᱹ ᱨᱚᱢᱚᱡᱽ, ᱨᱩᱢᱩᱜ ᱵᱩᱞᱩᱜ, ᱰᱟᱹᱱ ᱯᱟᱱᱛᱮ ᱠᱚᱨᱮ ᱵᱚ ᱛᱟᱦᱮᱱᱟ᱾ ᱛᱚ ᱱᱚᱣᱟ ᱮᱡᱮᱱᱰᱟ ᱛᱟᱠᱚ ᱱᱩᱠᱩᱣᱟᱜ ᱫᱚ᱾ ᱟᱨ ᱤᱧ ᱪᱮ ᱟᱵᱚ ᱪᱮᱫ ᱵᱚ ᱢᱮᱱᱮᱜᱼᱟ? ᱱᱟᱣᱟ ᱩᱭᱦᱟᱹᱨ᱾ ᱱᱟᱣᱟ ᱩᱭᱦᱟᱹᱨ ᱫᱚ ᱪᱮᱫ? ᱟᱵᱚ ᱫᱚ ᱦᱚᱲ ᱡᱩᱢᱤᱫ ᱡᱚᱜᱽ ᱵᱷᱳᱴ ᱡᱩᱢᱤᱫ, ᱦᱚᱲ ᱦᱚᱸᱵᱚ ᱡᱩᱢᱤᱫ ᱠᱚᱣᱟ, ᱵᱷᱳᱴ ᱦᱚᱸᱵᱚ ᱡᱩᱢᱤᱫᱟ, ᱤᱱᱟᱹ ᱠᱷᱟᱱ ᱵᱚ ᱡᱤᱛᱠᱟᱹᱨᱚᱜᱼᱟ᱾ ᱪᱮᱫ ᱵᱚ ᱡᱤᱛᱠᱟᱹᱨᱟ? ᱮᱡᱮᱱᱰᱟ ᱫᱚ ᱪᱮᱫ? ᱦᱟᱥᱟ, ᱵᱷᱟᱥᱟ, ᱡᱟᱹᱛᱤ, ᱫᱷᱚᱨᱚᱢ, ᱨᱳᱡᱽᱜᱟᱨ, ᱤᱡᱽᱡᱚᱛ, ᱟᱵᱟᱫᱤ, ᱪᱟᱥᱵᱟᱥ ᱟᱨ ᱥᱚᱝᱵᱤᱫᱷᱟᱱ ᱨᱮᱭᱟᱜ ᱡᱩᱲᱩ ᱠᱚ᱾ ᱛᱚ, ᱱᱚᱜᱼᱚ ᱱᱚᱣᱟ ᱠᱟᱛᱷᱟ ᱢᱟᱲᱟᱝ ᱟᱯᱮ ᱠᱚ ᱡᱟᱛᱮ ᱵᱩᱡᱷᱟᱹᱣ ᱯᱮ, ᱡᱮ ᱟᱵᱚ ᱫᱚ ᱟᱹᱫᱤᱵᱟᱹᱥᱤ ᱥᱚᱢᱟᱡᱽ ᱡᱩᱢᱤᱫ ᱠᱟᱛᱮ ᱵᱟᱧᱪᱟᱣ ᱞᱟᱹᱜᱤᱫ ᱵᱚ ᱠᱩᱨᱩᱢᱩᱴᱩᱭᱮᱫᱼᱟ, ᱟᱨ ᱵᱟᱹᱠᱤ ᱥᱚᱝᱜᱚᱴᱷᱚᱱ ᱫᱚ ᱟᱹᱫᱤᱵᱟᱹᱥᱤ ᱥᱚᱢᱟᱡᱽ ᱜᱚᱜᱚᱡ ᱨᱮᱭᱟᱜ ᱠᱩᱨᱩᱢᱩᱴᱩ ᱨᱮ ᱢᱮᱱᱟᱜ ᱠᱚᱣᱟ᱾ ᱢᱟᱱᱮ ᱨᱟᱡᱟ ᱨᱟᱢ ᱢᱳᱦᱚᱱ ᱨᱚᱭ ᱢᱤᱫ ᱥᱮᱫ ᱟᱨ ᱵᱟᱹᱠᱤ ᱡᱮᱛᱮ ᱦᱤᱱᱫᱩ ᱥᱚᱢᱟᱡᱽ ᱢᱤᱫ ᱥᱮᱫ᱾ ᱞᱮᱠᱤᱱ ᱩᱱᱤ ᱨᱟᱡᱟ ᱨᱟᱢ ᱢᱳᱦᱚᱱ ᱨᱚᱭ ᱜᱮ ᱡᱤᱛᱠᱟᱹᱨ ᱮᱱᱟᱭ, ᱠᱟᱨᱚᱱ ᱩᱱᱤ ᱥᱟᱹᱨᱤᱭᱟᱜ ᱮ ᱨᱚᱲᱮᱫ ᱛᱟᱦᱮᱸᱫ ᱡᱮ ᱱᱤᱨᱫᱳᱥ ᱢᱚᱦᱤᱞᱟ ᱠᱚ ᱜᱚᱜᱚᱡ ᱫᱚ ᱵᱟᱹᱲᱤᱡ ᱜᱮᱭᱟ᱾ ᱛᱚ ᱡᱮᱛᱮ ᱦᱤᱱᱫᱩ ᱠᱚ ᱜᱚᱡᱮᱫ ᱠᱚ ᱛᱟᱦᱮᱸᱫ ᱱᱤᱨᱫᱳᱥ ᱢᱚᱦᱤᱞᱟ, ᱞᱮᱠᱤᱱ ᱵᱟᱝ ᱵᱚ ᱜᱚᱡ ᱠᱚᱣᱟ, ᱚᱱᱟ ᱨᱚᱨᱚᱲᱤᱡ ᱢᱤᱫ ᱦᱚᱲ ᱜᱮ ᱛᱟᱦᱮᱸ ᱠᱟᱱᱟᱭ᱾ ᱤᱝᱨᱮᱡᱽ ᱠᱚ ᱵᱩᱡᱷᱟᱹᱣ ᱠᱮᱜᱼᱟ, ᱜᱚᱲᱚᱣᱟᱫᱮᱭᱟ ᱠᱚ, ᱩᱱᱤ ᱡᱤᱛᱠᱟᱹᱨ ᱮᱱᱟᱭ᱾ ᱛᱚ ᱛᱮᱦᱮᱧ ᱦᱚᱸ ᱚᱱᱠᱟ ᱜᱮ, ᱥᱟᱞᱠᱷᱟᱱ ᱢᱩᱨᱢᱩ ᱢᱤᱫ ᱦᱚᱲᱮ ᱨᱚᱲᱮᱫ ᱨᱮᱦᱚᱸ ᱟᱯᱮ ᱯᱮ ᱜᱚᱲᱚᱜ ᱠᱟᱱᱟ᱾ ᱟᱨ ᱛᱮᱦᱮᱧ ᱫᱚ ᱤᱝᱨᱮᱡᱽ ᱫᱚ ᱵᱟᱹᱱᱩᱜ ᱠᱚᱣᱟ, ᱞᱮᱠᱤᱱ ᱥᱚᱝᱵᱤᱫᱷᱟᱱ ᱟᱨ ᱠᱟᱹᱱᱩᱱ ᱢᱮᱱᱟᱜᱼᱟ᱾ ᱟᱨ ᱱᱩᱭ ᱥᱚᱝᱵᱤᱫᱷᱟᱱ ᱠᱟᱹᱱᱩᱱ ᱫᱚ ᱟᱵᱚᱭ ᱜᱚᱲᱚ ᱟᱵᱚᱣᱟ, ᱜᱚᱲᱚ ᱛᱮ ᱦᱩᱭᱩᱜᱼᱟ᱾ ᱡᱮᱭᱥᱮ ᱱᱤᱛ ᱟᱹᱛᱩ ᱫᱤᱥᱚᱢ ᱨᱮ ᱰᱟᱸᱰᱚᱢᱮᱫ ᱠᱚᱣᱟ ᱠᱚ ᱦᱚᱲ, ᱟᱨ ᱰᱟᱸᱰᱚᱢ ᱯᱩᱭᱥᱟᱹ ᱯᱟᱹᱣᱨᱟᱹ ᱠᱚ ᱧᱩᱭᱮᱫᱼᱟ, ᱡᱤᱞ ᱠᱚ ᱡᱚᱢᱮᱫᱼᱟ᱾ ᱱᱚᱣᱟ ᱰᱟᱸᱰᱚᱢ ᱨᱮᱭᱟᱜ ᱚᱫᱷᱤᱠᱟᱨ ᱚᱠᱚᱭ ᱮᱢ ᱟᱠᱟᱫ ᱠᱚᱣᱟ ᱢᱟᱹᱡᱷᱤ ᱯᱟᱨᱜᱟᱱᱟ? ᱪᱮ ᱱᱩᱠᱩ ᱴᱷᱮᱱ ᱡᱟᱦᱟᱱᱟᱜ ᱚᱞ ᱠᱟᱛᱮ ᱚᱫᱷᱤᱠᱟᱨ ᱢᱮᱱᱟᱜᱼᱟ? ᱯᱟᱣᱟᱨ ᱚᱯᱷ ᱮᱴᱚᱨᱱᱤ ᱵᱟᱹᱱᱩᱜᱼᱟ᱾ ᱟᱫᱚ ᱱᱚᱣᱟ ᱢᱟᱢᱞᱟ ᱫᱚ ᱴᱷᱤᱠ ᱥᱟᱺᱦᱤᱡ ᱡᱟᱸᱪ ᱞᱮᱱᱠᱷᱟᱱ ᱯᱩᱞᱤᱥ ᱯᱨᱚᱥᱟᱥᱚᱱ, ᱠᱳᱨᱴ ᱨᱮ ᱱᱩᱠᱩ ᱡᱮᱛᱮ ᱡᱮᱞ ᱠᱚ ᱥᱮᱱᱚᱜᱼᱟ᱾ ᱰᱟᱸᱰᱚᱢ ᱨᱮᱭᱟᱜ ᱠᱳᱱᱳ ᱚᱫᱷᱤᱠᱟᱨ ᱵᱟᱹᱱᱩᱜᱼᱟ᱾ ᱟᱨ ᱨᱮᱸᱜᱮᱡ ᱦᱚᱲᱮᱢ ᱰᱟᱸᱰᱚᱢ ᱠᱮᱫᱮᱭᱟ 50,000, 1 ᱞᱟᱠᱷ, ᱯᱟᱹᱣᱨᱟᱹᱢ ᱧᱩ ᱠᱮᱜᱼᱟ, ᱤᱱᱟᱹᱠᱷᱟᱱ ᱩᱱᱤ ᱨᱮᱸᱜᱮᱡ ᱚᱨᱮᱡ ᱦᱚᱲ ᱢᱟᱢ ᱜᱚᱡ ᱠᱮᱫᱮᱭᱟ᱾ ᱚᱱᱱᱭᱟᱭ ᱚᱛᱛᱟᱪᱟᱨ ᱠᱟᱱᱟ ᱱᱚᱣᱟ ᱫᱚ᱾ ᱚᱱᱠᱟᱜᱮ ᱵᱟᱲ ᱪᱮ ᱵᱟᱨᱚᱱ ᱪᱮ ᱥᱟᱢᱟᱡᱤᱠ ᱵᱚᱦᱤᱥᱠᱟᱨ, ᱪᱮ ᱚᱠᱚᱭ ᱠᱚᱪᱚ ᱥᱟᱢᱟᱡᱤᱠ ᱵᱚᱦᱤᱥᱠᱟᱨ ᱠᱚᱣᱟ ᱵᱚ, ᱵᱟᱢ ᱩᱢ ᱦᱚᱪᱚᱣᱟᱭᱟ, ᱫᱟᱜ ᱵᱟᱢ ᱧᱩ ᱦᱚᱪᱚᱣᱟᱭᱟ, ᱦᱚᱨ ᱨᱮ ᱵᱟᱢ ᱛᱟᱲᱟᱢ ᱦᱚᱪᱚᱣᱟᱭᱟ ᱤᱛᱭᱟᱫᱤ᱾ ᱱᱚᱣᱟ ᱦᱚᱸ ᱥᱚᱝᱵᱤᱫᱷᱟᱱ ᱟᱨ ᱟᱹᱭᱤᱱ ᱨᱮᱭᱟᱜ ᱵᱤᱨᱳᱫᱷ ᱠᱟᱱᱟ᱾ ᱥᱚᱝᱵᱤᱫᱷᱟᱱ ᱨᱮᱭᱟᱜ ᱚᱱᱩᱪᱷᱮᱫ 21 ᱨᱮ ᱚᱞ ᱟᱠᱟᱱᱟ, ᱵᱷᱟᱨᱚᱛ ᱨᱤᱱ ᱡᱮᱛᱮ ᱱᱟᱜᱚᱨᱤᱠ ᱡᱤᱣᱤᱫ ᱛᱟᱦᱮᱱ ᱨᱮᱭᱟᱜ ᱦᱚᱠ ᱢᱮᱱᱟᱜᱼᱟ᱾ ᱡᱟᱡᱽ ᱢᱟᱡᱤᱥᱴᱨᱮᱴ ᱦᱚᱸ ᱡᱟᱦᱟᱸᱭ ᱵᱟᱝᱠᱚ ᱥᱟᱢᱟᱡᱤᱠ ᱵᱚᱦᱤᱥᱠᱟᱨ ᱫᱟᱲᱮᱭᱟᱠᱚᱣᱟ, ᱟᱨ ᱟᱵᱚᱨᱮᱱ ᱱᱩᱠᱩ ᱢᱟᱹᱡᱷᱤ ᱯᱟᱨᱜᱟᱱᱟ ᱡᱟᱦᱟᱸᱭ ᱜᱮᱠᱚ ᱵᱚᱦᱤᱥᱠᱟᱨᱮᱫ ᱠᱚᱣᱟ᱾ ᱛᱚ ᱱᱚᱣᱟ ᱢᱟᱢᱞᱟ ᱦᱚᱸ ᱴᱷᱤᱠ ᱥᱟᱺᱦᱤᱡ ᱠᱳᱨᱴ ᱨᱮ ᱥᱮᱴᱮᱨᱚᱜᱼᱟ, ᱵᱤᱪᱟᱹᱨᱚᱜᱼᱟ, ᱤᱱᱟᱹᱠᱷᱟᱱ ᱢᱟᱹᱡᱷᱤ ᱯᱟᱨᱜᱟᱱᱟ ᱡᱮᱛᱮ ᱡᱮᱞ ᱠᱚ ᱥᱮᱱᱚᱜᱼᱟ᱾ ᱰᱟᱹᱱ, ᱟᱨᱮ ᱥᱚᱨᱠᱟᱨᱟᱜ ᱟᱹᱭᱤᱱ ᱢᱮᱱᱟᱜᱼᱟ, ᱥᱚᱝᱵᱤᱫᱷᱟᱱ ᱢᱮᱱᱟᱜᱼᱟ, ᱪᱤᱞᱤ ᱦᱚᱸ ᱰᱟᱹᱱ ᱵᱟᱢ ᱢᱮᱱ ᱫᱟᱲᱮᱭᱟᱭᱟ, ᱰᱟᱹᱱ ᱜᱮ ᱵᱟᱢ ᱯᱨᱚᱢᱟᱱ ᱫᱟᱲᱮᱭᱟᱭᱟ, ᱪᱮᱫ ᱞᱮᱠᱟᱨᱮ ᱰᱟᱹᱱᱮᱢ ᱢᱮᱛᱟᱭᱟ? ᱛᱚ ᱰᱟᱹᱭᱤᱱ ᱱᱤᱵᱟᱨᱚᱱ ᱞᱟᱹᱜᱤᱫ ᱠᱟᱹᱱᱩᱱ ᱵᱮᱱᱟᱣ ᱟᱠᱟᱱᱟ, ᱢᱮᱱᱠᱷᱟᱱ ᱟᱵᱚ ᱟᱹᱛᱩ ᱫᱤᱥᱚᱢ ᱨᱮ ᱚᱠᱚᱭ ᱪᱚᱭ ᱨᱩᱣᱟᱹᱜ ᱠᱟᱱᱟ, ᱢᱟᱹᱡᱷᱤ ᱵᱟᱵᱟ, ᱱᱟᱭᱠᱮ ᱵᱟᱵᱟ, ᱡᱚᱜᱽ ᱢᱟᱹᱡᱷᱤ ᱴᱷᱮᱱᱮ ᱥᱮᱱᱚᱜᱼᱟ, ᱥᱟᱠᱟᱢ, ᱥᱩᱱᱩᱢ, ᱪᱟᱣᱞᱮ ᱠᱚ ᱟᱹᱜᱩᱭᱟ, ᱠᱷᱟᱹᱲᱤ ᱢᱟᱹᱲᱤ ᱧᱚᱜ ᱜᱚᱫᱟ ᱠᱚ, ᱨᱩᱢᱩᱜ ᱟᱠᱚ, ᱦᱟᱸ, ᱰᱟᱹᱱ ᱠᱟᱱᱟ᱾ ᱟᱨ ᱰᱟᱹᱱ ᱧᱩᱛᱩᱢ ᱛᱮ ᱛᱤᱱᱟᱹᱜ ᱦᱚᱲ ᱵᱚ ᱜᱚᱡᱮᱫ ᱠᱚᱣᱟ᱾ ᱛᱚ ᱱᱚᱣᱟ ᱦᱚᱸ ᱢᱤᱫᱴᱟᱝ ᱚᱯᱨᱟᱫᱷ ᱠᱟᱱᱟ᱾ ᱛᱚ ᱚᱯᱨᱟᱫᱷᱤᱠ ᱠᱟᱹᱢᱤ ᱠᱚ ᱟᱵᱚᱣᱟᱜ ᱥᱚᱢᱟᱡᱽ ᱨᱮ ᱪᱟᱞᱟᱜ ᱠᱟᱱᱟ᱾ ᱟᱨ ᱡᱮᱛᱮ ᱟᱹᱛᱩ ᱨᱮᱜᱮ ᱟᱵᱚ ᱢᱟᱹᱡᱷᱤ ᱵᱟᱵᱟ ᱢᱮᱱᱟᱜ ᱠᱚᱣᱟ᱾ ᱟᱨ ᱱᱩᱠᱩ ᱥᱟᱸᱜᱮ ᱢᱟᱹᱡᱷᱤ ᱵᱟᱵᱟ ᱵᱩᱞ ᱢᱟᱛᱟᱞ, ᱢᱩᱨᱩᱠ, ᱥᱚᱝᱵᱤᱫᱷᱟᱱ ᱟᱹᱭᱤᱱ ᱪᱮᱫ ᱦᱚᱸ ᱵᱟᱠᱚ ᱵᱟᱰᱟᱭᱟ᱾ ᱱᱩᱠᱩ ᱟᱵᱚ ᱠᱚ ᱪᱟᱞᱟᱣᱮᱫ ᱵᱚᱣᱟ᱾ ᱤᱱᱟᱹ ᱠᱷᱟᱱ ᱢᱟᱭ ᱜᱚᱡ ᱢᱮᱜᱮᱭᱟ ᱛᱚ᱾ ᱢᱤᱫᱴᱟᱝ ᱱᱚᱜᱼᱚᱭ ᱨᱮᱞ ᱜᱟᱹᱰᱤ ᱱᱚᱝᱠᱟᱛᱮ ᱦᱤᱡᱩᱜ ᱥᱮᱱᱚᱜ ᱠᱟᱱᱟ, ᱞᱟᱭᱤᱱ ᱢᱮᱱᱟᱜᱼᱟ᱾ ᱨᱮᱞ ᱜᱟᱹᱰᱤ ᱫᱚ ᱢᱤᱫᱴᱟᱝ ᱤᱧᱡᱤᱱᱮ ᱚᱨᱟ, ᱰᱟᱵᱟ ᱠᱚᱭ ᱚᱨ ᱠᱚᱣᱟ᱾ ᱟᱫᱚ ᱤᱧᱡᱤᱱ ᱜᱮ ᱵᱩᱞ ᱠᱚᱜᱼᱟᱭ, ᱤᱱᱟᱹᱠᱷᱟᱱ ᱟᱹᱫᱤᱵᱟᱹᱥᱤ ᱰᱟᱵᱟ ᱪᱮᱫ ᱞᱮᱠᱟᱨᱮ ᱚᱨᱟᱭ? ᱟᱨᱦᱚᱸᱭ ᱚᱨ ᱠᱷᱟᱱ ᱮᱠᱥᱤᱰᱮᱱᱴ ᱦᱩᱭᱩᱜᱼᱟ ᱵᱩᱞ ᱦᱚᱲ ᱫᱚ᱾ ᱛᱚ ᱱᱚᱣᱟ ᱠᱚ ᱠᱟᱨᱚᱱ ᱛᱮ ᱟᱵᱚ ᱫᱚ ᱱᱤᱛ ᱫᱚ ᱢᱤᱫ ᱥᱮᱫ ᱜᱚᱡ ᱠᱚ ᱟᱨ ᱜᱩᱡᱩᱜ ᱟᱹᱭᱩᱨᱤᱭᱟᱹ ᱠᱚ, ᱟᱨ ᱟᱵᱚ ᱢᱤᱫ ᱥᱮᱫ ᱵᱟᱧᱪᱟᱜ ᱟᱨ ᱵᱟᱧᱪᱟᱣ ᱟᱹᱭᱩᱨᱤᱭᱟᱹ ᱠᱚ᱾ ᱛᱚ ᱟᱯᱮ ᱠᱚ ᱟᱞᱚᱯᱮ ᱠᱚᱱᱯᱷᱤᱭᱩᱡᱚᱜᱼᱟ ᱡᱮ ᱚᱱᱛᱮ ᱟᱹᱰᱤ ᱥᱟᱸᱜᱮ ᱱᱮᱛᱟ ᱢᱮᱱᱟᱜ ᱠᱚᱣᱟ, ᱟᱹᱰᱤᱜᱟᱱ ᱮᱢᱮᱞᱮ, ᱮᱢᱯᱤ, ᱢᱚᱱᱛᱨᱤ, ᱢᱩᱠᱷᱭᱚᱢᱚᱱᱛᱨᱤ ᱢᱮᱱᱟᱜ ᱠᱚᱣᱟ, ᱟᱹᱰᱤᱜᱟᱱ ᱥᱟᱱᱛᱟᱲ ᱰᱟᱠᱛᱟᱨ, ᱤᱧᱡᱤᱱᱤᱭᱟᱨ, ᱚᱯᱷᱤᱥᱟᱨ ᱢᱮᱱᱟᱜ ᱠᱚᱣᱟ, ᱟᱹᱰᱤᱜᱟᱱ ᱜᱟᱶᱛᱟ᱾ ᱛᱚ ᱩᱱᱠᱩ ᱫᱚ ᱟᱵᱚ ᱵᱟᱧᱪᱟᱣ ᱞᱟᱹᱜᱤᱫ ᱫᱚ ᱵᱟᱠᱚ ᱠᱟᱹᱢᱤ ᱠᱟᱱᱟ᱾ ᱡᱮᱭᱥᱮ ᱢᱟᱹᱡᱷᱤ ᱯᱟᱨᱜᱟᱱᱟ ᱢᱟᱦᱟᱞ, ᱟᱥᱮᱠᱟ, ᱥᱟᱱᱛᱟᱞ ᱚᱱᱚᱞᱤᱭᱟᱹ, ᱟᱨᱚ ᱪᱮᱫ ᱪᱮᱫ ᱠᱚ ᱟᱹᱰᱤᱜᱟᱱ ᱥᱚᱝᱜᱚᱴᱷᱚᱱ ᱢᱮᱱᱟᱜᱼᱟ, ᱟᱹᱰᱤ ᱫᱤᱱ ᱠᱷᱚᱡ ᱠᱚ ᱠᱟᱹᱢᱤ ᱠᱟᱱᱟ, ᱞᱮᱠᱤᱱ ᱪᱮᱫ ᱠᱚ ᱡᱤᱛᱠᱟᱹᱨ ᱟᱠᱟᱫ? ᱪᱮᱫ ᱦᱚᱸ ᱵᱟᱝᱜᱮ᱾ ᱪᱮ ᱦᱚᱲ ᱠᱚ ᱡᱩᱢᱤᱫ ᱟᱠᱟᱫ ᱠᱚᱣᱟ? ᱟᱹᱣᱨᱤ ᱠᱚ ᱡᱩᱢᱤᱫ ᱠᱚᱣᱟ᱾ ᱪᱮ ᱥᱚᱢᱟᱡᱽ ᱨᱮ ᱡᱟᱦᱟᱱᱟᱜ ᱥᱩᱫᱷᱟᱹᱨ ᱠᱚ ᱟᱹᱜᱩ ᱟᱠᱟᱫ? ᱵᱟᱠᱚ ᱟᱹᱜᱩ ᱟᱠᱟᱫ᱾ ᱛᱚ ᱟᱯᱮ ᱠᱚ ᱱᱚᱢᱵᱚᱨ 1 ᱠᱟᱛᱷᱟ ᱤᱧ ᱵᱩᱡᱷᱟᱹᱣ ᱠᱮᱫ ᱯᱮᱭᱟ ᱡᱮ ᱟᱵᱚᱣᱟᱜ ᱯᱚᱨᱤᱥᱛᱷᱤᱛᱤ ᱫᱚ ᱨᱟᱡᱟ ᱨᱟᱢ ᱢᱳᱦᱚᱱ ᱨᱚᱭ ᱟᱨ ᱜᱩᱡᱩᱜ ᱟᱨ ᱜᱚᱜᱚᱡ ᱦᱚᱲ ᱠᱚᱣᱟᱜ ᱥᱚᱢᱟᱡᱽ ᱛᱟᱞᱟ ᱨᱮᱵᱚ ᱛᱤᱸᱜᱩ ᱟᱠᱟᱱᱟ᱾ ᱦᱤᱱᱫᱩ ᱥᱚᱢᱟᱡᱽ 200 ᱥᱟᱞ ᱢᱟᱲᱟᱝ ᱛᱟᱦᱮᱸ ᱠᱟᱱᱟ᱾ ᱛᱚ ᱟᱵᱚ ᱠᱷᱚᱡ 200 ᱥᱟᱞ ᱢᱟᱲᱟᱝ ᱮᱱᱟ ᱠᱚ ᱩᱱᱠᱩ, ᱟᱵᱚ 200 ᱥᱟᱞ ᱛᱟᱭᱚᱢ ᱨᱮ ᱢᱮᱱᱟᱜ ᱵᱚᱣᱟ ᱟᱨ ᱚᱸᱰᱮ ᱜᱮ ᱢᱮᱱᱟᱜ ᱵᱚᱣᱟ᱾ ᱜᱚᱡ ᱜᱚᱯᱚᱡ ᱨᱮᱜᱮ, ᱮᱲᱮ ᱮᱯᱲᱮ ᱨᱮᱜᱮ, ᱦᱤᱥᱟᱹ ᱥᱩᱭᱟᱹ ᱨᱮᱜᱮ, ᱵᱷᱳᱴ ᱠᱤᱨᱤᱧ ᱟᱹᱠᱷᱨᱤᱧ ᱨᱮᱜᱮ᱾ ᱟᱫᱚ ᱱᱤᱛ ᱤᱧ ᱥᱟᱞᱠᱷᱟᱱ ᱢᱩᱨᱢᱩ ᱟᱯᱮᱭᱟᱜ ᱜᱚᱲᱚ ᱛᱮ ᱟᱵᱚ ᱢᱤᱫᱴᱟᱝ ᱱᱟᱣᱟ ᱞᱮᱠᱟᱱᱟᱜ ᱡᱩᱜᱽ ᱵᱚᱫᱚᱞ ᱨᱮᱭᱟᱜ ᱠᱟᱹᱢᱤ ᱨᱮᱵᱚ ᱛᱤᱸᱜᱩ ᱟᱠᱟᱱᱟ᱾ ᱟᱨ ᱟᱵᱚ ᱵᱚ ᱡᱤᱛᱠᱟᱹᱨᱚᱜ ᱜᱮᱭᱟ, ᱠᱟᱨᱚᱱ ᱟᱵᱚ ᱥᱟᱞᱟᱜ ᱥᱚᱝᱵᱤᱫᱷᱟᱱ ᱟᱹᱭᱤᱱ ᱢᱮᱱᱟᱜᱼᱟ᱾ ᱞᱮᱠᱤᱱ ᱪᱮᱫ ᱞᱮᱠᱟ ᱨᱮᱵᱚ ᱡᱤᱛᱠᱟᱹᱨᱚᱜᱼᱟ, ᱞᱟᱜᱮ ᱵᱚ ᱡᱤᱛᱠᱟᱹᱨᱚᱜᱼᱟ, ᱚᱱᱟ ᱠᱟᱛᱷᱟ ᱱᱟᱜ ᱤᱧ ᱟᱯᱮ ᱛᱷᱚᱲᱟᱧ ᱵᱩᱡᱷᱟᱹᱣ ᱯᱮᱭᱟ᱾ ᱟᱨ ᱚᱱᱟ ᱠᱟᱛᱷᱟ ᱵᱩᱡᱷᱟᱹᱣ ᱢᱟᱲᱟᱝ ᱨᱮ ᱟᱨ ᱢᱤᱫ ᱵᱟᱨ ᱠᱟᱛᱷᱟ ᱤᱧ ᱟᱯᱮ ᱵᱩᱡᱷᱟᱹᱣ ᱥᱟᱱᱟᱧᱟ᱾ ᱱᱚᱣᱟ ᱫᱚ ᱢᱤᱫᱴᱮᱱ ᱱᱚᱝᱠᱟᱱ ᱠᱟᱛᱷᱟ ᱠᱟᱱᱟ, ᱡᱟᱦᱟᱸ ᱢᱟᱱᱮ ᱪᱮᱛᱟᱱ ᱫᱷᱟᱯ ᱨᱮᱭᱟᱜ ᱚᱞ ᱯᱟᱲᱦᱟᱣ ᱨᱮᱠᱚ ᱯᱟᱲᱦᱟᱣ ᱠᱚᱣᱟ᱾ ᱤᱝᱞᱤᱥ ᱛᱮᱠᱚ ᱢᱮᱱᱟ ᱥᱳᱥᱟᱞ ᱢᱳᱵᱤᱞᱤᱴᱤ, ᱡᱮ ᱥᱚᱢᱟᱡᱽ ᱦᱚᱸᱭ ᱛᱟᱲᱟᱢᱟ, ᱡᱮᱭᱥᱮ ᱦᱚᱲᱮ ᱛᱟᱲᱟᱢᱟ᱾ ᱦᱚᱲ ᱛᱟᱲᱟᱢ ᱢᱟᱱᱮ ᱠᱷᱟᱹᱞᱤ ᱠᱟᱴᱟ ᱛᱮ ᱛᱟᱲᱟᱢ ᱫᱚ ᱵᱟᱝ ᱜᱮ, ᱡᱮᱭᱥᱮ ᱥᱠᱩᱞ ᱠᱚᱞᱮᱡᱽ ᱨᱮ ᱜᱤᱫᱽᱨᱟᱹ ᱠᱚ ᱯᱟᱲᱦᱟᱜᱼᱟ, ᱢᱟᱥᱴᱚᱨ ᱜᱤᱫᱽᱨᱟᱹᱭ ᱠᱩᱞᱤᱭᱟ, "ᱟᱢ ᱫᱚ ᱚᱞ ᱯᱟᱲᱦᱟᱣ ᱠᱟᱛᱮ ᱢᱟᱨᱟᱝ ᱠᱟᱛᱮ ᱪᱮᱫ ᱮᱢ ᱵᱮᱱᱟᱜᱼᱟ?" ᱡᱟᱦᱟᱸᱭ ᱜᱤᱫᱽᱨᱟᱹᱭ ᱢᱮᱱᱟ, "ᱤᱧ ᱰᱟᱠᱛᱚᱨ ᱵᱮᱱᱟᱜ ᱥᱟᱱᱟᱧ ᱠᱟᱱᱟ, ᱤᱧ ᱯᱩᱞᱤᱥ ᱵᱮᱱᱟᱜ ᱥᱟᱱᱟᱧ ᱠᱟᱱᱟ, ᱤᱧ ᱫᱚ ᱢᱟᱥᱴᱚᱨᱤᱧ ᱵᱮᱱᱟᱜᱼᱟ", ᱪᱮ ᱡᱟᱦᱟᱱᱟᱜ ᱜᱮ, ᱩᱱᱤ ᱫᱚᱭ ᱵᱮᱱᱟᱜ ᱜᱮᱭᱟ᱾ ᱰᱟᱠᱛᱚᱨ ᱵᱮᱱᱟᱜ ᱥᱟᱱᱟ ᱠᱟᱛᱷᱟᱭ ᱵᱤᱪᱟᱹᱨ ᱠᱮᱜᱼᱟ, ᱢᱟᱱᱮ ᱚᱱᱠᱟᱭ ᱯᱟᱲᱦᱟᱜᱼᱟ᱾ ᱟᱨ ᱟᱵᱚ ᱛᱟᱞᱟ ᱨᱮᱦᱚᱸ ᱛᱚ ᱱᱚᱜᱼᱚᱭ ᱥᱟᱱᱛᱟᱲ ᱟᱹᱰᱤᱜᱟᱱ ᱰᱟᱠᱛᱟᱨ ᱤᱧᱡᱤᱱᱤᱭᱟᱨ ᱠᱚ ᱵᱮᱱᱟᱣ ᱮᱱᱟ᱾ ᱛᱚ ᱢᱤᱫᱴᱟᱝ ᱦᱚᱲ ᱟᱡᱟᱜ ᱵᱤᱪᱟᱹᱨ ᱯᱷᱟᱭᱥᱞᱟ ᱛᱮ ᱚᱱᱟ ᱡᱟᱭᱜᱟᱭ ᱥᱮᱴᱮᱨᱟ᱾ ᱴᱷᱤᱠ ᱚᱱᱠᱟ ᱜᱮ ᱥᱚᱢᱟᱡᱽ ᱦᱚᱸᱭ ᱵᱤᱪᱟᱹᱨ ᱞᱮᱠᱷᱟᱱ ᱚᱱᱟ ᱡᱟᱭᱜᱟᱭ ᱥᱮᱴᱮᱨᱟ᱾ ᱟᱫᱚ ᱟᱵᱚᱣᱟᱜ ᱥᱟᱱᱛᱟᱞ ᱥᱚᱢᱟᱡᱽ ᱪᱮ ᱟᱹᱫᱤᱵᱟᱹᱥᱤ ᱥᱚᱢᱟᱡᱽ ᱫᱚ ᱪᱤᱞᱤᱭᱟᱢ ᱵᱮᱱᱟᱜᱼᱟ? ᱵᱟᱭ ᱵᱟᱰᱟᱭᱟ᱾ ᱚᱠᱟ ᱥᱮᱫ ᱟᱢᱟᱜ ᱥᱚᱢᱟᱡᱽ ᱮ ᱛᱟᱲᱟᱢᱟ, ᱵᱟᱭ ᱵᱟᱰᱟᱭᱟ᱾ ᱵᱟᱝᱜᱟᱞᱤ ᱥᱚᱢᱟᱡᱽ ᱮ ᱵᱟᱰᱟᱭᱟ, আমাদের সোনার বাংলা, আমাদের ভাষা সংস্কৃতিকে বাঁচাতে হবে, মহাপুরুষদেরকে বাঁচাতে হবে, আমাদের ইতিহাসকে বাঁচাতে হবে। ᱡᱮᱛᱮ ᱵᱟᱝᱜᱟᱞᱤ ᱠᱚ ᱚᱱᱟ ᱵᱟᱧᱪᱟᱣ ᱠᱟᱹᱢᱤ ᱨᱮᱠᱚ ᱡᱳᱜᱽᱫᱟᱱᱮᱜᱼᱟ᱾ ᱟᱫᱚ ᱟᱵᱚ ᱟᱹᱫᱤᱵᱟᱹᱥᱤ ᱫᱚ ᱢᱤᱫ ᱞᱮᱠᱟ ᱥᱚᱢᱟᱡᱽ ᱫᱚᱭ ᱜᱚᱡ ᱮᱱᱟ, ᱵᱮᱠᱛᱤ ᱫᱚᱵᱚ ᱛᱟᱲᱟᱢᱮᱜᱼᱟ᱾ ᱚᱱᱟᱛᱮ ᱟᱹᱰᱤᱜᱟᱱ ᱥᱟᱱᱛᱟᱲ ᱪᱮ ᱟᱹᱫᱤᱵᱟᱹᱥᱤ ᱵᱚ ᱚᱞ ᱯᱟᱲᱦᱟᱣ ᱮᱱᱟ, ᱱᱚᱠᱨᱤ ᱪᱟᱹᱠᱨᱤᱭᱮᱜᱼᱟ ᱵᱚ, ᱰᱟᱠᱛᱟᱨ, ᱤᱧᱡᱤᱱᱤᱭᱟᱨ, ᱚᱯᱷᱤᱥᱟᱨ, ᱯᱨᱚᱯᱷᱮᱥᱚᱨ, ᱩᱠᱤᱞ ᱦᱚᱸᱵᱚ ᱵᱮᱱᱟᱜ ᱠᱟᱱᱟ᱾ ᱠᱟᱨᱚᱱ ᱵᱮᱠᱛᱤ ᱟᱡᱟᱜ ᱵᱤᱪᱟᱹᱨ, ᱟᱡᱟᱜ ᱛᱟᱲᱟᱢ, ᱟᱡᱟᱜ ᱩᱭᱦᱟᱹᱨ, ᱤᱝᱞᱤᱥ ᱛᱮᱠᱚ ᱢᱮᱱᱟ ᱟᱡᱟᱜ ᱵᱷᱤᱡᱚᱱ ᱟᱨ ᱢᱤᱥᱚᱱ ᱦᱤᱥᱟᱹᱵ ᱛᱮ ᱟᱡᱟᱜ ᱨᱩᱴᱤᱱᱮ ᱵᱮᱱᱟᱣᱟ, ᱠᱟᱨᱡᱚᱠᱨᱚᱢᱮ ᱵᱮᱱᱟᱣᱟ, ᱤᱱᱟᱹ ᱠᱷᱟᱱᱮ ᱵᱮᱱᱟᱜᱼᱟ᱾ ᱟᱵᱚ ᱟᱹᱫᱤᱵᱟᱹᱥᱤ ᱥᱚᱢᱟᱡᱟᱜ ᱫᱚ ᱵᱷᱤᱡᱚᱱ, ᱢᱤᱥᱚᱱ, ᱮᱠᱥᱚᱱ ᱯᱞᱟᱱ ᱵᱟᱹᱱᱩᱜᱼᱟ᱾ ᱟᱵᱚ ᱡᱮᱛᱮ ᱟᱹᱫᱤᱵᱟᱹᱥᱤ ᱦᱚᱲᱟᱜ ᱪᱮᱫ ᱢᱮᱱᱟᱜᱼᱟ? ᱞᱟᱡ ᱟᱨ ᱯᱚᱨᱤᱵᱟᱨ᱾ ᱞᱟᱡ ᱟᱨ ᱯᱚᱨᱤᱵᱟᱨ ᱞᱟᱹᱜᱤᱫ ᱜᱮ ᱟᱵᱚ ᱫᱚ ᱡᱤᱣᱤᱫ ᱢᱮᱱᱟᱜ ᱵᱚ, ᱥᱚᱢᱟᱡᱽ ᱞᱟᱹᱜᱤᱫ ᱫᱚ ᱵᱟᱝ ᱜᱮ᱾ ᱟᱨ ᱥᱚᱢᱟᱡᱽ ᱫᱚ ᱪᱮᱫ ᱮ ᱠᱷᱚᱡᱟ? ᱥᱚᱢᱟᱡᱽ ᱡᱤᱣᱤᱫ ᱛᱟᱦᱮᱱ ᱞᱟᱹᱜᱤᱫ ᱪᱮᱫ ᱞᱟᱹᱠᱛᱤᱜᱼᱟ? ᱚᱱᱟ ᱫᱚ ᱠᱟᱱᱟ ᱦᱟᱥᱟ, ᱵᱷᱟᱥᱟ, ᱡᱟᱹᱛᱤ, ᱫᱷᱚᱨᱚᱢ, ᱨᱳᱡᱽᱜᱟᱨ, ᱤᱡᱽᱡᱚᱛ, ᱟᱵᱟᱫᱤ, ᱪᱟᱥᱵᱟᱥ᱾ ᱱᱚᱣᱟ ᱠᱚᱢ ᱵᱟᱧᱪᱟᱣᱟ, ᱛᱚᱵᱮ ᱛᱚ ᱥᱚᱢᱟᱡᱽ ᱵᱟᱧᱪᱟᱜᱼᱟ᱾ ᱛᱚ ᱱᱤᱛ ᱵᱷᱟᱨᱚᱛ ᱫᱤᱥᱚᱢ ᱯᱷᱩᱨᱜᱟᱹᱞ ᱠᱟᱛᱮ 75 ᱥᱟᱞ ᱦᱩᱭᱮᱱᱟ, 75 ᱤᱭᱟᱨᱥ᱾ ᱡᱮᱛᱮ ᱦᱚᱲ ᱟᱠᱚᱣᱟᱜ ᱫᱷᱚᱨᱚᱢ ᱢᱟᱱᱚᱛ ᱠᱚ ᱧᱟᱢ ᱠᱮᱜᱼᱟ᱾ ᱟᱵᱚ ᱟᱹᱫᱤᱵᱟᱹᱥᱤᱭᱟᱜ ᱜᱮ ᱫᱷᱚᱨᱚᱢ ᱢᱟᱱᱚᱛ ᱵᱟᱹᱱᱩᱜᱼᱟ᱾ ᱟᱨ ᱱᱤᱛ ᱫᱚ ᱧᱩᱛᱩᱢ ᱨᱮᱭᱟᱜ ᱛᱩᱯᱩᱫ ᱨᱮᱵᱚ ᱞᱟᱜᱟᱣ ᱟᱠᱟᱱᱟ᱾ ᱱᱚᱣᱟ ᱠᱚᱫᱚ ᱢᱤᱛᱷᱭᱟ, ᱮᱲᱮ ᱠᱟᱛᱷᱟ ᱠᱟᱱᱟ, ᱢᱟᱱᱮ ᱮᱲᱮ ᱠᱟᱹᱢᱤ ᱠᱟᱱᱟ᱾ ᱚᱥᱚᱞ ᱫᱚ ᱟᱵᱚ ᱥᱟᱹᱨᱤ ᱢᱚᱱᱮᱛᱮ ᱫᱷᱚᱨᱚᱢ ᱨᱮᱭᱟᱜ ᱛᱮᱛᱟᱝ ᱜᱮ ᱵᱟᱵᱚ ᱥᱤᱨᱥᱟᱹᱣ ᱞᱟᱜᱼᱟ᱾ ᱚᱱᱟᱛᱮ ᱱᱤᱛ ᱦᱟᱹᱵᱤᱡ ᱫᱷᱚᱨᱚᱢ ᱡᱩᱲᱩ ᱜᱮ ᱵᱟᱵᱚ ᱧᱟᱢ ᱟᱠᱟᱫᱼᱟ᱾ ᱠᱟᱨᱚᱱ ᱫᱷᱚᱨᱚᱢ ᱡᱩᱲᱩ ᱦᱟᱛᱟᱣ ᱞᱟᱹᱜᱤᱫ ᱦᱚᱲᱟᱜ ᱛᱮᱛᱟᱝ ᱵᱟᱹᱱᱩᱜᱼᱟ᱾ ᱚᱱᱠᱟᱜᱮ ᱵᱷᱟᱥᱟ ᱡᱩᱲᱩ, 2003 ᱥᱟᱞ ᱨᱮ ᱥᱟᱱᱛᱟᱞᱤ ᱯᱟᱹᱨᱥᱤ ᱤᱧᱟᱹᱜ ᱟᱹᱭᱩᱨ ᱛᱮ ᱟᱯᱮᱭᱟᱜ ᱜᱚᱲᱚ ᱛᱮᱵᱚ ᱡᱤᱛᱠᱟᱹᱨ ᱠᱮᱜᱼᱟ᱾ ᱱᱚᱣᱟ ᱵᱷᱟᱥᱟ ᱱᱤᱛ ᱦᱟᱹᱵᱤᱡ ᱡᱷᱟᱲᱠᱷᱚᱸᱰ ᱞᱮᱠᱟᱱ ᱨᱟᱡᱽ ᱨᱮᱦᱚᱸ ᱨᱟᱡᱽ ᱵᱷᱟᱥᱟ ᱵᱟᱭ ᱵᱮᱱᱟᱣ ᱞᱮᱱᱟ᱾ ᱤᱱᱟᱹᱠᱷᱟᱱ ᱮᱴᱟᱜ ᱨᱟᱡᱽ ᱨᱮᱢᱟ ᱪᱮᱫ ᱞᱮᱠᱟᱨᱮ ᱵᱮᱱᱟᱜᱼᱟ? ᱚᱱᱠᱟᱜᱮ ᱦᱟᱥᱟ ᱡᱩᱲᱩ, ᱥᱤᱫᱩ ᱢᱩᱨᱢᱩ, ᱵᱤᱨᱥᱟ ᱢᱩᱱᱰᱟ ᱛᱮᱠᱚ ᱤᱝᱨᱮᱡᱽ ᱥᱟᱞᱟᱜ ᱠᱚ ᱛᱩᱯᱩᱫ ᱞᱮᱱᱟ ᱟᱨ ᱠᱟᱹᱱᱩᱱ ᱠᱚ ᱵᱮᱱᱟᱣ ᱠᱮᱜᱼᱟ ᱤᱝᱨᱮᱡᱽ, ᱡᱮ ᱟᱹᱫᱤᱵᱟᱹᱥᱤᱭᱟᱜ ᱦᱟᱥᱟ ᱪᱤᱞᱤ ᱦᱚᱸ ᱵᱟᱯᱮ ᱦᱟᱛᱟᱣ ᱫᱟᱲᱮᱭᱟᱜᱼᱟ᱾ ᱛᱚ ᱡᱷᱟᱲᱠᱷᱚᱸᱰ ᱨᱮ ᱱᱤᱛ ᱡᱮᱛᱮ ᱟᱹᱫᱤᱵᱟᱹᱥᱤ ᱦᱟᱥᱟ ᱠᱚ ᱨᱮᱡ ᱠᱚ ᱠᱟᱱᱟ᱾ ᱡᱟᱹᱛᱤ ᱡᱩᱲᱩ, ᱱᱤᱛ ᱠᱩᱬᱵᱤ ᱢᱟᱦᱛᱚ ᱠᱚ ᱢᱮᱱᱮᱜᱼᱟ, ᱟᱢᱟᱫᱮᱨᱠᱮ ᱟᱹᱫᱤᱵᱟᱹᱥᱤ ᱵᱚᱱᱟᱣ᱾ ᱛᱚ ᱠᱩᱬᱵᱤ ᱠᱚ ᱟᱹᱫᱤᱵᱟᱹᱥᱤᱜᱼᱟ, ᱛᱮᱞᱤ, ᱵᱟᱹᱱᱤᱭᱟ, ᱠᱩᱝᱠᱟᱹᱞ, ᱟᱨᱦᱚᱸ ᱡᱚᱞᱦᱟ, ᱢᱩᱥᱚᱞᱢᱟᱱ ᱦᱚᱸ ᱟᱹᱫᱤᱵᱟᱹᱥᱤ ᱵᱮᱱᱟᱜ ᱥᱟᱱᱟᱭᱮᱫ ᱠᱚᱣᱟ᱾ ᱟᱨ ᱡᱮᱛᱮ ᱠᱚ ᱵᱮᱱᱟᱜᱼᱟ ᱱᱟᱦᱟᱜ᱾ ᱟᱨ ᱠᱚ ᱵᱮᱱᱟᱣ ᱟᱠᱟᱱ ᱠᱷᱟᱱ ᱟᱵᱚᱣᱟᱜ ᱡᱮᱛᱮ ᱡᱩᱲᱩ ᱠᱚ ᱨᱮᱡ ᱵᱚᱣᱟ᱾ ᱢᱟᱱᱮ ᱢᱤᱫ ᱞᱮᱠᱟ ᱵᱮᱨᱮᱞ ᱛᱮ ᱟᱵᱚ ᱠᱚ ᱡᱚᱢ ᱵᱚᱣᱟ, ᱦᱮᱰᱮᱡ ᱦᱚᱸ ᱵᱟᱭ ᱞᱟᱹᱠᱛᱤᱜᱼᱟ᱾ ᱡᱟᱹᱛᱤ ᱡᱩᱲᱩ ᱵᱚ ᱨᱮᱡ ᱦᱚᱪᱚ ᱟᱠᱟᱱ ᱠᱷᱟᱱ ᱚᱞᱚᱜ ᱯᱟᱲᱦᱟᱜ ᱨᱮᱭᱟᱜ ᱡᱩᱲᱩ, ᱱᱚᱠᱨᱤ ᱨᱮᱭᱟᱜ ᱡᱩᱲᱩ, ᱵᱷᱳᱴ ᱨᱮᱭᱟᱜ ᱡᱩᱲᱩ, ᱚᱛ ᱦᱟᱥᱟ ᱨᱮᱭᱟᱜ ᱡᱩᱲᱩ, ᱢᱟᱹᱱ ᱥᱚᱱᱢᱟᱱ ᱨᱮᱭᱟᱜ ᱡᱩᱲᱩ, ᱡᱮᱛᱮᱭᱟᱜ ᱠᱚ ᱨᱮᱡ ᱵᱚᱱ, ᱨᱮᱡ ᱵᱚᱱ ᱞᱟᱹᱜᱤᱫ ᱠᱚ᱾ ᱛᱚ ᱦᱟᱥᱟ ᱡᱩᱲᱩ ᱦᱚᱸᱵᱚ ᱨᱮᱡ ᱚᱪᱚᱜ ᱠᱟᱱᱟ, ᱵᱷᱟᱥᱟ ᱡᱩᱲᱩ ᱦᱚᱸ, ᱡᱟᱹᱛᱤ ᱡᱩᱲᱩ ᱦᱚᱸ, ᱫᱷᱚᱨᱚᱢ ᱡᱩᱲᱩ ᱦᱚᱸ, ᱨᱳᱡᱽᱜᱟᱨ ᱡᱩᱲᱩ᱾ ᱟᱹᱛᱩ ᱟᱹᱛᱩ ᱨᱮ ᱚᱞᱚᱜ ᱯᱟᱲᱦᱟᱜ ᱜᱤᱫᱽᱨᱟᱹ ᱱᱤᱛ ᱠᱚ ᱯᱮᱨᱮᱡ ᱟᱠᱟᱱᱟ ᱟᱹᱫᱤᱵᱟᱹᱥᱤ, ᱱᱚᱠᱨᱤ ᱵᱟᱠᱚ ᱧᱟᱢᱮᱜᱼᱟ᱾ ᱟᱨ ᱤᱡᱽᱡᱚᱛ ᱢᱟ ᱪᱮᱫ, ᱢᱟᱱᱤᱯᱩᱨ ᱞᱮᱠᱟᱱ ᱨᱟᱡᱽ ᱨᱮ ᱟᱹᱫᱤᱵᱟᱹᱥᱤ ᱠᱩᱲᱤ ᱠᱚ ᱞᱟᱢᱴᱟᱭᱮᱫ ᱠᱚᱣᱟ, ᱫᱷᱚᱨᱥᱚᱱᱮᱫ ᱠᱚᱣᱟ, ᱜᱚᱡᱮᱫ ᱠᱚᱣᱟ᱾ ᱢᱟᱫᱷᱭᱚ ᱯᱨᱚᱫᱮᱥ ᱨᱮ ᱟᱹᱫᱤᱵᱟᱹᱥᱤ ᱵᱚᱦᱚᱜ ᱨᱮᱠᱚ ᱡᱚᱨᱮᱭᱟ ᱠᱚ ᱠᱟᱱᱟ᱾ ᱡᱷᱟᱲᱠᱷᱚᱸᱰ ᱨᱮ ᱟᱹᱫᱤᱵᱟᱹᱥᱤ ᱫᱤᱱ ᱠᱚ ᱞᱟᱢᱴᱟᱭᱮᱫ ᱠᱚᱣᱟ, ᱫᱷᱚᱨᱥᱚᱱᱮᱫ ᱠᱚᱣᱟ, ᱫᱟᱨᱮ ᱨᱮ ᱦᱚᱴᱚᱜ ᱨᱮ ᱚᱱᱟ ᱵᱟᱵᱮᱨ ᱛᱮᱠᱚ ᱟᱠᱟ ᱠᱟᱠᱚ ᱠᱟᱱᱟ᱾ ᱛᱚ ᱟᱵᱚ ᱟᱹᱫᱤᱵᱟᱹᱥᱤᱭᱟᱜ ᱫᱚ ᱠᱳᱱᱳ ᱢᱟᱱ ᱥᱚᱱᱢᱟᱱ ᱤᱡᱽᱡᱚᱛ ᱵᱟᱹᱱᱩᱜᱼᱟ᱾ ᱟᱥᱟᱢ ᱨᱮ ᱢᱤᱫᱴᱟᱝ ᱟᱹᱫᱤᱵᱟᱹᱥᱤ ᱠᱩᱲᱤ ᱞᱚᱪᱷᱢᱤ ᱩᱨᱟᱣ 24 ᱱᱚᱵᱷᱮᱢᱵᱚᱨ 2007 ᱥᱟᱞ ᱨᱮ 10,000 ᱜᱟᱱ ᱟᱹᱫᱤᱵᱟᱹᱥᱤ ᱟᱥᱟᱢ ᱨᱮ ᱚᱱᱟ ST ᱡᱩᱲᱩ ᱠᱚᱠᱚᱭ ᱞᱟᱹᱜᱤᱫ ᱠᱚ ᱥᱮᱱ ᱞᱮᱱᱟ᱾ ᱚᱸᱰᱮ ᱫᱚ ST ᱡᱩᱲᱩ ᱟᱹᱣᱨᱤ ᱠᱚ ᱧᱟᱢᱟ᱾ ᱞᱟᱢᱴᱟ ᱠᱟᱛᱮ ᱠᱚ ᱟᱥᱮᱱ ᱠᱮᱫᱮᱭᱟ, ᱱᱚᱜᱼᱚᱭ ST ᱡᱩᱲᱩ᱾ ᱛᱚ ᱟᱹᱫᱤᱵᱟᱹᱥᱤ ᱫᱚ ᱢᱟᱱᱣᱟ ᱞᱮᱠᱟ ᱫᱤᱠᱩ ᱵᱟᱠᱚ ᱧᱮᱞᱮᱫ ᱵᱚᱣᱟ᱾ ᱠᱟᱨᱚᱱ ᱫᱚ ᱟᱵᱚ ᱟᱹᱫᱤᱵᱟᱹᱥᱤ ᱫᱚ ᱡᱟᱱᱣᱟᱨ ᱞᱮᱠᱟ ᱞᱟᱡ ᱟᱨ ᱯᱚᱨᱤᱵᱟᱨ ᱦᱟᱹᱵᱤᱡ ᱜᱮᱵᱚ ᱵᱤᱪᱟᱹᱨ ᱫᱟᱲᱮᱭᱟᱜ ᱠᱟᱱᱟ᱾ ᱵᱟᱝᱜᱟᱞᱤ, ᱵᱤᱦᱟᱨᱤ, ᱩᱲᱤᱭᱟᱹ ᱠᱚᱣᱟᱜ ᱦᱚᱸ ᱞᱟᱡ ᱟᱨ ᱯᱚᱨᱤᱵᱟᱨ ᱫᱚ ᱢᱮᱱᱟᱜ ᱜᱮᱭᱟ, ᱩᱱᱠᱩᱣᱟᱜ ᱫᱚ ᱥᱚᱢᱟᱡᱽ ᱦᱚᱸ ᱢᱮᱱᱟᱜᱼᱟ᱾ ᱞᱟᱡ ᱟᱨ ᱯᱚᱨᱤᱵᱟᱨ ᱠᱷᱚᱡ ᱫᱚ ᱥᱚᱢᱟᱡᱽ ᱛᱷᱚᱲᱟ ᱪᱮᱛᱟᱱ ᱨᱮ ᱢᱮᱱᱟᱜᱼᱟ᱾ ᱚᱱᱟ ᱞᱟᱹᱜᱤᱫ ᱫᱚ ᱡᱮᱛᱮ ᱦᱚᱲᱟᱜ ᱜᱚᱲᱚ ᱞᱟᱹᱠᱛᱤᱜᱼᱟ᱾ ᱟᱨ ᱥᱚᱢᱟᱡᱽ ᱵᱟᱧᱪᱟᱜ ᱠᱷᱟᱱ ᱟᱢᱮᱢ ᱵᱟᱧᱪᱟᱜᱼᱟ᱾ ᱟᱫᱚ ᱟᱵᱚᱣᱟᱜ ᱫᱚ ᱞᱟᱡ ᱟᱨ ᱯᱚᱨᱤᱵᱟᱨ ᱜᱮ ᱵᱟᱧᱪᱟᱜ ᱠᱟᱱᱟ, ᱥᱚᱢᱟᱡᱽ ᱫᱚ ᱵᱟᱭ ᱵᱟᱧᱪᱟᱜ ᱠᱟᱱᱟ᱾ ᱠᱟᱨᱚᱱ ᱦᱟᱥᱟ, ᱵᱷᱟᱥᱟ, ᱡᱟᱹᱛᱤ, ᱫᱷᱚᱨᱚᱢ, ᱨᱳᱡᱽᱜᱟᱨ ᱫᱤᱱ ᱠᱚ ᱨᱮᱡᱮᱫ ᱵᱚᱣᱟ᱾ ᱚᱱᱟᱛᱮ ᱤᱧ ᱟᱯᱮ ᱱᱚᱣᱟ ᱢᱮᱱ ᱥᱟᱱᱟᱧᱟ, ᱟᱯᱮ ᱫᱚ ᱡᱮᱛᱮ ᱯᱮ ᱜᱚᱡ ᱜᱮᱭᱟ, ᱟᱯᱮ ᱢᱟᱱᱮ ᱟᱵᱚ, ᱟᱨ ᱫᱤᱱ ᱜᱮᱵᱚ ᱜᱩᱡᱩᱜ ᱠᱟᱱᱟ᱾ ᱠᱟᱨᱚᱱ ᱚᱠᱟ ᱟᱹᱛᱩ ᱨᱮᱦᱚᱸ, ᱚᱠᱟ ᱥᱟᱱᱛᱟᱲ ᱟᱹᱛᱩ ᱨᱮᱦᱚᱸ, ᱟᱯᱮ ᱡᱟᱦᱟᱸ ᱡᱟᱦᱟᱸ ᱟᱹᱛᱩ ᱠᱷᱚᱡ ᱯᱮ ᱦᱮᱡ ᱟᱠᱟᱱᱟ, ᱟᱹᱛᱩ ᱨᱮ ᱦᱚᱲ ᱫᱩᱲᱩᱵ ᱠᱟᱛᱮ ᱵᱟᱠᱚ ᱵᱤᱪᱟᱹᱨ ᱟᱠᱟᱫᱼᱟ ᱡᱮ ᱫᱮᱞᱟ ᱵᱚᱱ ᱦᱟᱥᱟ, ᱵᱷᱟᱥᱟ, ᱡᱟᱹᱛᱤ, ᱫᱷᱚᱨᱚᱢ, ᱨᱳᱡᱽᱜᱟᱨ ᱵᱚ ᱵᱟᱧᱪᱟᱣᱟ, ᱠᱩᱬᱵᱤ ᱠᱚ ᱟᱹᱫᱤᱵᱟᱹᱥᱤᱜ ᱞᱟᱹᱜᱤᱫ, ᱟᱵᱚᱨᱮᱱ ᱦᱚᱲ ᱟᱵᱚᱣᱟᱜ ᱫᱷᱚᱨᱚᱢ ᱵᱟᱹᱜᱤ ᱠᱟᱛᱮ ᱟᱹᱰᱤ ᱥᱟᱸᱜᱮ ᱠᱚ ᱠᱷᱨᱤᱥᱴᱟᱱ ᱮᱱᱟ, ᱦᱤᱱᱫᱩᱜ ᱠᱟᱱᱟ ᱠᱚ, ᱢᱩᱥᱚᱞᱢᱟᱱᱚᱜ ᱠᱟᱱᱟ ᱠᱚ, ᱟᱫ ᱪᱟᱵᱟᱜ ᱟᱠᱚ᱾ ᱛᱚ ᱫᱮᱞᱟ ᱵᱚᱱ ᱟᱹᱛᱩ ᱨᱮᱵᱚ ᱫᱩᱲᱩᱵᱼᱟ, ᱱᱚᱣᱟ ᱵᱚ ᱵᱤᱪᱟᱹᱨᱟ, ᱥᱚᱢᱟᱡᱽ ᱵᱚ ᱵᱟᱧᱪᱟᱣᱟ᱾ ᱚᱠᱟ ᱟᱹᱛᱩ ᱨᱮᱦᱚᱸ ᱱᱚᱣᱟ ᱞᱟᱹᱜᱤᱫ ᱫᱚᱨᱵᱟᱨ ᱵᱟᱭ ᱦᱩᱭ ᱟᱠᱟᱱᱟ᱾ ᱡᱮᱛᱮ ᱟᱹᱛᱩ ᱨᱮᱜᱮ ᱢᱟᱹᱡᱷᱤ ᱵᱟᱵᱟ ᱢᱮᱱᱟᱜ ᱠᱚᱣᱟ᱾ ᱚᱠᱚᱭ ᱢᱟᱹᱡᱷᱤ ᱵᱟᱵᱟ ᱦᱚᱸ ᱟᱡᱟᱜ ᱟᱹᱛᱩ ᱨᱮ ᱱᱚᱣᱟ ᱞᱟᱹᱜᱤᱫ ᱦᱚᱲ ᱵᱟᱭ ᱦᱚᱦᱚ ᱟᱠᱟᱫ ᱠᱚᱣᱟ᱾ ᱠᱚᱲᱟ ᱠᱩᱲᱤᱭᱟᱜ ᱪᱮᱫ ᱪᱚ ᱡᱷᱟᱢᱮᱞᱟ ᱦᱩᱭᱩᱜᱼᱟ, ᱛᱩᱨᱟᱹᱛ ᱮ ᱦᱚᱦᱚ ᱟᱠᱚᱣᱟ᱾ ᱵᱟᱨ ᱯᱮ ᱦᱚᱲ ᱠᱚ ᱱᱮᱭᱟᱣ ᱫᱟᱯᱟᱞᱟ, ᱚᱱᱟ ᱞᱟᱹᱜᱤᱫ ᱦᱚᱸᱭ ᱦᱚᱦᱚ ᱟᱠᱚᱣᱟ᱾ ᱟᱨᱮ ᱰᱟᱸᱰᱚᱢ ᱠᱚᱣᱟ, ᱟᱨ ᱯᱟᱹᱣᱨᱟᱹ ᱧᱩ ᱦᱚᱲ ᱨᱮ ᱡᱮᱛᱮ ᱠᱚ ᱫᱷᱩᱨᱟᱹᱜᱼᱟ᱾ ᱞᱮᱠᱤᱱ ᱥᱚᱢᱟᱡᱽ ᱵᱟᱧᱪᱟᱣ ᱞᱟᱹᱜᱤᱫ ᱫᱚ ᱟᱵᱚᱣᱟᱜ ᱵᱟᱝᱜᱟᱞ, ᱵᱤᱦᱟᱨ, ᱩᱲᱤᱥᱥᱟ, ᱟᱥᱟᱢ, ᱡᱷᱟᱲᱠᱷᱚᱸᱰ ᱜᱚᱴᱟ ᱜᱮ ᱡᱟᱦᱟᱸ ᱨᱮ ᱟᱹᱫᱤᱵᱟᱹᱥᱤ ᱪᱮ ᱥᱟᱱᱛᱟᱲ ᱢᱮᱱᱟᱜ ᱵᱚᱣᱟ, ᱱᱚᱣᱟ ᱞᱟᱹᱜᱤᱫ ᱵᱟᱵᱚ ᱠᱟᱹᱢᱤ ᱠᱟᱱᱟ᱾ ᱛᱚ ᱱᱚᱣᱟ ᱠᱟᱨᱚᱱ ᱛᱮ ᱤᱧ ᱟᱯᱮᱧ ᱢᱮᱛᱟ ᱯᱮ ᱠᱟᱱᱟ, ᱟᱯᱮ ᱯᱮ ᱜᱚᱡ ᱜᱮᱭᱟ ᱟᱨ ᱯᱨᱚᱛᱤᱫᱤᱱ ᱯᱮ ᱜᱩᱡᱩᱜ ᱠᱟᱱᱟ᱾ ᱟᱨ ᱯᱮ ᱜᱩᱡᱩᱜ ᱜᱮᱭᱟ ᱱᱟᱦᱟᱜ᱾ ᱫᱷᱚᱨᱚᱢ ᱢᱟᱱᱚᱛ ᱵᱟᱵᱚ ᱧᱟᱢᱟ ᱢᱟᱱᱮ ᱟᱵᱚᱣᱟᱜ ᱫᱷᱚᱨᱚᱢ ᱠᱚ ᱵᱚᱫᱚᱞᱟ, ᱵᱚᱫᱚᱞᱟᱠᱚ, ᱡᱚᱵᱚᱨᱡᱚᱥᱛᱤ ᱠᱚ ᱵᱚᱫᱚᱞ ᱵᱚᱣᱟ᱾ ᱟᱨ ᱫᱷᱚᱨᱚᱢ ᱵᱚᱫᱚᱞ ᱞᱮᱱᱠᱷᱟᱱ ᱵᱚᱸᱜᱟ ᱵᱩᱨᱩ ᱠᱚ ᱵᱚᱫᱚᱞᱚᱜᱼᱟ, ᱯᱟᱨᱟᱵᱽ ᱯᱩᱱᱟᱹᱭ ᱵᱚᱫᱚᱞᱚᱜᱼᱟ, ᱟᱹᱨᱤᱪᱟᱹᱞᱤ ᱵᱚᱫᱚᱞᱚᱜᱼᱟ, ᱵᱟᱯᱞᱟ ᱵᱷᱟᱸᱰᱟᱱ ᱪᱷᱩᱛ ᱪᱷᱟᱹᱴᱭᱟᱹᱨ ᱵᱚᱫᱚᱞᱚᱜᱼᱟ, ᱵᱚᱦᱚᱜ ᱠᱚ ᱵᱚᱫᱚᱞᱚᱜᱼᱟ, ᱧᱩᱛᱩᱢ ᱠᱚ ᱵᱚᱫᱚᱞᱚᱜᱼᱟ, ᱢᱮᱫᱦᱟ ᱦᱚᱸ ᱵᱚᱫᱚᱞᱚᱜᱼᱟ᱾ ᱟᱯᱮ ᱯᱮ ᱢᱩᱥᱚᱞᱢᱟᱱ ᱞᱮᱱᱠᱷᱟᱱ ᱧᱩᱛᱩᱢ ᱠᱚ ᱵᱚᱫᱚᱞᱟ ᱛᱟᱯᱮ ᱟᱨ ᱡᱮᱛᱮ ᱜᱩᱪᱩ ᱠᱚ ᱦᱟᱨᱟ ᱦᱚᱪᱚ ᱯᱮᱭᱟ᱾ ᱦᱩᱭᱩᱜᱼᱟ ᱪᱮ ᱵᱟᱝ ᱜᱮ? ᱟᱨ ᱠᱩᱲᱤ ᱠᱚᱫᱚ ᱵᱩᱨᱠᱷᱟᱹ, ᱢᱟᱱᱮ ᱵᱚᱨᱟ ᱞᱮᱠᱟᱱᱟᱜ ᱛᱮ ᱴᱩᱴᱩᱨᱤ ᱠᱚᱜ ᱢᱮ, ᱵᱚᱦᱚᱜ ᱠᱷᱚᱡ ᱠᱟᱴᱟ ᱦᱟᱹᱵᱤᱡ᱾ ᱦᱩᱭᱩᱜᱼᱟ᱾ ᱟᱨ ᱟᱯᱮ ᱟᱹᱛᱩ ᱨᱤᱱ ᱦᱚᱲ ᱡᱮᱛᱮ ᱯᱮ ᱠᱷᱨᱤᱥᱴᱟᱱ ᱞᱮᱱᱠᱷᱟᱱ, ᱡᱟᱦᱮᱨ ᱛᱷᱟᱱ, ᱢᱟᱹᱡᱷᱤ ᱛᱷᱟᱱ ᱡᱟᱭᱜᱟ ᱨᱮ ᱜᱤᱨᱡᱟᱹ ᱵᱮᱱᱟᱜᱼᱟ᱾ ᱟᱨ ᱢᱟᱹᱡᱷᱤ ᱵᱟᱵᱟ ᱱᱟᱭᱠᱮ ᱫᱚᱠᱚ ᱛᱷᱟᱹᱭᱟᱹ ᱛᱩᱫ ᱠᱤᱱᱟ, ᱩᱱᱠᱤᱱ ᱡᱟᱭᱜᱟ ᱨᱮ ᱯᱷᱟᱫᱟᱨ, ᱯᱟᱥᱴᱟᱨ, ᱥᱤᱥᱴᱟᱨ ᱠᱚ ᱦᱤᱡᱩᱜᱼᱟ ᱵᱚᱸᱜᱟ ᱞᱟᱹᱜᱤᱫ᱾ ᱢᱩᱥᱚᱞᱢᱟᱱ ᱟᱠᱟᱱ ᱠᱷᱟᱱ ᱯᱮ ᱟᱹᱛᱩ ᱡᱟᱠ, ᱡᱟᱦᱮᱨ ᱨᱮ ᱢᱚᱥᱡᱤᱫ ᱠᱚ ᱵᱮᱱᱟᱣᱟ, ᱢᱚᱞᱣᱤ ᱦᱤᱡᱩᱜᱼᱟᱭ ᱵᱚᱸᱜᱟᱭ, ᱟᱨ ᱢᱟᱹᱡᱷᱤ ᱵᱟᱵᱟ ᱟᱨ ᱱᱟᱭᱠᱮ ᱛᱷᱟᱹᱭᱟᱹ ᱛᱩᱫ᱾ ᱦᱤᱱᱫᱩ ᱟᱠᱟᱱ ᱠᱷᱟᱱ ᱦᱚᱸᱯᱮ ᱢᱚᱱᱫᱤᱨ ᱵᱮᱱᱟᱜᱼᱟ, ᱯᱚᱱᱰᱤᱛᱮ ᱦᱤᱡᱩᱜᱼᱟ, ᱜᱷᱟᱱᱴᱤ ᱥᱟᱰᱮᱭᱟᱭ, ᱦᱟᱹᱬᱩ ᱪᱷᱟᱯ ᱡᱷᱟᱸᱰᱟᱭ ᱟᱹᱜᱩᱭᱟ, ᱟᱨ ᱢᱟᱹᱡᱷᱤ ᱵᱟᱵᱟ ᱱᱟᱭᱠᱮ ᱛᱷᱟᱹᱭᱟᱹ ᱛᱩᱫ᱾ ᱛᱚ ᱱᱚᱣᱟ ᱫᱤᱱ ᱥᱩᱨ ᱨᱮᱜᱮ ᱢᱮᱱᱟᱜᱼᱟ᱾ ᱢᱮᱱᱟᱜᱼᱟ ᱪᱮ ᱵᱟᱝ, ᱞᱟᱹᱭ ᱯᱮᱥᱮ? ᱟᱫᱚ ᱤᱱᱟᱹ ᱠᱷᱟᱱ ᱠᱟᱛᱷᱟ ᱱᱚᱣᱟ ᱠᱟᱱᱟ, ᱱᱚᱣᱟ ᱵᱟᱧᱪᱟᱣ ᱠᱟᱹᱢᱤ ᱨᱮ ᱚᱠᱚᱭ ᱢᱮᱱᱟᱜ ᱠᱚᱣᱟ? ᱵᱟᱹᱱᱩᱜ ᱠᱚᱣᱟ᱾ ᱥᱟᱞᱠᱷᱟᱱ ᱢᱩᱨᱢᱩ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱜᱮ ᱠᱟᱹᱢᱤ ᱠᱟᱱᱟᱭ᱾ ᱟᱨ ᱱᱩᱠᱩ ᱥᱟᱹᱨᱤ ᱫᱷᱚᱨᱚᱢ, ᱮᱲᱮ ᱫᱷᱚᱨᱚᱢ, ᱪᱮᱫ ᱫᱷᱚᱨᱚᱢ, ᱱᱩᱠᱩ ᱫᱚ ᱡᱮᱛᱮ ᱯᱷᱨᱚᱰ ᱠᱟᱱᱟ ᱠᱚ᱾ ᱛᱤᱱᱟᱹᱜ ᱫᱤᱱ ᱥᱟᱹᱨᱤ ᱫᱷᱚᱨᱚᱢ ᱢᱟᱱᱚᱛ ᱮᱱᱟ, ᱢᱟᱱᱚᱛ ᱮᱱᱟ, ᱟᱨᱦᱚᱸ ᱠᱚ ᱮᱦᱚᱵ ᱠᱮᱜᱼᱟ, ᱵᱟᱭ ᱢᱟᱱᱚᱛ ᱟᱠᱟᱱᱟ, ᱟᱨᱦᱚᱸ ᱢᱤᱫ ᱫᱷᱟᱣ ᱵᱚ ᱢᱤᱴᱤᱝ ᱥᱤᱴᱤᱝᱟ ᱥᱟᱹᱨᱤ ᱫᱷᱚᱨᱚᱢ, ᱟᱨᱦᱚᱸ ᱩᱱᱠᱩ ᱜᱮ ᱱᱮᱛᱟᱨ ᱫᱚ ᱟᱹᱫᱤᱵᱟᱹᱥᱤ ᱫᱷᱚᱨᱚᱢ ᱠᱚ ᱨᱚᱲᱮᱜᱼᱟ᱾ ᱛᱚ ᱱᱩᱠᱩ ᱫᱚ ᱫᱷᱚᱨᱚᱢ ᱢᱟᱱᱚᱛ ᱣᱟᱞᱟ ᱫᱚᱠᱚ ᱵᱟᱝ ᱠᱟᱱᱟ᱾ ᱱᱩᱠᱩ ᱫᱚ ᱴᱟᱠᱟ ᱯᱩᱭᱥᱟᱹ ᱦᱟᱛᱟᱣ ᱠᱟᱛᱮ ᱯᱟᱨᱴᱤ ᱯᱚᱞᱤᱴᱤᱠᱥ ᱞᱤᱰᱟᱨ ᱠᱚᱴᱷᱮᱱ ᱦᱚᱲ ᱟᱸᱫᱷᱟ ᱫᱚᱦᱚ ᱞᱟᱹᱜᱤᱫ᱾ ᱟᱵᱚ ᱪᱮᱫᱟᱜ ᱥᱟᱨᱱᱟ ᱫᱷᱚᱨᱚᱢ ᱠᱳᱰ ᱵᱚ ᱨᱚᱲᱮᱜᱼᱟ, ᱚᱱᱟ ᱦᱚᱧ ᱵᱩᱡᱷᱟᱹᱣ ᱧᱚᱜ ᱯᱮᱭᱟ᱾ ᱱᱚᱣᱟ ᱫᱚ ᱤᱧᱟᱹᱜ ᱵᱤᱥᱚᱭ ᱫᱚ ᱵᱟᱝ ᱠᱟᱱᱟ ᱱᱤᱛ᱾ ᱵᱷᱟᱨᱚᱛ ᱨᱮᱱ ᱥᱟᱸᱜᱮ ᱟᱹᱫᱤᱵᱟᱹᱥᱤ ᱵᱚ ᱢᱮᱱᱮᱜᱼᱟ, ᱟᱞᱮ ᱫᱚ ᱦᱤᱱᱫᱩ, ᱢᱩᱥᱚᱞᱢᱟᱱ, ᱤᱥᱟᱹᱭ ᱞᱮ ᱵᱟᱝ ᱠᱟᱱᱟ᱾ ᱟᱞᱮ ᱫᱚ ᱯᱨᱚᱠᱨᱤᱛᱤ ᱯᱩᱡᱟᱹᱠ ᱦᱚᱲ ᱠᱟᱱᱟᱞᱮ, ᱡᱟᱦᱮᱨ ᱛᱷᱟᱱ, ᱢᱟᱹᱡᱷᱤ ᱛᱷᱟᱱ ᱨᱮᱞᱮ ᱵᱚᱸᱜᱟᱜᱼᱟ᱾ ᱟᱞᱮ ᱫᱚ ᱵᱷᱮᱜᱟᱨ ᱧᱩᱛᱩᱢ ᱛᱮ ᱢᱤᱫᱴᱟᱝ ᱫᱷᱚᱨᱚᱢ ᱞᱟᱭᱥᱮᱱᱥ ᱮᱢᱟ ᱞᱮᱯᱮ, ᱡᱮᱥᱮ ᱫᱷᱚᱨᱚᱢ ᱨᱮᱭᱟᱜ ᱯᱟᱴᱴᱟ ᱪᱮ ᱯᱟᱨᱪᱟ, ᱱᱚᱛᱮ ᱪᱮᱫ ᱯᱮ ᱢᱮᱱᱟ ᱦᱟᱥᱟ ᱨᱮᱭᱟᱜ ᱚᱱᱟ ᱫᱚ? ᱯᱚᱲᱪᱟ᱾ ᱯᱚᱲᱪᱟ ᱜᱮᱛᱚ? ᱦᱮᱸ᱾ ᱡᱮᱥᱮ ᱦᱟᱥᱟᱢ ᱥᱤᱭᱮᱜᱼᱟ, ᱚᱱᱟ ᱨᱮᱭᱟᱜ ᱯᱟᱨᱪᱟ ᱢᱮᱱᱟᱜᱼᱟ᱾ ᱟᱢᱮᱢ ᱟᱹᱫᱤᱵᱟᱹᱥᱤ ᱠᱟᱱᱟ, ᱚᱱᱟ ᱨᱮᱭᱟᱜ ST certificate ᱛᱟᱢ ᱢᱮᱱᱟᱜᱼᱟ᱾ ᱛᱚ ᱟᱢᱟᱜ ᱫᱷᱚᱨᱚᱢ, ᱵᱚᱸᱜᱟ ᱵᱩᱨᱩ, ᱯᱟᱨᱟᱵᱽ ᱯᱩᱱᱟᱹᱭ, ᱟᱹᱨᱤᱪᱟᱹᱞᱤ ᱵᱷᱮᱜᱟᱨ ᱜᱮᱭᱟ᱾ ᱛᱚ ᱱᱚᱣᱟ ᱨᱮᱭᱟᱜ ᱯᱟᱨᱪᱟ ᱫᱚ ᱪᱮᱫ? ᱯᱟᱨᱪᱟ ᱫᱚ ᱵᱟᱹᱱᱩᱜ᱾ ᱥᱤ ᱫᱩᱧ ᱥᱤᱭᱮᱫ ᱜᱮᱭᱟ, ᱯᱟᱨᱪᱟ ᱫᱚ ᱵᱟᱹᱱᱩᱜᱼᱟ᱾ ᱟᱫᱚ ᱟᱨᱦᱚᱸ ᱢᱤᱫᱴᱟᱝ ᱦᱚᱲᱮ ᱥᱤᱭᱟ, ᱱᱮᱭᱟᱜ ᱟᱹᱵᱤᱱ, ᱤᱱᱟᱹ ᱠᱷᱟᱱ ᱛᱷᱟᱱᱟ ᱥᱮᱱᱚᱜ ᱦᱩᱭᱩᱜᱼᱟ, ᱢᱟᱢᱞᱟ ᱚᱸᱰᱮ ᱥᱮᱴᱮᱨᱚᱜᱼᱟ᱾ ᱛᱷᱟᱱᱟ ᱵᱟᱞᱟᱭ ᱢᱮᱱᱟ, "ᱟᱨᱮ ᱵᱷᱟᱭ, ᱛᱳᱢᱟᱫᱮᱨ ᱠᱟᱨ ᱯᱟᱨᱪᱟ ᱟᱪᱷᱮ ᱫᱮᱠᱷᱟᱣ᱾" ᱟᱫᱚᱢ ᱢᱮᱱᱟ, "ᱯᱟᱨᱪᱟ ᱫᱚ ᱛᱤᱧ ᱵᱟᱹᱱᱩᱜ, ᱟᱹᱰᱤ ᱫᱤᱱ ᱠᱷᱚᱱᱤᱧ ᱥᱤᱭᱮᱫᱼᱟ", ᱤᱱᱟᱹᱠᱷᱟᱱ ᱵᱟᱭ ᱜᱟᱱᱚᱜ᱾ ᱵᱚᱸᱜᱟ ᱵᱩᱨᱩ ᱛᱤᱧ ᱫᱚ ᱢᱮᱱᱟᱜ ᱠᱚᱜᱮᱭᱟ, ᱯᱟᱨᱟᱵᱽ ᱯᱩᱱᱟᱹᱭ ᱟᱹᱨᱤᱪᱟᱹᱞᱤ ᱱᱚᱣᱟ ᱠᱚ ᱦᱩᱭᱩᱜ, ᱟᱨ ᱫᱷᱚᱨᱚᱢ ᱫᱚ ᱚᱱᱟ ᱵᱚᱦᱚᱜ ᱫᱚ ᱵᱟᱹᱱᱩᱜᱼᱟ, ᱪᱟᱭᱞᱚᱢ ᱜᱮ ᱢᱮᱱᱟᱜ᱾ ᱟᱫᱚ ᱱᱚᱣᱟ ᱢᱟ ᱞᱟᱢᱴᱟ ᱫᱷᱚᱨᱚᱢ ᱠᱟᱱᱟ ᱪᱮ ᱵᱟᱝ ᱜᱮ? ᱞᱟᱹᱭ ᱯᱮᱥᱮ᱾ ᱟᱨ ᱱᱚᱣᱟ ᱢᱟᱱᱚᱛ ᱠᱟᱛᱷᱟ ᱫᱚ ᱵᱟᱠᱚ ᱵᱟᱰᱟᱭᱟ᱾ ᱢᱟᱹᱡᱷᱤ ᱵᱟᱵᱟ ᱠᱚᱢ ᱠᱩᱞᱤ ᱠᱚᱣᱟ, "ᱟᱪᱪᱷᱟ, ᱫᱮᱞᱟ ᱫᱷᱚᱨᱚᱢ ᱵᱚ ᱢᱟᱱᱚᱛᱟ᱾" ᱤᱧ ᱟᱹᱰᱤ ᱫᱷᱟᱣ ᱤᱧ ᱢᱤᱴᱤᱝ ᱠᱮᱫ ᱠᱚᱣᱟ ᱢᱟᱹᱡᱷᱤ ᱠᱚ, ᱱᱟᱭᱠᱮ ᱠᱚ, ᱢᱮᱱᱟ ᱠᱚ, "ᱟᱨᱮ ᱜᱚᱢᱠᱮ, ᱢᱟᱱᱚᱛ ᱫᱚ ᱪᱮᱫ? ᱟᱞᱮ ᱢᱟᱞᱮ ᱵᱚᱸᱜᱟ ᱵᱩᱨᱩᱭᱮᱫ ᱜᱮ᱾" ᱡᱟᱦᱮᱨ ᱛᱷᱟᱱ, ᱢᱟᱹᱡᱷᱤ ᱛᱷᱟᱱ ᱥᱮᱫᱟᱭ ᱠᱷᱚᱡ ᱞᱮ ᱵᱚᱸᱜᱟᱭᱮᱫᱼᱟ᱾ ᱟᱨᱮ ᱵᱷᱟᱹᱭ, ᱵᱚᱸᱜᱟᱭᱮᱫ ᱜᱮᱭᱟ ᱯᱮ, ᱢᱟᱱᱚᱛ ᱛᱟᱯᱮ ᱵᱟᱹᱱᱩᱜ ᱫᱚ᱾ ᱦᱟᱥᱟ ᱨᱮᱯᱮ ᱪᱟᱥᱮᱜᱼᱟ, ᱯᱟᱨᱪᱟ ᱵᱟᱹᱱᱩᱜ ᱫᱚ᱾ ᱟᱫᱚ ᱱᱩᱠᱩ ᱚᱱᱟ ᱠᱚ ᱵᱟᱠᱚ ᱵᱟᱰᱟᱭᱟ᱾ ᱟᱨ ᱱᱩᱠᱩ ᱵᱩᱡᱷᱟᱹᱣ ᱦᱚᱸ ᱢᱩᱥᱠᱤᱞ ᱜᱮᱭᱟ᱾ ᱱᱩᱠᱩ ᱫᱚ ᱪᱮᱫ ᱠᱚ ᱵᱟᱰᱟᱭᱟ? ᱦᱟᱺᱰᱤ ᱪᱮᱫ ᱠᱟᱱᱟ ᱟᱨ ᱪᱟᱠᱷᱱᱟ ᱪᱮᱫ ᱠᱟᱱᱟ᱾ ᱛᱚ ᱟᱵᱚ ᱫᱚ ᱥᱟᱹᱨᱤᱜᱮ ᱜᱩᱡᱩᱜ ᱦᱚᱨ ᱨᱮᱵᱚ ᱛᱤᱸᱜᱩ ᱟᱠᱟᱱᱟ᱾ ᱟᱫᱚ ᱱᱤᱛ ᱫᱚ ᱤᱧ ᱟᱯᱮ ᱠᱚ ᱱᱚᱣᱟ ᱵᱤᱥᱣᱟᱥ ᱮᱢᱚᱜ ᱥᱟᱱᱟᱧ ᱠᱟᱱᱟ ᱡᱮ ᱤᱧ ᱜᱮ ᱟᱨ ᱟᱯᱮ ᱯᱮ ᱜᱚᱲᱚᱣᱟᱹᱧ ᱠᱟᱱᱛᱮ ᱟᱵᱚᱜᱮ ᱵᱷᱟᱨᱚᱛ ᱡᱟᱠᱟᱛ ᱨᱤᱱ ᱟᱹᱫᱤᱵᱟᱹᱥᱤ ᱵᱟᱧᱪᱟᱣ ᱨᱮᱭᱟᱜ ᱠᱩᱨᱩᱢᱩᱴᱩ ᱨᱮ ᱢᱮᱱᱟᱜ ᱵᱚᱣᱟ᱾ ᱟᱨ ᱟᱯᱮ ᱞᱟᱹᱜᱤᱫ ᱛᱮᱫᱚ ᱱᱤᱛ ᱤᱧ ᱱᱚᱜᱼᱚᱭ ᱯᱩᱨᱩᱞᱤᱭᱟᱹ ᱡᱤᱞᱟᱹ ᱥᱟᱞᱰᱤᱦᱟᱹ ᱟᱹᱛᱩ ᱨᱮ ᱤᱧ ᱫᱚ ᱡᱤᱣᱤᱫ ᱵᱚᱸᱜᱟ ᱠᱚ ᱜᱷᱳᱥᱱᱟ ᱠᱟᱫᱤᱧᱟ᱾ ᱤᱧᱟᱹᱜ ᱯᱷᱳᱴᱳ ᱡᱟᱦᱮᱨ ᱨᱮᱠᱚ ᱞᱟᱜᱟᱣ ᱠᱟᱫᱼᱟ᱾ ᱤᱧ ᱢᱤᱫ ᱫᱤᱱ ᱠᱚ ᱦᱚᱦᱚᱣᱟᱫᱤᱧᱟ ᱚᱱᱟ ᱡᱟᱦᱮᱨ ᱨᱮ, ᱥᱚᱢᱵᱟᱫᱤᱠ ᱠᱚ ᱡᱮᱛᱮ ᱠᱚ ᱦᱮᱡ ᱮᱱᱟ᱾ ᱟᱨ ᱠᱚ ᱠᱩᱞᱤ ᱠᱟᱱᱟ, "ᱟᱨᱮ ᱟᱯᱱᱟᱨ ᱠᱮ ᱛᱚ, ᱢᱟᱱᱮ ᱟᱢ ᱢᱟ ᱵᱚᱸᱜᱟ ᱠᱚ ᱜᱷᱳᱥᱤᱛ ᱠᱟᱫ ᱢᱮ ᱫᱚ, ᱪᱮᱫ ᱞᱮᱠᱟᱢ ᱵᱩᱡᱷᱟᱹᱣᱮᱫᱼᱟ?" ᱟᱫᱚᱧ ᱢᱮᱛᱟᱣ ᱠᱟᱱᱟ, "ᱟᱨᱮ ᱱᱩᱠᱩ ᱠᱩᱞᱤ ᱠᱚᱯᱮ ᱡᱟᱦᱟᱸᱭ ᱤᱧ ᱡᱤᱣᱤᱫ ᱵᱚᱸᱜᱟ ᱠᱚ ᱜᱷᱳᱥᱤᱛ ᱟᱠᱟᱫᱤᱧᱟ᱾" ᱛᱟᱭᱚᱢ ᱥᱚᱢᱵᱟᱫᱤᱠ ᱠᱚ ᱩᱱᱠᱩ ᱤᱧ ᱥᱟᱢᱟᱝ ᱨᱮᱜᱮ ᱠᱚ ᱠᱩᱞᱤ ᱠᱮᱫ ᱠᱚᱣᱟ, "ᱟᱨᱮ ᱟᱯᱱᱟᱨᱟ ᱠᱮᱱᱚ ᱥᱟᱞᱠᱷᱟᱱ ᱵᱟᱹᱵᱩ ᱠᱮ ᱡᱤᱣᱤᱫ ᱵᱚᱸᱜᱟ ᱜᱷᱳᱥᱱᱟ ᱠᱚᱨᱮᱪᱷᱮᱱ?" ᱱᱩᱠᱩ ᱠᱚ ᱞᱟᱹᱭ ᱠᱮᱜᱼᱟ, "ᱟᱨᱮ ᱱᱚᱣᱟ ᱡᱟᱦᱮᱨ ᱨᱮ ᱩᱱᱟᱹᱜ ᱫᱤᱱ ᱠᱷᱚᱡ ᱞᱮ ᱵᱚᱸᱜᱟ ᱵᱩᱨᱩᱭᱮᱜᱼᱟ, ᱦᱟᱺᱰᱤ ᱞᱮ ᱪᱚᱰᱚᱨᱮᱜᱼᱟ, ᱛᱤᱥ ᱦᱚᱸ ᱵᱚᱸᱜᱟ ᱵᱩᱨᱩ ᱟᱞᱮ ᱵᱟᱠᱚ ᱢᱮᱛᱟᱫ ᱞᱮᱭᱟ ᱟᱹᱫᱤᱵᱟᱹᱥᱤ ᱡᱩᱢᱤᱫᱚᱜ ᱯᱮ, ᱟᱯᱮᱭᱟᱜ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱵᱟᱧᱪᱟᱣ ᱯᱮ, ᱵᱟᱠᱷᱟᱱ ᱯᱮ ᱜᱩᱡᱩᱜᱼᱟ᱾" ᱵᱟᱠᱚ ᱞᱟᱹᱭᱟᱫ ᱞᱮᱭᱟ ᱱᱩᱠᱩ ᱵᱚᱸᱜᱟ, ᱦᱟᱺᱰᱤ ᱜᱮᱠᱚ ᱧᱩᱭᱮᱜᱼᱟ᱾ ᱟᱨ ᱛᱤᱥ ᱦᱚᱸ ᱟᱞᱮ ᱱᱚᱣᱟ ᱠᱟᱛᱷᱟ ᱜᱮ ᱵᱟᱠᱚ ᱞᱟᱹᱭᱟᱫ ᱞᱮᱭᱟ, ᱡᱩᱢᱤᱫᱚᱜ ᱯᱮ, ᱵᱟᱧᱪᱟᱣ ᱯᱮ᱾ ᱥᱟᱞᱠᱷᱟᱱ ᱢᱩᱨᱢᱩ ᱞᱮ ᱧᱮᱞ ᱞᱮᱠᱷᱟᱱ ᱜᱮ ᱯᱷᱳᱴᱳ ᱨᱮ ᱱᱚᱣᱟ ᱜᱮᱞᱮ ᱟᱸᱡᱚᱢᱟ ᱡᱮ ᱫᱮᱞᱟ ᱵᱚᱱ ᱟᱹᱫᱤᱵᱟᱹᱥᱤ ᱡᱩᱢᱤᱫᱚᱜ ᱯᱮ, ᱦᱟᱥᱟ ᱵᱷᱟᱥᱟ ᱡᱟᱹᱛᱤ ᱫᱷᱚᱨᱚᱢ ᱵᱚ ᱵᱟᱧᱪᱟᱣᱟ ᱟᱨ ᱵᱟᱹᱲᱤᱡᱟᱜ ᱠᱚᱫᱚ ᱵᱚ ᱵᱟᱹᱜᱤᱭᱟ᱾ ᱚᱱᱟᱛᱮ ᱯᱷᱳᱴᱳ ᱞᱮ ᱞᱟᱜᱟᱣ ᱠᱮᱫᱮᱭᱟ, ᱱᱩᱭ ᱵᱚᱸᱜᱟ, ᱱᱩᱭ ᱜᱮ ᱟᱞᱮ ᱡᱤᱣᱤᱫ ᱫᱟᱲᱮᱭᱟᱞᱮᱭᱟᱭ, ᱠᱟᱨᱚᱱ ᱱᱩᱭᱟᱜ ᱯᱷᱳᱴᱳ ᱞᱮ ᱧᱮᱞ ᱞᱮᱠᱷᱟᱱ ᱜᱮ ᱱᱚᱣᱟ ᱠᱟᱛᱷᱟ ᱞᱮ ᱟᱸᱡᱚᱢᱟ᱾ ᱟᱯᱮ ᱪᱮᱫ ᱯᱮ ᱢᱮᱱᱟ? ᱩᱱᱠᱩ ᱟᱹᱛᱩ ᱨᱤᱱ ᱱᱚᱣᱟ ᱠᱟᱛᱷᱟ ᱠᱚ ᱞᱟᱹᱭ ᱠᱮᱜᱼᱟ, ᱴᱷᱤᱠ ᱠᱚ ᱞᱟᱹᱭ ᱠᱮᱜᱼᱟ ᱪᱮ ᱵᱟᱝ? ᱴᱷᱤᱠ ᱪᱮ ᱵᱟᱝ ᱜᱮ? ᱦᱳᱭ᱾ ᱟᱨ ᱵᱟᱠᱷᱟᱱ ᱦᱟᱺᱰᱤ ᱪᱚᱰᱚᱨ ᱟᱠᱟ ᱛᱟᱦᱮᱱ ᱢᱮ, ᱨᱩᱢ ᱟᱠᱟ ᱛᱟᱦᱮᱱ ᱢᱮ, ᱵᱚᱸᱜᱟ ᱟᱠᱟ ᱛᱟᱦᱮᱱ ᱢᱮ, ᱢᱟᱱᱥᱤᱠ ᱢᱮ, ᱟᱨ ᱡᱩᱲᱩ ᱫᱚ ᱪᱟᱯᱚ ᱡᱩᱲᱩ᱾ ᱱᱤᱛ ᱱᱚᱜᱼᱚᱭ ᱥᱟᱱᱛᱟᱞᱤ ᱵᱷᱟᱨᱥᱟ ᱡᱤᱛᱠᱟᱹᱨ ᱠᱟᱛᱮ ᱦᱚᱸ ᱪᱟᱯᱚ ᱡᱩᱲᱩ, ᱡᱷᱟᱲᱠᱷᱚᱸᱰ ᱨᱟᱡᱽ ᱧᱟᱢ ᱠᱟᱛᱮ ᱦᱚᱸ ᱪᱟᱯᱚ ᱡᱩᱲᱩ᱾ ᱟᱨ ᱪᱮᱫᱟᱜ ᱪᱟᱯᱚ ᱡᱩᱲᱩ, ᱚᱱᱟ ᱦᱚᱸ ᱱᱤᱛ ᱛᱷᱚᱲᱟᱧ ᱞᱟᱹᱭ ᱟᱯᱮᱭᱟ᱾ ᱟᱨ ᱱᱚᱣᱟ ᱜᱮ ᱠᱟᱱᱟ ᱜᱩᱡᱩᱜ ᱰᱟᱦᱟᱨ, ᱟᱫᱚᱜ ᱰᱟᱦᱟᱨ᱾ ᱛᱚ ᱱᱚᱣᱟ ᱠᱚ ᱵᱩᱡᱷᱟᱹᱣ ᱠᱟᱛᱮ ᱛᱮᱦᱮᱧ ᱤᱧ ᱟᱯᱮ ᱥᱟᱢᱟᱝ ᱨᱮ ᱱᱚᱣᱟ ᱢᱮᱱ ᱥᱟᱱᱟᱧᱟ, ᱛᱤᱱᱟᱹᱜ ᱜᱟᱱ ᱥᱚᱝᱜᱚᱴᱷᱚᱱ, ᱛᱤᱱᱟᱹᱜ ᱜᱟᱱ ᱟᱹᱭᱩᱨᱤᱭᱟᱹ, ᱛᱤᱱᱟᱹᱜ ᱜᱟᱱ ᱯᱟᱨᱴᱤ ᱟᱵᱚ ᱠᱚ ᱵᱤᱨᱳᱫᱮᱫ ᱵᱚᱣᱟ, ᱩᱱᱠᱩ ᱫᱚᱠᱚ ᱵᱤᱨᱳᱫ ᱦᱚᱪᱚᱣᱟᱱ᱾ ᱢᱮᱱᱠᱷᱟᱱ ᱩᱱᱠᱩ ᱴᱷᱮᱱ ᱢᱟ ᱮᱡᱮᱱᱰᱟ ᱵᱟᱹᱱᱩᱜᱼᱟ ᱡᱮ ᱪᱮᱫ ᱞᱮᱠᱟᱛᱮ ᱵᱷᱟᱨᱚᱛ ᱨᱮᱱ ᱟᱹᱫᱤᱵᱟᱹᱥᱤ ᱵᱚ ᱡᱩᱢᱤᱫ ᱠᱚᱣᱟ, ᱵᱟᱧᱪᱟᱣ ᱠᱚᱣᱟ, ᱡᱤᱛᱠᱟᱹᱨ ᱠᱚᱣᱟ, ᱥᱚᱢᱟᱡᱽ ᱵᱚ ᱥᱩᱫᱷᱟᱹᱨᱟ, ᱵᱟᱹᱱᱩᱜᱼᱟ ᱪᱮᱫ ᱦᱚᱸ᱾ ᱠᱷᱟᱹᱞᱤ ᱡᱚᱢ ᱧᱩ, ᱮᱱᱮᱡ ᱥᱮᱨᱮᱧ, ᱴᱟᱭᱤᱢ ᱯᱟᱥ ᱠᱟᱹᱢᱤ ᱨᱮ ᱢᱮᱱᱟᱜ ᱠᱚᱣᱟ᱾ ᱞᱟᱹᱭᱟᱠᱚ ᱱᱚᱱ ᱯᱚᱞᱤᱴᱤᱠᱟᱞ, ᱟᱨ ᱡᱮᱛᱮ ᱡᱟᱦᱟᱸ ᱵᱟᱝ ᱡᱟᱦᱟᱸ ᱯᱟᱨᱴᱤ ᱥᱟᱞᱟᱜ ᱥᱟᱹᱜᱟᱹᱭ ᱠᱚ ᱛᱚᱞ ᱟᱠᱟᱫᱼᱟ, ᱯᱩᱭᱥᱟᱹ ᱠᱚ ᱦᱟᱛᱟᱣᱮᱫᱼᱟ, ᱦᱚᱲ ᱠᱚ ᱮᱲᱮᱭᱮᱫ ᱠᱚᱣᱟ᱾ ᱟᱫᱚ ᱟᱯᱮ ᱞᱟᱹᱜᱤᱫ, ᱟᱵᱚ ᱞᱟᱹᱜᱤᱫ ᱱᱤᱛᱟᱜ ᱱᱚᱣᱟ ᱥᱚᱢᱚᱭ ᱨᱮᱫᱚ ᱟᱵᱚ ᱫᱚ ᱢᱤᱫᱴᱟᱝ ᱟᱡᱟᱫᱤ ᱨᱮᱭᱟᱜ ᱞᱟᱹᱲᱦᱟᱹᱭ ᱨᱮ ᱢᱮᱱᱟᱜ ᱵᱚ ᱞᱮᱠᱟ, ᱱᱤᱛ ᱫᱚ ᱜᱩᱞᱟᱢ ᱞᱮᱠᱟ ᱢᱮᱱᱟᱜ ᱵᱚᱣᱟ, ᱜᱩᱛᱤ ᱠᱟᱹᱲᱢᱤ ᱞᱮᱠᱟ᱾ ᱪᱮᱫ ᱞᱮᱠᱟᱛᱮ ᱵᱚ ᱟᱡᱟᱫᱚᱜᱼᱟ? ᱛᱚ ᱟᱡᱟᱫᱤ ᱨᱮᱭᱟᱜ ᱟᱱᱫᱳᱞᱚᱱ ᱞᱟᱹᱜᱤᱫ ᱛᱮᱫᱚ ᱢᱤᱫᱴᱟᱝ ᱢᱟᱨᱟᱝ ᱱᱮᱛᱟᱭ ᱞᱟᱹᱠᱛᱤᱜᱼᱟ᱾ ᱡᱮᱥᱮ ᱵᱷᱟᱨᱚᱛ ᱫᱤᱥᱚᱢ ᱨᱮ ᱤᱝᱨᱮᱡᱽ ᱠᱚ ᱥᱟᱞᱟᱜ ᱛᱩᱯᱩᱫ ᱪᱟᱞᱟᱜ ᱠᱟᱱ ᱛᱟᱦᱮᱸᱫ, ᱜᱚᱨᱚᱢ ᱫᱚᱞ ᱱᱚᱨᱚᱢ ᱫᱚᱞ ᱞᱮᱠᱟᱛᱮ ᱦᱚᱲ ᱠᱚ ᱦᱟᱹᱴᱤᱧ ᱞᱮᱱᱟ᱾ ᱥᱩᱵᱷᱟᱥ ᱪᱚᱱᱫᱨᱚ ᱵᱳᱥ ᱢᱤᱫ ᱥᱮᱫ, ᱛᱚ ᱢᱤᱫ ᱥᱮᱫ ᱡᱚᱣᱟᱦᱚᱨᱞᱟᱞ ᱱᱮᱦᱨᱩ, ᱟᱨᱦᱚᱸ ᱚᱱᱠᱟ ᱜᱮ᱾ ᱛᱚ ᱩᱱᱠᱩ ᱛᱟᱞᱟᱨᱮ ᱢᱚᱦᱟᱛᱢᱟ ᱜᱟᱱᱫᱷᱤ ᱦᱮᱡ ᱮᱱᱟᱭ᱾ ᱛᱟᱭᱚᱢ ᱠᱚ ᱢᱮᱱ ᱠᱮᱜᱼᱟ, "ᱟᱪᱪᱷᱟ, ᱱᱩᱭ ᱡᱟᱦᱟᱸᱭ ᱨᱚᱲᱟ ᱵᱚ ᱟᱸᱡᱚᱢᱮᱭᱟ, ᱵᱟᱠᱷᱟᱱ ᱟᱯᱚᱥ ᱨᱮ ᱱᱮᱭᱟᱣ ᱚᱯᱚᱨ ᱫᱟᱯᱟᱞ ᱨᱮᱜᱮ ᱵᱚ ᱛᱟᱦᱮᱱᱟ᱾" ᱢᱟᱱᱟᱣ ᱠᱮᱫᱮᱭᱟ ᱠᱚ ᱢᱚᱦᱟᱛᱢᱟ ᱜᱟᱱᱫᱷᱤ, ᱫᱤᱥᱚᱢ ᱟᱡᱟᱫ ᱮᱱᱟ᱾ ᱛᱚ ᱟᱵᱚ ᱛᱟᱞᱟ ᱨᱮᱫᱚ ᱢᱤᱫ ᱞᱮᱠᱟ, ᱤᱧ ᱫᱚ ᱨᱟᱡᱟ ᱨᱟᱢ ᱢᱳᱦᱚᱱ ᱨᱚᱭ ᱞᱮᱠᱟ ᱦᱚᱸ ᱠᱟᱹᱢᱤ ᱨᱮ ᱢᱤᱱᱟᱹᱧᱟ, ᱢᱚᱦᱟᱛᱢᱟ ᱜᱟᱱᱫᱷᱤ ᱞᱮᱠᱟ ᱦᱚᱸ ᱟᱯᱮ ᱤᱧ ᱪᱮᱛᱟᱱ ᱨᱮ ᱵᱤᱥᱣᱟᱥ ᱫᱚᱦᱚᱭ ᱫᱚᱨᱠᱟᱨ᱾ ᱠᱟᱨᱚᱱ ᱟᱹᱭᱩᱨᱤᱭᱟᱹ ᱟᱨ ᱥᱚᱝᱜᱚᱴᱷᱚᱱ ᱵᱮᱱᱟᱣ ᱮᱠᱞᱟ ᱛᱮᱫᱚ ᱵᱟᱭ ᱜᱟᱱᱚᱜᱼᱟ᱾ ᱩᱱᱤᱜᱮ ᱟᱹᱭᱩᱨᱤᱭᱟᱹ ᱯᱟᱹᱛᱭᱟᱹᱣᱟᱭ ᱫᱚᱨᱠᱟᱨ, ᱡᱟᱦᱟᱸᱭ ᱴᱷᱮᱱ ᱵᱩᱫᱷᱤ ᱜᱮᱭᱟᱱ ᱢᱮᱱᱟᱜᱼᱟ, ᱡᱟᱦᱟᱸᱭ ᱤᱢᱟᱱᱫᱟᱨ ᱜᱮᱭᱟ, ᱡᱟᱦᱟᱸᱭ ᱞᱮᱛᱟᱲ ᱠᱟᱹᱢᱤ ᱨᱮ ᱢᱮᱱᱟᱭᱟ, ᱟᱨ ᱡᱟᱦᱟᱸᱭ ᱛᱤᱱᱟᱹᱜ ᱜᱟᱱ ᱡᱤᱱᱤᱥᱮ ᱡᱤᱛᱠᱟᱹᱨ ᱟᱠᱟᱫ, ᱱᱩᱠᱩ ᱵᱟᱹᱠᱤ ᱡᱮᱛᱮ ᱥᱚᱝᱜᱚᱴᱷᱚᱱ, ᱡᱮᱛᱮ ᱟᱹᱭᱩᱨᱤᱭᱟᱹ, ᱡᱮᱛᱮ ᱜᱟᱶᱛᱟ, ᱡᱮᱛᱮ ᱰᱟᱠᱛᱟᱨ, ᱤᱧᱡᱤᱱᱤᱭᱟᱨ, ᱚᱯᱷᱤᱥᱟᱨ, ᱚᱱᱟ ᱛᱟᱨᱟᱡᱩ ᱪᱮᱫ ᱠᱚ ᱢᱮᱱᱟ? ᱛᱩᱞᱟᱹ, ᱛᱩᱞᱟᱹ ᱜᱮᱥᱮ? ᱛᱟᱨᱟᱡᱩ ᱢᱟᱱᱮ ᱳᱡᱚᱱ ᱰᱟᱹᱰᱤ᱾ ᱳᱡᱚᱱ ᱰᱟᱹᱰᱤ᱾ ᱚᱱᱟ ᱳᱡᱚᱱ ᱰᱟᱹᱰᱤ ᱨᱮ ᱱᱚᱛᱮ ᱢᱤᱫ ᱥᱮᱫ ᱡᱮᱛᱮ ᱫᱚᱦᱚ ᱠᱚᱯᱮ ᱟᱨ ᱱᱚᱛᱮ ᱤᱧ ᱥᱮᱫ, ᱚᱠᱚᱭ ᱦᱟᱢᱟᱞᱚᱜᱼᱟ? ᱟᱨᱮ, ᱵᱟᱯᱮ ᱵᱩᱡᱷᱟᱹᱣ ᱫᱟᱲᱮᱭᱟᱜ ᱠᱟᱱᱟ? ᱳᱡᱚᱱ ᱰᱟᱹᱰᱤ ᱪᱮ? ᱦᱮᱸ? ᱵᱟᱝᱞᱟ ᱛᱮᱠᱚ ᱢᱮᱛᱟᱜᱼᱟ ᱫᱟᱲᱤ ᱯᱟᱞᱞᱟ᱾ ᱫᱟᱲᱤ ᱯᱟᱞᱞᱟ᱾ ᱟᱪᱪᱷᱟ, ᱴᱷᱤᱠ ᱜᱮᱭᱟ, ᱫᱟᱲᱤ ᱯᱟᱞᱞᱟ᱾ ᱚᱸᱰᱮ ᱵᱟᱨ ᱥᱮᱫ ᱢᱮᱱᱟᱜᱼᱟ ᱛᱚ ᱱᱚᱣᱟ ᱳᱡᱚᱱ ᱫᱚᱦᱚ ᱨᱮᱭᱟᱜ᱾ ᱤᱧᱟᱹᱜ ᱢᱮᱱ, ᱱᱚᱛᱮ ᱨᱮ ᱡᱮᱛᱮ ᱫᱚᱦᱚ ᱠᱚᱯᱮ, ᱱᱚᱛᱮ ᱨᱮ ᱤᱧ ᱥᱟᱞᱠᱷᱟᱱ ᱢᱩᱨᱢᱩ, ᱚᱠᱚᱭᱮ ᱦᱟᱢᱟᱞᱚᱜᱼᱟ? ᱥᱟᱞᱠᱷᱟᱱ ᱢᱩᱨᱢᱩ᱾ ᱠᱟᱨᱚᱱ ᱱᱩᱠᱩ ᱫᱚ ᱦᱚᱲ ᱜᱮᱠᱚ ᱥᱟᱸᱜᱮᱭᱟ, ᱠᱟᱹᱢᱤ ᱫᱚ ᱛᱟᱠᱚ ᱴᱷᱤᱠ ᱵᱟᱹᱱᱩᱜᱼᱟ᱾ ᱪᱮ ᱴᱷᱤᱠ ᱢᱮᱱᱟᱜᱼᱟ? ᱵᱟᱹᱱᱩᱜᱼᱟ᱾ ᱱᱩᱠᱩ ᱴᱷᱮᱱ ᱫᱚ vision, mission, action plan, target ᱪᱮᱫ ᱦᱚᱸ ᱵᱟᱹᱱᱩᱜᱼᱟ᱾ ᱦᱚᱲ ᱮᱲᱮ ᱠᱟᱹᱢᱤ ᱨᱮᱭᱟᱜ ᱫᱷᱟᱱᱫᱟ ᱨᱮ ᱢᱮᱱᱟᱜ ᱠᱚᱣᱟ᱾ ᱢᱟᱱᱮ ᱱᱚᱛᱮ ᱨᱮ 45 ᱥᱚᱝᱜᱚᱴᱷᱚᱱ ᱢᱮᱱᱟᱜᱼᱟ, ᱱᱚᱛᱮ ᱨᱮ ᱢᱤᱫᱴᱟᱝ ᱥᱚᱝᱜᱚᱴᱷᱚᱱ᱾ ᱛᱚ ᱢᱤᱫᱴᱟᱝ ᱥᱚᱝᱜᱚᱴᱷᱚᱱ ᱜᱮ ᱟᱵᱚᱣᱟᱜ ᱦᱟᱢᱟᱞ ᱠᱟᱱᱟ᱾ ᱱᱩᱭ ᱴᱷᱮᱱ ᱜᱮ ᱱᱮᱛᱟ ᱱᱤᱛᱤ, ᱨᱚᱬᱱᱤᱛᱤ, ᱥᱚᱝᱜᱚᱴᱷᱚᱱ, ᱠᱟᱨᱡᱚᱠᱨᱚᱢ ᱟᱨ ᱴᱟᱨᱜᱮᱴ ᱠᱚ ᱯᱩᱥᱴᱟᱹᱣ ᱢᱮᱱᱟᱜᱼᱟ᱾ ᱱᱩᱠᱩ ᱴᱷᱮᱱ ᱫᱚ ᱪᱮᱫ ᱦᱚᱸ ᱵᱟᱹᱱᱩᱜᱼᱟ᱾ ᱟᱫᱚ ᱟᱯᱮ ᱠᱚ ᱱᱚᱣᱟ ᱟᱞᱚᱯᱮ ᱪᱤᱱᱛᱟᱹᱭᱟ ᱡᱮ ᱱᱚᱛᱮ 1 ᱞᱟᱠᱷ ᱦᱚᱲ ᱢᱮᱱᱟᱜ ᱠᱚᱣᱟ ᱟᱨ ᱱᱚᱛᱮ ᱟᱵᱚ 1000 ᱜᱮ᱾ ᱟᱫᱚ 1 ᱞᱟᱠᱷ ᱦᱚᱲ ᱢᱟᱠᱚ ᱠᱟᱬᱟ ᱜᱮᱫᱚ᱾ ᱤᱱᱟᱹᱠᱷᱟᱱ 1 ᱞᱟᱠᱷ ᱠᱟᱬᱟ ᱦᱚᱲ ᱟᱨ ᱢᱤᱫ ᱦᱚᱲ ᱦᱚᱸ ᱢᱮᱫ ᱣᱟᱞᱟ, ᱚᱠᱚᱭ ᱫᱟᱲᱮᱭᱟᱜᱼᱟ ᱢᱟᱥᱮ ᱞᱟᱹᱭ ᱯᱮ? ᱢᱮᱫ ᱣᱟᱞᱟ ᱜᱮ ᱫᱟᱲᱮᱭᱟᱜᱼᱟ, ᱩᱱᱤ ᱢᱟ ᱥᱟᱵ ᱜᱮ ᱵᱟᱠᱚ ᱫᱟᱲᱮᱭᱟᱭᱟ, ᱡᱮᱛᱮ ᱰᱚᱰᱷᱟᱜ ᱨᱮᱠᱚ ᱧᱩᱨᱩᱜᱼᱟ᱾ ᱛᱚ ᱚᱱᱟ ᱦᱟᱞᱚᱛ ᱨᱮ ᱟᱵᱚ ᱢᱮᱱᱟᱜ ᱵᱚ᱾ ᱟᱫᱚ ᱟᱯᱮ ᱠᱚ ᱛᱟᱞᱟᱨᱮ ᱟᱫᱷᱟᱱ ᱯᱮ ᱵᱤᱪᱟᱹᱨᱟ, ᱱᱤᱛ ᱦᱚᱸ ᱢᱤᱫ ᱵᱟᱨ ᱦᱚᱲ ᱯᱮ ᱨᱚᱲ ᱠᱮᱜᱼᱟ, ᱚᱱᱛᱮ ᱱᱚᱝᱠᱟ ᱱᱚᱝᱠᱟ ᱠᱚ ᱨᱚᱲᱮᱜᱼᱟ ᱛᱚ᱾ ᱭᱟ, ᱠᱟᱬᱟ ᱦᱚᱲ ᱫᱚ ᱡᱟᱦᱟᱸ ᱜᱮ ᱨᱚᱲ ᱠᱮᱫ, ᱩᱱᱤᱭᱟᱜ ᱫᱚ ᱪᱮᱫᱟᱜ ᱮᱢ ᱟᱢ ᱯᱟᱹᱛᱭᱟᱹᱣ ᱠᱟᱱᱟᱢ ᱪᱮ ᱩᱱᱤ ᱪᱮᱛᱟᱱᱮᱢ ᱵᱷᱚᱨᱥᱟᱜ ᱠᱟᱱᱟ? ᱩᱱᱤ ᱛᱮᱦᱮᱧ ᱥᱟᱹᱨᱤ ᱫᱷᱚᱨᱚᱢᱮ ᱨᱚᱲᱮᱜᱼᱟ, ᱜᱟᱯᱟ ᱟᱹᱫᱤᱵᱟᱹᱥᱤ ᱫᱷᱚᱨᱚᱢ᱾ ᱟᱨ ᱩᱱᱤ ᱥᱩᱵᱳᱫᱷ ᱦᱟᱸᱥᱫᱟ ᱠᱳᱞᱠᱟᱛᱟ ᱨᱮᱭᱟᱜ ᱨᱚᱵᱤᱱᱫᱨᱚ ᱵᱷᱚᱵᱚᱱ ᱨᱮ ᱥᱟᱨᱱᱟ ᱫᱷᱚᱨᱚᱢ ᱦᱚᱸᱭ ᱨᱚᱲ ᱠᱟᱫᱟ᱾ ᱦᱳᱭ, ᱟᱡ ᱜᱮ ᱯᱨᱚᱥᱛᱟᱵ ᱮ ᱯᱟᱥ ᱠᱟᱫᱟ᱾ ᱵᱟᱝᱟ, ᱱᱤᱛ ᱫᱚ ᱟᱥᱟᱢ ᱠᱷᱚᱱ ᱯᱨᱤᱛᱷᱤᱵᱤ ᱢᱟᱹᱡᱷᱤ ᱦᱚᱸ ᱦᱮᱡ ᱟᱠᱟᱱᱟ ᱛᱮᱦᱮᱧ, ᱥᱩᱨᱡᱚ ᱥᱤᱝ ᱵᱮᱥᱨᱟ ᱦᱚᱸ᱾ ᱟᱫᱚ ᱛᱮᱦᱮᱧ ᱢᱟ ᱱᱚᱰᱮ ᱯᱨᱚᱥᱛᱟᱵ ᱵᱚ ᱯᱟᱥ ᱠᱮᱜᱼᱟ ᱥᱟᱨᱱᱟ ᱫᱷᱚᱨᱚᱢ, ᱢᱟ ᱛᱟᱹᱞᱤ ᱢᱟᱨᱟᱣ ᱠᱟᱛᱮ ᱵᱚ ᱥᱟᱯᱳᱨᱴᱟ, ᱡᱮᱛᱮ ᱛᱟᱹᱞᱤ ᱠᱚ ᱛᱷᱟᱭᱚ ᱠᱮᱜ᱾ ᱟᱫᱚ ᱱᱩᱭ ᱥᱩᱵᱳᱫᱷ ᱦᱟᱸᱥᱫᱟ ᱚᱠᱟ ᱡᱚᱦᱚᱜ ᱮ ᱢᱮᱱᱟ ᱥᱟᱹᱨᱤ ᱫᱷᱚᱨᱚᱢ, ᱚᱠᱟ ᱡᱚᱦᱚᱜ ᱥᱟᱨᱱᱟ ᱫᱷᱚᱨᱚᱢ, ᱚᱠᱟ ᱡᱚᱦᱚᱜ ᱟᱹᱫᱤᱵᱟᱹᱥᱤ ᱫᱷᱚᱨᱚᱢ, ᱚᱠᱟ ᱡᱚᱦᱚᱜ ᱮᱲᱮ ᱫᱷᱚᱨᱚᱢ᱾ ᱟᱫᱚ ᱱᱚᱝᱠᱟᱱ ᱦᱚᱲ ᱠᱚᱣᱟᱜ ᱠᱟᱛᱷᱟ ᱟᱸᱡᱚᱢ ᱫᱚᱨᱠᱟᱨ᱾ ᱦᱳᱭ, ᱟᱫᱚ ᱟᱯᱮ ᱠᱚ ᱱᱚᱣᱟ ᱠᱚᱛᱮ ᱟᱞᱚᱯᱮ ᱵᱤᱵᱷᱨᱟᱱᱛᱤ᱾ ᱛᱚ ᱟᱵᱚ ᱫᱚ ᱟᱹᱫᱤᱵᱟᱹᱥᱤ ᱥᱚᱢᱟᱡᱽ ᱵᱟᱧᱪᱟᱣ ᱞᱟᱹᱜᱤᱫ ᱵᱚ ᱠᱟᱹᱢᱤ ᱠᱟᱱᱟ, ᱮᱠᱫᱚᱢ ᱴᱷᱤᱠ ᱵᱚ ᱠᱟᱹᱢᱤ ᱠᱟᱱᱟ᱾ ᱤᱧᱟᱹᱜ ᱯᱩᱨᱟᱹ ᱯᱟᱹᱛᱭᱟᱹᱣ ᱢᱮᱱᱟᱜᱼᱟ, ᱟᱵᱚ ᱵᱚ ᱡᱤᱛᱠᱟᱹᱨᱚᱜᱼᱟ᱾ ᱟᱨ ᱢᱤᱫᱴᱟᱝ ᱠᱟᱛᱷᱟ ᱤᱧ ᱞᱟᱹᱭ ᱥᱟᱱᱟᱧᱟ, ᱪᱮᱫᱟᱜ ᱟᱵᱚ ᱵᱟᱵᱚ ᱡᱩᱢᱤᱫ ᱫᱟᱲᱮᱭᱟᱜ ᱠᱟᱱᱟ? ᱚᱱᱟ ᱨᱮᱭᱟᱜ ᱠᱟᱨᱚᱱ ᱫᱚ ᱱᱚᱣᱟ ᱠᱟᱱᱟ ᱡᱮ ᱟᱵᱚ ᱡᱮᱛᱮ ᱟᱹᱫᱤᱵᱟᱹᱥᱤ, ᱟᱯᱮ ᱠᱚᱦᱚᱸ ᱱᱤᱛ ᱫᱚ ᱠᱚᱢ ᱵᱮᱥᱤ ᱜᱩᱞᱟᱢ ᱠᱟᱱᱟ ᱵᱚ, ᱜᱩᱛᱤ ᱠᱟᱹᱲᱢᱤ ᱞᱮᱠᱟ ᱟᱵᱚᱣᱟᱜ ᱵᱚᱦᱚᱜ ᱠᱷᱟᱨᱟᱯ ᱮᱱᱟ᱾ ᱱᱚᱣᱟ ᱠᱟᱛᱷᱟ ᱵᱮᱥᱤᱧ ᱵᱩᱡᱷᱟᱹᱣ ᱯᱮ᱾ ᱟᱯᱮ ᱯᱮ ᱵᱩᱡᱷᱟᱹᱣ ᱞᱮᱱᱠᱷᱟᱱ ᱦᱚᱲ ᱯᱮ ᱵᱩᱡᱷᱟᱹᱣ ᱫᱟᱲᱮᱭᱟᱠᱚᱣᱟ᱾ ᱟᱵᱚᱣᱟᱜ ᱵᱚᱦᱚᱜ ᱫᱚ ᱵᱟᱹᱲᱤᱡ ᱮᱱᱟ, ᱵᱟᱭ ᱨᱚᱲ ᱫᱟᱲᱮᱭᱟᱜᱼᱟ, ᱥᱟᱦᱚᱥ ᱵᱟᱹᱱᱩᱜᱼᱟ, ᱵᱮᱥ ᱟᱨ ᱵᱟᱹᱲᱤᱡ, ᱥᱟᱹᱨᱤ ᱟᱨ ᱮᱲᱮ ᱵᱟᱭ ᱨᱚᱲ ᱫᱟᱲᱮᱭᱟᱜᱼᱟ᱾ ᱚᱱᱟ ᱨᱮᱭᱟᱜ ᱯᱨᱚᱢᱟᱱ ᱫᱚ ᱱᱚᱣᱟ ᱠᱟᱱᱟ ᱡᱮ ᱟᱵᱚ ᱡᱮᱛᱮ ᱟᱹᱛᱩ ᱨᱮ ᱢᱮᱱᱟᱜ ᱵᱚᱣᱟ, ᱟᱵᱚᱣᱟᱜ ᱥᱚᱢᱟᱡᱽ ᱫᱚ ᱢᱤᱫ ᱞᱮᱠᱟ ᱟᱹᱛᱩ ᱨᱮ ᱢᱮᱱᱟᱜᱼᱟ᱾ ᱟᱨ ᱡᱮᱛᱮ ᱥᱟᱱᱛᱟᱲ ᱟᱹᱛᱩ ᱨᱮᱜᱮ ᱰᱟᱸᱰᱚᱢ ᱦᱩᱭᱩᱜ ᱠᱟᱱᱟ᱾ ᱦᱩᱭᱩᱜ ᱠᱟᱱᱟ ᱪᱮ ᱵᱟᱝ ᱜᱮ? ᱟᱨ ᱰᱟᱸᱰᱚᱢ ᱯᱩᱭᱥᱟᱹ ᱪᱮᱫ ᱠᱚ ᱪᱮᱠᱟᱭᱟ? ᱱᱚᱣᱟ ᱜᱮᱛᱚ, ᱱᱚᱣᱟ᱾ ᱟᱫᱚ ᱨᱮᱸᱜᱮᱡ ᱦᱚᱲ 10,000, 20,000, 50,000 ᱮᱢ ᱰᱟᱸᱰᱚᱢᱮᱭᱟ ᱟᱨ ᱯᱟᱹᱣᱨᱟᱹᱢ ᱧᱩᱭᱟᱢ, ᱡᱤᱞᱮᱢ ᱡᱚᱢᱟᱢ, ᱨᱟᱹᱥᱠᱟᱹᱜᱼᱟ, ᱛᱚ ᱨᱮᱸᱜᱮᱡ ᱦᱚᱲ ᱥᱟᱞᱟᱜ ᱢᱟ ᱚᱱᱱᱭᱟᱭ ᱜᱮ ᱦᱩᱭᱩᱜᱼᱟ᱾ ᱴᱷᱤᱠ ᱜᱮᱭᱟ, ᱵᱷᱩᱞ ᱟᱠᱟᱫ ᱟᱢ, ᱰᱟᱸᱰᱚᱢ ᱠᱮᱫᱮᱭᱟ 100 ᱴᱟᱠᱟ, ᱣᱟᱨᱱᱤᱝ ᱞᱮᱠᱟ, ᱚᱱᱟ ᱫᱚ ᱵᱩᱡᱷᱟᱹᱜ ᱠᱟᱱᱟ᱾ ᱞᱮᱠᱤᱱ 10,000, 20,000, 50,000 ᱮᱢ ᱰᱟᱸᱰᱚᱢᱮᱭᱟ ᱟᱨ ᱚᱱᱟ ᱦᱚᱸ ᱯᱟᱹᱣᱨᱟᱹᱢ ᱧᱩᱭᱟ, ᱛᱚ ᱱᱚᱣᱟ ᱫᱚ ᱵᱮᱥ ᱠᱟᱹᱢᱤ ᱪᱮ ᱵᱟᱹᱲᱤᱡ ᱠᱟᱹᱢᱤ? ᱪᱮᱫ ᱯᱮ ᱢᱮᱱᱮᱫᱼᱟ? ᱵᱟᱹᱲᱤᱡ ᱜᱮᱭᱟ᱾ ᱞᱮᱠᱤᱱ ᱚᱠᱟ ᱟᱹᱛᱩ ᱨᱮᱦᱚᱸ ᱱᱚᱣᱟ ᱠᱷᱤᱞᱟᱯ ᱨᱮ ᱟᱣᱟᱡᱽ ᱨᱟᱠᱟᱵ ᱟᱠᱟᱱᱟ? ᱵᱟᱭ ᱨᱟᱠᱟᱵ ᱟᱠᱟᱱᱟ᱾ ᱡᱟᱵᱠᱤ ᱡᱮᱛᱮ ᱟᱹᱛᱩ ᱨᱮᱜᱮ ᱱᱤᱛ ᱫᱚ 50% ᱦᱚᱲ ᱫᱚ ᱚᱞᱚᱜ ᱯᱟᱲᱦᱟᱜ ᱦᱚᱲ ᱢᱮᱱᱟᱜ ᱠᱚᱣᱟ᱾ ᱡᱮᱛᱮ ᱟᱹᱛᱩ ᱨᱮᱜᱮ ᱟᱫᱷᱟ ᱟᱵᱟᱫᱤ ᱫᱚ ᱟᱵᱚᱨᱮᱱ ᱡᱩᱵᱚᱠ ᱠᱚᱣᱟᱜ, ᱪᱷᱟᱛᱨᱚ ᱠᱚᱣᱟᱜ ᱠᱟᱱᱟ, ᱥᱠᱩᱞ ᱠᱚᱞᱮᱡᱽ ᱨᱮᱠᱚ ᱯᱟᱲᱦᱟᱜ ᱠᱟᱱᱟ᱾ ᱟᱨ ᱢᱤᱫ ᱵᱟᱨ ᱱᱚᱠᱨᱤ ᱪᱟᱹᱠᱨᱤ ᱦᱚᱲ ᱦᱚᱸ ᱟᱹᱛᱩ ᱨᱮ ᱢᱮᱱᱟᱜ ᱠᱚᱣᱟ, ᱥᱟᱸᱜᱮ ᱚᱞ ᱯᱟᱲᱦᱟᱣ ᱦᱚᱲ ᱦᱚᱸ ᱟᱹᱛᱩ ᱨᱮ ᱢᱮᱱᱟᱜ ᱠᱚᱣᱟ, IA, BA, MA ᱯᱟᱥ ᱣᱟᱞᱟ᱾ ᱪᱤᱞᱤ ᱦᱚᱸ ᱵᱟᱵᱚ ᱨᱚᱲᱮᱜᱼᱟ᱾ ᱱᱚᱣᱟ ᱰᱟᱸᱰᱚᱢ ᱧᱩᱛᱩᱢ ᱛᱮ ᱡᱟᱦᱟᱸᱭ ᱨᱮᱸᱜᱮᱡ ᱚᱨᱮᱡ ᱠᱚᱢᱡᱳᱨ ᱦᱚᱲ ᱯᱩᱭᱥᱟᱹ ᱵᱚ ᱠᱚᱭᱮ ᱠᱟᱱᱟ, ᱱᱚᱣᱟ ᱫᱚ ᱨᱚᱝᱫᱟᱨᱤ ᱠᱟᱱᱟ, ᱰᱟᱠᱟᱭᱛᱤ ᱠᱟᱱᱟ, ᱡᱩᱞᱩᱢ ᱠᱟᱱᱟ, ᱡᱳᱨ ᱡᱚᱵᱚᱨᱡᱚᱥᱛᱤ ᱠᱟᱱᱟ, ᱟᱨ ᱯᱟᱹᱣᱨᱟᱹ ᱵᱚ ᱧᱩᱭᱮᱫᱼᱟ᱾ ᱛᱚ ᱚᱱᱟ ᱵᱟᱹᱲᱤᱡ ᱠᱟᱱᱟ, ᱞᱮᱠᱤᱱ ᱡᱮᱛᱮ ᱥᱟᱱᱛᱟᱲ ᱟᱹᱛᱩ ᱨᱮ ᱪᱟᱞᱟᱜ ᱠᱟᱱᱟ᱾ ᱠᱟᱨᱚᱱ ᱟᱵᱚ ᱚᱱᱟ ᱵᱟᱹᱲᱤᱡ ᱠᱟᱱᱟ ᱢᱮᱱᱛᱮ ᱨᱚᱲ ᱨᱮᱭᱟᱜ ᱥᱟᱦᱚᱥ ᱵᱟᱹᱱᱩᱜᱼᱟ᱾ ᱟᱹᱛᱩ ᱨᱮ ᱡᱮᱛᱮ ᱫᱚ ᱵᱩᱞ ᱦᱚᱲ ᱠᱚ ᱵᱟᱝ ᱠᱟᱱᱟ, ᱢᱩᱨᱩᱠᱷ ᱦᱚᱲ ᱠᱚ ᱵᱟᱝ ᱠᱟᱱᱟ, ᱚᱞᱚᱜ ᱯᱟᱲᱦᱟᱜ ᱦᱚᱲ ᱢᱮᱱᱟᱜ ᱵᱚ᱾ ᱴᱷᱤᱠ ᱚᱱᱠᱟ ᱜᱮ ᱰᱟᱹᱱ, ᱵᱟᱨ ᱯᱮ ᱦᱚᱲ ᱠᱚ ᱨᱩᱢᱩᱜᱼᱟ, ᱡᱟᱦᱟᱸᱭ ᱜᱮᱠᱚ ᱰᱟᱹᱱᱤᱭᱟ᱾ ᱟᱨ ᱥᱚᱠᱷᱟ ᱚᱡᱷᱟ ᱴᱷᱮᱱ ᱥᱮᱱ ᱠᱟᱛᱮ ᱠᱚ ᱛᱷᱚᱲᱟ ᱠᱚ ᱡᱟᱸᱪ ᱧᱚᱜ ᱦᱚᱪᱚᱭᱟ ᱦᱚᱲ ᱮᱲᱮ ᱞᱟᱹᱜᱤᱫ᱾ ᱟᱪᱪᱷᱟ, ᱰᱟᱹᱱ ᱠᱟᱱᱟᱭ ᱪᱮ ᱵᱟᱝᱟ? ᱯᱩᱭᱥᱟᱹᱭ ᱦᱟᱛᱟᱣ ᱧᱚᱜᱟ ᱚᱡᱷᱟ ᱟᱨᱮ ᱢᱮᱱᱟ, "ᱦᱚᱸ, ᱰᱟᱹᱱ ᱠᱟᱱᱟ᱾" ᱱᱚᱝᱠᱟᱛᱮ ᱟᱹᱰᱤᱜᱟᱱ ᱦᱚᱲ ᱵᱚ ᱜᱚᱡᱮᱫ ᱠᱚᱣᱟ, ᱞᱮᱠᱤᱱ ᱨᱚᱲ ᱨᱮᱭᱟᱜ ᱦᱤᱢᱢᱚᱛ ᱵᱟᱹᱱᱩᱜᱼᱟ᱾ ᱟᱹᱛᱩ ᱟᱹᱛᱩ ᱨᱮ ᱵᱷᱳᱴ, ᱟᱹᱫᱤᱵᱟᱹᱥᱤ ᱥᱟᱱᱛᱟᱲ ᱫᱚ ᱵᱷᱳᱴ ᱦᱤᱡᱩᱜ ᱠᱷᱟᱱ ᱭᱟ ᱛᱚ ᱦᱟᱺᱰᱤ ᱯᱟᱹᱨᱣᱟᱹ ᱪᱟᱠᱷᱱᱟ ᱴᱟᱠᱟ ᱯᱩᱭᱥᱟᱹ ᱛᱮᱠᱚ ᱟᱹᱠᱷᱨᱤᱧᱟ, ᱵᱟᱝᱠᱷᱟᱱ ᱪᱮᱛᱟᱱ ᱴᱚᱞᱟ ᱞᱟᱛᱟᱨ ᱴᱚᱞᱟ ᱠᱚ ᱦᱟᱹᱴᱤᱧᱚᱜᱼᱟ᱾ ᱪᱮ ᱟᱵᱚ ᱫᱚ ᱱᱚᱣᱟ ᱯᱟᱨᱴᱤ, ᱟᱠᱚ ᱫᱚ ᱦᱟᱱᱟ ᱯᱟᱨᱴᱤ, ᱪᱮᱫ ᱞᱟᱹᱜᱤᱫ ᱵᱚ ᱵᱷᱳᱴᱟ? ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱞᱟᱹᱜᱤᱫ ᱵᱟᱝᱜᱮ, ᱡᱚᱢ ᱞᱟᱹᱜᱤᱫ᱾ ᱛᱚ ᱡᱚᱢ ᱞᱟᱹᱜᱤᱫ ᱮᱢ ᱵᱷᱳᱴᱟ, ᱵᱷᱳᱴ ᱦᱟᱺᱰᱤ ᱯᱟᱹᱨᱣᱟᱹ ᱪᱟᱠᱷᱱᱟ ᱴᱟᱠᱟ ᱯᱩᱭᱥᱟᱹ ᱛᱮᱢ ᱟᱹᱠᱷᱨᱤᱧᱟ, ᱤᱱᱟᱹᱠᱷᱟᱱ ᱟᱢᱮᱢ ᱟᱹᱠᱷᱨᱤᱧᱚᱜ ᱠᱟᱱ ᱫᱚ᱾ ᱟᱢᱟᱜ ᱫᱷᱚᱨᱚᱢ, ᱟᱢᱟᱜ ᱵᱷᱟᱥᱟ, ᱟᱢᱟᱜ ᱡᱟᱹᱛᱤ ᱡᱮᱛᱮᱭᱟᱜ ᱟᱹᱠᱷᱨᱤᱧᱚᱜᱼᱟ᱾ ᱛᱚ ᱡᱮᱛᱮ ᱥᱟᱱᱛᱟᱲ ᱟᱹᱛᱩ ᱨᱮ ᱵᱷᱳᱴ ᱟᱹᱠᱷᱨᱤᱧᱚᱜ ᱠᱟᱱᱟ ᱪᱮ ᱵᱟᱝᱟ, ᱢᱟᱥᱮ ᱞᱟᱹᱭ ᱯᱮ? ᱟᱹᱠᱷᱨᱤᱧᱚᱜ ᱠᱟᱱᱟ᱾ ᱠᱟᱨᱚᱱ ᱫᱚ ᱚᱠᱟ ᱟᱹᱛᱩ ᱨᱮᱦᱚᱸ ᱵᱷᱳᱴ ᱪᱮᱫᱟᱜ ᱵᱚ ᱮᱢᱟ, ᱚᱠᱚᱭ ᱵᱚ ᱮᱢᱟᱭᱟ, ᱵᱷᱳᱴ ᱵᱚᱫᱚᱞ ᱪᱮᱫ ᱵᱚ ᱠᱚᱭᱮᱭᱟ, ᱚᱱᱟ ᱵᱤᱪᱟᱹᱨ ᱜᱮ ᱵᱟᱹᱱᱩᱜᱼᱟ ᱥᱟᱱᱛᱟᱲ ᱟᱹᱛᱩ ᱨᱮ᱾ ᱵᱟᱝᱜᱟᱞᱤ, ᱵᱤᱦᱟᱨᱤ, ᱩᱰᱤᱭᱟ ᱫᱚᱠᱚ ᱵᱤᱪᱟᱹᱨᱮᱜᱼᱟ, কাকে ভোট দেব, কেন দেব, ওদের কি নীতি, কি আদর্শ, এই ক্যান্ডিডেট পড়ালেখা কি মাতাল, আমরাকে বুঝতে হবে। ᱟᱨ ᱥᱟᱱᱛᱟᱲ কাকে ভোট দেব, ᱦᱟᱺᱰᱤᱭᱟᱠᱮ ᱫᱮᱵ᱾ ᱟᱫᱚ ᱱᱚᱜᱼᱚᱭ ᱡᱮ ᱵᱟᱨᱭᱟ ᱯᱮᱭᱟ ᱩᱫᱟᱦᱚᱨᱚᱱ ᱤᱧ ᱮᱢᱟᱫ ᱯᱮᱭᱟ, ᱟᱨᱦᱚᱸ ᱢᱤᱫ ᱵᱟᱨᱭᱟ ᱩᱫᱟᱦᱚᱨᱚᱱ᱾ ᱟᱹᱫᱤᱵᱟᱹᱥᱤ ᱥᱟᱱᱛᱟᱲ ᱫᱚ ᱚᱠᱟᱨᱮ ᱵᱚᱞ ᱮᱱᱮᱡ, ᱚᱠᱟᱨᱮ ᱯᱟᱛᱟ, ᱚᱠᱟᱨᱮ ᱰᱟᱨᱢᱟ, ᱚᱠᱟᱨᱮ ᱵᱷᱮᱰᱟ ᱨᱚᱯᱚᱜ, ᱠᱟᱰᱟ ᱨᱚᱯᱚᱜ, ᱚᱸᱰᱮ ᱫᱚ ᱟᱹᱣᱲᱤ ᱜᱮᱠᱚ ᱡᱟᱣᱨᱟᱜᱼᱟ᱾ ᱡᱟᱣᱨᱟᱜᱼᱟ ᱪᱮ ᱠᱚ ᱵᱟᱝ? ᱟᱨ ᱚᱠᱟᱨᱮ ᱢᱤᱴᱤᱝ ᱟᱵᱚ ᱦᱟᱥᱟ ᱡᱟᱹᱛᱤ ᱫᱷᱚᱨᱚᱢ ᱵᱟᱧᱪᱟᱣ, ᱚᱸᱰᱮ ᱫᱚ ᱵᱟᱭ ᱥᱩᱨᱩᱜᱼᱟ᱾ ᱢᱟᱱᱮ ᱚᱸᱰᱮ ᱫᱚ ᱡᱚᱢ ᱦᱚᱸ ᱵᱟᱭ ᱧᱟᱢᱚᱜᱼᱟ ᱟᱨ ᱮᱱᱮᱡ ᱥᱮᱨᱮᱧ ᱞᱩᱦᱩᱠ ᱴᱟᱢᱟᱠ ᱛᱩᱢᱫᱟᱜ ᱦᱚᱸ ᱵᱟᱹᱱᱩᱜ᱾ ᱵᱟᱝᱟ ᱤᱧ ᱫᱚ᱾ ᱟᱨ ᱚᱠᱟᱨᱮ ᱵᱚᱞ ᱮᱱᱮᱡ, ᱚᱠᱟᱨᱮ ᱯᱟᱛᱟ, ᱚᱠᱟᱨᱮ ᱰᱟᱨᱢᱟ, ᱚᱠᱟᱨᱮ ᱯᱟᱴᱟᱵᱤᱸᱫᱷᱟᱹ ᱢᱮᱞᱟ ᱪᱮ ᱯᱟᱛᱟ, ᱚᱸᱰᱮ ᱫᱚᱭ ᱥᱚᱵᱚᱜ ᱥᱮᱴᱮᱨᱚᱜᱼᱟ᱾ ᱜᱟᱹᱰᱤ ᱨᱤᱡᱟᱨᱵᱷ ᱠᱟᱛᱮ ᱥᱮᱱᱚᱜᱼᱟᱭ, ᱥᱮᱱᱚᱜᱼᱟᱭ ᱪᱮ ᱵᱟᱝ? ᱟᱨ ᱠᱚᱲᱟ ᱠᱚ ᱯᱩᱨᱟᱹ ᱴᱟᱭ ᱠᱳᱴ ᱞᱟᱜᱟᱣ ᱠᱟᱛᱮ ᱠᱚ ᱥᱮᱴᱮᱨᱚᱜᱼᱟ᱾ ᱥᱟᱞᱟ ᱠᱩᱲᱤ ᱠᱚᱴᱷᱮᱱ ᱠᱚ ᱫᱮᱠᱷᱟᱣ ᱧᱚᱜᱚᱜᱼᱟ᱾ ᱟᱨ ᱵᱮᱥ ᱯᱮ ᱞᱟᱸᱫᱟ ᱠᱮᱜᱼᱟ, ᱵᱩᱡᱷᱟᱹᱣ ᱠᱮᱜᱼᱟ ᱛᱚᱯᱮ? ᱛᱚ ᱥᱟᱱᱛᱟᱲ ᱛᱚ ᱱᱚᱜ ᱱᱚᱣᱟ ᱨᱮ ᱩᱱᱤᱭᱟᱜ ᱨᱟᱹᱥᱠᱟᱹ ᱫᱚ᱾ ᱟᱨ ᱱᱚᱛᱮ ᱫᱚ ᱛᱟᱭ ᱫᱷᱚᱨᱚᱢ ᱫᱚ ᱵᱟᱹᱱᱩᱜ, ᱞᱟᱢᱴᱟ ᱜᱮᱭᱟᱭ᱾ ᱚᱱᱟ ᱛᱮᱜᱮ ᱛᱟᱞᱟ ᱛᱟᱞᱟ ᱨᱤᱧ ᱢᱮᱱᱟ, ᱟᱨᱮ ᱟᱵᱚ ᱢᱟ ᱵᱤᱱᱟᱹ ᱫᱷᱚᱨᱚᱢ, ᱵᱤᱱᱟᱹ ᱵᱷᱟᱥᱟ, ᱵᱤᱱᱟᱹ ᱤᱡᱽᱡᱚᱛ ᱣᱟᱞᱟ ᱦᱚᱲ, ᱥᱮᱛᱟ ᱥᱩᱠᱨᱤ ᱵᱟᱨᱟᱵᱟᱨ ᱜᱮᱭᱟ ᱵᱚ᱾ ᱥᱮᱛᱟ ᱥᱩᱠᱨᱤᱭᱟᱜ ᱦᱚᱸ ᱫᱷᱚᱨᱚᱢ ᱵᱟᱹᱱᱩᱜ, ᱵᱷᱟᱥᱟ ᱵᱟᱹᱱᱩᱜ, ᱤᱡᱽᱡᱚᱛ ᱵᱟᱹᱱᱩᱜ᱾ ᱥᱮᱛᱟᱢ ᱠᱩᱞᱤᱭᱟ ᱟᱢ ᱵᱟᱵᱟᱣᱟᱜ ᱪᱮᱫ ᱧᱩᱛᱩᱢᱮ ᱞᱟᱹᱭᱟ? ᱵᱟᱭ ᱞᱟᱹᱭ ᱫᱟᱲᱮᱭᱟᱜᱼᱟ᱾ ᱟᱨᱦᱚᱸᱢ ᱢᱮᱛᱟᱭᱟ ᱟᱢᱟᱜ ᱫᱷᱚᱨᱚᱢ ᱪᱮᱫ, ᱵᱷᱟᱥᱟ ᱪᱮᱫ? ᱟᱨᱦᱚᱸᱢ ᱢᱮᱛᱟᱭᱟ, ᱟᱨᱮ ᱞᱟᱢᱴᱟ ᱜᱮᱢ ᱫᱟᱬᱟᱱ ᱠᱟᱱ ᱫᱚ ᱥᱮᱛᱟ, ᱞᱟᱡᱟᱣ ᱫᱮᱭᱟ ᱵᱟᱹᱱᱩᱜᱼᱟ ᱪᱮ? ᱥᱮᱛᱟᱭ ᱢᱮᱱᱟ, ᱜᱚᱢᱠᱮᱧ ᱥᱮᱛᱟ ᱠᱷᱟᱱ ᱫᱚ ᱟᱨ ᱪᱮᱫ ᱤᱧ ᱞᱟᱡᱟᱜ? ᱟᱫᱚ ᱟᱵᱚᱣᱟᱜ ᱦᱚᱸ ᱢᱤᱫ ᱞᱮᱠᱟ ᱟᱹᱫᱤᱵᱟᱹᱥᱤ ᱥᱟᱱᱛᱟᱲ ᱡᱩᱫᱤ ᱫᱷᱚᱨᱚᱢ ᱵᱟᱹᱱᱩᱜ, ᱵᱷᱟᱥᱟ ᱵᱟᱹᱱᱩᱜ, ᱡᱟᱹᱛᱤ ᱡᱩᱲᱩ, ᱤᱡᱽᱡᱚᱛ, ᱡᱮᱛᱮᱭᱟᱜ ᱠᱚ ᱨᱮᱡ ᱵᱚᱣᱟ, ᱞᱩᱜᱽᱲᱤ ᱞᱟᱯᱚ ᱦᱚᱸᱠᱚ ᱨᱮᱡ ᱵᱚᱣᱟ, ᱤᱱᱟᱹ ᱠᱷᱟᱱ ᱢᱟ ᱥᱮᱛᱟ ᱥᱩᱠᱨᱤ ᱵᱟᱨᱟᱵᱟᱨᱚᱜ ᱠᱟᱱᱟ ᱪᱮ ᱵᱚ ᱵᱟᱝ? ᱱᱤᱛ ᱦᱚᱸ 75 ᱥᱟᱞ ᱦᱩᱭᱮᱱᱟ, ᱫᱷᱚᱨᱚᱢ ᱞᱟᱹᱜᱤᱫ, ᱵᱷᱟᱥᱟ ᱞᱟᱹᱜᱤᱫ ᱚᱠᱟ ᱟᱹᱛᱩ ᱨᱮᱦᱚᱸ ᱛᱚ ᱜᱟᱞᱢᱟᱨᱟᱣ ᱵᱟᱭ ᱦᱩᱭᱩᱜ ᱠᱟᱱᱟ᱾ ᱢᱟᱱᱮ ᱵᱤᱱᱟᱹ ᱫᱷᱚᱨᱚᱢ ᱛᱮᱦᱚᱸ ᱜᱟᱱᱚᱜ ᱜᱮᱭᱟ ᱟᱵᱚᱣᱟᱜ ᱫᱚ, ᱵᱤᱱᱟᱹ ᱯᱮᱱᱴ ᱯᱟᱛᱞᱩᱱ ᱛᱮᱦᱚᱸ ᱪᱟᱞᱟᱜ ᱜᱮᱭᱟ᱾ ᱟᱫᱚ ᱟᱵᱚᱣᱟᱜ ᱦᱟᱞᱚᱛ ᱱᱚᱜᱼᱚ ᱱᱚᱝᱠᱟ ᱢᱮᱱᱟᱜᱼᱟ᱾ ᱞᱮᱠᱤᱱ ᱤᱧ ᱥᱟᱞᱠᱷᱟᱱ ᱢᱩᱨᱢᱩ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱟᱵᱚ ᱱᱚᱣᱟ ᱞᱟᱹᱜᱤᱫ ᱵᱚ ᱠᱟᱹᱢᱤ ᱠᱟᱱᱟ, ᱱᱚᱣᱟ ᱡᱮᱛᱮ ᱠᱚ ᱵᱟᱰᱟᱭᱟ᱾ ᱥᱟᱞᱠᱷᱟᱱ ᱢᱩᱨᱢᱩ ᱱᱚᱣᱟ ᱞᱟᱹᱜᱤᱫ ᱮ ᱠᱟᱹᱢᱤ ᱠᱟᱱᱟ᱾ ᱞᱮᱠᱤᱱ ᱤᱧ ᱡᱟᱦᱟᱸ ᱠᱟᱛᱷᱟᱧ ᱵᱩᱡᱷᱟᱹᱣᱮᱫ ᱯᱮ ᱛᱟᱦᱮᱸᱫ, ᱚᱱᱟ ᱫᱚ ᱱᱚᱣᱟ, ᱟᱯᱮ ᱯᱮ ᱜᱩᱞᱟᱢ ᱜᱮᱭᱟ᱾ ᱟᱨ ᱡᱟᱦᱟᱸᱭ ᱠᱚ ᱛᱮᱦᱮᱧᱟᱜ ᱢᱤᱴᱤᱝ ᱨᱮ ᱵᱟᱠᱚ ᱦᱮᱡ ᱟᱠᱟᱱᱟ, ᱩᱱᱠᱩ ᱢᱟ ᱯᱩᱨᱟᱹ ᱜᱩᱞᱟᱢ, ᱟᱯᱮ ᱫᱚ ᱟᱫᱷᱟ ᱜᱩᱞᱟᱢ᱾ ᱢᱟᱱᱮ ᱟᱵᱚ ᱫᱚ ᱵᱚᱦᱚᱜ ᱵᱟᱭ ᱠᱟᱹᱢᱤ ᱠᱟᱱᱟ, ᱞᱟᱡ ᱜᱮ ᱠᱟᱹᱢᱤ ᱠᱟᱱᱟ᱾ ᱤᱡᱽᱡᱚᱛ ᱵᱟᱭ ᱠᱟᱹᱢᱤ ᱠᱟᱱᱟ, ᱞᱟᱡ ᱜᱮ ᱠᱟᱹᱢᱤ ᱠᱟᱱᱟ᱾ ᱟᱫᱚ ᱥᱮᱛᱟ ᱥᱩᱠᱨᱤᱭᱟᱜ ᱦᱚᱸ ᱞᱟᱡ ᱟᱨ ᱯᱚᱨᱤᱵᱟᱨ ᱜᱮ ᱢᱮᱱᱟᱜᱼᱟ, ᱟᱵᱚᱣᱟᱜ ᱦᱚᱸ ᱞᱟᱡ ᱟᱨ ᱯᱚᱨᱤᱵᱟᱨ ᱜᱮ ᱢᱮᱱᱟᱜᱼᱟ᱾ ᱩᱱᱠᱩᱣᱟᱜ ᱦᱚᱸ ᱫᱷᱚᱨᱚᱢ, ᱵᱷᱟᱥᱟ, ᱡᱟᱹᱛᱤ, ᱤᱡᱽᱡᱚᱛ ᱵᱟᱹᱱᱩᱜᱼᱟ, ᱟᱵᱚᱣᱟᱜ ᱦᱚᱸ ᱵᱟᱹᱱᱩᱜᱼᱟ, ᱢᱟᱱᱮ ᱵᱚ ᱵᱚᱨᱟᱵᱚᱨ ᱜᱮᱭᱟ᱾ ᱟᱫᱚ ᱯᱮ ᱞᱮᱠᱟᱱᱟᱜ ᱜᱩᱞᱟᱢᱤ ᱨᱮ ᱟᱵᱚ ᱱᱤᱛ ᱢᱮᱱᱟᱜ ᱵᱚᱣᱟ, ᱱᱚᱣᱟ ᱦᱚᱸ ᱛᱷᱚᱲᱟ ᱵᱩᱡᱷᱟᱹᱣ ᱯᱮ᱾ ᱢᱤᱫᱴᱟᱝ ᱫᱚ ᱦᱩᱭᱩᱜ ᱠᱟᱱᱟ ᱥᱟᱢᱟᱡᱤᱠ ᱜᱩᱞᱟᱢᱤ᱾ ᱥᱟᱢᱟᱡᱤᱠ ᱜᱩᱞᱟᱢᱤ ᱫᱚ ᱚᱠᱚᱭ ᱠᱚ ᱜᱩᱞᱟᱢ ᱟᱠᱟᱫ ᱵᱚᱣᱟ? ᱟᱵᱚᱨᱮᱱ ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱟᱹᱭᱩᱨᱤᱭᱟᱹ᱾ ᱱᱩᱠᱩ ᱫᱚ ᱱᱟ ᱫᱷᱚᱨᱚᱢ ᱠᱚ ᱞᱟᱹᱠᱛᱤᱜᱼᱟ, ᱱᱟ ᱵᱷᱟᱥᱟ, ᱱᱟ ᱦᱟᱥᱟ, ᱱᱟ ᱤᱡᱽᱡᱚᱛ, ᱱᱟ ᱟᱵᱟᱫᱤ, ᱱᱟ ᱨᱳᱡᱽᱜᱟᱨ᱾ ᱱᱩᱠᱩ ᱠᱷᱟᱹᱞᱤ ᱦᱟᱺᱰᱤ ᱠᱚ ᱞᱟᱹᱠᱛᱤᱜᱼᱟ᱾ ᱟᱨ ᱨᱩᱢᱩᱜ ᱵᱩᱞᱩᱜ, ᱰᱟᱸᱰᱚᱢ ᱵᱟᱲ, ᱰᱟᱹᱱ ᱯᱟᱱᱛᱮ, ᱵᱷᱳᱴ ᱠᱤᱨᱤᱧ ᱟᱹᱠᱷᱨᱤᱧ, ᱢᱟᱨᱮ ᱩᱭᱦᱟᱹᱨ ᱢᱟᱨᱮ ᱰᱟᱦᱟᱨ ᱨᱮ ᱢᱮᱱᱟᱜ ᱠᱚᱣᱟ᱾ ᱟᱠᱚ ᱤᱧᱡᱤᱱ ᱠᱟᱱᱟ ᱠᱚ, ᱤᱱᱟᱹᱠᱷᱟᱱ ᱡᱮᱛᱮ ᱰᱟᱵᱟ ᱴᱷᱟᱠᱮᱫ ᱠᱟᱛᱮ ᱠᱚ ᱫᱚᱦᱚ ᱟᱠᱟᱫ᱾ ᱱᱚᱣᱟ ᱜᱮ ᱜᱩᱞᱟᱢᱤ᱾ ᱵᱩᱡᱷᱟᱹᱣ ᱠᱮᱜᱼᱟ ᱛᱚᱯᱮ? ᱫᱚᱥᱟᱨ ᱫᱚ ᱫᱷᱟᱨᱢᱤᱠ ᱜᱩᱞᱟᱢᱤ᱾ ᱱᱚᱜᱼᱚ ᱱᱚᱣᱟ ᱫᱚ ᱢᱟᱲᱟᱝᱟᱜ ᱫᱚ ᱥᱟᱢᱟᱡᱤᱠ ᱜᱩᱞᱟᱢᱤ᱾ ᱫᱚᱥᱟᱨ ᱫᱚ ᱫᱷᱟᱨᱢᱤᱠ ᱜᱩᱞᱟᱢᱤ, ᱢᱟᱱᱮ ᱟᱢᱟᱜ ᱫᱷᱚᱨᱚᱢ ᱵᱟᱹᱱᱩᱜ ᱠᱷᱟᱱ ᱦᱤᱱᱫᱩ, ᱢᱩᱥᱚᱞᱢᱟᱱ, ᱠᱷᱨᱤᱥᱴᱟᱱ ᱫᱷᱚᱨᱚᱢᱟᱜ ᱜᱩᱞᱟᱢ ᱵᱮᱱᱟᱜ ᱦᱩᱭ ᱟᱢᱟ᱾ ᱟᱹᱰᱤᱜᱟᱱ ᱦᱚᱲ ᱠᱚ ᱥᱮᱱ ᱮᱱᱟ ᱚᱱᱛᱮ ᱟᱵᱚᱨᱮᱱ, ᱟᱯᱮ ᱦᱚᱸ ᱱᱟᱜ ᱯᱮ ᱥᱮᱱᱚᱜᱼᱟ᱾ ᱟᱵᱚᱣᱟᱜ ᱫᱷᱚᱨᱚᱢ ᱞᱟᱭᱥᱮᱱᱥ ᱵᱟᱵᱚ ᱧᱟᱢᱟ, ᱟᱵᱚᱣᱟᱜ ᱵᱟᱹᱫᱽ ᱵᱟᱹᱭᱦᱟᱹᱲ ᱨᱮᱭᱟᱜ ᱯᱟᱨᱪᱟ ᱵᱟᱵᱚ ᱧᱟᱢᱟ, ᱤᱱᱟᱹᱠᱷᱟᱱ ᱢᱟ ᱵᱟᱹᱫᱽ ᱵᱟᱹᱭᱦᱟᱹᱲ ᱦᱟᱥᱟ ᱠᱚ ᱨᱮᱡ ᱵᱚᱱ ᱜᱮᱭᱟ ᱪᱮ ᱵᱟᱝ ᱜᱮ? ᱫᱷᱚᱨᱚᱢ ᱠᱚ ᱨᱮᱡ ᱵᱚᱱ ᱠᱟᱱᱟ᱾ ᱟᱨ ᱟᱢᱟᱜ ᱫᱷᱚᱨᱚᱢ ᱵᱟᱢ ᱟᱡᱟᱫᱟ, ᱞᱟᱭᱥᱮᱱᱥ ᱵᱟᱢ ᱦᱟᱛᱟᱣᱟ, ᱤᱱᱟᱹᱠᱷᱟᱱ ᱜᱩᱞᱟᱢ ᱠᱟᱛᱮᱢ ᱜᱩᱡᱩᱜ ᱜᱮᱭᱟ᱾ ᱛᱚ ᱫᱷᱟᱨᱢᱤᱠ ᱜᱩᱞᱟᱢᱤ᱾ ᱛᱮᱥᱟᱨ ᱦᱩᱭᱩᱜ ᱠᱟᱱᱟ ᱨᱟᱡᱽᱱᱤᱛᱤᱠ ᱜᱩᱞᱟᱢᱤ᱾ ᱨᱟᱡᱽᱱᱤᱛᱤᱠ ᱜᱩᱞᱟᱢᱤ ᱠᱟᱛᱷᱟ ᱦᱚᱸ ᱵᱩᱡᱷᱟᱹᱣ ᱯᱮ, ᱟᱹᱰᱤ ᱢᱟᱨᱟᱝ ᱠᱟᱛᱷᱟ ᱠᱟᱱᱟ᱾ ᱵᱷᱟᱨᱚᱛ ᱫᱤᱥᱚᱢ ᱫᱚ ᱵᱷᱳᱴ ᱛᱮ ᱪᱟᱞᱟᱜᱼᱟ᱾ ᱵᱷᱳᱴ ᱦᱮᱡ ᱞᱮᱱᱠᱷᱟᱱ ᱡᱟᱦᱟᱸᱭ ᱵᱟᱝ ᱡᱟᱦᱟᱸᱭ ᱵᱷᱳᱴ ᱮᱢᱚᱜ ᱦᱩᱭᱩᱜ ᱠᱟᱱᱟ, ᱟᱵᱚ ᱦᱚᱸᱵᱚ ᱮᱢᱮᱫ ᱜᱮᱭᱟ᱾ ᱞᱮᱠᱤᱱ ᱟᱵᱚ ᱨᱟᱡᱽᱱᱤᱛᱤᱠ ᱜᱩᱞᱟᱢᱤ ᱫᱚ ᱪᱮᱫ ᱞᱮᱠᱟᱨᱮ ᱢᱮᱱᱟᱜ ᱵᱚᱣᱟ? ᱵᱷᱟᱨᱚᱛ ᱫᱤᱥᱚᱢ ᱨᱮ ᱢᱟᱨᱟᱝ ᱢᱟᱨᱟᱝ ᱯᱟᱨᱴᱤ ᱫᱚ ᱠᱚᱝᱜᱨᱮᱥ ᱟᱨ ᱵᱤᱡᱮᱯᱤ, ᱨᱟᱥᱴᱨᱤᱭᱚ ᱯᱟᱨᱴᱤ᱾ ᱱᱩᱠᱩ ᱢᱟᱨᱟᱝ ᱯᱟᱨᱴᱤ ᱫᱚ ᱟᱹᱫᱤᱵᱟᱹᱥᱤ ᱞᱟᱹᱜᱤᱫ ᱫᱚ ᱵᱟᱠᱚ ᱵᱤᱪᱟᱹᱨᱟ᱾ ᱠᱟᱨᱚᱱ ᱫᱚ ᱟᱹᱫᱤᱵᱟᱹᱥᱤᱭᱟᱜ ᱨᱟᱥᱴᱨᱤᱭᱚ ᱥᱛᱚᱨ ᱨᱮ ᱟᱵᱟᱫᱤ ᱫᱚ 7.5%, ᱤᱱᱟᱹᱠᱷᱟᱱ 92.5% ᱫᱚ ᱮᱴᱟᱜ ᱡᱟᱹᱛᱤ ᱠᱚ ᱢᱮᱱᱟᱜ ᱠᱚᱣᱟ᱾ ᱛᱚ 7.5% ᱞᱟᱹᱜᱤᱫ 92.5% ᱦᱚᱲᱟᱜ ᱵᱟᱝ ᱱᱟᱨᱟᱡᱽ ᱦᱚᱪᱚ ᱥᱟᱱᱟ ᱠᱚᱣᱟ᱾ ᱩᱱᱠᱩ ᱥᱟᱸᱜᱮ ᱦᱚᱲᱟᱜ ᱵᱷᱳᱴ ᱠᱚ ᱧᱟᱢᱟ, ᱛᱚᱵᱮ ᱛᱚ ᱩᱱᱠᱩ ᱜᱟᱹᱫᱤ ᱠᱚ ᱧᱟᱢᱟ᱾ ᱤᱱᱟᱹᱠᱷᱟᱱ ᱥᱟᱸᱜᱮ ᱦᱚᱲᱟᱜ ᱠᱟᱛᱷᱟ ᱵᱤᱪᱟᱹᱨ ᱞᱟᱹᱜᱤᱫ ᱵᱤᱡᱮᱯᱤ ᱪᱮ ᱠᱚᱝᱜᱨᱮᱥ ᱫᱚᱠᱚ ᱵᱤᱪᱟᱹᱨᱟ, ᱟᱨ ᱚᱱᱠᱟᱜᱮ ᱮᱴᱟᱜ ᱯᱟᱨᱴᱤ ᱦᱚᱸ᱾ ᱟᱨ ᱟᱵᱚ ᱟᱹᱫᱤᱵᱟᱹᱥᱤ ᱫᱚ ᱮᱲᱮ ᱮᱲᱮ ᱞᱟᱹᱜᱤᱫ ᱛᱷᱚᱲᱟ ᱚᱱᱟ ᱯᱷᱩᱴᱵᱚᱞ ᱢᱮᱪ ᱠᱚ, ᱯᱟᱛᱟ ᱠᱚ, ᱪᱮᱫ ᱠᱚᱪᱚ ᱠᱚ ᱦᱩᱭ ᱦᱚᱪᱚᱭᱟ, ᱮᱱᱮᱡ ᱥᱮᱨᱮᱧ ᱠᱚ, ᱚᱱᱟ ᱨᱮᱵᱚ ᱠᱩᱥᱤ ᱜᱚᱡᱚᱜᱼᱟ᱾ ᱚᱱᱟ ᱥᱚᱲᱮ ᱫᱟᱠᱟ ᱠᱚᱠᱚ ᱮᱢᱟ ᱵᱚᱣᱟ, ᱡᱤᱞ ᱥᱚᱲᱮ ᱠᱚ, ᱦᱟᱺᱰᱤ ᱠᱚ᱾ ᱛᱚ ᱨᱟᱥᱴᱨᱤᱭᱚ ᱯᱟᱨᱴᱤ ᱢᱟᱨᱟᱝ ᱟᱵᱟᱫᱤ ᱞᱟᱹᱜᱤᱫ ᱠᱚ ᱨᱚᱲᱟ, ᱟᱵᱚ ᱞᱟᱹᱜᱤᱫ ᱨᱚᱲ ᱨᱮᱭᱟᱜ ᱞᱟᱹᱠᱛᱤ ᱫᱚ ᱵᱟᱹᱱᱩᱜᱼᱟ᱾ ᱛᱚ ᱤᱱᱟᱹ ᱠᱷᱟᱱ ᱩᱱᱠᱩ ᱢᱟᱨᱟᱝ ᱯᱟᱨᱴᱤ ᱪᱮ ᱚᱱᱠᱟᱱ ᱯᱟᱨᱴᱤ ᱠᱚ ᱵᱷᱳᱴ ᱮᱢ ᱠᱟᱛᱮ ᱞᱟᱵᱷ ᱫᱚ ᱵᱟᱹᱱᱩᱜᱼᱟ, ᱪᱟᱯᱚ ᱡᱩᱲᱩ ᱜᱮ᱾ ᱟᱨ ᱚᱱᱟ ᱨᱮᱭᱟᱜ ᱯᱨᱚᱢᱟᱱ ᱫᱚ ᱱᱚᱜᱼᱚᱭ 75 ᱥᱟᱞ ᱦᱩᱭᱮᱱᱟ, ᱟᱹᱰᱤ ᱥᱮᱨᱢᱟ ᱠᱚᱝᱜᱨᱮᱥ, ᱟᱹᱰᱤ ᱥᱮᱨᱢᱟ ᱱᱤᱛ ᱵᱤᱡᱮᱯᱤ, ᱞᱮᱠᱤᱱ ᱥᱟᱨᱱᱟ ᱫᱷᱚᱨᱚᱢ ᱠᱳᱰ ᱢᱟᱱᱚᱛ ᱵᱟᱠᱚ ᱮᱢᱟᱫ ᱵᱚᱣᱟ᱾ ᱟᱨ ᱱᱚᱣᱟ ᱢᱟᱱᱚᱛ ᱫᱚ ᱥᱚᱝᱵᱤᱫᱷᱟᱱ ᱨᱮᱭᱟᱜ ᱢᱳᱣᱞᱤᱠ ᱚᱫᱷᱤᱠᱟᱨ ᱠᱟᱱᱟ᱾ ᱵᱟᱰᱟᱭ ᱜᱮᱭᱟ ᱠᱚ ᱩᱱᱠᱩ ᱡᱮ ᱥᱚᱝᱵᱤᱫᱷᱟᱱ ᱨᱮ ᱯᱷᱟᱱᱰᱟᱢᱮᱱᱴᱟᱞ ᱨᱟᱭᱤᱴᱥ ᱦᱤᱥᱟᱹᱵ ᱛᱮ ᱱᱚᱣᱟ ᱢᱮᱱᱟᱜᱼᱟ, ᱮᱱ ᱨᱮᱦᱚᱸ ᱵᱟᱠᱚ ᱮᱢᱟᱫ ᱵᱚᱱᱟ, ᱱᱤᱛ ᱦᱚᱸ ᱵᱟᱠᱚ ᱮᱢᱟ ᱵᱚ ᱠᱟᱱᱟ᱾ ᱵᱟᱰᱟᱭᱟᱠᱚ ᱱᱩᱠᱩ ᱥᱮᱛᱟ ᱥᱩᱠᱨᱤ ᱞᱮᱠᱟ ᱛᱟᱦᱮᱱ ᱥᱟᱱᱟ ᱠᱚᱣᱟ, ᱡᱚᱢ ᱮᱢᱟ ᱠᱚᱢᱟ, ᱵᱚᱞ ᱮᱱᱮᱡ ᱠᱚ, ᱯᱟᱛᱟ ᱠᱚ, ᱰᱨᱟᱢᱟ ᱠᱚ, ᱢᱮᱞᱟ ᱠᱚ, ᱤᱱᱟᱹᱜ ᱛᱮᱜᱮ ᱱᱩᱠᱩ ᱠᱚ ᱵᱷᱩᱞᱟᱹᱜᱼᱟ᱾ ᱛᱚ ᱢᱟᱨᱟᱝ ᱯᱟᱨᱴᱤ ᱟᱵᱚ ᱥᱟᱞᱟᱜ ᱫᱚᱠᱚ ᱚᱱᱱᱭᱟᱭᱮᱫ ᱜᱮᱭᱟ, ᱞᱮᱠᱤᱱ ᱩᱯᱟᱹᱭ ᱵᱟᱹᱱᱩᱜᱼᱟ᱾ ᱞᱮᱠᱤᱱ ᱟᱥᱞᱤ ᱚᱱᱱᱭᱟᱭ ᱫᱚ ᱡᱮᱛᱮ ᱯᱟᱨᱴᱤ ᱨᱮ ᱡᱟᱦᱟᱸᱭ ᱟᱹᱫᱤᱵᱟᱹᱥᱤ ᱠᱳᱴᱟ ᱛᱮ ᱨᱤᱡᱟᱨᱵᱷᱮᱥᱚᱱ ᱥᱤᱴ ᱛᱮ ᱟᱵᱚᱨᱮᱱ ᱟᱹᱫᱤᱵᱟᱹᱥᱤ MLA, MP, ᱢᱚᱱᱛᱨᱤ, ᱢᱩᱠᱷᱭᱚᱢᱚᱱᱛᱨᱤ ᱪᱮ ᱯᱚᱧᱪᱟᱭᱮᱛ ᱨᱤᱱ ᱯᱨᱚᱛᱤᱱᱤᱫᱷᱤ ᱠᱚ ᱫᱟᱲᱮᱜ ᱠᱟᱱᱟ, ᱱᱩᱠᱩ ᱟᱹᱫᱤᱵᱟᱹᱥᱤᱭᱟᱜ ᱵᱟᱠᱚ ᱨᱚᱲᱮᱫᱼᱟ᱾ ᱡᱟᱦᱟᱸ ᱯᱟᱨᱴᱤ ᱨᱮᱜᱮ ᱢᱮᱱᱟᱜ ᱠᱚ, ᱱᱚᱜᱼᱚ ᱱᱟ ᱠᱟᱛᱷᱟ ᱛᱷᱚᱲᱟ ᱵᱩᱡᱷᱟᱹᱣ ᱯᱮ᱾ ᱡᱮᱭᱥᱮ ᱡᱷᱟᱲᱠᱷᱚᱸᱰ ᱨᱮ JMM party ᱨᱤᱱ ᱜᱮ ᱢᱚᱱᱛᱨᱤ, ᱢᱩᱠᱷᱭᱚᱢᱚᱱᱛᱨᱤ, ᱥᱟᱸᱜᱮ MLA, ᱥᱟᱸᱜᱮ MP, ᱥᱟᱸᱜᱮ ᱯᱚᱧᱪᱟᱭᱮᱛ ᱯᱨᱚᱛᱤᱱᱤᱫᱷᱤ, ᱞᱮᱠᱤᱱ ᱱᱩᱠᱩ ᱡᱮᱛᱮ ᱟᱹᱫᱤᱵᱟᱹᱥᱤᱭᱟᱜ ᱵᱟᱠᱚ ᱨᱚᱲᱟ, ᱵᱟᱠᱚ ᱠᱟᱹᱢᱤ ᱠᱟᱱᱟ᱾ BJP ᱨᱤᱱ ᱟᱹᱫᱤᱵᱟᱹᱥᱤ MLA, MP ᱦᱚᱸ ᱵᱟᱠᱚ ᱠᱟᱹᱢᱤ ᱠᱟᱱᱟ, ᱠᱚᱝᱜᱨᱮᱥ ᱨᱤᱱ ᱦᱚᱸ ᱵᱟᱠᱚ ᱠᱟᱹᱢᱤ ᱠᱟᱱᱟ, ᱚᱱᱠᱟ ᱜᱮ ᱵᱟᱝᱜᱟᱞ ᱨᱮ TMC ᱨᱤᱱ ᱦᱚᱸ ᱵᱟᱠᱚ ᱠᱟᱹᱢᱤ ᱠᱟᱱᱟ᱾ ᱛᱚ ᱟᱵᱚᱨᱮᱱ ᱟᱹᱫᱤᱵᱟᱹᱥᱤ MLA, MP ᱡᱟᱦᱟᱸ ᱯᱟᱨᱴᱤ ᱠᱷᱚᱡ ᱜᱮᱠᱚ ᱫᱟᱲᱮ ᱞᱮᱱᱠᱷᱟᱱ, ᱛᱟᱭᱚᱢ ᱯᱟᱨᱴᱤ ᱨᱤᱱ ᱜᱩᱛᱤ ᱠᱟᱹᱲᱢᱤ ᱞᱮᱠᱟ ᱠᱚ ᱛᱟᱦᱮᱱ ᱠᱟᱱᱟ᱾ ᱟᱵᱚᱣᱟᱜ ᱠᱟᱛᱷᱟ ᱫᱚ ᱨᱚᱲ ᱜᱮᱠᱚ ᱵᱚᱱᱫᱚᱭᱮᱫᱼᱟ᱾ ᱴᱷᱤᱠᱤᱧ ᱢᱮᱱᱮᱫᱼᱟ ᱪᱮ ᱵᱟᱝ? ᱛᱚ ᱱᱚᱜᱼᱚ ᱱᱚᱣᱟ ᱜᱮ ᱜᱩᱞᱟᱢᱤ ᱠᱟᱱᱟ᱾ ᱢᱟᱱᱮ ᱨᱟᱡᱽᱱᱤᱛᱤᱠ ᱜᱩᱞᱟᱢᱤ, ᱟᱵᱚᱨᱮᱱ ᱜᱮᱠᱚ MLA, MP ᱟᱠᱟᱱᱟ, ᱢᱮᱱᱠᱷᱟᱱ ᱱᱩᱠᱩ ᱫᱚ ᱫᱤᱠᱩ ᱠᱚᱣᱟᱜ ᱪᱮ ᱯᱟᱨᱴᱤᱭᱟᱜ ᱪᱟᱭᱞᱚᱢ ᱞᱮᱠᱟ ᱠᱚ ᱠᱟᱹᱢᱤ ᱠᱟᱱᱟ᱾ ᱱᱩᱠᱩ ᱟᱵᱚ ᱠᱚ ᱮᱲᱮᱭᱮᱫ ᱵᱚᱣᱟ᱾ ᱫᱚᱥᱟᱨ ᱮᱲᱮ ᱠᱚᱫᱚ ᱡᱚᱱᱚᱥᱚᱝᱜᱚᱴᱷᱚᱱ, ᱱᱚᱜᱼᱚᱭ ᱡᱮ ᱢᱟᱹᱡᱷᱤ ᱯᱟᱨᱜᱟᱱᱟ ᱢᱟᱦᱟᱞ, ᱟᱥᱮᱠᱟ, ᱚᱱᱚᱞᱤᱭᱟᱹ, ᱮᱢᱟᱱ ᱛᱤᱱ ᱪᱤᱞᱤ ᱪᱤᱞᱤ ᱜᱟᱶᱛᱟ ᱪᱚ ᱢᱮᱱᱟᱜ ᱠᱚᱣᱟ, ᱱᱚᱛᱮ ᱠᱚ ᱞᱟᱹᱭᱟ ᱟᱞᱮ ᱫᱚ ᱱᱚᱱ ᱯᱚᱞᱤᱴᱤᱠᱟᱞ, ᱟᱨ ᱡᱮᱛᱮ TMC ᱵᱟᱠᱷᱟᱱ BJP ᱵᱟᱠᱷᱟᱱ CPM ᱠᱚ ᱦᱟᱹᱢᱵᱩᱫ ᱟᱠᱟᱫ ᱠᱚᱣᱟ᱾ ᱩᱱᱠᱩ ᱴᱷᱮᱱ ᱠᱷᱚᱡ ᱯᱩᱭᱥᱟᱹ ᱠᱚ ᱟᱹᱜᱩᱭᱟ ᱟᱨ ᱠᱳᱞᱠᱟᱛᱟ ᱪᱟᱞᱚ, ᱟᱨ ᱚᱱᱟ ᱨᱟᱱᱤ ᱨᱟᱥᱢᱚᱱᱤ ᱨᱮᱠᱚ ᱢᱤᱴᱤᱝᱟ᱾ ᱞᱟᱹᱭᱟᱠᱚ ᱱᱚᱱ ᱯᱚᱞᱤᱴᱤᱠᱟᱞ, ᱡᱮᱛᱮ ᱠᱚ ᱯᱚᱞᱤᱴᱤᱠᱟᱞ ᱠᱟᱱᱟ᱾ ᱱᱩᱠᱩ ᱦᱚᱸ ᱟᱹᱫᱤᱵᱟᱹᱥᱤ ᱥᱚᱢᱟᱡᱽ ᱧᱩᱛᱩᱢ ᱛᱮ ᱥᱚᱝᱜᱚᱴᱷᱚᱱ ᱠᱚ ᱵᱮᱨᱮᱫ ᱟᱠᱟᱫᱼᱟ, ᱞᱟᱹᱭᱟᱠᱚ ᱟᱹᱫᱤᱵᱟᱹᱥᱤ ᱞᱟᱹᱜᱤᱫ ᱞᱮ ᱠᱟᱹᱢᱤ ᱠᱟᱱᱟ, ᱞᱮᱠᱤᱱ ᱟᱹᱫᱤᱵᱟᱹᱥᱤ ᱞᱟᱹᱜᱤᱫ ᱫᱚ ᱵᱟᱠᱚ ᱠᱟᱹᱢᱤ ᱠᱟᱱᱟ᱾ ᱯᱟᱨᱴᱤ ᱞᱟᱹᱜᱤᱫ ᱟᱨ ᱩᱱᱠᱩ ᱟᱹᱫᱤᱵᱟᱹᱥᱤ ᱱᱮᱛᱟ ᱞᱟᱹᱜᱤᱫ ᱠᱚ ᱠᱟᱹᱢᱤ ᱠᱟᱱᱟ, ᱡᱟᱦᱟᱸᱭ ᱮᱢᱮᱞᱮ, ᱮᱢᱯᱤ, ᱢᱚᱱᱛᱨᱤ, ᱢᱩᱠᱷᱭᱚᱢᱚᱱᱛᱨᱤ ᱵᱮᱱᱟᱣ ᱠᱟᱛᱮ ᱦᱚᱸ ᱟᱵᱚ ᱞᱟᱹᱜᱤᱫ ᱵᱟᱠᱚ ᱨᱚᱲᱮᱫᱼᱟ᱾ ᱟᱨ ᱛᱮᱥᱟᱨ, ᱨᱟᱡᱽᱱᱤᱛᱤᱠ ᱜᱩᱞᱟᱢᱤ ᱨᱮ ᱢᱟᱹᱡᱷᱤ ᱯᱟᱨᱜᱟᱱᱟ ᱠᱚᱣᱟᱜ ᱦᱚᱸ ᱵᱷᱩᱢᱤᱠᱟ ᱢᱮᱱᱟᱜᱼᱟ᱾ ᱱᱮᱛᱟᱨ ᱫᱚ ᱡᱮᱛᱮ ᱢᱟᱹᱡᱷᱤ ᱠᱚ ᱟᱹᱛᱩ ᱟᱹᱛᱩ ᱨᱮ ᱡᱟᱦᱟᱸ ᱵᱟᱝ ᱡᱟᱦᱟᱸ ᱯᱟᱨᱴᱤ ᱥᱟᱞᱟᱜ ᱠᱚ ᱥᱟᱹᱜᱟᱹᱭ ᱠᱚ ᱛᱚᱞ ᱟᱠᱟᱫ, ᱛᱚᱞ ᱟᱠᱟᱫ ᱪᱮ ᱠᱚ ᱵᱟᱝ? ᱛᱚ ᱯᱮᱭᱟ ᱞᱮᱠᱟᱱᱟᱜ ᱜᱩᱞᱟᱢᱤᱧ ᱞᱟᱹᱭᱟᱫ ᱯᱮᱭᱟ᱾ ᱟᱯᱮ ᱦᱚᱸ ᱡᱟᱦᱟᱸ ᱵᱟᱝ ᱡᱟᱦᱟᱸ ᱜᱩᱞᱟᱢᱤ ᱨᱮ ᱢᱮᱱᱟᱜ ᱯᱮᱭᱟ, ᱭᱟ ᱛᱚ ᱥᱟᱢᱟᱡᱤᱠ ᱜᱩᱞᱟᱢᱤ ᱨᱮ ᱢᱮᱱᱟᱜ ᱯᱮᱭᱟ ᱢᱟᱹᱡᱷᱤ ᱵᱟᱵᱟ ᱟᱱᱰᱟᱨ ᱨᱮ, ᱭᱟ ᱫᱷᱟᱨᱢᱤᱠ ᱜᱩᱞᱟᱢᱤ ᱨᱮ ᱢᱮᱱᱟᱜ ᱯᱮᱭᱟ, ᱟᱵᱚᱣᱟᱜ ᱫᱷᱚᱨᱚᱢ ᱞᱟᱹᱜᱤᱫ ᱩᱱᱟᱹᱜ ᱨᱟᱲᱪᱟᱲ ᱠᱟᱛᱮ ᱵᱟᱯᱮ ᱠᱟᱹᱢᱤ ᱠᱟᱱᱟ, ᱚᱱᱟᱛᱮ ᱟᱵᱚᱨᱮᱱ ᱦᱚᱲ ᱠᱚ ᱟᱫ ᱪᱟᱵᱟᱜ ᱠᱟᱱᱟ ᱦᱟᱱᱟ ᱱᱟᱣᱟ ᱫᱷᱚᱨᱚᱢ ᱨᱮ᱾ ᱟᱨ ᱨᱟᱡᱽᱱᱤᱛᱤᱠ ᱜᱩᱞᱟᱢᱤ ᱢᱟᱱᱮ ᱦᱟᱱᱟ ᱱᱟᱣᱟ ᱯᱟᱨᱴᱤ ᱨᱮᱵᱚ ᱡᱷᱟᱹᱞᱤ ᱛᱷᱟᱹᱞᱤ ᱟᱠᱟᱱᱟ, ᱯᱟᱨᱴᱤ ᱞᱟᱹᱜᱤᱫ, ᱟᱵᱚ ᱞᱟᱹᱜᱤᱫ ᱫᱚ ᱵᱟᱝᱜᱮ, ᱟᱹᱫᱤᱵᱟᱹᱥᱤ ᱥᱚᱢᱟᱡᱽ ᱞᱟᱹᱜᱤᱫ ᱫᱚ ᱵᱟᱝᱜᱮ᱾ ᱛᱚ ᱱᱚᱣᱟ ᱦᱚᱸᱯᱮ ᱵᱩᱡᱷᱟᱹᱣ ᱠᱮᱜᱼᱟ ᱛᱚ? ᱱᱤᱛ ᱫᱚ ᱢᱩᱪᱟᱹᱫ ᱨᱮ ᱥᱚᱢᱟᱫᱷᱟᱱ ᱠᱟᱛᱷᱟ ᱤᱧᱤᱧ ᱞᱟᱹᱭᱟ᱾ ᱟᱵᱚ ᱟᱹᱫᱤᱵᱟᱹᱥᱤ ᱵᱚ ᱵᱟᱧᱪᱟᱣ ᱫᱟᱲᱮᱭᱟᱠᱚᱣᱟ, ᱡᱩᱢᱤᱫ ᱫᱟᱲᱮᱭᱟᱠᱚᱣᱟ, ᱡᱤᱛᱠᱟᱹᱨ ᱫᱟᱲᱮᱭᱟᱠᱚᱣᱟ᱾ ᱞᱮᱠᱤᱱ ᱱᱚᱣᱟ ᱞᱟᱹᱜᱤᱫ ᱟᱯᱮ ᱠᱚ ᱥᱟᱦᱚᱥ ᱫᱮᱠᱷᱟᱣ ᱦᱩᱭᱩᱜᱼᱟ, ᱠᱟᱛᱷᱟ ᱵᱩᱡᱷᱟᱹᱣ ᱦᱩᱭᱩᱜᱼᱟ, ᱟᱨ ᱵᱟᱝ ᱵᱚᱛᱚᱨᱚᱜ ᱦᱩᱭᱩᱜᱼᱟ, ᱟᱨ ᱜᱩᱞᱟᱢᱤ ᱵᱚᱦᱚᱜ ᱟᱞᱚᱯᱮ ᱞᱚᱠᱟ᱾ ᱥᱟᱹᱨᱤᱭᱟᱜ ᱫᱚ ᱥᱟᱹᱨᱤᱭᱟᱜ ᱠᱟᱱᱟ, ᱨᱚᱲ ᱦᱩᱭᱩᱜᱼᱟ᱾ ᱵᱟᱠᱷᱟᱱ ᱟᱵᱚᱨᱮᱱ ᱰᱟᱠᱛᱟᱨ, ᱤᱧᱡᱤᱱᱤᱭᱟᱨ, ᱚᱯᱷᱤᱥᱟᱨ ᱦᱚᱸ ᱟᱢ ᱞᱟᱹᱭᱟᱭ ᱢᱮ 2 ᱟᱨ 2 ᱡᱚᱜᱽ ᱞᱮᱠᱷᱟᱱ 4 ᱦᱩᱭᱩᱜᱼᱟ, ᱢᱮᱱᱟ ᱚᱱᱟ ᱢᱟ ᱦᱩᱭᱩᱜ ᱜᱮᱭᱟ᱾ ᱟᱨᱦᱚᱸᱢ ᱞᱟᱹᱭᱟᱭᱟ 2 ᱟᱨ 2 ᱡᱚᱜᱽ ᱞᱮᱠᱷᱟᱱ 10 ᱦᱩᱭᱩᱜᱼᱟ, ᱤᱱᱟᱹ ᱠᱷᱟᱱᱮ ᱢᱮᱱᱟ ᱟᱨᱮ 10 ᱫᱚ ᱛᱤᱥ ᱠᱷᱚᱡ ᱮᱦᱚᱵ ᱮᱱᱟ? ᱟᱫᱚ ᱢᱮᱱᱟ ᱟᱨᱮ 10 ᱦᱩᱭᱩᱜᱼᱟ᱾ ᱤᱱᱟᱹ ᱠᱷᱟᱱ ᱟᱵᱚᱭᱤᱡ ᱩᱱᱤ ᱚᱞ ᱯᱟᱲᱦᱟᱣ ᱦᱚᱲ ᱦᱚᱸ ᱪᱮᱫ ᱮ ᱢᱮᱱᱟ? ᱟᱪᱪᱷᱟ, ᱛᱚᱵᱮ ᱟᱞᱮ ᱟᱹᱛᱩ ᱨᱮᱱᱤᱧ ᱠᱩᱞᱤ ᱞᱮᱠᱚ ᱜᱮ, ᱯᱟᱪᱷᱮᱫ 10 ᱦᱩᱭᱩᱜ ᱠᱷᱟᱱ᱾ ᱵᱩᱡᱷᱟᱹᱣᱮᱫᱼᱟ ᱯᱮ? ᱟᱹᱫᱤᱵᱟᱹᱥᱤ ᱫᱚᱵᱚ ᱱᱚᱝᱠᱟᱱᱟ, ᱚᱞᱚᱜ ᱯᱟᱲᱦᱟᱜ ᱦᱚᱲ ᱠᱚᱣᱟᱜ ᱠᱟᱛᱷᱟ ᱱᱚᱣᱟᱧ ᱞᱟᱹᱭ ᱟᱯᱮ ᱠᱟᱱᱟ᱾ ᱟᱨ ᱱᱩᱠᱩ ᱚᱞᱚᱜ ᱯᱟᱲᱦᱟᱜ ᱦᱚᱲ ᱰᱟᱸᱰᱚᱢ ᱠᱷᱤᱞᱟᱯ ᱨᱮ ᱵᱟᱠᱚ ᱨᱚᱲ ᱫᱟᱲᱮᱭᱟᱜᱼᱟ, ᱢᱟᱹᱡᱷᱤ ᱠᱷᱤᱞᱟᱯ ᱨᱮ ᱵᱟᱠᱚ ᱨᱚᱲ ᱫᱟᱲᱮᱭᱟᱜᱼᱟ, ᱱᱚᱜᱼᱚ ᱱᱚᱣᱟ ᱠᱟᱨᱚᱱ ᱛᱮᱜᱮ, ᱵᱚᱛᱚᱨ ᱛᱮ᱾ ᱪᱮᱫᱟᱜ ᱢᱟᱹᱡᱷᱤ ᱯᱟᱨᱜᱟᱱᱟ ᱵᱚ ᱵᱚᱛᱚᱨ ᱟᱠᱚᱣᱟ? ᱟᱨᱮ, ᱱᱩᱭᱮᱢ ᱨᱟᱹᱜᱤ ᱦᱚᱪᱚ ᱟᱠᱟᱫᱮ ᱠᱷᱟᱱ ᱰᱟᱸᱰᱚᱢ ᱫᱚ ᱵᱟᱜ ᱵᱟᱲᱟᱭ, ᱰᱟᱹᱜ ᱰᱟᱹᱱᱟᱭ, ᱟᱨᱦᱚᱸ ᱵᱟᱯᱞᱟ ᱵᱷᱟᱸᱰᱟᱱ ᱪᱷᱩᱛ ᱪᱷᱟᱹᱴᱭᱟᱹᱨ ᱨᱮ ᱵᱟᱭ ᱜᱚᱲᱚᱜᱼᱟ᱾ ᱤᱱᱟᱹ ᱠᱷᱟᱱ ᱦᱤᱱᱫᱤ ᱛᱮᱠᱚ ᱢᱮᱱᱟ, "ᱜᱟᱫᱷᱟ ᱠᱚ ᱵᱷᱤ ᱵᱟᱯ ᱵᱚᱞᱱᱟ ᱦᱟᱭ᱾" ᱵᱩᱡᱷᱟᱹᱣ ᱠᱮᱜᱼᱟ ᱯᱮ? ᱵᱟᱰᱟᱭᱮᱫ ᱜᱮᱭᱟᱢ ᱱᱩᱭ ᱵᱟᱹᱲᱤᱡᱮᱜᱼᱟ, ᱮᱱ ᱨᱮᱦᱚᱸ ᱢᱟᱹᱡᱷᱤ ᱵᱟᱵᱟ ᱡᱚᱦᱟᱨ᱾ ᱵᱟᱨ ᱯᱮ ᱫᱷᱟᱣᱮ ᱡᱚᱦᱟᱨᱟᱭᱟ, "ᱢᱟᱹᱡᱷᱤ ᱵᱟᱵᱟ ᱡᱚᱦᱟᱨ᱾" ᱪᱮᱫᱟᱜ ᱭᱟ ᱡᱚᱦᱟᱨ? ᱵᱟᱝᱟ, ᱤᱧᱟᱹᱜ ᱞᱟᱡ ᱯᱚᱨᱤᱵᱟᱨ ᱪᱟᱞᱟᱜ ᱢᱟ, ᱯᱟᱪᱷᱮᱫ ᱮ ᱰᱟᱸᱰᱚᱢ ᱞᱮ᱾ ᱟᱫᱚᱢ ᱜᱩᱡᱩᱜ ᱫᱚ ᱱᱚᱝᱠᱟᱛᱮ, ᱵᱟᱹᱲᱤᱡᱟᱜ ᱮᱢ ᱥᱟᱯᱳᱨᱴᱮᱫ ᱫᱚ, ᱥᱟᱯᱳᱨᱴ ᱜᱤᱭᱟᱹᱧ᱾ ᱟᱫᱚᱢ ᱦᱚᱲ ᱠᱟᱱᱟ ᱪᱮᱢ ᱵᱚᱲ ᱠᱟᱱᱟ, ᱤᱫᱩ ᱪᱚᱝ᱾ ᱛᱚ ᱟᱯᱮ ᱠᱚᱦᱚᱸ ᱱᱚᱣᱟ ᱵᱮᱥ ᱥᱟᱺᱦᱤᱡ ᱵᱩᱡᱷᱟᱹᱣ ᱦᱩᱭᱩᱜᱼᱟ᱾ ᱡᱟᱦᱟᱸ ᱛᱤᱱᱟᱹᱜ ᱯᱮ ᱦᱮᱡ ᱟᱠᱟᱱᱟ, ᱤᱧ ᱱᱤᱛ ᱡᱟᱦᱟᱸ ᱠᱟᱛᱷᱟᱧ ᱞᱟᱹᱭ ᱟᱯᱮ ᱠᱟᱱᱟ, ᱱᱚᱣᱟ ᱯᱮ ᱠᱟᱹᱢᱤ ᱞᱮᱠᱷᱟᱱ ᱱᱤᱱᱟᱹᱜ ᱦᱚᱲ ᱛᱮᱜᱮ ᱵᱟᱸᱠᱩᱲᱟ ᱵᱚᱫᱚᱞᱚᱜᱼᱟ, ᱱᱤᱱᱟᱹᱜ ᱦᱚᱲ ᱛᱮᱜᱮ᱾ ᱯᱮᱭᱟ ᱠᱟᱹᱢᱤ ᱟᱵᱚ ᱱᱤᱛ ᱠᱟᱹᱢᱤ ᱦᱩᱭᱩᱜᱼᱟ᱾ 1 ᱱᱚᱢᱵᱚᱨ ᱠᱟᱹᱢᱤ ᱫᱚ ᱱᱚᱣᱟ ᱠᱟᱱᱟ ᱡᱮ ᱟᱯᱮ ᱱᱚᱝᱠᱟᱛᱮ ᱱᱚᱣᱟ ᱠᱟᱛᱷᱟ ᱫᱚ ᱵᱩᱡᱷᱟᱹᱣ ᱯᱮ, ᱵᱟᱸᱠᱩᱲᱟ ᱨᱮ ᱛᱤᱱᱟᱹᱜ ᱞᱟᱠᱷ ᱜᱟᱱ ᱥᱟᱱᱛᱟᱲ ᱪᱮ ᱟᱹᱫᱤᱵᱟᱹᱥᱤ ᱢᱮᱱᱟᱜ ᱵᱚᱣᱟ? 1 ᱞᱟᱠᱷ? ᱥᱟᱸᱜᱮ ᱦᱩᱭᱩᱜᱼᱟ᱾ 2 ᱞᱟᱠᱷ? 3 ᱞᱟᱠᱷ, 4 ᱞᱟᱠᱷ᱾ ᱟᱪᱪᱷᱟ, 3 ᱞᱟᱠᱷ ᱤᱧ ᱥᱟᱵᱮᱜᱼᱟ, ᱤᱱᱟᱹᱜ ᱢᱟᱯᱮ ᱯᱟᱹᱛᱭᱟᱹᱜ ᱠᱟᱱᱟ ᱛᱚ? ᱦᱮᱸ ᱪᱮ ᱵᱟᱝᱜᱮ? ᱚᱱᱟ ᱦᱚᱸ ᱵᱟᱯᱮ ᱵᱟᱰᱟᱭᱟ ᱛᱤᱱᱟᱹᱜ ᱢᱮᱱᱟᱜ ᱵᱚᱣᱟᱭᱟ, ᱤᱫᱩ ᱪᱚᱝ᱾ ᱤᱧ ᱫᱚ ᱟᱞᱮ ᱟᱹᱛᱩ ᱨᱮᱭᱟᱜ ᱜᱤᱧ ᱵᱟᱰᱟᱭᱟ, 100 ᱚᱲᱟᱜ ᱢᱮᱱᱟᱜᱼᱟ ᱞᱮᱣ᱾ ᱟᱫᱚ ᱵᱟᱵᱚ ᱵᱟᱰᱟᱭ ᱠᱟᱜ ᱠᱷᱟᱱ ᱟᱵᱚᱣᱟᱜ ᱫᱟᱲᱮ ᱦᱚᱸᱛᱚ ᱵᱟᱵᱚ ᱵᱟᱰᱟᱭ ᱫᱟᱲᱮᱭᱟᱜᱼᱟ᱾ ᱱᱚᱜᱼᱚᱭ ᱱᱚᱰᱮ ᱵᱚ ᱟᱸᱡᱚᱢ ᱠᱮᱜᱼᱟ, ᱨᱮᱞ ᱨᱚᱠᱚ ᱨᱮ 50,000 ᱦᱚᱲ ᱠᱚ ᱦᱮᱡ ᱞᱮᱱᱟ᱾ ᱛᱚ 50,000 ᱫᱚ ᱟᱹᱰᱤ ᱢᱟᱨᱟᱝ ᱥᱚᱠᱛᱤ ᱠᱟᱱᱟ᱾ 3 ᱞᱟᱠᱷ ᱦᱚᱲ ᱢᱟᱱᱞᱤᱭᱟ ᱢᱮᱱᱟᱜ ᱯᱮᱭᱟ, ᱛᱚ ᱱᱩᱠᱩ ᱦᱚᱲ ᱫᱚ ᱟᱹᱛᱩ ᱨᱮᱜᱮ ᱢᱮᱱᱟᱜ ᱠᱚᱣᱟ᱾ ᱟᱨ ᱡᱮᱛᱮ ᱟᱹᱛᱩ ᱨᱮᱜᱮ ᱢᱤᱫᱴᱟᱝ ᱢᱟᱹᱡᱷᱤ ᱵᱟᱵᱟ ᱢᱮᱱᱟᱭᱟ᱾ ᱛᱚ ᱡᱮᱛᱮ ᱟᱹᱛᱩ ᱨᱮᱱ ᱢᱟᱹᱡᱷᱤ ᱵᱟᱵᱟ ᱦᱩᱱᱟᱹᱝ ᱛᱮᱦᱮᱧ ᱟᱹᱛᱩ ᱟᱹᱛᱩ ᱨᱮ ᱰᱟᱠᱨᱟ ᱠᱚ ᱮᱢ ᱞᱮᱠᱷᱟᱱ, ᱥᱟᱞᱠᱷᱟᱱ ᱢᱩᱨᱢᱩᱭ ᱦᱤᱡᱩᱜ ᱠᱟᱱᱟ, ᱟᱵᱚᱣᱟᱜ ᱫᱷᱚᱨᱚᱢ ᱵᱟᱧᱪᱟᱣ, ᱵᱷᱟᱥᱟ ᱵᱟᱧᱪᱟᱣ, ᱦᱟᱥᱟ ᱵᱟᱧᱪᱟᱣ, ᱡᱟᱹᱛᱤ ᱡᱩᱲᱩ ᱵᱟᱧᱪᱟᱣ, ᱨᱳᱡᱽᱜᱟᱨ ᱵᱟᱧᱪᱟᱣ, ᱤᱡᱽᱡᱚᱛ ᱟᱵᱟᱫᱤ ᱵᱟᱧᱪᱟᱣ ᱞᱟᱹᱜᱤᱫ ᱫᱮᱞᱟ ᱵᱚᱱ ᱟᱛᱳ ᱨᱤᱱ ᱡᱮᱛᱮ ᱯᱨᱚᱡᱟ, ᱤᱧ ᱢᱟᱹᱡᱷᱤ ᱵᱟᱵᱟᱧ ᱟᱫᱮᱥᱮᱜᱼᱟ, ᱥᱮᱱᱚᱜ ᱟᱵᱚ ᱟᱡᱟᱜ ᱠᱟᱛᱷᱟ ᱟᱸᱡᱚᱢ ᱞᱟᱹᱜᱤᱫ ᱟᱨ ᱵᱚ ᱜᱚᱲᱚ ᱟᱭᱟ᱾ ᱟᱨ ᱡᱟᱦᱟᱸᱭ ᱵᱟᱯᱮ ᱥᱮᱱᱚᱜᱼᱟ, 10,000 ᱠᱟᱛᱮᱧ ᱰᱟᱸᱰᱚᱢ ᱯᱮᱭᱟ᱾ ᱤᱱᱟᱹᱠᱷᱟᱱ ᱡᱮᱛᱮ ᱦᱚᱲ ᱠᱚ ᱦᱮᱡ ᱠᱚᱜᱼᱟ ᱪᱮ ᱵᱟᱝᱟ ᱦᱩᱱᱟᱹᱝ? ᱢᱟᱹᱡᱷᱤ ᱵᱟᱵᱟ ᱦᱚᱸᱭ ᱦᱮᱡ ᱠᱚᱜᱼᱟ ᱟᱨ ᱩᱱᱠᱩ ᱦᱚᱸᱠᱚ ᱦᱮᱡ ᱠᱚᱜᱼᱟ, ᱵᱚᱛᱚᱨ ᱛᱮᱠᱚ ᱦᱮᱡ ᱠᱚᱜᱼᱟ᱾ 3 ᱞᱟᱠᱷ ᱦᱚᱲ ᱦᱩᱱᱟᱹᱝ ᱛᱮᱦᱮᱧ ᱱᱚᱣᱟ ᱵᱟᱸᱠᱩᱲᱟ ᱨᱮ ᱡᱟᱦᱟᱸ ᱨᱮᱜᱮ ᱢᱟᱨᱟᱝ ᱴᱟᱺᱰᱤ ᱨᱮ ᱦᱩᱱᱟᱹᱝ ᱯᱮ ᱡᱟᱣᱨᱟ ᱠᱚᱜᱼᱟ᱾ ᱟᱫᱚ ᱱᱩᱠᱩ ᱢᱟᱹᱡᱷᱤ ᱵᱟᱵᱟ ᱜᱮᱛᱚ ᱱᱚᱣᱟ ᱠᱟᱛᱷᱟ ᱵᱟᱠᱚ ᱵᱟᱰᱟᱭᱟ, ᱱᱚᱣᱟ ᱵᱟᱠᱚ ᱠᱩᱥᱤᱭᱟᱜᱼᱟ, ᱦᱟᱺᱰᱤ ᱜᱮᱠᱚ ᱠᱩᱥᱤᱭᱟᱜᱼᱟ᱾ ᱤᱱᱟᱹᱠᱷᱟᱱ ᱡᱮᱛᱮ ᱟᱹᱛᱩ ᱨᱤᱱ ᱤᱧᱡᱤᱱ ᱫᱚ ᱯᱷᱮᱞ ᱤᱧᱡᱤᱱ ᱠᱟᱱᱟ ᱠᱚ, ᱠᱟᱱᱟ ᱪᱮ ᱠᱚ ᱵᱟᱝ ᱜᱮ? ᱯᱷᱮᱞ ᱤᱧᱡᱤᱱ, ᱤᱱᱟᱹᱠᱷᱟᱱ ᱰᱟᱵᱟ ᱦᱚᱸ ᱯᱷᱮᱞ ᱜᱮᱭᱟ᱾ ᱭᱟ, ᱤᱧᱡᱤᱱᱮ ᱚᱨᱟ ᱛᱚᱵᱮ ᱛᱚ ᱰᱟᱵᱟ ᱦᱤᱡᱩᱜᱼᱟ᱾ ᱟᱫᱚ ᱤᱧᱡᱤᱱ ᱜᱮ ᱧᱩ ᱠᱟᱛᱮ ᱵᱟᱨ ᱵᱚᱛᱚᱞᱮ ᱜᱚᱞᱴᱷᱟᱣ ᱟᱠᱟᱱᱟ ᱫᱟᱢᱯᱟ ᱫᱟᱬᱟᱱ᱾ ᱮᱱᱠᱷᱟᱱ ᱰᱟᱵᱟ ᱠᱚᱦᱚᱸ ᱰᱟᱵᱟᱞ ᱰᱩᱵᱩᱞ᱾ ᱟᱫᱚ ᱱᱚᱜᱼᱚ ᱱᱚᱣᱟ ᱠᱟᱱᱟ ᱟᱵᱚᱣᱟᱜ ᱦᱟᱞᱚᱛ ᱫᱚ᱾ ᱦᱚᱲ ᱫᱚ ᱢᱮᱱᱟᱜ ᱵᱚ ᱜᱮᱭᱟ, ᱜᱚᱡ ᱜᱮᱭᱟ ᱵᱚ᱾ ᱚᱠᱚᱭ ᱜᱚᱡᱮᱫ ᱵᱚᱣᱟᱭ ᱟᱹᱛᱩ ᱟᱹᱛᱩ ᱨᱮᱫᱚ? ᱢᱟᱹᱡᱷᱤ ᱵᱟᱵᱟᱭ ᱜᱚᱡᱮᱫ ᱵᱚᱣᱟ᱾ ᱟᱫᱚ ᱱᱩᱠᱩ ᱢᱟᱹᱡᱷᱤ ᱵᱟᱵᱟ ᱜᱮ ᱤᱧᱟᱹᱜ ᱦᱤᱥᱟᱹᱵ ᱛᱮᱫᱚ ᱵᱟᱠᱚ ᱚᱞ ᱯᱟᱲᱦᱟᱣ ᱟᱠᱟᱱᱟ ᱥᱟᱸᱜᱮ, ᱵᱩᱞᱩᱜ ᱟᱠᱚ ᱥᱚᱠᱛᱚ, ᱥᱚᱝᱵᱤᱫᱷᱟᱱ ᱟᱹᱭᱤᱱ ᱵᱟᱠᱚ ᱵᱟᱰᱟᱭᱟ, ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱪᱮᱫ ᱞᱮᱠᱟ ᱨᱮᱵᱚ ᱧᱟᱢᱟ ᱵᱟᱠᱚ ᱵᱟᱰᱟᱭᱟ, ᱡᱩᱢᱤᱫ ᱪᱮᱫ ᱞᱮᱠᱟ ᱨᱮ ᱵᱮᱱᱟᱜ ᱵᱟᱠᱚ ᱵᱟᱰᱟᱭᱟ᱾ ᱚᱱᱟᱛᱮ ᱚᱠᱟ ᱟᱹᱛᱩ ᱨᱮᱦᱚᱸ ᱟᱹᱫᱤᱵᱟᱹᱥᱤ ᱡᱩᱢᱤᱫ ᱵᱟᱹᱱᱩᱜ ᱠᱚᱣᱟ ᱱᱚᱣᱟ ᱤᱧᱡᱤᱱ ᱠᱟᱨᱚᱱ ᱛᱮ᱾ ᱛᱚ ᱱᱚᱣᱟ ᱤᱧᱡᱤᱱ ᱜᱮ ᱟᱵᱚ ᱱᱚᱝᱠᱟᱱ ᱵᱩᱞ ᱢᱟᱛᱟᱞ ᱢᱩᱨᱩᱠ ᱤᱧᱡᱤᱱ ᱠᱟᱨᱚᱱ ᱛᱮ ᱟᱵᱚ ᱟᱹᱛᱩ ᱨᱤᱱ ᱡᱮᱛᱮ ᱦᱚᱲ ᱵᱚ ᱜᱩᱡᱩᱜ ᱠᱟᱱᱟ, ᱥᱚᱢᱟᱡᱮ ᱜᱩᱡᱩᱜ ᱠᱟᱱᱟ᱾ ᱟᱯᱮ ᱪᱮᱫ ᱯᱮ ᱢᱮᱱᱮᱜᱼᱟ, ᱱᱚᱝᱠᱟᱱ ᱤᱧᱡᱤᱱ ᱜᱮ ᱟᱹᱛᱩ ᱨᱮᱵᱚ ᱫᱚᱦᱚ ᱠᱟᱜ ᱟᱨ ᱵᱚ ᱜᱩᱡᱩᱜᱼᱟ, ᱪᱮ ᱤᱧᱡᱤᱱ ᱵᱚᱫᱚᱞ ᱫᱚᱨᱠᱟᱨ? ᱵᱚᱫᱚᱞ ᱫᱚᱨᱠᱟᱨ ᱛᱚ᱾ ᱱᱚᱜᱼᱚ ᱱᱚᱣᱟ ᱠᱟᱛᱷᱟ ᱜᱮ ᱠᱟᱱᱟ ᱨᱟᱱ ᱫᱚ ᱡᱮᱛᱮ ᱠᱷᱚᱡ ᱢᱟᱨᱟᱝ᱾ ᱞᱮᱠᱤᱱ ᱵᱚᱫᱚᱞ ᱫᱚᱨᱠᱟᱨ ᱢᱮᱱᱛᱮ ᱵᱟᱝ, ᱟᱡ ᱛᱮᱢᱟ ᱵᱟᱭ ᱜᱟᱱᱚᱜᱼᱟ, ᱵᱚᱫᱚᱞᱮ ᱛᱮ ᱦᱩᱭᱩᱜᱼᱟ᱾ ᱛᱚ ᱚᱱᱟ ᱵᱚᱫᱚᱞ ᱨᱮᱭᱟᱜ ᱱᱤᱛ ᱱᱟᱣᱟ ᱞᱮᱠᱟᱱᱟᱜ ᱢᱤᱫᱴᱟᱝ ᱥᱴᱨᱟᱴᱮᱡᱤ ᱪᱮ ᱨᱚᱱᱱᱤᱛᱤ ᱫᱚ ᱱᱚᱣᱟ ᱠᱟᱱᱟ, ᱟᱵᱚ ᱥᱮᱸᱜᱮᱞ ᱨᱤᱱ ᱟᱹᱛᱩ ᱟᱹᱛᱩ ᱨᱤᱱ ᱦᱚᱲ ᱠᱚ ᱥᱟᱞᱟᱜ ᱱᱚᱣᱟ ᱵᱤᱥᱚᱭ ᱨᱮ ᱪᱟᱨᱪᱟ ᱨᱟᱠᱟᱵ ᱫᱚᱨᱠᱟᱨ᱾ ᱡᱮ ᱟᱹᱛᱩ ᱨᱮ ᱡᱩᱫᱤ ᱦᱚᱲ ᱵᱟᱵᱚ ᱡᱩᱢᱤᱫᱚᱜᱼᱟ, ᱤᱱᱟᱹ ᱠᱷᱟᱱ ᱵᱞᱚᱠ ᱨᱮ, ᱡᱤᱞᱟᱹ ᱨᱮ, ᱨᱟᱡᱽ ᱨᱮ, ᱫᱤᱥᱚᱢ ᱨᱮ ᱦᱚᱲ ᱵᱟᱵᱚ ᱡᱩᱢᱤᱫᱚᱜᱼᱟ᱾ ᱟᱨ ᱟᱹᱫᱤᱵᱟᱹᱥᱤ ᱵᱟᱵᱚ ᱡᱩᱢᱤᱫ ᱞᱮᱱᱠᱷᱟᱱ ᱟᱵᱚ ᱟᱥᱟ ᱵᱷᱟᱥᱟ ᱡᱟᱹᱛᱤ ᱫᱷᱚᱨᱚᱢ ᱵᱟᱵᱚ ᱵᱟᱧᱪᱟᱣ ᱫᱟᱲᱮᱭᱟᱜᱼᱟ᱾ ᱟᱨ ᱢᱟᱨᱟᱝ ᱡᱩᱢᱤᱫ ᱵᱮᱱᱟᱣ ᱞᱟᱹᱜᱤᱫ ᱢᱟᱨᱟᱝ ᱥᱚᱢᱟᱡᱽ ᱥᱩᱫᱷᱟᱹᱨ ᱦᱚᱸ ᱞᱟᱹᱠᱛᱤᱜᱼᱟ᱾ ᱵᱩᱞ ᱢᱟᱛᱟᱞ ᱦᱚᱲ ᱫᱚ ᱡᱩᱢᱤᱫ ᱫᱚ ᱵᱟᱠᱚ ᱠᱩᱥᱤᱭᱟᱜᱼᱟ, ᱦᱟᱺᱰᱤ ᱯᱟᱹᱨᱣᱟᱹ ᱜᱮᱠᱚ ᱠᱩᱥᱤᱭᱟᱜᱼᱟ᱾ ᱟᱫᱚ ᱟᱹᱛᱩ ᱟᱹᱛᱩ ᱨᱮ ᱱᱩᱠᱩ ᱵᱩᱞ ᱢᱟᱛᱟᱞ ᱦᱚᱲ ᱜᱮ ᱢᱟᱹᱡᱷᱤ ᱟᱨ ᱡᱚᱜᱽ ᱢᱟᱹᱡᱷᱤ, ᱱᱟᱭᱠᱮ ᱠᱚᱠᱚ ᱪᱟᱞᱟᱣᱮᱫ ᱠᱚᱣᱟ᱾ ᱛᱚ ᱟᱹᱫᱤᱵᱟᱹᱥᱤ ᱥᱟᱱᱛᱟᱞ ᱟᱹᱛᱩ ᱫᱚ ᱵᱩᱞ ᱢᱟᱛᱟᱞ ᱦᱚᱲ ᱠᱚᱣᱟᱜ ᱛᱤᱨᱮ ᱢᱮᱱᱟᱜᱼᱟ᱾ ᱚᱞᱚᱜ ᱯᱟᱲᱦᱟᱜ ᱦᱚᱲ ᱫᱚ ᱵᱚᱛᱚᱨ ᱛᱮᱠᱚ ᱛᱷᱤᱨ ᱠᱚᱜ ᱠᱟᱱᱟ, ᱚᱠᱚᱭ ᱱᱚᱣᱟ ᱡᱷᱟᱢᱮᱞᱟ ᱨᱮ ᱥᱩᱨᱩᱜᱼᱟ? ᱛᱚ ᱱᱚᱝᱠᱟᱱ ᱯᱚᱨᱤᱥᱛᱷᱤᱛᱤ ᱨᱮ ᱱᱤᱛ ᱫᱚ ᱪᱮᱫ ᱞᱮᱠᱟᱛᱮ ᱞᱟᱜᱮ ᱵᱚ ᱵᱟᱧᱪᱟᱜᱼᱟ, ᱚᱱᱟ ᱨᱮᱭᱟᱜ ᱩᱯᱟᱹᱭᱤᱧ ᱞᱟᱹᱭ ᱟᱯᱮ ᱠᱟᱱᱟ᱾ ᱟᱹᱛᱩ ᱨᱤᱱᱤᱡ ᱢᱟᱹᱡᱷᱤ ᱵᱟᱵᱟ ᱟᱵᱚ ᱥᱮᱱ ᱠᱟᱛᱮ ᱢᱮᱛᱟᱭ ᱫᱚᱨᱠᱟᱨ ᱡᱮ, ᱟᱢ ᱢᱟᱹᱡᱷᱤ ᱵᱟᱵᱟ, ᱟᱹᱫᱤᱵᱟᱹᱥᱤ ᱥᱚᱢᱟᱡᱽ ᱵᱟᱧᱪᱟᱣ ᱠᱟᱹᱢᱤ ᱨᱮ ᱜᱚᱲᱚᱜ ᱢᱮ, ᱡᱩᱢᱤᱫ ᱵᱮᱱᱟᱣ ᱨᱮ ᱜᱚᱲᱚᱜ ᱢᱮ, ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱠᱟᱹᱢᱤ ᱨᱮ ᱜᱚᱲᱚᱜ ᱢᱮ, ᱟᱨ ᱵᱟᱹᱲᱤᱡᱟᱜ ᱠᱚ ᱥᱩᱫᱷᱟᱹᱨ, ᱥᱚᱢᱟᱡᱽ ᱥᱩᱫᱷᱟᱹᱨ ᱠᱟᱹᱢᱤ ᱨᱮᱦᱚᱸ ᱜᱚᱲᱚᱜ ᱢᱮ᱾ ᱱᱤᱛ ᱦᱟᱹᱵᱤᱡ ᱵᱟᱢ ᱜᱚᱲᱚ ᱟᱠᱟᱱᱟ᱾ ᱟᱨ ᱚᱱᱟᱛᱮ ᱟᱵᱚ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱵᱚ ᱟᱫᱮᱜᱼᱟ᱾ ᱚᱱᱟᱛᱮ ᱟᱹᱛᱩ ᱟᱹᱛᱩ ᱨᱮ ᱟᱹᱰᱤ ᱥᱟᱸᱜᱮ ᱦᱚᱲ ᱠᱚ ᱠᱷᱨᱤᱥᱴᱟᱱ ᱱᱟ ᱠᱚ, ᱦᱤᱱᱫᱩᱜ ᱠᱟᱱᱟ᱾ ᱟᱹᱰᱤ ᱜᱟᱱ ᱟᱹᱛᱩ ᱨᱮ ᱠᱟᱹᱞᱤ ᱯᱩᱡᱟᱹ, ᱫᱩᱨᱜᱟᱹ ᱯᱩᱡᱟᱹ, ᱥᱚᱨᱚᱥᱚᱛᱤ ᱯᱩᱡᱟᱹ ᱠᱚ ᱮᱱᱮᱡ ᱥᱮᱨᱮᱧᱮᱜᱼᱟ᱾ ᱱᱚᱣᱟ ᱠᱚᱫᱚ ᱟᱵᱚᱣᱟᱜ ᱟᱹᱫᱤᱵᱟᱹᱥᱤ ᱠᱚᱣᱟᱜ ᱫᱷᱚᱨᱚᱢ ᱯᱩᱡᱟᱹ ᱠᱚᱫᱚ ᱵᱟᱝ ᱠᱟᱱᱟ᱾ ᱛᱚ ᱟᱢ ᱢᱟᱹᱡᱷᱤ ᱵᱟᱵᱟ ᱪᱮᱫ ᱮᱢ ᱢᱮᱱᱮᱜᱼᱟ, ᱟᱢ ᱜᱚᱲᱚᱜᱼᱟ ᱪᱮ ᱵᱟᱝᱜᱮ? ᱚᱱᱠᱟ ᱠᱩᱞᱤ ᱦᱩᱭᱩᱜᱼᱟ᱾ ᱪᱮᱫ ᱯᱮ ᱢᱮᱱᱮᱜᱼᱟ, ᱢᱤᱫ ᱫᱷᱟᱣ ᱠᱩᱞᱤ ᱫᱚᱨᱠᱟᱨ ᱪᱮ ᱵᱟᱝᱜᱮ? ᱠᱩᱞᱤᱭᱟᱵᱚ ᱜᱚᱲᱚᱜ ᱞᱟᱹᱜᱤᱫ, ᱯᱟᱪᱷᱮ ᱜᱚᱲᱚᱜ ᱮ, ᱤᱱᱟᱹᱠᱷᱟᱱ ᱟᱹᱰᱤ ᱵᱮᱥ ᱠᱟᱛᱷᱟ᱾ ᱟᱫᱚ ᱱᱤᱛ ᱦᱟᱹᱵᱤᱡ ᱡᱟᱦᱟᱸᱭ ᱜᱮ ᱵᱟᱠᱚ ᱠᱩᱞᱤ ᱟᱠᱟᱫᱮᱭᱟ ᱛᱚ, ᱪᱮ ᱟᱢ ᱢᱟ ᱜᱚᱲᱚ ᱜᱮ ᱵᱟᱢ ᱜᱚᱲᱚᱜ ᱠᱟᱱ ᱫᱚ, ᱱᱚᱣᱟ ᱠᱚ ᱵᱟᱢ ᱵᱤᱪᱟᱹᱨᱮᱜᱼᱟ ᱪᱮᱫᱟᱜ? ᱫᱮᱞᱟ ᱟᱢ ᱜᱚᱲᱚᱜ ᱢᱮ, ᱟᱢᱮᱢ ᱜᱚᱲᱚᱜ ᱠᱷᱟᱱ ᱟᱞᱮ ᱦᱚᱸᱞᱮ ᱜᱚᱲᱚ ᱟᱢᱟ᱾ ᱟᱨ ᱟᱵᱚ ᱟᱹᱛᱩ ᱨᱮᱵᱚ ᱡᱩᱢᱤᱫ ᱴᱤᱢ ᱵᱚ ᱵᱮᱱᱟᱣᱟ, ᱮᱡᱮᱱᱰᱟ ᱵᱚ ᱯᱩᱥᱴᱟᱹᱣ ᱵᱚ ᱵᱤᱪᱟᱹᱨᱟ, ᱡᱩᱢᱤᱫ ᱨᱮᱭᱟᱜ ᱢᱟᱨᱟᱝ ᱯᱚᱨᱤᱠᱚᱞᱯᱚᱱᱟ ᱵᱚ ᱵᱤᱪᱟᱹᱨᱟ, ᱟᱨ ᱥᱚᱢᱟᱡᱽ ᱥᱩᱫᱷᱟᱹᱨ ᱦᱚᱸ, ᱱᱚᱣᱟ ᱨᱩᱢᱩᱜ ᱵᱩᱞᱩᱜ, ᱰᱟᱸᱰᱚᱢ ᱵᱟᱲ, ᱰᱟᱹᱱ ᱯᱟᱱᱛᱮ, ᱦᱤᱥᱟᱹ ᱥᱩᱭᱟᱹ ᱠᱚᱵᱚ ᱪᱟᱵᱟᱭᱟ᱾ ᱟᱫᱚ ᱱᱚᱝᱠᱟ ᱟᱯᱮ ᱢᱮᱱ ᱦᱩᱭᱩᱜᱼᱟ, ᱟᱡ ᱛᱮᱫᱚ ᱵᱟᱭ ᱥᱚᱡᱷᱮᱜᱼᱟ᱾ ᱪᱮ ᱟᱡᱛᱮ ᱥᱚᱡᱷᱮᱜᱼᱟᱭ? ᱱᱤᱛ ᱦᱟᱹᱵᱤᱡ ᱢᱟ ᱵᱟᱭ ᱥᱚᱡᱷᱮ ᱟᱠᱟᱱᱟ᱾ ᱵᱟᱠᱷᱟᱱ ᱦᱩᱱᱟᱹᱝ ᱟᱡᱛᱮ ᱟᱡᱟᱜ ᱟᱹᱛᱩ ᱨᱮᱛᱚᱭ ᱢᱤᱴᱤᱝ ᱠᱮᱭᱟ᱾ ᱛᱚ ᱱᱩᱠᱩ ᱫᱚ ᱟᱯᱮ ᱪᱮᱫ ᱯᱮ ᱢᱮᱱᱮᱜᱼᱟ, ᱱᱩᱠᱩ ᱟᱠᱚ ᱛᱮᱠᱚ ᱥᱚᱡᱷᱮ ᱫᱟᱲᱮᱭᱟᱜᱼᱟ? ᱯᱟᱪᱷᱮ ᱴᱨᱮᱱᱤᱝ ᱞᱮᱠᱚ ᱠᱷᱟᱱ ᱵᱚ, ᱴᱨᱮᱱᱤᱝ ᱞᱮᱠᱷᱟᱱ ᱠᱚ ᱥᱤᱫᱷᱟᱹᱜᱼᱟ? ᱵᱟᱯᱮ ᱨᱚᱲ ᱫᱟᱲᱮᱭᱟᱜ ᱠᱟᱱᱟ, ᱦᱮᱸ ᱪᱮ ᱵᱟᱝ ᱜᱮ? ᱛᱤᱱᱟᱹᱜ ᱦᱚᱲ ᱯᱮ ᱢᱮᱱᱮᱜᱼᱟ ᱥᱚᱡᱷᱮᱜ ᱟᱠᱚ? ᱛᱤ ᱛᱩᱞ ᱯᱮᱥᱮ᱾ ᱟᱪᱪᱷᱟ, ᱥᱟᱸᱜᱮ ᱜᱮᱯᱮ ᱢᱮᱱᱮᱜᱼᱟ ᱠᱚ ᱥᱚᱡᱷᱮᱜᱼᱟ᱾ ᱤᱧ ᱫᱩᱧ ᱢᱮᱱᱮᱜᱼᱟ ᱪᱤᱞᱤ ᱦᱚᱸ ᱵᱟᱠᱚ ᱥᱚᱡᱷᱮᱜᱼᱟ᱾ ᱟᱪᱪᱷᱟ, ᱛᱤᱱᱟᱹᱜ ᱦᱚᱲ ᱯᱮ ᱢᱮᱱᱮᱜᱼᱟ ᱵᱟᱠᱚ ᱥᱚᱡᱷᱮᱜᱼᱟ? ᱛᱤ ᱛᱩᱞ ᱯᱮ᱾ ᱵᱟᱝ ᱥᱚᱡᱷᱮᱜ ᱠᱚᱫᱚ ᱠᱚ ᱠᱚᱢ ᱜᱮᱭᱟ᱾ ᱟᱪᱪᱷᱟ, ᱴᱷᱤᱠ᱾ ᱫᱮᱠᱷᱚ, ᱢᱤᱫᱴᱟᱝ ᱢᱟᱹᱡᱷᱤ ᱥᱚᱠᱛᱚᱭ ᱵᱩᱞᱩᱜᱼᱟ, ᱵᱟᱭ ᱚᱞ ᱯᱟᱲᱦᱟᱣ ᱟᱠᱟᱱᱟ, ᱥᱚᱝᱵᱤᱫᱷᱟᱱ ᱟᱹᱭᱤᱱ ᱪᱮᱫ ᱦᱚᱸ ᱵᱟᱭ ᱵᱟᱰᱟᱭᱟ, ᱤᱱᱟᱹᱠᱷᱟᱱ ᱪᱮᱫ ᱴᱨᱮᱱᱤᱝ ᱯᱮ ᱮᱢᱟᱭᱟ? ᱚᱠᱟ ᱞᱮᱠᱟ ᱯᱮ ᱴᱨᱮᱱᱤᱝ ᱮᱭᱟ, ᱢᱟᱥᱮ ᱞᱟᱹᱭ ᱯᱮ? ᱴᱨᱮᱱᱤᱝ ᱜᱟᱱᱚᱜᱼᱟ? ᱢᱤᱫᱴᱟᱝ ᱦᱚᱲ ᱪᱮᱫ ᱦᱚᱸ ᱵᱟᱭ ᱚᱞ ᱯᱟᱲᱦᱟᱣ ᱟᱠᱟᱱᱟ, ᱟᱨᱦᱚᱸᱭ ᱵᱩᱞᱩᱜᱼᱟ ᱫᱤᱱ, ᱟᱨᱮᱢ ᱢᱮᱛᱟᱭᱟ ᱴᱨᱮᱱᱤᱝ ᱠᱟᱛᱮ ᱰᱟᱠᱛᱚᱨ ᱞᱮ ᱵᱮᱱᱟᱣ ᱢᱮᱭᱟ, ᱜᱟᱱᱚᱜᱼᱟ? ᱡᱮᱛᱮ ᱯᱮ ᱥᱩᱭ ᱜᱚᱡ ᱦᱚᱪᱚ ᱠᱚᱣᱟ᱾ ᱟᱨᱮ, ᱡᱟᱦᱟᱱᱟᱜ ᱴᱨᱮᱱᱤᱝ, ᱩᱰᱟᱹ ᱡᱟᱦᱟᱡᱽ ᱪᱟᱞᱟᱣ ᱞᱟᱹᱜᱤᱫ ᱢᱤᱫᱴᱟᱝ ᱵᱟᱝ ᱚᱞ ᱯᱟᱲᱦᱟᱣ ᱦᱚᱲ ᱯᱮ ᱢᱮᱛᱟᱭᱟ, ᱴᱨᱮᱱᱤᱝ ᱢᱮᱭᱟᱞᱮ, ᱫᱮᱞᱟ ᱩᱰᱟᱹ ᱜᱟᱹᱰᱤ ᱪᱟᱞᱟᱣ ᱢᱮ, ᱪᱟᱞᱟᱣ ᱜᱟᱱᱟᱭ? ᱯᱟᱭᱞᱚᱴ ᱵᱮᱱᱟᱜ ᱞᱟᱹᱜᱤᱫ, ᱰᱟᱠᱛᱟᱨ ᱵᱮᱱᱟᱜ ᱞᱟᱹᱜᱤᱫ, ᱤᱧᱡᱤᱱᱤᱭᱟᱨ ᱵᱮᱱᱟᱜ ᱞᱟᱹᱜᱤᱫ, ᱢᱟᱥᱴᱚᱨ ᱦᱚᱸ ᱵᱮᱱᱟᱜ ᱞᱟᱹᱜᱤᱫ ᱠᱤᱪᱷᱩ ᱛᱚ ᱩᱱᱤᱭᱟᱜ ᱢᱤᱱᱤᱢᱟᱢ ᱠᱳᱣᱟᱞᱤᱯᱷᱤᱠᱮᱥᱚᱱ ᱞᱟᱹᱠᱛᱤᱜᱼᱟ ᱪᱮ ᱵᱟᱝ? ᱟᱨ ᱟᱵᱚᱨᱤᱱ ᱥᱟᱸᱜᱮ ᱢᱟᱹᱡᱷᱤ ᱠᱚᱣᱟᱜ ᱠᱳᱣᱟᱞᱤᱯᱷᱤᱠᱮᱥᱚᱱ ᱫᱚ ᱪᱮᱫ ᱠᱟᱱᱟ? ᱠᱚ ᱵᱩᱞᱩᱜᱼᱟ᱾ ᱠᱟᱱᱟ ᱪᱮ ᱠᱚ ᱵᱟᱝ? ᱟᱨ ᱢᱟᱨᱮ ᱩᱭᱦᱟᱹᱨ ᱢᱟᱨᱮ ᱰᱟᱦᱟᱨ ᱵᱟᱞᱟ ᱠᱟᱱᱟ ᱠᱚ, ᱥᱚᱠᱛᱚ ᱠᱚ ᱨᱩᱢᱩᱜᱼᱟ᱾ ᱟᱫᱚ ᱱᱩᱠᱩ ᱵᱷᱚᱨᱥᱟ ᱛᱮ ᱡᱩᱫᱤ ᱟᱯᱮ ᱯᱮ ᱛᱟᱦᱮᱱᱟ, ᱟᱹᱰᱤᱜᱟᱱ ᱛᱤ ᱯᱮ ᱛᱩᱞ ᱠᱮᱜᱼᱟ, ᱟᱵᱚ ᱵᱚ ᱜᱚᱡ ᱚᱪᱚᱜᱼᱟ᱾ ᱟᱫᱚ ᱛᱮᱦᱮᱧ ᱯᱩᱥᱴᱟᱹᱣ ᱟᱯᱮ ᱵᱩᱡᱷᱟᱹᱣ ᱯᱮ, ᱱᱩᱠᱩ ᱫᱚ ᱡᱟᱦᱟᱸ ᱞᱮᱠᱟᱱᱟᱜ ᱴᱨᱮᱱᱤᱝ ᱜᱮᱯᱮ ᱫᱚᱦᱚ ᱠᱚᱣᱟ, ᱤᱝᱞᱮᱱᱰ ᱟᱢᱮᱨᱤᱠᱟ ᱯᱮ ᱵᱷᱮᱡᱟ ᱠᱚ ᱨᱮᱦᱚᱸ, ᱟᱨᱦᱚᱸ ᱵᱩᱞᱩᱜ ᱠᱚ ᱪᱮᱫ ᱟᱹᱜᱩᱭᱟ᱾ ᱢᱮᱱᱟ ᱠᱚ, ᱚᱱᱛᱮ ᱫᱚ ᱤᱝᱞᱤᱥ ᱧᱟᱢᱚᱜᱼᱟ᱾ ᱮᱱ ᱨᱮᱦᱚᱸ ᱤᱧᱟᱹᱜ ᱢᱮᱱ, ᱱᱩᱠᱩ ᱢᱤᱫ ᱫᱷᱟᱣ ᱵᱚ ᱥᱮᱱ ᱧᱟᱢ ᱠᱟᱛᱮ ᱵᱚ ᱢᱮᱛᱟ ᱠᱚᱣᱟ, "ᱜᱚᱲᱚᱜ ᱯᱮ᱾" ᱚᱱᱟ ᱨᱮᱭᱟᱜ ᱢᱟᱱᱮ ᱱᱩᱭᱟᱜ ᱜᱚᱲᱚ ᱛᱮᱜᱮ ᱱᱟᱦᱟᱜ ᱜᱟᱱᱚᱜᱼᱟ, ᱚᱱᱟ ᱫᱚ ᱵᱟᱝ ᱠᱟᱱᱟ᱾ ᱱᱩᱭ ᱟᱵᱚ ᱥᱟᱞᱟᱜ ᱮ ᱛᱟᱲᱟᱢ ᱠᱷᱟᱱ ᱠᱟᱹᱢᱤ ᱨᱮᱯᱮ ᱥᱩᱵᱤᱫᱷᱟ ᱟᱹᱛᱩ ᱨᱮ, ᱦᱮᱸ ᱪᱮ ᱵᱟᱝ ᱜᱮ? ᱟᱫᱚ ᱢᱟᱱ ᱞᱤᱭᱟ, ᱮᱱ ᱨᱮᱦᱚᱸ ᱵᱟᱝ ᱜᱚᱲᱚᱜ ᱟᱭ, ᱵᱟᱭ ᱥᱩᱨᱩᱜᱼᱟ, ᱤᱱᱟᱹᱠᱷᱟᱱ ᱪᱮᱫ ᱪᱮᱠᱟᱭ ᱫᱚᱨᱠᱟᱨ? ᱪᱮᱫ ᱪᱮᱠᱟᱭ ᱫᱚᱨᱠᱟᱨ? ᱦᱮᱸ? ᱫᱟᱞᱮ ᱫᱚᱨᱠᱟᱨ? ᱫᱟᱞ ᱛᱮᱢᱟ ᱠᱳᱱᱳ ᱞᱟᱵᱷ ᱵᱟᱭ ᱦᱩᱭᱩᱜᱼᱟ᱾ ᱟᱨᱮ, ᱪᱮᱫ ᱪᱮᱠᱟᱭ ᱫᱚᱨᱠᱟᱨ ᱟᱯᱮᱭᱟᱜ ᱦᱤᱥᱟᱹᱵ ᱛᱮ? ᱛᱤᱱᱟᱹᱜ ᱦᱚᱲ ᱯᱮ ᱢᱮᱱᱮᱜᱼᱟ ᱵᱚᱫᱚᱞᱮ ᱫᱚᱨᱠᱟᱨ? ᱢᱟᱥᱮ ᱛᱤ ᱛᱩᱞ ᱯᱮ᱾ ᱠᱩᱲᱤ ᱠᱚᱫᱚ ᱪᱮᱫ ᱦᱚᱸ ᱵᱟᱠᱚ ᱵᱤᱪᱟᱹᱨᱮᱜᱼᱟ᱾ ᱱᱩᱠᱩ ᱫᱚ ᱜᱩᱡᱩᱜ ᱥᱟᱱᱟᱭᱮᱫ ᱠᱚᱣᱟ, ᱰᱟᱹᱱ ᱠᱟᱛᱮ ᱠᱚ ᱜᱚᱡ ᱠᱚᱣᱟ ᱱᱟᱜ᱾ ᱴᱷᱤᱠ ᱜᱮᱭᱟ, ᱫᱮᱠᱷᱚ, ᱱᱚᱜᱼᱚ ᱱᱚᱰᱮ ᱜᱮ ᱢᱟᱢᱞᱟ ᱫᱚ ᱴᱷᱟᱠᱮᱫᱚᱜ ᱠᱟᱱᱟ᱾ ᱟᱯᱮ ᱦᱚᱸ ᱟᱫᱷᱟ ᱜᱩᱞᱟᱢ ᱞᱮᱠᱟ ᱜᱮ ᱢᱮᱱᱟᱜ ᱯᱮᱭᱟ᱾ ᱱᱟ ᱱᱚᱛᱮ ᱱᱟ ᱚᱱᱛᱮ, ᱚᱠᱟ ᱥᱮᱫ? ᱦᱟᱺᱰᱤ ᱥᱮᱫ, ᱯᱟᱛᱟ ᱥᱮᱫ, ᱵᱚᱞ ᱮᱱᱮᱡ ᱥᱮᱫ, ᱮᱱᱮᱡ ᱥᱮᱨᱮᱧ ᱥᱮᱫ᱾ ᱟᱵᱚ ᱴᱷᱮᱱ ᱥᱚᱢᱚᱭ ᱠᱚᱢ ᱜᱮᱭᱟ᱾ ᱩᱭᱦᱟᱹᱨ ᱯᱮ, ᱱᱤᱛ ᱯᱟᱨᱞᱤᱭᱟᱢᱮᱱᱴ ᱱᱟᱦᱟᱜ ᱫᱩᱲᱩᱵᱼᱟ, ᱥᱤᱛᱠᱟᱞᱤᱱ ᱥᱚᱛᱨᱚ ᱠᱚ ᱢᱮᱛᱟᱜᱼᱟ, ᱣᱤᱱᱴᱟᱨ ᱥᱮᱥᱚᱱ᱾ ᱟᱨ ᱚᱸᱰᱮ ᱡᱩᱫᱤ ᱠᱩᱬᱵᱤ ᱠᱚ ᱟᱹᱫᱤᱵᱟᱹᱥᱤ ᱵᱮᱱᱟᱣ ᱨᱮᱭᱟᱜ ᱯᱨᱚᱥᱛᱟᱵ ᱯᱟᱥᱚᱜᱼᱟ, ᱟᱵᱚ ᱠᱷᱚᱵᱚᱨ ᱵᱚ ᱧᱟᱢᱟ, ᱠᱩᱬᱵᱤ ᱦᱚᱸ ᱮᱥᱴᱤ ᱨᱮᱠᱚ ᱥᱟᱢᱤᱞ ᱮᱱᱟ᱾ ᱤᱱᱟᱹᱠᱷᱟᱱ ᱟᱵᱚ ᱡᱟᱦᱟᱱᱟᱜ ᱵᱚ ᱪᱮᱠᱟ ᱫᱟᱲᱮᱭᱟᱜᱼᱟ? ᱢᱟ ᱞᱟᱹᱭ ᱯᱮ᱾ আমরা কিছু করতে পারবো? কিচ্ছু করতে পারবো না। ᱟᱨ ᱮᱥᱴᱤ ᱟᱠᱟᱱ ᱠᱷᱟᱱ ᱠᱚ, ᱢᱤᱫ ᱵᱟᱨ ᱦᱚᱲ ᱪᱟᱹᱠᱨᱤ ᱵᱚ ᱧᱟᱢᱮᱜᱼᱟ, ᱢᱤᱫᱴᱟᱹᱝ ᱦᱚᱸ ᱵᱟᱵᱚ ᱧᱟᱢᱟ᱾ ᱢᱤᱫ ᱵᱟᱨ ᱦᱚᱲ ᱮᱢᱮᱞᱮ ᱢᱚᱱᱛᱨᱤ ᱠᱚ ᱵᱮᱱᱟᱜ ᱠᱟᱱᱟ, ᱢᱤᱫᱴᱟᱹᱝ ᱦᱚᱸ ᱵᱟᱵᱚ ᱵᱮᱱᱟᱜ᱾ ᱡᱮᱛᱮ ᱥᱠᱩᱞ ᱠᱚᱞᱮᱡᱽ ᱨᱮᱭᱟᱜ ᱡᱩᱲᱩ, ᱪᱟᱹᱠᱨᱤ ᱨᱮᱭᱟᱜ ᱡᱩᱲᱩ, ᱵᱷᱳᱴ ᱨᱮᱭᱟᱜ ᱡᱩᱲᱩ, ᱦᱟᱥᱟ ᱨᱮᱭᱟᱜ ᱡᱩᱲᱩ, ᱤᱡᱽᱡᱚᱛ ᱡᱩᱲᱩ ᱠᱚ ᱨᱮᱡ ᱵᱚᱣᱟ᱾ ᱛᱚ ᱡᱩᱫᱤ ᱟᱵᱚ ᱥᱟᱱᱟᱭᱚᱜ ᱠᱟᱱᱟ ᱵᱚ ᱱᱩᱠᱩ ᱟᱞᱚ ᱠᱚ ᱮᱥᱴᱤᱜ ᱢᱟ, ᱟᱵᱚᱨᱮᱱ ᱦᱚᱲ ᱠᱷᱨᱤᱥᱴᱟᱱ ᱟᱞᱚ ᱠᱚ ᱵᱮᱱᱟᱣ ᱪᱟᱵᱟᱜ ᱢᱟ, ᱦᱤᱱᱫᱩ ᱟᱞᱚ ᱠᱚ ᱵᱮᱱᱟᱜ ᱢᱟ, ᱤᱱᱟᱹᱠᱷᱟᱱ ᱞᱟᱜᱮ ᱡᱟᱦᱟᱱᱟᱜ ᱩᱯᱟᱹᱭ ᱵᱮᱱᱟᱣ ᱦᱩᱭᱩᱜᱼᱟ ᱪᱮ ᱵᱟᱝ? ᱢᱤᱫᱴᱟᱝ ᱦᱚᱲ ᱜᱩᱡᱩᱜ ᱜᱩᱡᱩᱜ ᱦᱟᱞᱚᱛ ᱨᱮᱵᱚ ᱵᱷᱚᱨᱛᱤ ᱟᱠᱟᱫᱮᱭᱟ ᱦᱟᱥᱯᱟᱛᱟᱞ ᱨᱮ, ᱟᱫᱚ ᱤᱱᱟᱹ ᱠᱷᱟᱱ ᱩᱱᱤ ᱵᱮᱥ ᱨᱟᱱ ᱠᱟᱛᱮ ᱞᱟᱜᱮ ᱵᱟᱵᱚ ᱵᱮᱥᱮ ᱠᱷᱟᱱ ᱢᱟᱭ ᱜᱩᱡᱩᱜ ᱜᱮᱭᱟ ᱛᱚ᱾ ᱛᱚ ᱟᱵᱚ ᱮᱱᱟᱝ ᱮᱦᱚᱵ ᱨᱮᱜᱮᱧ ᱢᱮᱱ ᱟᱠᱟᱫ, ᱟᱯᱮ ᱯᱮ ᱜᱚᱡ ᱜᱮᱭᱟ, ᱫᱤᱱ ᱯᱮ ᱜᱩᱡᱩᱜ ᱠᱟᱱᱟ᱾ ᱢᱟᱱᱮ ᱟᱹᱫᱤᱵᱟᱹᱥᱤ ᱥᱚᱢᱟᱡᱽ ᱟᱹᱛᱩ ᱨᱮᱜᱮ ᱡᱮᱛᱮ ᱵᱚ ᱜᱩᱡᱩᱜ ᱠᱟᱱᱟ, ᱱᱚᱣᱟ ᱨᱮᱭᱟᱜ ᱜᱟᱞᱢᱟᱨᱟᱣ ᱜᱮ ᱵᱟᱹᱱᱩᱜᱼᱟ, ᱚᱱᱟ ᱨᱮᱭᱟᱜ ᱢᱟᱱᱮ ᱜᱩᱡᱩᱜ ᱠᱟᱱᱟ ᱵᱚ᱾ ᱟᱫᱚ ᱤᱧ ᱥᱟᱞᱟᱜ ᱱᱚᱣᱟ ᱢᱤᱴᱤᱝ ᱨᱮ ᱛᱮᱦᱮᱧ ᱯᱮ ᱦᱮᱡ ᱟᱠᱟᱱᱟ, ᱜᱚᱜᱚᱡ ᱞᱟᱹᱜᱤᱫ ᱫᱚ ᱵᱟᱝᱟ, ᱵᱟᱧᱪᱟᱜ ᱞᱟᱹᱜᱤᱫ ᱟᱨ ᱵᱟᱧᱪᱟᱣ ᱠᱚ ᱞᱟᱹᱜᱤᱫ᱾ ᱚᱱᱟ ᱢᱮᱱᱛᱮ ᱤᱧ ᱯᱟᱠᱟ ᱦᱚᱨᱤᱧ ᱞᱟᱹᱭ ᱟᱯᱮ ᱠᱟᱱᱟ᱾ ᱟᱨ ᱚᱱᱟ ᱢᱟᱲᱟᱝ ᱨᱤᱧ ᱞᱟᱹᱭᱟᱫ ᱯᱮᱭᱟ, ᱟᱯᱮ ᱦᱚᱸ ᱟᱫᱷᱟ ᱜᱩᱞᱟᱢ ᱠᱟᱱᱟ ᱯᱮ, ᱵᱚᱛᱚᱨᱚᱜ ᱟᱯᱮ ᱨᱚᱨᱚᱲ᱾ ᱞᱮᱠᱤᱱ ᱤᱧ ᱱᱚᱣᱟᱧ ᱵᱩᱡᱷᱟᱹᱣᱮᱫ ᱯᱮᱭᱟ, ᱟᱢ ᱛᱮᱦᱮᱧ ᱵᱟᱢ ᱨᱚᱲᱟ, ᱥᱩᱫᱷᱟᱹᱨ ᱨᱮᱭᱟᱜ ᱩᱯᱟᱹᱭ ᱵᱟᱢ ᱠᱟᱹᱢᱤᱭᱟ, ᱢᱟᱱᱮ ᱨᱟᱱᱤᱧ ᱮᱢᱟ ᱯᱮ ᱠᱟᱱᱟ, ᱵᱟᱢ ᱡᱚᱢᱟ, ᱦᱟᱺᱰᱤ ᱯᱟᱹᱨᱣᱟᱹ ᱜᱮᱢ ᱧᱩᱭᱟ, ᱮᱸᱰᱮᱠᱷᱟᱱ ᱢᱟᱢ ᱜᱩᱡᱩᱜ ᱜᱮᱭᱟ ᱛᱚ᱾ ᱜᱚᱡ ᱦᱟᱞᱚᱛ ᱨᱮᱜᱮ ᱢᱮᱱᱟᱜ ᱢᱮᱭᱟ, ᱠᱟᱹᱡ ᱠᱟᱹᱡ ᱮᱢ ᱥᱟᱦᱮᱫᱮᱜᱼᱟ᱾ ᱤᱧ ᱥᱟᱞᱠᱷᱟᱱ ᱢᱩᱨᱢᱩᱧ ᱢᱮᱱᱮᱜᱼᱟ, ᱵᱟᱹᱧ ᱜᱚᱡ ᱦᱚᱪᱚ ᱟᱢᱟ, ᱤᱧ ᱴᱷᱮᱱ ᱨᱟᱱ ᱢᱮᱱᱟᱜᱼᱟ᱾ ᱯᱟᱹᱦᱤᱞᱟ ᱨᱟᱱ, ᱱᱩᱠᱩ ᱢᱟᱹᱡᱷᱤ ᱠᱚ ᱥᱮᱱ ᱧᱟᱢ ᱦᱩᱭᱩᱜᱼᱟ, ᱵᱮᱥ ᱛᱮᱜᱮ ᱜᱟᱞᱢᱟᱨᱟᱣ ᱦᱩᱭᱩᱜᱼᱟ᱾ ᱪᱮ ᱟᱯᱮ ᱠᱚ ᱟᱹᱫᱤᱵᱟᱹᱥᱤ ᱥᱚᱢᱟᱡᱽ ᱵᱟᱧᱪᱟᱣ ᱠᱟᱹᱢᱤ ᱨᱮ ᱵᱟᱯᱮ ᱜᱚᱲᱚᱜ ᱠᱟᱱᱟ? ᱫᱮᱞᱟ ᱵᱚᱱ ᱜᱚᱲᱚᱜ ᱯᱮ, ᱵᱟᱠᱷᱟᱱ ᱟᱞᱮ ᱟᱵᱚ ᱡᱮᱛᱮ ᱵᱚ ᱜᱩᱡᱩᱜᱼᱟ᱾ ᱟᱢ ᱢᱟᱹᱡᱷᱤ ᱵᱟᱵᱟ ᱦᱚᱸᱠᱚ ᱞᱟᱜᱟ ᱢᱮᱭᱟ᱾ ᱟᱛᱳ ᱨᱮ ᱡᱮᱛᱮ ᱠᱚ ᱠᱷᱨᱤᱥᱴᱟᱱ ᱞᱮᱱᱠᱷᱟᱱ ᱜᱤᱨᱡᱟᱹ ᱵᱮᱱᱟᱜᱼᱟ, ᱟᱢ ᱱᱟᱭᱠᱮ ᱡᱚᱜᱽ ᱢᱟᱹᱡᱷᱤ ᱠᱚ ᱛᱷᱟᱹᱭᱟᱹ ᱛᱩᱫ, ᱡᱟᱦᱮᱨ ᱠᱚ ᱛᱷᱟᱹᱭᱟᱹ ᱛᱩᱫ᱾ ᱛᱚ ᱫᱮᱞᱟ ᱵᱚᱱ ᱜᱚᱲᱚᱜ ᱢᱮ᱾ ᱟᱨ ᱮᱱ ᱨᱮᱦᱚᱸ ᱵᱟᱭ ᱜᱚᱲᱚᱜ ᱠᱷᱟᱱ ᱪᱮᱫ ᱪᱮᱠᱟᱭ ᱫᱚᱨᱠᱟᱨ? ᱢᱟᱥᱮ ᱟᱨ ᱢᱤᱫ ᱫᱷᱟᱣ ᱤᱧ ᱠᱩᱞᱤᱭᱮᱫ ᱯᱮᱭᱟ, ᱞᱟᱹᱭ ᱯᱮ᱾ ᱢᱤᱫ ᱦᱚᱲ ᱫᱚᱭ ᱢᱮᱱᱮᱜᱼᱟ ᱵᱚᱫᱚᱞ ᱫᱚᱨᱠᱟᱨ᱾ ᱟᱯᱮ ᱥᱟᱸᱜᱮ ᱪᱮᱫ ᱯᱮ ᱢᱮᱱᱮᱜᱼᱟ? ᱦᱚᱭᱛᱚ ᱠᱮᱴᱮᱡ ᱥᱟᱺᱦᱤᱡ ᱢᱮᱱ ᱦᱩᱭᱩᱜᱼᱟ ᱛᱚ᱾ ᱢᱟᱲᱟᱝ ᱢᱟ ᱵᱚᱫᱚᱞ ᱫᱚᱨᱠᱟᱨ ᱪᱮ ᱵᱟᱝᱟ ᱚᱱᱟ ᱞᱟᱹᱭ ᱢᱮ, ᱤᱱᱟᱹ ᱛᱟᱭᱚᱢ ᱚᱠᱚᱭ ᱵᱚ ᱵᱮᱱᱟᱣᱮᱭᱟ, ᱤᱱᱟᱹ ᱛᱟᱭᱚᱢ ᱛᱚᱯᱮ ᱵᱤᱪᱟᱹᱨᱟ᱾ ᱢᱟᱥᱮ ᱛᱤᱱᱟᱹᱜ ᱦᱚᱲ ᱯᱮ ᱢᱮᱱᱮᱜᱼᱟ ᱵᱚᱫᱚᱞ ᱫᱚᱨᱠᱟᱨ, ᱛᱤ ᱛᱩᱞ ᱯᱮ᱾ ᱠᱩᱲᱤ ᱠᱚ ᱟᱯᱮ ᱪᱮᱫ ᱯᱮ ᱢᱮᱱᱮᱜᱼᱟ, ᱵᱩᱞ ᱢᱟᱛᱟᱞ ᱜᱮ ᱛᱟᱦᱮᱱ ᱫᱚᱨᱠᱟᱨ ᱪᱮ ᱵᱚᱫᱚᱞ ᱫᱚᱨᱠᱟᱨ? ᱛᱤ ᱛᱩᱞ ᱯᱮ ᱥᱮ, ᱜᱚᱡ ᱦᱚᱲ ᱞᱮᱠᱟ ᱯᱮ ᱦᱮᱡ ᱫᱩᱲᱩᱵ ᱟᱠᱟᱱᱟ᱾ ᱱᱚᱝᱠᱟᱱ ᱠᱚ ᱠᱟᱨᱚᱱ ᱛᱮ, ᱟᱯᱮ ᱞᱮᱠᱟᱱ ᱠᱚ ᱠᱟᱨᱚᱱ ᱛᱮᱜᱮ ᱵᱚ ᱜᱩᱡᱩᱜ ᱠᱟᱱᱟ᱾ ᱴᱷᱤᱠ ᱜᱮᱭᱟ? ᱫᱮᱠᱷᱚ, ᱛᱮᱦᱮᱧ ᱠᱚᱢ ᱦᱚᱲ ᱯᱮ ᱦᱮᱡ ᱟᱠᱟᱱᱟ ᱪᱮ ᱰᱷᱮᱨ, ᱚᱱᱟ ᱫᱚ ᱢᱟᱨᱟᱝ ᱠᱟᱛᱷᱟ ᱵᱟᱝ ᱠᱟᱱᱟ᱾ ᱠᱚᱢ ᱦᱚᱲ ᱛᱮᱜᱮ ᱢᱟᱨᱟᱝ ᱡᱤᱱᱤᱥ ᱡᱤᱛᱠᱟᱹᱨᱚᱜᱼᱟ, ᱡᱩᱫᱤ ᱠᱮᱴᱮᱡ ᱦᱚᱲ ᱵᱚ ᱛᱟᱦᱮᱱᱟ᱾ ᱱᱤᱛ ᱱᱟᱦᱟᱜ ᱚᱱᱟ ᱠᱟᱛᱷᱟᱧ ᱵᱩᱡᱷᱟᱹᱣ ᱯᱮᱭᱟ᱾ ᱵᱚᱫᱚᱞ ᱫᱚᱨᱠᱟᱨ᱾ ᱯᱟᱹᱦᱤᱞᱟ ᱠᱟᱛᱷᱟ ᱫᱚ, ᱟᱢ ᱱᱚᱝᱠᱟ ᱩᱭᱦᱟᱹᱨ ᱢᱮᱥᱮ, ᱟᱢᱮᱢ ᱨᱩᱣᱟᱹᱜ ᱠᱟᱱᱟ, ᱢᱤᱫᱴᱟᱝ ᱰᱟᱠᱛᱚᱨ ᱴᱷᱮᱱ ᱯᱮ ᱫᱷᱟᱣᱮᱢ ᱥᱮᱱ ᱮᱱᱟ, ᱯᱮ ᱫᱷᱟᱣ ᱨᱟᱱᱮᱢ ᱦᱟᱛᱟᱣ ᱠᱮᱜᱼᱟ, ᱯᱮ ᱫᱷᱟᱣ ᱯᱩᱭᱥᱟᱹᱢ ᱮᱢᱟᱫᱮᱭᱟ, ᱮᱱ ᱨᱮᱦᱚᱸ ᱵᱟᱢ ᱴᱷᱤᱠᱚᱜᱼᱟ, ᱤᱱᱟᱹᱠᱷᱟᱱ ᱰᱟᱠᱛᱚᱨᱮᱢ ᱵᱚᱫᱚᱞᱮᱭᱟ ᱪᱮ ᱵᱟᱝᱜᱮ? ᱵᱚᱫᱚᱞᱮᱭᱟᱢ᱾ ᱟᱫᱚ ᱫᱤᱱ ᱜᱮ ᱟᱹᱛᱩ ᱨᱮᱵᱚ ᱜᱩᱡᱩᱜ ᱠᱟᱱᱟ ᱱᱩᱠᱩ ᱵᱩᱞ ᱢᱟᱛᱟᱞ ᱢᱩᱨᱩᱠ ᱵᱟᱝ ᱵᱩᱡᱷᱟᱹᱜ ᱢᱟᱹᱡᱷᱤ ᱠᱚ ᱠᱟᱨᱚᱱ ᱛᱮ᱾ ᱛᱚ ᱢᱤᱫ ᱦᱚᱲ ᱠᱟᱨᱚᱱ ᱛᱮ ᱡᱮᱛᱮ ᱪᱮᱫᱟᱜ ᱵᱚ ᱜᱩᱡᱩᱜᱼᱟ? ᱪᱮ ᱜᱩᱡᱩᱜ ᱫᱚᱨᱠᱟᱨ? ᱟᱫᱚ ᱵᱟᱯᱮ ᱨᱚᱲ ᱠᱷᱟᱱ ᱢᱟᱯᱮ ᱜᱩᱡᱩᱜ ᱜᱮᱭᱟ ᱛᱚ᱾ ᱟᱯᱮ ᱢᱟᱯᱮ ᱜᱩᱡᱩᱜᱼᱟ, ᱟᱯᱮ ᱨᱮᱱ ᱜᱤᱫᱽᱨᱟᱹ ᱯᱤᱫᱽᱨᱟᱹ ᱦᱚᱸᱯᱮ ᱜᱚᱡ ᱦᱚᱴᱚ ᱠᱟᱠᱚᱣᱟ, ᱴᱩᱣᱟᱹᱨ ᱦᱚᱴᱚ ᱠᱟᱠᱚᱣᱟ ᱯᱮ᱾ ᱜᱟᱯᱟ ᱠᱚ ᱠᱩᱞᱤ ᱠᱚᱣᱟ, "ᱮᱭ, ᱛᱳᱢᱟᱫᱮᱨ ᱫᱷᱚᱨᱢᱚ ᱠᱤ?" "ᱵᱟᱞᱮ ᱵᱟᱰᱟᱭᱟ, আমরা জানি নাই, আমাদের মা বাপরা কিছু বলেন নাই।" "আচ্ছা, আসো, তোমরা হিন্দু এসে যাও, আসো, তোমরা জলহায় এসে যাও।" "আচ্ছা, চল তাহলে জলহা হয়ে যাব।" ᱱᱚᱣᱟ ᱜᱮ ᱦᱩᱭᱩᱜᱼᱟ᱾ ᱟᱫᱚ ᱪᱮᱫ ᱞᱮᱠᱟᱛᱮ ᱤᱱᱟᱹ ᱵᱚᱫᱚᱞ ᱦᱩᱭᱩᱜ ᱠᱷᱟᱱ, ᱪᱮᱫ ᱞᱮᱠᱟ ᱵᱚ ᱵᱚᱫᱚᱞ ᱠᱚᱣᱟ? ᱚᱱᱟ ᱦᱚᱸ ᱟᱵᱚ ᱫᱚ ᱮᱠᱫᱚᱢ ᱯᱩᱥᱴᱟᱹᱣ ᱨᱚᱲ ᱫᱚᱨᱠᱟᱨ, ᱡᱮ ᱚᱱᱟ ᱟᱹᱛᱩ ᱨᱤᱱ ᱥᱟᱸᱜᱮ ᱠᱚᱲᱟ ᱠᱩᱲᱤ, ᱦᱟᱲᱟᱢ ᱵᱩᱰᱷᱤ, ᱜᱤᱫᱽᱨᱟᱹ ᱯᱤᱫᱽᱨᱟᱹ ᱢᱤᱫ ᱴᱷᱮᱱ ᱵᱚ ᱫᱩᱲᱩᱵᱼᱟ ᱟᱨ ᱫᱩᱲᱩᱵ ᱠᱟᱛᱮ ᱟᱵᱚ ᱛᱟᱞᱟ ᱠᱷᱚᱡ ᱢᱤᱫ ᱦᱚᱲ ᱢᱟᱹᱡᱷᱤ ᱵᱚ ᱵᱟᱪᱷᱟᱣᱮᱭᱟ, ᱠᱚᱲᱟ ᱨᱮᱦᱚᱸ ᱠᱩᱲᱤ ᱨᱮᱦᱚᱸ᱾ ᱢᱟᱹᱡᱷᱤ ᱢᱟᱱᱮ ᱱᱤᱛ ᱫᱚ ᱦᱚᱲ ᱵᱚ ᱡᱩᱢᱤᱫ ᱠᱚ ᱞᱟᱹᱜᱤᱫ ᱢᱟᱹᱡᱷᱤ, ᱚᱱᱟ ᱨᱩᱢᱩᱜ ᱵᱩᱞᱩᱜ ᱦᱟᱺᱰᱤ ᱪᱚᱰᱚᱨ ᱞᱟᱹᱜᱤᱫ ᱫᱚ ᱵᱟᱝᱜᱮ᱾ ᱚᱱᱟ ᱠᱚᱫᱚ ᱟᱹᱰᱤ ᱫᱤᱱ ᱵᱚ ᱪᱚᱰᱚᱨ ᱠᱮᱜᱼᱟ, ᱟᱹᱰᱤ ᱫᱤᱱ ᱵᱚ ᱫᱚᱨᱵᱟᱨ ᱠᱮᱜᱼᱟ, ᱠᱳᱱᱳ ᱞᱟᱵᱷ ᱵᱟᱭ ᱦᱩᱭ ᱟᱠᱟᱱᱟ᱾ ᱱᱤᱛ ᱡᱟᱵ ᱛᱟᱠ ᱵᱟᱵᱚ ᱡᱩᱢᱤᱫᱚᱜᱼᱟ, ᱪᱮᱫ ᱦᱚᱸ ᱵᱟᱭ ᱵᱟᱧᱪᱟᱜᱼᱟ᱾ ᱛᱚ ᱟᱹᱛᱩ ᱨᱤᱱ ᱡᱮᱛᱮ ᱠᱚᱲᱟ ᱠᱩᱲᱤ, ᱦᱟᱲᱟᱢ ᱵᱩᱰᱷᱤ, ᱜᱤᱫᱽᱨᱟᱹ ᱯᱤᱫᱽᱨᱟᱹ, ᱚᱞᱚᱜ ᱯᱟᱲᱦᱟᱜ ᱥᱴᱩᱰᱮᱱᱴ ᱠᱚᱦᱚᱸ ᱦᱚᱦᱚ ᱟᱠᱚ ᱦᱩᱭᱩᱜᱼᱟ᱾ ᱟᱨ ᱚᱱᱟ ᱫᱩᱲᱩᱵ ᱨᱮ ᱢᱤᱫᱴᱟᱝ ᱢᱟᱹᱡᱷᱤ ᱵᱟᱵᱟ ᱪᱮ ᱢᱟᱹᱡᱷᱤ ᱵᱩᱰᱷᱤ ᱵᱚ ᱵᱟᱪᱷᱟᱣᱮᱭᱟ ᱢᱤᱫ ᱥᱮᱨᱢᱟ ᱞᱟᱹᱜᱤᱫ᱾ ᱵᱮᱥ ᱮ ᱠᱟᱹᱢᱤ ᱠᱷᱟᱱ ᱫᱟᱨᱟᱭ ᱥᱮᱨᱢᱟ ᱟᱨᱦᱚᱸ ᱩᱱᱤ ᱜᱮᱵᱚ ᱵᱟᱪᱷᱟᱣᱮᱭᱟ᱾ ᱵᱟᱭ ᱠᱟᱹᱢᱤᱭᱟ ᱵᱮᱥ, ᱵᱩᱞᱩ ᱮᱦᱚᱵ ᱞᱮᱠᱷᱟᱱ ᱵᱚ ᱵᱚᱫᱚᱞᱮᱭᱟ᱾ ᱱᱚᱣᱟ ᱴᱷᱤᱠᱚᱜᱼᱟ ᱪᱮ ᱵᱟᱝᱜᱮ? ᱦᱮᱸ ᱪᱮ ᱵᱟᱝᱜᱮ? ᱡᱚᱱᱚᱛᱟᱱᱛᱨᱤᱠ, ᱱᱤᱛ ᱫᱚ ᱨᱟᱡᱽᱛᱚᱱᱛᱨᱤᱠ ᱢᱟᱹᱡᱷᱤ ᱵᱟᱵᱟ ᱢᱮᱱᱟᱜ ᱠᱚᱣᱟ᱾ ᱨᱟᱡᱽᱛᱚᱱᱛᱨᱤᱠ ᱢᱟᱱᱮ ᱨᱟᱡᱟᱭᱤᱡ ᱜᱤᱫᱽᱨᱟᱹ ᱜᱮ ᱨᱟᱡᱟᱭ ᱵᱮᱱᱟᱣ ᱟᱠᱟᱱᱟ, ᱵᱮᱱᱟᱣ ᱟᱠᱟᱱᱟᱭ ᱪᱮ ᱵᱟᱝ? ᱟᱯᱮ ᱢᱟ ᱵᱟᱯᱮ ᱵᱟᱪᱷᱟᱣᱮᱫ ᱠᱚᱣᱟ, ᱢᱟᱹᱡᱷᱤ ᱵᱟᱵᱟ ᱠᱷᱟᱱᱫᱟᱱ ᱠᱷᱚᱱ ᱜᱮ ᱢᱟᱹᱡᱷᱤ ᱵᱟᱵᱟᱭ ᱵᱮᱱᱟᱜᱼᱟ᱾ ᱞᱟᱝᱲᱟ, ᱞᱩᱲᱦᱟ, ᱟᱱᱫᱷᱟ, ᱠᱟᱬᱟ, ᱵᱚᱠᱟ, ᱯᱤᱭᱟᱠᱠᱟᱲ, ᱢᱟᱱᱮ ᱢᱟᱛᱟᱞ ᱨᱮᱦᱚᱸ ᱢᱟᱹᱡᱷᱤ ᱵᱟᱵᱟ ᱡᱚᱦᱟᱨ᱾ ᱟᱫᱚ ᱱᱤᱛ ᱟᱹᱛᱩ ᱟᱹᱛᱩ ᱨᱮ ᱠᱚᱲᱟ ᱦᱚᱸ ᱠᱩᱲᱤ ᱦᱚᱸᱠᱚ ᱚᱞ ᱯᱟᱲᱦᱟᱣ ᱟᱠᱟᱱᱟ᱾ ᱠᱩᱲᱤ ᱟᱵᱚᱭᱤᱡ ᱫᱨᱚᱯᱚᱫᱤ ᱢᱩᱨᱢᱩᱭ ᱨᱟᱥᱴᱨᱚᱯᱚᱛᱤ ᱟᱠᱟᱱᱟ᱾ ᱛᱚ ᱟᱹᱛᱩ ᱨᱮᱦᱚᱸ ᱛᱚ ᱨᱟᱥᱴᱨᱚᱯᱚᱛᱤ ᱵᱚ ᱵᱮᱱᱟᱣ ᱫᱟᱲᱮᱭᱟᱭᱟ ᱠᱩᱲᱤ, ᱦᱮᱸ ᱪᱮ ᱵᱟᱝ? ᱟᱹᱛᱩ ᱨᱤᱱ ᱡᱮᱛᱮ ᱦᱚᱲ ᱫᱩᱲᱩᱵ ᱠᱟᱛᱮ ᱠᱚ ᱵᱟᱪᱷᱟᱣᱮ ᱠᱷᱟᱱ, ᱡᱟᱦᱟᱸᱭ ᱵᱩᱞᱤᱡ ᱠᱚ ᱵᱟᱪᱷᱟᱣᱮᱭᱟ? ᱵᱟᱠᱚ ᱵᱟᱪᱷᱟᱣᱮᱭᱟ, ᱠᱚ ᱢᱮᱱᱟ, "ᱱᱩᱭ ᱫᱚ ᱥᱚᱠᱛᱚᱭ ᱵᱩᱞᱩᱜᱼᱟ, ᱥᱟᱞᱟ, ᱱᱩᱭ ᱵᱟᱵᱚ ᱵᱟᱪᱷᱟᱣᱮᱭᱟ᱾" ᱟᱨ ᱴᱷᱮᱯᱟ ᱪᱷᱟᱯ, ᱴᱷᱮᱯᱟ ᱢᱟᱱᱮ ᱵᱟᱭ ᱚᱞ ᱯᱟᱲᱦᱟᱣ ᱠᱚᱜᱼᱟ, ᱚᱱᱠᱟᱱᱤᱡ ᱠᱚ ᱵᱟᱪᱷᱟᱣᱮᱭᱟ? ᱵᱟᱠᱚ ᱵᱟᱪᱷᱟᱣᱮᱭᱟ᱾ ᱟᱹᱛᱩ ᱨᱮ ᱡᱩᱫᱤ ᱡᱮᱛᱮ ᱦᱚᱲ ᱠᱚ ᱫᱩᱲᱩᱵᱼᱟ, ᱤᱱᱟᱹ ᱠᱷᱟᱱ ᱵᱮᱥᱤᱡ ᱜᱮ ᱠᱚᱲᱟ ᱨᱮᱦᱚᱸ ᱠᱩᱲᱤ ᱠᱚ ᱵᱟᱪᱷᱟᱣᱮᱭᱟ᱾ ᱟᱨ ᱡᱮᱛᱮ ᱟᱹᱛᱩ ᱨᱮ ᱩᱭᱦᱟᱹᱨ ᱯᱮ, ᱵᱮᱥ ᱤᱧᱡᱤᱱ ᱦᱤᱡᱩᱜᱼᱟ, ᱚᱱᱟ ᱵᱩᱞ ᱢᱟᱛᱟᱞ ᱯᱷᱮᱞ ᱤᱧᱡᱤᱱ ᱡᱟᱭᱜᱟ ᱨᱮ, ᱤᱱᱟᱹ ᱠᱷᱟᱱ ᱜᱟᱹᱰᱤ ᱫᱟᱹᱲᱟᱭ ᱪᱮ ᱵᱟᱝ? ᱫᱟᱹᱲᱟᱭ᱾ ᱩᱱᱠᱩ ᱵᱚᱛᱚᱨ ᱛᱮ ᱛᱷᱤᱨ ᱟᱠᱟᱱ ᱦᱚᱲ ᱦᱚᱸᱠᱚ ᱨᱚᱲ ᱠᱚ ᱮᱦᱚᱵᱟ᱾ ᱟᱨ ᱱᱤᱛ ᱵᱩᱞ ᱢᱟᱛᱟᱞ ᱴᱷᱮᱱ ᱢᱟᱠᱚ ᱵᱟᱰᱟᱭᱟ ᱵᱟᱭ ᱜᱟᱱᱚᱜᱼᱟ, ᱵᱩᱞ ᱢᱟᱛᱟᱞ ᱜᱮ ᱟᱹᱛᱩ ᱠᱚ ᱪᱟᱞᱟᱣᱮᱜᱼᱟ᱾ ᱤᱱᱟᱹᱠᱷᱟᱱ ᱨᱚᱲ ᱠᱟᱛᱮ ᱡᱷᱟᱢᱮᱞᱟ ᱨᱮ ᱪᱮᱫᱟᱜ ᱤᱧ ᱦᱤᱡᱩᱜᱼᱟ? ᱡᱟᱦᱟᱸ ᱞᱮᱯᱲᱟᱭᱮᱱ ᱜᱮ ᱛᱷᱤᱨ ᱠᱚᱜ ᱢᱮ᱾ ᱟᱫᱚ ᱱᱚᱣᱟ ᱯᱚᱨᱤᱥᱛᱷᱤᱛᱤ ᱟᱵᱚ ᱡᱟᱵ ᱛᱟᱠ ᱵᱟᱵᱚ ᱵᱚᱫᱚᱞᱟ, ᱟᱵᱚ ᱛᱤᱥ ᱦᱚᱸ ᱵᱟᱵᱚ ᱡᱤᱛᱠᱟᱹᱨᱚᱜᱼᱟ᱾ ᱟᱨ ᱤᱧ ᱦᱚᱧ ᱪᱮᱠᱟᱭᱟ, ᱥᱟᱨᱱᱟ ᱫᱷᱚᱨᱚᱢ ᱠᱳᱰ ᱢᱟ ᱤᱧ ᱞᱟᱹᱜᱤᱫ ᱢᱟ ᱵᱟᱝ ᱠᱟᱱᱟ, ᱡᱮᱛᱮ ᱦᱚᱲ ᱞᱟᱹᱜᱤᱫ ᱠᱟᱱᱟ᱾ ᱟᱛᱳ ᱨᱮ ᱥᱟᱸᱜᱮ ᱦᱚᱲ ᱢᱮᱱᱟᱜ ᱠᱚᱣᱟ, ᱩᱱᱠᱩ ᱞᱟᱹᱜᱤᱫ ᱠᱟᱱᱟ ᱪᱮ ᱵᱟᱝ ᱜᱮ? ᱩᱱᱠᱩ ᱢᱟ ᱵᱟᱠᱚ ᱥᱩᱨᱩᱜ ᱠᱟᱱᱟ᱾ ᱥᱮᱸᱜᱮᱞ ᱚᱵᱷᱤᱭᱟᱱᱟᱜ ᱨᱟᱸᱪᱤ ᱪᱟᱞᱚ, ᱨᱮᱞ ᱨᱳᱰ ᱪᱟᱠᱟ ᱡᱟᱢ ᱨᱮ ᱵᱟᱠᱚ ᱥᱩᱨᱩᱜᱼᱟ᱾ ᱢᱮᱱᱟ ᱠᱚ, "ᱤᱫᱩ ᱯᱩᱞᱤᱥ ᱠᱚ ᱯᱟᱪᱷᱮ ᱠᱚ ᱫᱟᱫᱟᱞᱟ, ᱤᱫᱩ ᱨᱮᱞ ᱠᱚ ᱛᱮᱱ ᱜᱚᱡ ᱵᱚᱣᱟ, ᱚᱠᱟ ᱯᱟᱨᱴᱤ ᱣᱟᱞᱟ ᱠᱟᱱ ᱪᱚᱠᱚ, ᱜᱟᱹᱰᱤ ᱠᱚ ᱵᱷᱮᱡᱟᱭᱟ ᱪᱮ ᱵᱟᱝᱟ, ᱡᱚᱢ ᱠᱚ ᱵᱷᱮᱡᱟᱭᱟ ᱪᱮ ᱵᱟᱝᱟ?" ᱢᱟᱱᱮ ᱫᱷᱚᱨᱚᱢ ᱫᱚ ᱵᱟᱭ ᱠᱷᱚᱡᱚᱜᱼᱟ, ᱡᱚᱢᱮ ᱠᱷᱚᱡᱚᱜᱼᱟ᱾ ᱟᱨ ᱢᱟᱹᱡᱷᱤ ᱵᱟᱵᱟᱭ ᱵᱚᱛᱚᱨ ᱦᱚᱪᱚ ᱠᱚᱣᱟ, "ᱵᱟᱝᱟ ᱵᱚᱭᱦᱟ, ᱟᱹᱰᱤ ᱡᱷᱟᱹᱞ ᱜᱮᱭᱟ ᱨᱟᱸᱪᱤ, ᱫᱟᱠᱟ ᱠᱚ ᱱᱟᱦᱟᱜ ᱨᱮᱸᱜᱮᱡᱼᱟ ᱮᱸᱜᱟᱛᱮ, ᱚᱠᱟ ᱠᱚᱨᱮ ᱫᱟᱜᱟᱭ ᱥᱤᱛᱩᱝᱟᱭ᱾" ᱛᱚ ᱤᱧᱟᱹᱜ ᱢᱮᱱ ᱨᱮᱭᱟᱜ, ᱮᱠ ᱱᱚᱢᱵᱚᱨ ᱥᱚᱢᱚᱥᱭᱟ, ᱡᱮᱛᱮ ᱠᱷᱚᱡ ᱢᱟᱨᱟᱝ ᱥᱚᱢᱚᱥᱭᱟ, ᱛᱮᱦᱮᱧ ᱟᱹᱫᱤᱵᱟᱹᱥᱤ ᱜᱩᱡᱩᱜ ᱞᱟᱹᱜᱤᱫ, ᱜᱩᱞᱟᱢᱚᱜ ᱞᱟᱹᱜᱤᱫ, ᱛᱟᱭᱚᱢᱚᱜ ᱞᱟᱹᱜᱤᱫ, ᱵᱟᱝ ᱵᱩᱡᱷᱟᱹᱣ ᱞᱟᱹᱜᱤᱫ, ᱟᱛᱳ ᱨᱤᱱ ᱠᱮᱯᱴᱮᱱ ᱪᱮ ᱟᱛᱳ ᱨᱤᱱ ᱤᱧᱡᱤᱱ ᱪᱮ ᱟᱛᱳ ᱟᱛᱳ ᱨᱤᱱ ᱦᱮᱰᱢᱟᱥᱴᱚᱨ, ᱟᱵᱚᱨᱤᱱ ᱫᱚ ᱢᱟᱹᱡᱷᱤ ᱵᱟᱵᱟ ᱠᱟᱱᱟ ᱠᱚ, ᱱᱩᱠᱩᱣᱟᱜ ᱵᱟᱝ ᱵᱩᱡᱷᱟᱹᱣ ᱠᱟᱨᱚᱱ ᱛᱮ, ᱵᱟᱝ ᱜᱚᱲᱚᱜ ᱠᱟᱨᱚᱱ ᱛᱮ ᱟᱵᱚ ᱵᱚ ᱛᱟᱭᱚᱢ ᱟᱠᱟᱱᱟ᱾ ᱟᱯᱮ ᱱᱚᱣᱟ ᱯᱟᱠᱠᱟ ᱯᱮ ᱯᱟᱹᱛᱭᱟᱹᱜ ᱠᱟᱱᱟ ᱪᱮ ᱵᱟᱝ? ᱯᱟᱹᱛᱭᱟᱹᱜ ᱛᱮ ᱦᱩᱭ ᱟᱯᱮᱭᱟ᱾ ᱰᱷᱮᱨ ᱛᱤ ᱦᱚᱸ ᱵᱟᱯᱮ ᱛᱩᱞᱮᱜᱼᱟ, ᱦᱟᱸ ᱦᱚᱸ ᱵᱟᱯᱮ ᱢᱮᱱᱮᱜᱼᱟ, ᱞᱟᱸᱜᱟᱭᱮᱱ ᱪᱚᱯᱮ᱾ ᱪᱮ ᱰᱷᱮᱨ ᱯᱮ ᱞᱟᱸᱜᱟᱭᱮᱱᱟ ᱯᱟᱪᱮ? ᱟᱭᱥᱮ ᱜᱮᱯᱮ ᱜᱩᱡᱩᱜ ᱞᱟᱹᱜᱤᱫ ᱤᱧ ᱞᱟᱹᱭ ᱟᱯᱮ ᱠᱟᱱᱟ, ᱞᱟᱸᱜᱟᱜ ᱠᱟᱱᱟ ᱯᱮ, ᱥᱮᱛᱟ ᱥᱩᱠᱨᱤ ᱞᱮᱠᱟ ᱠᱚ ᱫᱟᱞ ᱯᱮᱭᱟ ᱱᱟᱜ᱾ ᱟᱥᱟᱢ ᱨᱮ ᱞᱟᱢᱴᱟᱭᱮᱫ ᱠᱚᱣᱟ ᱠᱚ, ᱢᱚᱱᱤᱯᱩᱨ ᱨᱮᱠᱚ ᱞᱟᱢᱴᱟᱭᱮᱫ ᱠᱚᱣᱟ, ᱢᱚᱫᱷᱭᱚ ᱯᱨᱚᱫᱮᱥ ᱨᱮᱠᱚ ᱡᱚᱨᱮᱭᱟ ᱠᱚ ᱠᱟᱱᱟ, ᱱᱚᱰᱮ ᱦᱚᱸ ᱚᱱᱟ ᱜᱮ ᱦᱩᱭᱩᱜ ᱠᱟᱱᱟ, ᱵᱟᱝᱜᱟᱞ ᱨᱮ ᱦᱩᱭᱩᱜ ᱠᱟᱱᱟ ᱪᱮ ᱵᱟᱝ ᱜᱮ? ᱜᱚᱴᱟ ᱦᱩᱭᱩᱜ ᱠᱟᱱᱟ, ᱟᱯᱮ ᱥᱟᱞᱟᱜ ᱚᱱᱟ ᱱᱚᱣᱟ ᱜᱮ ᱦᱩᱭᱩᱜᱼᱟ᱾ ᱟᱫᱚ ᱤᱧᱟᱹᱜ ᱦᱤᱥᱟᱹᱵ ᱛᱮᱫᱚ ᱢᱟᱨᱟᱝ ᱥᱚᱢᱚᱥᱭᱟ ᱫᱚ ᱟᱵᱚᱣᱟᱜ ᱟᱹᱛᱩ ᱨᱤᱱ ᱤᱧᱡᱤᱱ ᱨᱮᱭᱟᱜ ᱠᱟᱱᱟ᱾ ᱟᱫᱚ ᱥᱚᱢᱟᱫᱷᱟᱱ ᱞᱟᱹᱜᱤᱫ ᱚᱱᱟᱛᱤᱧ ᱢᱮᱱᱮᱜᱼᱟ, ᱟᱯᱮ ᱨᱚᱲ ᱨᱮᱭᱟᱜ ᱥᱟᱦᱟᱥ, ᱥᱚᱢᱟᱡᱽ ᱵᱟᱧᱪᱟᱣ ᱞᱟᱹᱜᱤᱫ ᱵᱷᱟᱨᱚᱛ ᱯᱟᱠᱤᱥᱛᱟᱱ ᱵᱚᱰᱟᱨ ᱞᱮᱠᱟ ᱡᱩᱫᱽᱫᱷᱚ ᱨᱮᱭᱟᱜ ᱥᱟᱦᱟᱥ ᱱᱩᱠᱩ ᱢᱟᱹᱡᱷᱤ ᱵᱟᱵᱟ ᱠᱚ ᱥᱟᱞᱟᱜ ᱥᱟᱢᱟᱝ ᱯᱮ᱾ ᱯᱨᱮᱢ ᱵᱷᱟᱵᱽ ᱛᱮᱜᱮ ᱞᱟᱹᱭ ᱟᱠᱚ ᱯᱮ, ᱟᱯᱮ ᱵᱟᱯᱮ ᱜᱚᱲᱚᱜ ᱠᱟᱱᱟ, ᱱᱤᱛ ᱦᱟᱹᱵᱤᱡ ᱵᱟᱯᱮ ᱜᱚᱲᱚ ᱟᱠᱟᱫ, ᱫᱮᱞᱟ ᱜᱚᱲᱚᱜ ᱯᱮ, ᱟᱞᱮ ᱞᱮ ᱜᱚᱲᱚ ᱟᱯᱮᱭᱟ᱾ ᱟᱨ ᱵᱟᱯᱮ ᱜᱚᱲᱚᱜ ᱠᱷᱟᱱ ᱟᱞᱮ ᱫᱚ ᱟᱢ ᱠᱟᱨᱚᱱ ᱛᱮ ᱵᱟᱞᱮ ᱜᱩᱡᱩᱜᱼᱟ᱾ ᱟᱛᱳ ᱨᱮ ᱡᱮᱛᱮ ᱦᱚᱲ ᱫᱩᱲᱩᱵ ᱠᱟᱛᱮ ᱟᱞᱮ ᱢᱤᱫᱴᱟᱝ ᱢᱟᱹᱡᱷᱤ ᱵᱟᱵᱟ ᱞᱮ ᱵᱟᱪᱷᱟᱣᱮᱭᱟ, ᱠᱚᱲᱟ ᱨᱮᱦᱚᱸ ᱠᱩᱲᱤ ᱨᱮᱦᱚᱸ, ᱟᱨ ᱩᱱᱤ ᱫᱚ ᱟᱵᱚ ᱫᱚ ᱥᱮᱸᱜᱮᱞ ᱢᱟᱹᱡᱷᱤ ᱵᱚ ᱢᱮᱛᱟᱭᱟ᱾ ᱱᱩᱭ ᱫᱚ ᱦᱟᱺᱰᱤ ᱢᱟᱹᱡᱷᱤ ᱠᱟᱱᱟᱭ, ᱱᱩᱭ ᱫᱚ ᱥᱮᱸᱜᱮᱞ ᱢᱟᱹᱡᱷᱤ, ᱴᱷᱤᱠ ᱪᱮ ᱵᱟᱝ ᱜᱮ? ᱛᱚ ᱱᱚᱣᱟ ᱠᱟᱱᱟ ᱯᱟᱹᱦᱤᱞᱟ ᱥᱚᱢᱟᱫᱷᱟᱱ᱾ ᱛᱤᱱᱟᱹᱜ ᱞᱟᱜᱮ ᱟᱹᱛᱩ ᱟᱹᱛᱩ ᱨᱮ ᱱᱚᱣᱟ ᱥᱚᱢᱟᱫᱷᱟᱱ ᱱᱚᱢᱵᱚᱨ 1 ᱵᱚ ᱦᱩᱭᱟ, ᱩᱱᱟᱹᱜ ᱞᱟᱜᱮ ᱟᱹᱛᱩ ᱨᱮ ᱯᱚᱨᱤᱵᱚᱨᱛᱚᱱ ᱮᱦᱚᱵᱚᱜᱼᱟ᱾ ᱮᱠᱫᱚᱢ ᱯᱚᱨᱤᱵᱚᱨᱛᱚᱱ ᱦᱩᱭᱩᱜᱼᱟ, ᱵᱤᱪᱟᱹᱨ ᱦᱩᱭᱩᱜᱼᱟ᱾ ᱱᱤᱛ ᱫᱚ ᱢᱤᱫᱴᱟᱝ ᱯᱷᱩᱴᱵᱚᱞ ᱴᱤᱢ ᱜᱮ ᱟᱹᱛᱩ ᱨᱮ ᱢᱮᱱᱟᱜᱼᱟ ᱟᱨ ᱠᱮᱯᱴᱮᱱ ᱜᱮ ᱵᱩᱞ ᱟᱠᱟᱱᱟᱭ᱾ ᱤᱱᱟᱹ ᱠᱷᱟᱱ ᱟᱵᱚ ᱵᱟᱹᱭᱨᱤ ᱥᱟᱞᱟᱜ ᱛᱩᱯᱩᱫ ᱨᱮ ᱴᱟᱺᱰᱤ ᱨᱮᱵᱚ ᱟᱬᱜᱚᱭᱮᱱᱟ ᱟᱨ ᱟᱵᱚᱭᱤᱡ ᱠᱮᱯᱴᱮᱱᱮ ᱵᱩᱞ ᱟᱠᱟᱱ ᱠᱷᱟᱱ ᱵᱟᱹᱭᱨᱤ ᱥᱮᱫ ᱜᱳᱞ ᱵᱚᱫᱚᱞ ᱛᱮ ᱟᱵᱚ ᱥᱮᱫ ᱜᱮ ᱜᱳᱞᱮᱜᱼᱟᱭ᱾ ᱜᱳᱞ ᱫᱟᱲᱮᱭᱟᱜᱼᱟᱭ ᱪᱮ ᱵᱟᱝ? ᱵᱩᱞ ᱟᱠᱟᱱ ᱫᱚᱭ, ᱟᱨ ᱟᱵᱚ ᱛᱤ ᱵᱚ ᱛᱷᱟᱭᱚᱭᱮᱜᱼᱟ, ᱜᱟᱵ ᱜᱟᱵᱮ ᱜᱚᱞ ᱟᱵᱚ ᱠᱟᱱᱟ, ᱟᱹᱰᱤ ᱵᱮᱥ᱾ ᱦᱩᱭᱩᱜ ᱠᱟᱱᱟ ᱪᱮ ᱵᱟᱝ? ᱟᱫᱚ ᱱᱩᱭ ᱵᱩᱞ ᱢᱟᱛᱟᱞ ᱡᱟᱭᱜᱟ ᱨᱮ ᱵᱮᱥ ᱦᱚᱲ ᱵᱚ ᱥᱟᱢᱟᱝᱮᱭᱟ᱾ ᱫᱚᱥᱟᱨ ᱥᱚᱢᱟᱫᱷᱟᱱ ᱫᱚ, ᱵᱷᱟᱨᱚᱛ ᱫᱤᱥᱚᱢ ᱨᱮ 140 ᱠᱳᱴᱤ ᱵᱷᱟᱨᱚᱛ ᱟᱵᱟᱫᱤ ᱢᱮᱱᱟᱜᱼᱟ, 140 ᱠᱳᱴᱤ᱾ ᱞᱮᱠᱤᱱ ᱵᱚᱰᱟᱨ ᱨᱮ ᱵᱷᱟᱨᱚᱛ ᱯᱟᱠᱤᱥᱛᱟᱱ ᱡᱩᱫᱽᱫᱷᱚ ᱨᱮᱫᱚ 14 ᱞᱟᱠᱷ ᱜᱮ ᱵᱷᱟᱨᱚᱛ ᱨᱮ ᱥᱮᱱᱟ ᱢᱮᱱᱟᱜ ᱠᱚᱣᱟ, 14 ᱞᱟᱠᱷ᱾ ᱱᱩᱠᱩ ᱜᱮ ᱚᱸᱰᱮ ᱵᱚᱰᱟᱨ ᱨᱮᱫᱚ ᱵᱟᱱᱫᱩᱠ ᱥᱟᱵ ᱠᱟᱛᱮ ᱠᱚ ᱛᱩᱯᱩᱫ ᱠᱟᱱᱟ ᱟᱵᱚ ᱵᱟᱧᱪᱟᱣ ᱞᱟᱹᱜᱤᱫ᱾ 140 ᱠᱳᱴᱤ ᱫᱚ ᱵᱟᱵᱚ ᱥᱮᱱᱚᱜ ᱠᱟᱱᱟ, 14 ᱞᱟᱠᱷ ᱜᱮ᱾ ᱛᱚ ᱵᱷᱟᱨᱚᱛ ᱨᱮ ᱛᱮᱦᱮᱧ 15 ᱠᱳᱴᱤ ᱜᱟᱱ ᱟᱹᱫᱤᱵᱟᱹᱥᱤ ᱢᱮᱱᱟᱜ ᱵᱚᱣᱟ, ᱟᱨ ᱥᱟᱱᱛᱟᱲ ᱡᱮᱛᱮ ᱠᱷᱚᱡ ᱵᱚ ᱰᱷᱮᱨᱟ᱾ ᱟᱫᱚ ᱥᱟᱱᱛᱟᱲ ᱛᱟᱞᱟ ᱨᱮᱦᱚᱸ ᱡᱩᱫᱤ ᱟᱵᱚ 1 ᱞᱟᱠᱷ ᱜᱟᱱ ᱯᱟᱠᱠᱟ ᱥᱮᱸᱜᱮᱞ ᱥᱮᱱᱟ, ᱢᱟᱱᱮ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱮᱠᱫᱚᱢ ᱠᱟᱴᱴᱟᱨ ᱥᱮᱱᱟ 1 ᱞᱟᱠᱷ ᱵᱚ ᱛᱤᱸᱜᱩᱭᱮᱱᱟ, ᱤᱱᱟᱹᱠᱷᱟᱱ 1 ᱞᱟᱠᱷ ᱦᱚᱲ ᱩᱭᱦᱟᱹᱨ ᱯᱮ, ᱱᱚᱜᱼᱚᱭ ᱛᱮᱦᱮᱧ ᱟᱹᱰᱤᱜᱟᱱ ᱦᱚᱲ ᱥᱮᱸᱜᱮᱞ ᱡᱟᱹᱨᱥᱤ ᱯᱮ ᱦᱚᱨᱚᱜ ᱟᱠᱟᱜᱼᱟ, ᱥᱮᱸᱜᱮᱞ ᱴᱩᱯᱤ ᱣᱟᱞᱟ ᱦᱚᱸ ᱢᱤᱫ ᱵᱟᱨ ᱢᱮᱱᱟᱜ ᱯᱮᱭᱟ᱾ 1 ᱞᱟᱠᱷ ᱥᱮᱸᱜᱮᱞ ᱴᱩᱯᱤ, ᱥᱮᱸᱜᱮᱞ ᱡᱟᱹᱨᱥᱤ ᱣᱟᱞᱟ ᱫᱤᱞᱞᱤ ᱪᱮ ᱠᱳᱞᱠᱟᱛᱟ ᱨᱮ ᱡᱩᱫᱤ ᱵᱚ ᱞᱮᱯᱷᱴ ᱨᱟᱭᱤᱴᱟ, ᱤᱱᱟᱹᱠᱷᱟᱱ ᱫᱤᱠᱩ ᱠᱚ, ᱥᱚᱨᱠᱟᱨ ᱠᱚ, ᱯᱩᱞᱤᱥ ᱠᱚ, ᱯᱨᱚᱥᱟᱥᱚᱱ ᱠᱚ, ᱢᱤᱰᱤᱭᱟ ᱠᱚ ᱵᱚᱦᱚᱜ ᱦᱟᱹᱥᱩ ᱠᱚᱣᱟ ᱪᱮ ᱵᱟᱝᱜᱮ? ᱛᱷᱟᱨ ᱛᱷᱟᱨᱟᱣ ᱩᱛᱟᱹᱨᱚᱜᱼᱟ ᱠᱚᱧ ᱞᱟᱹᱭ ᱟᱯᱮ ᱠᱟᱱᱟ᱾ ᱡᱮᱭᱥᱮ ᱯᱩᱞᱤᱥ ᱟᱨ ᱢᱤᱞᱤᱴᱟᱨᱤ ᱠᱚ ᱯᱷᱞᱮᱜ ᱢᱟᱨᱪ ᱫᱚᱠᱚ ᱞᱮᱯᱷᱴ ᱨᱟᱭᱤᱴ, ᱦᱚᱲ ᱠᱚ ᱠᱚᱭᱚᱜ ᱧᱚᱜ ᱠᱚᱣᱟ, "ᱵᱟᱵᱟ, ᱯᱩᱞᱤᱥ ᱠᱚ ᱫᱟᱬᱟᱱ ᱠᱟᱱᱟ᱾" ᱛᱚ 1 ᱞᱟᱠᱷ ᱠᱷᱚᱡ ᱰᱷᱮᱨ ᱦᱚᱲ ᱟᱵᱚ ᱠᱳᱞᱠᱟᱛᱟ ᱵᱨᱤᱜᱮᱰ ᱯᱮᱨᱮᱰ ᱢᱚᱭᱫᱟᱱ ᱨᱮ 30ᱥᱮ ᱡᱩᱱ ᱦᱩᱞ ᱢᱟᱦᱟ ᱱᱤᱭᱟᱹ ᱫᱷᱟᱣ ᱚᱸᱰᱮ ᱵᱚ ᱡᱟᱣᱨᱟ ᱞᱮᱱᱟ, ᱵᱤᱥᱥᱚ ᱥᱟᱨᱱᱟ ᱫᱷᱚᱨᱚᱢ ᱠᱳᱰ ᱡᱚᱱᱥᱚᱵᱷᱟ ᱧᱩᱛᱩᱢ ᱛᱮ᱾ ᱛᱚ ᱟᱹᱫᱤᱵᱟᱹᱥᱤ ᱥᱮᱸᱜᱮᱞ ᱚᱵᱷᱤᱭᱟᱱ ᱥᱟᱞᱟᱜ ᱟᱹᱰᱤᱜᱟᱱ ᱱᱮᱛᱟ, ᱟᱹᱰᱤᱜᱟᱱ ᱠᱟᱨᱡᱚᱠᱚᱨᱛᱟ, ᱟᱹᱰᱤᱜᱟᱱ ᱥᱚᱢᱚᱨᱛᱷᱚᱠ ᱢᱮᱱᱟᱜ ᱠᱚᱣᱟ, 1 ᱞᱟᱠᱷ ᱠᱷᱚᱡ ᱰᱷᱮᱨ ᱢᱮᱱᱟᱜ ᱠᱚᱣᱟ᱾ ᱟᱫᱚ ᱱᱤᱛ ᱫᱚ ᱞᱮᱠᱤᱱ ᱚᱠᱚᱭ ᱪᱚ ᱠᱳᱞᱠᱟᱛᱟᱭ ᱥᱮᱱ ᱮᱱᱟ, ᱚᱠᱚᱭ ᱫᱚ ᱵᱟᱭ ᱥᱮᱱ ᱞᱮᱱᱟ, ᱟᱨ ᱚᱱᱟ ᱚᱠᱚᱭ ᱪᱚ ᱨᱟᱸᱪᱤ ᱥᱮᱱᱚᱜᱼᱟᱭ, ᱵᱟᱭ ᱥᱮᱱᱚᱜᱼᱟ᱾ ᱢᱟᱱᱮ ᱢᱮᱱᱟᱢ ᱦᱚᱸ ᱢᱮᱱᱟᱢᱟ, ᱵᱟᱹᱱᱩᱜ ᱦᱚᱸ ᱵᱟᱹᱱᱩᱜ ᱢᱮᱭᱟ᱾ ᱱᱚᱝᱠᱟ ᱦᱩᱭᱩᱜ ᱠᱟᱱᱟ ᱪᱮ ᱵᱟᱝ? ᱛᱮᱦᱮᱧᱟᱜ ᱱᱚᱣᱟ ᱵᱟᱸᱠᱩᱲᱟ ᱢᱤᱴᱤᱝ ᱨᱮ ᱟᱹᱰᱤᱜᱟᱱ ᱥᱮᱸᱜᱮᱞ ᱨᱤᱱ ᱠᱟᱨᱡᱚᱠᱚᱨᱛᱟ ᱢᱮᱱᱟᱜ ᱯᱮᱭᱟ ᱵᱟᱸᱠᱩᱲᱟ ᱨᱮ᱾ ᱚᱠᱚᱭ ᱠᱚᱫᱚ ᱠᱚ ᱦᱮᱡ ᱮᱱᱟ, ᱟᱫᱷᱟᱱ ᱫᱚ ᱵᱟᱠᱚ ᱦᱮᱡ ᱞᱮᱱᱟ᱾ ᱢᱟᱱᱮ ᱢᱮᱱᱟᱢ ᱜᱮᱭᱟ, ᱵᱟᱹᱱᱩᱜ ᱢᱮᱭᱟ, ᱞᱮᱠᱤᱱ ᱚᱱᱠᱟ ᱫᱚ ᱵᱟᱭ ᱪᱟᱞᱟᱜᱼᱟ᱾ ᱥᱮᱱᱟ ᱨᱮ ᱟᱯᱮ ᱜᱮ ᱵᱷᱟᱨᱚᱛᱤᱭᱚ ᱥᱮᱱᱟ ᱨᱮᱯᱮ ᱵᱷᱚᱨᱛᱤ ᱞᱮᱱᱠᱷᱟᱱ ᱛᱩᱨᱚᱛ ᱟᱯᱮ ᱚᱱᱟ ᱰᱨᱮᱥ ᱠᱚ ᱮᱢᱟ ᱯᱮᱭᱟ, ᱡᱚᱛᱟ ᱠᱚ, ᱴᱩᱯᱤ ᱠᱚ, ᱵᱟᱱᱫᱩᱠ ᱠᱚ, ᱴᱷᱮᱸᱜᱟ ᱠᱚ, ᱟᱨ ᱴᱨᱮᱱᱤᱝ ᱨᱮᱠᱚ ᱵᱷᱮᱡᱟ ᱯᱮᱭᱟ᱾ ᱴᱨᱮᱱᱤᱝ ᱨᱮ ᱥᱮᱛᱟᱜ ᱱᱤᱱᱟᱹᱜ ᱵᱟᱡᱮ ᱵᱮᱨᱮᱫ ᱛᱮ ᱦᱩᱭᱩᱜᱼᱟ, ᱫᱟᱹᱲ ᱦᱚᱪᱚ ᱯᱮᱭᱟ ᱠᱚ, ᱵᱟᱱᱫᱩᱠ ᱪᱟᱞᱟᱣ ᱠᱚ ᱪᱮᱫ ᱯᱮᱭᱟ, ᱟᱨ ᱱᱤᱱᱟᱹᱜ ᱵᱟᱡᱮ ᱛᱮᱫᱚ ᱡᱟᱹᱯᱤᱫ ᱦᱩᱭᱩᱜᱼᱟ᱾ ᱱᱚᱣᱟ ᱚᱱᱩᱥᱟᱥᱚᱱ, ᱢᱟᱱᱮ ᱥᱟᱫᱷᱟᱨᱚᱱ ᱦᱚᱲ ᱜᱮ ᱥᱮᱱᱟ ᱨᱮ ᱪᱮ ᱯᱩᱞᱤᱥ ᱨᱮ ᱵᱷᱚᱨᱛᱤ ᱞᱮᱱᱠᱷᱟᱱᱮ, ᱚᱱᱟ ᱴᱨᱮᱱᱤᱝ ᱛᱮᱜᱮ ᱩᱱᱤ ᱥᱚᱡᱷᱮᱜᱼᱟᱭ, ᱮᱠᱫᱚᱢ ᱞᱮᱯᱷᱴ ᱨᱟᱭᱤᱴ, ᱞᱮᱯᱷᱴ ᱨᱟᱭᱤᱴ᱾ ᱛᱚ ᱟᱵᱚ ᱛᱟᱞᱟ ᱨᱮᱦᱚᱸ ᱡᱩᱫᱤ ᱵᱞᱚᱠ ᱣᱟᱭᱤᱡ 100, 200, 500 ᱪᱮ 1000 ᱥᱮᱸᱜᱮᱞ ᱥᱮᱱᱟ ᱵᱚ ᱞᱤᱥᱴ ᱠᱚᱣᱟ, ᱠᱚᱲᱟ ᱟᱨ ᱠᱩᱲᱤ, ᱪᱮ ᱵᱟᱠᱷᱟᱱ ᱡᱟᱦᱟᱸᱭ ᱜᱮ ᱵᱮᱱᱟᱜ ᱥᱟᱱᱟᱭᱮ, ᱵᱚᱭᱚᱥ ᱦᱚᱲ ᱦᱚᱸ, ᱧᱩᱛᱩᱢᱮ ᱮᱢᱟ, ᱮᱰᱨᱮᱥᱮ ᱮᱢᱟ, ᱯᱷᱳᱱ ᱱᱚᱢᱵᱚᱨ, ᱟᱨ ᱟᱵᱚ ᱩᱱᱤ ᱥᱮᱸᱜᱮᱞ ᱥᱮᱱᱟ ᱨᱮᱭᱟᱜ ᱢᱤᱫᱴᱟᱝ ᱱᱚᱢᱵᱚᱨ ᱵᱚ ᱮᱢᱟᱭᱟ, ᱠᱟᱨᱰ ᱦᱚᱸᱵᱚ ᱮᱢᱟᱭᱟ, ᱟᱡᱟᱜ ᱯᱷᱳᱴᱳ, ᱤᱧᱟᱹᱜ ᱯᱷᱳᱴᱳ ᱚᱱᱟᱨᱮ ᱛᱟᱦᱮᱱᱟ, ᱟᱨ ᱟᱭᱟᱜ ᱧᱩᱛᱩᱢ, ᱮᱰᱨᱮᱥ, ᱯᱷᱳᱱ ᱱᱚᱢᱵᱚᱨ ᱟᱨ ᱥᱮᱱᱟ ᱱᱚᱢᱵᱚᱨ᱾ ᱟᱨ ᱚᱱᱠᱟᱛᱮ ᱡᱩᱫᱤ ᱟᱵᱚ ᱱᱤᱛ 400 ᱜᱟᱱ ᱵᱞᱚᱠ ᱨᱮᱵᱚ ᱠᱟᱹᱢᱤ ᱠᱟᱱᱟ, ᱟᱫᱚ ᱱᱤᱛ ᱫᱚ ᱛᱷᱚᱲᱟ ᱮᱲᱮ ᱮᱲᱮ ᱠᱚᱢ ᱵᱮᱥᱤ ᱢᱮᱱᱟᱜ ᱦᱚᱸ ᱢᱮᱱᱟᱜ ᱢᱮᱭᱟ, ᱵᱟᱹᱱᱩᱜ ᱦᱚᱸ ᱵᱟᱹᱱᱩᱜ ᱢᱮᱭᱟ, ᱞᱮᱠᱤᱱ ᱡᱮᱛᱮ ᱵᱞᱚᱠ ᱨᱮᱜᱮ 100 ᱥᱮᱸᱜᱮᱞ ᱥᱮᱱᱟ ᱪᱮ 1000 ᱥᱮᱸᱜᱮᱞ ᱥᱮᱱᱟ ᱵᱚ ᱴᱟᱨᱜᱮᱴᱟ, ᱟᱨ ᱥᱚᱢᱟᱡᱽ ᱵᱟᱧᱪᱟᱣ ᱞᱟᱹᱜᱤᱫ ᱟᱵᱚ ᱥᱮᱸᱜᱮᱞ ᱥᱮᱱᱟ ᱵᱚ ᱵᱮᱱᱟᱣ ᱨᱟᱠᱟᱵ ᱠᱚᱣᱟ, ᱵᱚ ᱚᱞ ᱨᱟᱠᱟᱵ ᱠᱚᱣᱟ, ᱤᱱᱟᱹᱠᱷᱟᱱ 4 ᱞᱟᱠᱷ 5 ᱞᱟᱠᱷ ᱥᱮᱸᱜᱮᱞ ᱥᱮᱱᱟ ᱵᱚ ᱦᱩᱭᱩᱜ ᱛᱚ᱾ ᱟᱨ ᱩᱱᱟᱹᱜ ᱥᱮᱸᱜᱮᱞ ᱥᱮᱱᱟ ᱠᱳᱞᱠᱟᱛᱟ ᱪᱮ ᱫᱤᱞᱞᱤ ᱨᱮᱵᱚ ᱥᱟᱢᱟᱝ ᱞᱮᱱᱠᱷᱟᱱ ᱵᱷᱟᱨᱚᱛ ᱥᱚᱨᱠᱟᱨᱮ ᱵᱤᱪᱟᱹᱨᱟ ᱪᱮ ᱵᱟᱝ? ᱥᱮ ᱞᱟᱹᱭ ᱯᱮ᱾ ᱮᱠᱫᱚᱢᱮ ᱵᱤᱪᱟᱹᱨᱟ᱾ ᱟᱨ ᱱᱩᱠᱩ ᱵᱩᱞ ᱢᱟᱛᱟᱞ ᱟᱹᱛᱩ ᱨᱤᱱ ᱦᱚᱲ ᱦᱚᱸᱠᱚ ᱵᱤᱪᱟᱹᱨᱟ᱾ ᱟᱨ ᱵᱟᱠᱷᱟᱱ ᱵᱚ ᱴᱷᱮᱸᱜᱟ ᱧᱚᱜ ᱠᱚᱣᱟ᱾ ᱰᱨᱮᱥ ᱟᱛᱮ ᱟᱹᱛᱩ ᱟᱹᱛᱩ ᱯᱮ ᱥᱮᱱᱚᱜᱼᱟ, ᱯᱮ ᱢᱮᱛᱟ ᱠᱚᱣᱟ, "ᱚᱠᱚᱭ ᱠᱚ ᱵᱟᱯᱮ ᱜᱚᱲᱚᱜ ᱠᱟᱱᱟᱞᱮ, ᱠᱩᱴᱟᱹᱢ ᱯᱮᱭᱟ ᱱᱟᱜ᱾" ᱵᱚᱛᱚᱨ ᱛᱮᱜᱮ ᱠᱚ ᱥᱩᱨᱩᱜᱼᱟ, ᱥᱩᱨᱩᱜᱼᱟ ᱪᱮ ᱠᱚ ᱵᱟᱝᱜᱮ? ᱟᱫᱚ ᱢᱤᱢᱤᱫ ᱫᱷᱟᱣ ᱫᱚ ᱵᱚᱛᱚᱨ ᱚᱪᱚ ᱦᱚᱸᱛᱚ ᱦᱩᱭᱩᱜᱼᱟ᱾ ᱥᱚᱨᱠᱟᱨ ᱦᱚᱸ ᱵᱚᱛᱚᱨ ᱦᱚᱪᱚᱭ ᱢᱮ, ᱫᱤᱠᱩ ᱦᱚᱸ ᱵᱚᱛᱚᱨ ᱦᱚᱪᱚ ᱠᱚᱢᱮ, ᱟᱵᱚᱨᱮᱱ ᱵᱩᱞ ᱢᱟᱛᱟᱞ ᱦᱚᱸ᱾ ᱛᱚ ᱟᱵᱚ ᱴᱷᱮᱱ ᱦᱚᱲ ᱢᱮᱱᱟᱜ ᱠᱚᱜᱮᱭᱟ, ᱞᱮᱠᱤᱱ ᱱᱤᱛ ᱫᱚ ᱥᱮᱸᱜᱮᱞ ᱥᱮᱱᱟ ᱦᱚᱸ ᱢᱤᱫᱴᱟᱝ ᱵᱮᱱᱟᱣ ᱞᱟᱹᱠᱛᱤᱜ ᱠᱟᱱᱟ᱾ ᱵᱞᱚᱠ ᱣᱟᱭᱤᱡᱽ ᱨᱮᱡᱤᱥᱴᱟᱨ ᱨᱮ ᱧᱩᱛᱩᱢ ᱵᱚ ᱚᱞᱟ, ᱮᱰᱨᱮᱥ, ᱯᱷᱳᱱ ᱱᱚᱢᱵᱚᱨ, ᱱᱚᱢᱵᱚᱨ ᱵᱚ ᱮᱢᱟ ᱠᱚᱣᱟ, ᱟᱨ ᱵᱚ ᱢᱮᱛᱟ ᱠᱚᱣᱟ, "ᱫᱮᱠᱷᱚ, ᱟᱢ ᱫᱚ ᱥᱮᱱᱟᱢ ᱵᱮᱱᱟᱣ ᱮᱱᱟ, ᱱᱤᱛ ᱫᱚ ᱥᱮᱸᱜᱮᱞ ᱥᱮᱱᱟ᱾" ᱚᱱᱟ ᱨᱮᱭᱟᱜ ᱢᱟᱱᱮ ᱪᱟᱥᱵᱟᱥ, ᱚᱲᱟᱜ ᱫᱩᱣᱟᱹᱨ ᱫᱚ ᱟᱞᱚᱢ ᱵᱟᱹᱜᱤᱭᱟᱜᱼᱟ, ᱡᱮᱛᱮᱭᱟᱜ ᱠᱟᱹᱢᱤ ᱢᱮ᱾ ᱚᱠᱟ ᱦᱤᱞᱳᱜ ᱪᱚ ᱞᱟᱹᱠᱛᱤ ᱠᱟᱹᱢᱤ ᱨᱮᱫᱚ ᱰᱟᱠᱨᱟ ᱦᱮᱡ ᱞᱮᱱᱠᱷᱟᱱ ᱥᱮᱱᱚᱜ ᱢᱮ᱾ ᱛᱮᱦᱮᱧᱟᱜ ᱛᱟᱹᱨᱤᱠᱷ ᱨᱮ ᱜᱚᱢᱠᱮ ᱦᱤᱡᱩᱜ ᱠᱟᱱᱟ, ᱵᱟᱸᱠᱩᱲᱟ ᱦᱤᱡᱩᱜ ᱢᱮ᱾ 8 ᱱᱚᱵᱷᱮᱢᱵᱚᱨ ᱨᱟᱸᱪᱤ ᱪᱟᱞᱚ, ᱤᱱᱟᱹ ᱦᱤᱞᱳᱜ ᱥᱮᱱᱚᱜ ᱢᱮ᱾ ᱱᱚᱝᱠᱟ ᱴᱷᱤᱠᱚᱜᱼᱟ ᱪᱮ ᱵᱟᱝ ᱜᱮ? ᱢᱟᱱᱮ ᱟᱵᱚ ᱛᱟᱞᱟ ᱠᱷᱚᱡ ᱮᱲᱮ ᱮᱲᱮ ᱫᱚ ᱟᱞᱚᱵᱚ ᱠᱟᱹᱢᱤ ᱢᱟ, ᱵᱟᱠᱷᱟᱱ ᱤᱧ ᱦᱚᱸᱯᱮ ᱫᱷᱳᱠᱟᱭᱤᱧᱟ, ᱟᱯᱮ ᱦᱚᱸᱯᱮ ᱫᱷᱳᱠᱟᱜᱼᱟ, ᱟᱯᱮ ᱨᱮᱱ ᱜᱤᱫᱽᱨᱟᱹ ᱯᱤᱫᱽᱨᱟᱹ ᱦᱚᱸᱯᱮ ᱫᱷᱳᱠᱟ ᱠᱚᱣᱟ, ᱟᱹᱫᱤᱵᱟᱹᱥᱤ ᱥᱚᱢᱟᱡᱽ ᱮ ᱫᱷᱳᱠᱟᱜᱼᱟ᱾ ᱡᱮᱭᱥᱮ ᱱᱩᱠᱩ ᱥᱟᱹᱨᱤ ᱫᱷᱚᱨᱚᱢ ᱮᱲᱮ ᱫᱷᱚᱨᱚᱢ ᱣᱟᱞᱟ ᱟᱵᱚ ᱡᱮᱛᱮ ᱠᱚ ᱫᱷᱳᱠᱟᱭᱮᱫ ᱵᱚᱣᱟ ᱪᱮ ᱵᱟᱝ? ᱞᱟᱹᱭᱟᱠᱚ ᱟᱞᱮ ᱫᱚ ᱱᱚᱱ ᱯᱚᱞᱤᱴᱤᱠᱟᱞ, ᱟᱨ ᱡᱮᱛᱮ ᱠᱚ ᱯᱚᱞᱤᱴᱤᱠᱥ ᱮᱜᱼᱟ᱾ ᱛᱚ ᱱᱚᱣᱟ ᱠᱚᱫᱚ ᱫᱷᱳᱠᱟᱵᱟᱡᱤ ᱠᱟᱹᱢᱤ ᱦᱩᱭᱩᱜ ᱠᱟᱱᱟ᱾ ᱟᱨ ᱡᱮᱛᱮ ᱠᱚ ᱨᱟᱡᱽᱱᱤᱛᱤᱭᱮᱜᱼᱟ, ᱱᱩᱠᱩ ᱢᱟᱦᱟᱞ ᱠᱚ, ᱟᱥᱮᱠᱟ ᱠᱚ, ᱚᱱᱚᱞᱤᱭᱟᱹ ᱠᱚ, ᱪᱤᱞᱤ ᱠᱚ, ᱯᱩᱭᱥᱟᱹ ᱠᱚ ᱦᱟᱛᱟᱣᱮᱜᱼᱟ ᱯᱟᱨᱴᱤ ᱠᱷᱚᱡ, ᱫᱮᱞᱟ ᱵᱚᱱ ᱠᱚᱞᱠᱟᱛᱟ᱾ ᱟᱫᱚ ᱱᱚᱣᱟ ᱠᱚᱫᱚ ᱴᱟᱭᱤᱢ ᱯᱟᱥ, ᱦᱚᱲ ᱮᱲᱮ ᱠᱟᱹᱢᱤ ᱦᱩᱭᱩᱜ ᱠᱟᱱᱟ᱾ ᱛᱚ ᱥᱮᱸᱜᱮᱞ ᱥᱮᱱᱟ ᱵᱚ ᱵᱮᱱᱟᱣ ᱠᱚᱣᱟ᱾ ᱛᱮᱥᱟᱨ ᱠᱟᱹᱢᱤ, ᱟᱠᱷᱨᱤ ᱥᱚᱢᱟᱫᱷᱟᱱ, ᱟᱵᱚ ᱡᱮᱛᱮ ᱦᱚᱲ ᱥᱚᱢᱟᱡᱽ ᱵᱟᱧᱪᱟᱣ ᱞᱟᱹᱜᱤᱫ ᱱᱤᱛ ᱵᱚ ᱠᱟᱹᱢᱤᱭᱟ᱾ ᱡᱮᱛᱮ ᱦᱚᱲ, ᱢᱤᱫᱴᱟᱝ ᱱᱮᱛᱟ, ᱢᱤᱫᱴᱟᱝ ᱟᱹᱛᱩ, ᱟᱢᱟᱜ ᱟᱹᱛᱩ ᱪᱷᱟᱰᱟ ᱠᱟᱛᱮ ᱟᱢᱟᱜ ᱟᱹᱛᱩ ᱥᱩᱨ ᱨᱮᱭᱟᱜ ᱡᱟᱦᱟᱸ ᱢᱤᱫᱴᱟᱝ ᱟᱹᱛᱩ ᱡᱤᱢᱟᱹ ᱦᱟᱛᱟᱣ ᱢᱮ, ᱜᱚᱫ ᱦᱟᱛᱟᱣ ᱢᱮ, ᱡᱮ ᱤᱧ ᱚᱱᱟ ᱟᱹᱛᱩ ᱢᱤᱫ ᱪᱟᱸᱫᱚ ᱵᱷᱤᱛᱟᱹᱨ ᱨᱮ 30 ᱫᱤᱱ ᱦᱮᱡ ᱥᱮᱱ ᱠᱟᱛᱮ 1 ᱜᱷᱚᱱᱴᱟ ᱥᱚᱢᱚᱭ ᱪᱮ 2 ᱜᱷᱚᱱᱴᱟ ᱥᱚᱢᱚᱭ ᱯᱨᱚᱛᱤᱫᱤᱱᱤᱧ ᱮᱢᱟ, ᱚᱲᱟᱜ ᱨᱮᱭᱟᱜ ᱠᱟᱹᱢᱤ ᱠᱚ ᱪᱟᱵᱟ ᱠᱟᱛᱮ, ᱟᱨ ᱚᱱᱟ ᱟᱹᱛᱩ ᱨᱤᱱ ᱦᱚᱲᱤᱧ ᱡᱟᱜᱽᱣᱟᱨ ᱠᱚᱣᱟ᱾ ᱪᱮᱫ ᱞᱮᱠᱟᱢ ᱡᱟᱜᱽᱣᱟᱨ ᱠᱚᱣᱟ? ᱢᱟᱲᱟᱝ ᱫᱚ ᱚᱱᱟ ᱟᱹᱛᱩ ᱨᱮ ᱵᱟᱨ ᱦᱚᱲ ᱜᱮ ᱧᱟᱢ ᱚᱰᱚᱠ ᱠᱤᱱ ᱢᱮ, ᱢᱤᱫᱴᱟᱝ ᱠᱚᱲᱟ ᱟᱨ ᱠᱩᱲᱤ, ᱡᱟᱦᱟᱸᱭ ᱛᱷᱚᱲᱟ ᱠᱤᱱ ᱚᱞ ᱯᱟᱲᱦᱟᱣ ᱟᱠᱟᱱᱟ, ᱵᱟᱹᱠᱤᱱ ᱵᱩᱞᱩᱜᱼᱟ᱾ ᱟᱨ ᱪᱮᱫ ᱮᱢ ᱢᱮᱛᱟ ᱠᱤᱱᱟ? ᱟᱯᱮ ᱟᱹᱛᱩ ᱫᱚ ᱧᱩᱛ ᱜᱮᱭᱟ, ᱡᱩᱢᱤᱫ ᱨᱮ ᱵᱟᱹᱱᱩᱜ ᱯᱮᱭᱟ, ᱵᱩᱞ ᱢᱟᱛᱟᱞ ᱠᱚ ᱟᱹᱛᱩ ᱠᱚ ᱪᱟᱞᱟᱣᱮᱜᱼᱟ, ᱡᱮᱛᱮ ᱠᱚ ᱞᱟᱜᱟ ᱯᱮᱭᱟ ᱱᱟᱦᱟᱜ, ᱜᱚᱡ ᱯᱮᱭᱟ ᱠᱚ, ᱫᱷᱚᱨᱚᱢ ᱠᱚ ᱵᱚᱫᱚᱞᱟ᱾ ᱛᱚ ᱟᱹᱵᱤᱱ ᱵᱟᱨ ᱦᱚᱲ ᱱᱚᱣᱟ ᱟᱹᱛᱩ ᱨᱮ ᱢᱟᱨᱥᱟᱞ ᱮᱦᱚᱵ ᱵᱤᱱ, ᱢᱳᱢᱵᱟᱹᱛᱤ ᱡᱮᱨᱮᱫ ᱞᱮᱠᱟ ᱡᱮᱨᱮᱫᱚᱜ ᱵᱤᱱ, ᱧᱩᱛ ᱨᱮᱦᱚᱸ ᱵᱟᱨᱭᱟ ᱢᱳᱢᱵᱟᱹᱛᱤ ᱡᱮᱨᱮᱫ ᱞᱮᱱᱠᱷᱟᱱ ᱦᱚᱲ ᱠᱚ ᱧᱮᱞ ᱧᱟᱢᱟ, ᱟᱨᱮ ᱵᱟᱨᱭᱟ ᱵᱟᱹᱛᱤ ᱡᱩᱞᱩᱜ ᱠᱟᱱ ᱫᱚ ᱚᱠᱚᱭᱟᱜ ᱠᱟᱱᱟ? ᱵᱟᱹᱠᱤ ᱠᱚᱦᱚᱸ ᱠᱟᱹᱡ ᱠᱟᱹᱡ ᱛᱮ ᱟᱹᱵᱤᱱᱟᱜ ᱢᱟᱨᱥᱟᱞ ᱵᱟᱹᱛᱤ ᱥᱮᱫ ᱠᱚ ᱦᱤᱡᱩᱜᱼᱟ᱾ ᱵᱟᱨᱭᱟ ᱡᱟᱭᱜᱟ ᱨᱮ ᱯᱮᱭᱟ, ᱯᱩᱱᱭᱟᱹ, ᱢᱚᱬᱮ ᱜᱚᱴᱮᱡ, 10 ᱜᱚᱴᱮᱡ ᱵᱟᱹᱛᱤ ᱡᱮᱨᱮᱫᱚᱜᱼᱟ᱾ ᱟᱨ ᱢᱤᱫ ᱵᱟᱨᱭᱟ ᱠᱚᱣᱟᱜ ᱜᱚᱲᱚ ᱛᱮ ᱚᱱᱟ ᱟᱹᱛᱩ ᱨᱮ ᱡᱮᱛᱮ ᱯᱚᱨᱤᱵᱟᱨ ᱥᱟᱞᱟᱜ ᱵᱷᱮᱜᱟᱨ ᱛᱮ ᱫᱩᱲᱩᱵ ᱯᱮ᱾ ᱚᱲᱟᱜ ᱥᱮᱱ ᱮᱱᱟ, ᱯᱚᱨᱤᱵᱟᱨ ᱥᱟᱞᱟᱜ ᱯᱟᱨᱠᱚᱢ ᱨᱮᱢ ᱫᱩᱲᱩᱵ ᱮᱱᱟ, ᱦᱟᱲᱟᱢ ᱵᱩᱰᱷᱤ ᱟᱨ ᱜᱤᱫᱽᱨᱟᱹ ᱠᱚ ᱦᱚᱦᱚ ᱟᱠᱚᱢᱟ ᱚᱱᱟ ᱚᱲᱟᱜ ᱨᱮᱱ, ᱱᱚᱣᱟ ᱠᱟᱛᱷᱟ ᱠᱚ ᱡᱟᱦᱟᱸᱧ ᱞᱟᱹᱭᱟᱫ ᱯᱮᱭᱟ, ᱡᱮ ᱜᱚᱡ ᱟᱠᱟᱱᱟ ᱵᱚ, ᱫᱤᱱ ᱜᱮᱵᱚ ᱜᱚᱡᱚᱜ ᱠᱟᱱᱟ, ᱟᱹᱫᱤᱵᱟᱹᱥᱤ ᱠᱚ ᱡᱚᱨᱮᱭᱟ ᱵᱚᱱ ᱠᱟᱱᱟ, ᱞᱟᱢᱴᱟ ᱵᱚᱱ ᱠᱟᱱᱟ, ᱨᱮᱡ ᱵᱚᱱ ᱠᱟᱱᱟ᱾ ᱛᱚ ᱟᱯᱮ ᱟᱹᱛᱩ ᱨᱮ, ᱟᱯᱮ ᱚᱲᱟᱜ ᱨᱮᱦᱚᱸ ᱚᱞᱚᱜ ᱯᱟᱲᱦᱟᱜ ᱜᱤᱫᱽᱨᱟᱹ ᱢᱮᱱᱟᱜ ᱠᱚᱣᱟ, ᱱᱚᱠᱨᱤ ᱵᱟᱠᱚ ᱧᱟᱢᱮᱜᱼᱟ᱾ ᱧᱟᱢ ᱫᱚᱨᱠᱟᱨ, ᱪᱮᱫ ᱯᱮ ᱢᱮᱱᱟ? ᱦᱳᱭ, ᱧᱟᱢ ᱫᱚᱨᱠᱟᱨ, ᱛᱚ ᱜᱚᱲᱚᱜ ᱯᱮ, ᱡᱩᱢᱤᱫᱚᱜᱼᱟ ᱵᱚ᱾ ᱟᱨ ᱱᱚᱣᱟ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ ᱠᱚᱵᱚ ᱵᱟᱹᱜᱤᱭᱟ᱾ ᱦᱟᱺᱰᱤ ᱯᱟᱹᱨᱣᱟᱹ ᱪᱚᱰᱚᱨ ᱵᱚᱫᱚᱞ ᱛᱮ ᱵᱮᱨᱮᱞ ᱫᱟᱜ ᱛᱮᱵᱚ ᱵᱟᱯᱞᱟ ᱵᱷᱟᱸᱰᱟᱱ ᱪᱷᱩᱛ ᱪᱷᱟᱹᱴᱭᱟᱹᱨ ᱫᱟᱲᱮᱭᱟᱜᱼᱟ᱾ ᱡᱮᱛᱮ ᱦᱚᱲ ᱠᱚ ᱢᱟᱱᱟᱜᱼᱟ᱾ ᱞᱮᱠᱤᱱ ᱟᱢ ᱦᱚᱸ ᱤᱧ ᱦᱚᱸ ᱢᱤᱫᱴᱟᱝ ᱟᱹᱛᱩ ᱡᱤᱢᱟᱹ ᱦᱟᱛᱟᱣ ᱦᱩᱭᱩᱜᱼᱟ᱾ ᱠᱚᱢ ᱥᱮ ᱠᱚᱢ 30 ᱫᱤᱱ ᱥᱚᱢᱚᱭ ᱮᱢᱚᱜ ᱦᱩᱭᱩᱜᱼᱟ᱾ ᱟᱨ ᱫᱩᱞᱟᱹᱲ ᱜᱚᱨᱚᱡᱽ ᱛᱮᱛᱟᱝ ᱠᱮ ᱥᱟᱛ᱾ ᱠᱟᱨᱚᱱ ᱡᱮᱛᱮ ᱟᱹᱛᱩ ᱨᱮ ᱟᱵᱚᱨᱮᱱ ᱦᱚᱲ ᱠᱟᱱᱟ ᱠᱚ᱾ ᱱᱩᱠᱩ ᱠᱚ ᱴᱷᱤᱠ ᱟᱠᱟᱱ ᱠᱷᱟᱱ ᱜᱮ ᱱᱩᱠᱩᱣᱟᱜ ᱥᱟᱯᱳᱨᱴ ᱛᱮ ᱟᱵᱚ ᱨᱮᱞ ᱨᱳᱰ ᱵᱚ ᱪᱟᱠᱟ ᱡᱟᱢ ᱫᱟᱲᱮᱭᱟᱜᱼᱟ᱾ ᱱᱩᱠᱩ ᱡᱚᱱᱚᱥᱚᱠᱛᱤ ᱠᱟᱱᱟ ᱠᱚ᱾ 3 ᱞᱟᱠᱷ ᱵᱟᱸᱠᱩᱲᱟ ᱨᱮᱱ ᱟᱹᱫᱤᱵᱟᱹᱥᱤ, ᱵᱟᱸᱠᱩᱲᱟ ᱨᱮᱭᱟᱜ ᱱᱚᱜᱼᱚᱭ ᱡᱮ ᱨᱟᱡᱽᱫᱷᱟᱱᱤ, ᱡᱤᱞᱟᱹ ᱨᱮᱭᱟᱜ ᱢᱩᱠᱷᱭᱟᱞᱚᱭ, ᱱᱚᱰᱮ 3 ᱞᱟᱠᱷ ᱦᱚᱲ ᱯᱮ ᱦᱮᱡ ᱟᱠᱟᱱ ᱠᱷᱟᱱ ᱰᱤᱮᱢ ᱮᱥᱯᱤ ᱵᱟᱞᱵᱟᱞᱟᱣ ᱩᱛᱟᱹᱨᱚᱜᱼᱟ ᱠᱤᱱ᱾ আমাদেরকে ভাষা ভাষা জাতি ধর্ম রোজগার দরকার, কেন দেওয়া হচ্ছে না? দিতে হবে। ᱛᱚ 3 ᱞᱟᱠᱷ ᱯᱮ ᱦᱚᱲ ᱞᱮᱱᱠᱷᱟᱱ ᱰᱤᱮᱢ, ᱮᱥᱯᱤ, ᱮᱢᱮᱞᱮ, ᱮᱢᱯᱤ ᱫᱚ ᱵᱟᱠᱚ ᱦᱚᱦᱚ ᱟᱠᱚᱣᱟ᱾ ᱱᱚᱰᱮ ᱠᱚ ᱢᱮᱱᱟ, ᱥᱮᱸᱜᱮᱞ ᱚᱵᱷᱤᱭᱟᱱᱮᱨ ᱱᱮᱛᱟ ᱠᱮ, ᱥᱚᱵᱷᱟᱯᱚᱛᱤ ᱱᱮ ᱵᱤᱥᱥᱚᱱᱟᱛᱷ ᱴᱩᱰᱩ, ᱟᱨᱮ ᱰᱟᱠᱚ, ᱰᱟᱠᱚ, ᱰᱟᱠᱚ᱾ ᱟᱨ ᱯᱨᱚᱫᱮᱥ ᱱᱮᱛᱟ ᱠᱮ ᱥᱤᱵᱞᱟᱞ ᱴᱩᱰᱩ, ᱰᱟᱠᱚ, ᱰᱟᱠᱚ, ᱰᱟᱠᱚ᱾ ᱟᱯᱮ ᱥᱟᱞᱟᱜ ᱠᱤᱱ ᱜᱟᱞᱢᱟᱨᱟᱣᱟ ᱪᱮ ᱠᱤᱱ ᱵᱟᱝᱜᱮ? ᱟᱨ ᱵᱟᱝᱠᱷᱟᱱ ᱯᱮ ᱢᱮᱛᱟ ᱠᱮᱭᱟ, 3 লাখ লোক আমরা এই রেল লাইনে বসে যাব। সংবিধানে আমাদের জন্য অধিকার আছে, কেন দেওয়া হচ্ছে না? কেন আমাদের ভাষা আর অলচিকি পাঠান পাঠান করা হচ্ছে না? কেন ᱥᱟᱨᱱᱟ ᱫᱷᱚᱨᱚᱢ দেওয়া হচ্ছে না? ᱥᱚᱵᱨᱟᱠᱮ দেওয়া হয়েছে। ᱟᱫᱚ ᱟᱸᱡᱚᱢᱟᱠᱚ, 3 ᱞᱟᱠᱷ ᱦᱚᱲ ᱢᱮᱱᱟᱜ ᱯᱮᱭᱟ, ᱞᱮᱠᱤᱱ ᱜᱚᱡ ᱜᱮᱭᱟ ᱯᱮ, ᱥᱩᱨ ᱜᱮ ᱵᱟᱯᱮ ᱥᱩᱨᱩᱜ ᱠᱟᱱᱟ᱾ ᱟᱨ ᱮᱴᱟᱜ ᱱᱮᱛᱟ, ᱮᱴᱟᱜ ᱯᱟᱨᱴᱤ, ᱮᱴᱟᱜ ᱥᱚᱝᱜᱚᱴᱷᱚᱱ ᱦᱚᱲ ᱩᱞᱴᱟᱹ ᱠᱚ ᱯᱟᱲᱦᱟᱣᱮᱫ ᱠᱚᱣᱟ᱾ ᱪᱮᱫ ᱠᱚ ᱯᱟᱲᱦᱟᱣᱮᱫ ᱠᱚᱣᱟ? ᱥᱚᱠᱛᱚ ᱵᱚ ᱧᱩᱭᱟ ᱟᱨ ᱵᱚ ᱮᱱᱮᱡᱼᱟ ᱟᱨ ᱵᱚ ᱨᱩᱢᱩᱜᱼᱟ ᱟᱵᱚ ᱫᱚ, ᱟᱨ ᱵᱚ ᱜᱩᱡᱩᱜᱼᱟ᱾ ᱛᱚ ᱡᱮᱛᱮ ᱦᱚᱲ ᱢᱤᱢᱤᱫᱴᱟᱝ ᱟᱹᱛᱩ ᱡᱤᱢᱟᱹ ᱵᱚ ᱦᱟᱛᱟᱣ ᱞᱮᱠᱷᱟᱱ ᱟᱹᱛᱩ ᱵᱮᱨᱮᱫᱚᱜᱼᱟ, ᱧᱩᱛ ᱨᱮ ᱢᱟᱨᱥᱟᱞ ᱦᱤᱡᱩᱜᱼᱟ᱾ ᱠᱟᱨᱚᱱ ᱡᱮᱛᱮ ᱟᱹᱛᱩ ᱨᱮ ᱯᱮ ᱞᱮᱠᱟᱱ ᱦᱚᱲ ᱢᱮᱱᱟᱜ ᱠᱚᱣᱟ᱾ 10% ᱦᱚᱲ ᱫᱚ ᱵᱩᱡᱷᱟᱹᱜ ᱦᱚᱲ, ᱯᱚᱡᱤᱴᱤᱵᱷ ᱠᱚ ᱩᱭᱦᱟᱹᱨᱟ᱾ 10% ᱦᱚᱲ ᱫᱚ ᱱᱮᱜᱮᱴᱤᱵᱷ ᱦᱚᱲ, ᱦᱚᱲ ᱵᱩᱞ ᱠᱚ, ᱵᱟᱹᱲᱤᱡ ᱠᱚ᱾ ᱟᱨ 80% ᱦᱚᱲ ᱫᱚ ᱱᱤᱭᱩᱴᱨᱟᱞ, ᱜᱚᱡ ᱦᱚᱲ᱾ ᱡᱟᱦᱟᱸ ᱥᱮᱫ ᱮᱢ ᱰᱷᱟᱠᱟᱭᱟ, ᱚᱱᱛᱮ ᱜᱮ ᱰᱷᱟᱠᱟᱜᱼᱟ᱾ ᱡᱟᱦᱟᱸ ᱥᱮᱫ ᱡᱚᱢᱮᱢ ᱮᱢᱟᱭᱟ, ᱚᱱᱛᱮ ᱜᱮ ᱥᱮᱱᱚᱜᱼᱟᱭ᱾ ᱛᱮᱦᱮᱧ ᱥᱮᱱ ᱠᱟᱛᱮ ᱵᱩᱡᱷᱟᱹᱣ ᱮ ᱢᱮ, 2 ᱟᱨ 2 ᱡᱳᱜᱽ ᱞᱮᱠᱷᱟᱱ 4 ᱦᱩᱭᱩᱜᱼᱟ, ᱢᱮᱱᱟ ᱦᱳᱭ᱾ ᱜᱟᱯᱟ ᱥᱮᱱ ᱠᱟᱛᱮ ᱵᱩᱡᱷᱟᱹᱣ ᱮ ᱢᱮ, 10 ᱦᱩᱭᱩᱜᱼᱟ, ᱢᱮᱱᱟ ᱦᱳᱭ᱾ ᱡᱮᱛᱮ ᱥᱮᱫ ᱦᱳᱭ᱾ ᱟᱫᱚ ᱩᱱᱠᱩ 80% ᱦᱚᱲ ᱫᱚ ᱵᱮᱥᱟᱜ ᱠᱟᱛᱷᱟ ᱵᱟᱠᱚ ᱟᱸᱡᱚᱢ ᱟᱠᱟᱫ᱾ ᱟᱫᱚ ᱟᱵᱚᱣᱟᱜ ᱠᱟᱛᱷᱟ ᱟᱹᱛᱩ ᱦᱟᱹᱵᱤᱡ ᱵᱟᱭ ᱥᱮᱴᱮᱨᱚᱜ ᱠᱟᱱᱟ, ᱥᱟᱞᱠᱷᱟᱱ ᱢᱩᱨᱢᱩᱣᱟᱜ ᱠᱟᱛᱷᱟ ᱵᱟᱭ ᱥᱮᱴᱮᱨᱚᱜ ᱠᱟᱱᱟ, ᱵᱤᱪᱟᱹᱨ ᱵᱟᱭ ᱥᱮᱴᱮᱨᱚᱜ ᱠᱟᱱᱟ᱾ ᱟᱨ ᱵᱤᱪᱟᱹᱨ ᱠᱷᱚᱡ ᱜᱮ ᱠᱨᱟᱱᱛᱤ ᱦᱤᱡᱩᱜᱼᱟ, ᱯᱚᱨᱤᱵᱚᱨᱛᱚᱱ ᱦᱤᱡᱩᱜᱼᱟ᱾ ᱟᱫᱚ ᱵᱤᱪᱟᱹᱨ ᱚᱠᱚᱭ ᱥᱮᱴᱮᱨᱟᱭ? ᱟᱢ ᱟᱨ ᱤᱧ ᱥᱮᱴᱮᱨ ᱦᱩᱭᱩᱜᱼᱟ᱾ ᱟᱫᱚ ᱯᱮᱭᱟ ᱩᱯᱟᱹᱭᱤᱧ ᱞᱟᱹᱭᱟᱫ ᱯᱮᱭᱟ᱾ ᱢᱟᱹᱡᱷᱤ ᱵᱟᱵᱟ ᱠᱚᱵᱚ ᱞᱟᱹᱭ ᱟᱠᱚᱣᱟ, ᱜᱚᱲᱚ ᱵᱚ ᱠᱷᱚᱡᱟ ᱵᱚ, ᱵᱤᱪᱟᱹᱨ ᱟᱠᱚᱣᱟ ᱵᱚ, ᱟᱨᱫᱟᱥ ᱠᱚᱣᱟ, ᱵᱟᱭ ᱜᱚᱲᱚᱜ ᱠᱷᱟᱱ ᱟᱛᱳ ᱨᱮ ᱱᱟᱣᱟ ᱢᱟᱹᱡᱷᱤ ᱵᱚ ᱵᱮᱱᱟᱣᱮᱭᱟ, ᱥᱮᱸᱜᱮᱞ ᱢᱟᱹᱡᱷᱤ, ᱩᱱᱤ ᱫᱚᱭ ᱛᱟᱦᱮᱱ ᱢᱟ᱾ ᱫᱚᱥᱟᱨ, ᱥᱮᱸᱜᱮᱞ ᱥᱮᱱᱟ ᱵᱚ ᱵᱮᱱᱟᱣ ᱠᱚᱣᱟ ᱵᱞᱚᱠ ᱣᱟᱭᱤᱡ᱾ ᱛᱮᱥᱟᱨ, ᱟᱵᱚ ᱡᱟᱦᱟᱸ ᱛᱤᱱᱟᱹᱜ ᱵᱚ ᱦᱮᱡ ᱟᱠᱟᱱᱟ, ᱡᱮᱛᱮ ᱦᱚᱲ ᱢᱤᱫᱴᱟᱝ ᱟᱛᱳ ᱨᱮᱭᱟᱜ ᱡᱤᱢᱟᱹ ᱵᱚ ᱦᱟᱛᱟᱣᱟ᱾ ᱛᱚ, ᱱᱚᱣᱟ ᱜᱮ ᱤᱧᱟᱹᱜ ᱦᱤᱥᱟᱹᱵ ᱛᱮ ᱥᱚᱢᱟᱫᱷᱟᱱ ᱫᱚ᱾ ᱟᱫᱚ ᱢᱟᱥᱮ, ᱱᱚᱜᱼᱚᱭ ᱩᱱᱟᱹᱜ ᱤᱧ ᱵᱩᱡᱷᱟᱹᱣ ᱠᱮᱫ ᱯᱮᱭᱟ᱾ ᱟᱪᱪᱷᱟ, ᱟᱨ ᱵᱟᱨᱭᱟ ᱠᱟᱛᱷᱟ, ᱚᱱᱟ ᱫᱚ ᱠᱷᱟᱴᱚ ᱛᱮᱜᱮ᱾ ᱱᱚᱣᱟ ᱠᱚ ᱵᱟᱝ ᱦᱤᱡᱩᱜ ᱠᱟᱱ ᱨᱮᱭᱟᱜ ᱵᱟᱨᱭᱟ ᱢᱟᱨᱟᱝ ᱠᱟᱨᱚᱱ ᱢᱮᱱᱟᱜᱼᱟ᱾ ᱚᱱᱟ ᱫᱚ ᱤᱝᱞᱤᱥ ᱛᱮᱠᱚ ᱢᱮᱱᱟ ᱵᱷᱤᱡᱱᱟᱨᱤ ᱛᱷᱤᱝᱠᱤᱝ ᱪᱮ ᱠᱚᱱᱥᱮᱯᱴ᱾ ᱟᱹᱫᱤᱵᱟᱹᱥᱤᱭᱟᱜ ᱫᱚ ᱵᱷᱤᱡᱚᱱ ᱵᱟᱹᱱᱩᱜᱼᱟ᱾ ᱮᱦᱚᱵ ᱨᱮ ᱛᱷᱚᱲᱟᱧ ᱞᱟᱹᱭᱟᱫ ᱯᱮ ᱛᱟᱦᱮᱸᱫ, ᱟᱹᱫᱤᱵᱟᱹᱥᱤ ᱥᱚᱢᱟᱡᱽ ᱫᱚ ᱵᱟᱭ ᱛᱟᱲᱟᱢᱮᱜᱼᱟ, ᱩᱱᱤ ᱫᱚᱭ ᱴᱷᱟᱠᱮᱫ ᱮᱱᱟ᱾ ᱦᱚᱲ ᱫᱚᱠᱚ ᱛᱟᱲᱟᱢᱮᱜᱼᱟ, ᱵᱟᱝᱜᱟᱞᱤ ᱵᱤᱦᱟᱨᱤ ᱞᱮᱠᱟ ᱰᱟᱠᱛᱚᱨ ᱤᱧᱡᱤᱱᱤᱭᱟᱨ ᱠᱚ ᱵᱮᱱᱟᱜ ᱠᱟᱱᱟ᱾ ᱥᱚᱢᱟᱡᱽ ᱫᱚ ᱵᱟᱝᱜᱟᱞᱤ ᱵᱤᱦᱟᱨᱤ ᱞᱮᱠᱟ ᱵᱟᱭ ᱞᱟᱦᱟᱜ ᱠᱟᱱᱟ᱾ ᱥᱚᱢᱟᱡᱽ ᱫᱚ ᱦᱟᱺᱰᱤ ᱯᱟᱹᱨᱣᱟᱹ ᱨᱮ ᱴᱷᱟᱠᱮᱫ ᱮᱱᱟᱭ, ᱢᱟᱹᱡᱷᱤ ᱵᱟᱵᱟ ᱠᱚᱠᱚ ᱴᱷᱟᱠᱮᱫ ᱫᱚᱦᱚ ᱠᱮᱜᱼᱟ, ᱢᱟᱨᱮ ᱩᱭᱦᱟᱹᱨ ᱢᱟᱨᱮ ᱵᱤᱪᱟᱹᱨ ᱨᱮᱜᱮ ᱢᱮᱱᱟᱜ ᱠᱚᱣᱟ᱾ ᱛᱚ ᱱᱚᱣᱟ ᱦᱚᱧ ᱵᱤᱪᱟᱹᱨ ᱠᱮᱜᱼᱟ, ᱪᱮᱫᱟᱜ ᱟᱞᱮᱭᱟᱜ ᱥᱚᱢᱟᱡᱽ ᱜᱮ ᱴᱷᱟᱠᱮᱫ ᱮᱱᱟ? ᱚᱱᱟ ᱦᱚᱸᱛᱚ ᱵᱤᱪᱟᱹᱨ ᱨᱮᱭᱟᱜ ᱠᱟᱛᱷᱟ ᱠᱟᱱᱟ᱾ ᱛᱚ ᱚᱱᱟ ᱨᱮᱭᱟᱜ ᱵᱟᱨᱭᱟ ᱢᱟᱨᱟᱝ ᱠᱟᱨᱚᱱ ᱱᱚᱣᱟ ᱠᱟᱱᱟ᱾ ᱟᱪᱪᱷᱟ, ᱱᱮᱛᱟ ᱠᱚᱫᱚ ᱚᱠᱟ ᱥᱮᱫ ᱠᱚ ᱥᱮᱱᱚᱜ ᱠᱟᱱᱟ? ᱱᱚᱣᱟ ᱠᱩᱨᱥᱤ ᱠᱚ ᱵᱟᱹᱜᱤ ᱠᱟᱛᱮ ᱜᱚᱱᱮᱥ ᱦᱚᱸ, ᱵᱤᱥᱥᱚᱱᱟᱛᱷ ᱦᱚᱸ, ᱟᱨ ᱫᱷᱟᱱᱮᱥᱣᱚᱨ ᱠᱚᱦᱚᱸ, ᱱᱩᱠᱩ ᱦᱚᱸ ᱱᱚᱣᱟ ᱠᱟᱛᱷᱟ ᱠᱚ ᱵᱟᱠᱚ ᱟᱸᱡᱚᱢᱟ ᱛᱚ, ᱵᱟᱠᱚ ᱵᱟᱰᱟᱭᱟ ᱱᱩᱠᱩ᱾ ᱟᱨ ᱱᱩᱠᱩ ᱦᱚᱸ ᱵᱟᱠᱚ ᱪᱮᱫ ᱛᱮ ᱱᱚᱣᱟ ᱠᱚᱫᱚ ᱵᱟᱠᱚ ᱞᱟᱹᱭ ᱟᱯᱮᱭᱟ᱾ ᱤᱧ ᱡᱟᱦᱟᱸ ᱠᱟᱛᱷᱟᱧ ᱞᱟᱹᱭᱟ, ᱡᱮᱛᱮ ᱱᱮᱛᱟ ᱦᱟᱱᱛᱮ ᱱᱟᱛᱮ ᱠᱚ ᱜᱟᱭᱟᱵ ᱮᱱᱟ᱾ ᱟᱫᱚ ᱟᱯᱮ ᱨᱮᱦᱚᱸ ᱟᱸᱡᱚᱢ ᱯᱮ, ᱱᱚᱜᱼᱚ ᱱᱚᱝᱠᱟᱱ ᱱᱮᱛᱟ ᱠᱚ ᱠᱟᱨᱚᱱ ᱛᱮᱦᱚᱸ ᱵᱟᱵᱚ ᱫᱟᱲᱮᱜ ᱠᱟᱱᱟ᱾ ᱦᱳᱭ, ᱠᱟᱨᱚᱱ ᱫᱚ ᱤᱧ ᱞᱮᱠᱟᱱ ᱢᱟᱥᱴᱚᱨ ᱵᱟᱹᱱᱩᱜ ᱠᱚᱣᱟ ᱟᱹᱫᱤᱵᱟᱹᱥᱤ ᱛᱟᱞᱟᱨᱮ, ᱪᱮ ᱢᱮᱱᱟᱜ ᱠᱚᱣᱟ? ᱢᱟᱥᱮ ᱞᱟᱹᱭ ᱯᱮ᱾ ᱢᱟᱥᱴᱚᱨ ᱠᱚ ᱛᱟᱦᱮᱸ ᱠᱚᱜ ᱠᱷᱟᱱ ᱱᱤᱛ ᱛᱮᱯᱮ ᱪᱟᱢᱯᱤᱭᱟᱱ ᱠᱚᱜᱼᱟ᱾ ᱟᱫᱚ ᱢᱟᱥᱴᱚᱨ ᱵᱟᱹᱱᱩᱜ ᱠᱚᱛᱮ ᱩᱞᱴᱟᱹ ᱢᱟᱥᱴᱚᱨ, ᱜᱚᱜᱚᱡ ᱢᱟᱥᱴᱚᱨ ᱟᱯᱮ ᱠᱚ ᱜᱚᱡ ᱯᱮ ᱠᱟᱱᱟ᱾ ᱟᱨ ᱫᱤᱱ ᱯᱮ ᱜᱩᱡᱩᱜ ᱠᱟᱱᱟᱧ ᱞᱟᱹᱭ ᱟᱯᱮ ᱠᱟᱱᱟ, ᱟᱫᱷᱟ ᱫᱚᱯᱮ ᱜᱚᱡ ᱟᱠᱟᱱᱟ ᱟᱯᱮ ᱦᱚᱸ᱾ ᱛᱚ ᱚᱱᱟ ᱫᱚ ᱱᱚᱣᱟ ᱠᱟᱱᱟ ᱡᱮ ᱵᱟᱝᱜᱟᱞ, ᱵᱤᱦᱟᱨ, ᱩᱲᱤᱥᱥᱟ, ᱯᱟᱧᱡᱟᱵᱽ, ᱱᱚᱝᱠᱟ ᱯᱩᱱᱭᱟᱹ ᱨᱟᱡᱽ ᱨᱮᱭᱟᱜ ᱠᱟᱛᱷᱟ ᱟᱯᱮ ᱵᱤᱪᱟᱹᱨ ᱠᱟᱛᱮ ᱵᱩᱡᱷᱟᱹᱣ ᱯᱮ᱾ ᱵᱟᱝᱜᱟᱞ ᱨᱟᱡᱽ ᱫᱚ ᱵᱟᱝᱜᱟᱞᱤ ᱠᱚ ᱞᱟᱹᱜᱤᱫ ᱫᱚ ᱨᱟᱡᱽ ᱫᱚ ᱵᱟᱝ ᱠᱟᱱᱟ, ᱨᱟᱥᱴᱨᱚ ᱠᱟᱱᱟ᱾ ᱱᱚᱣᱟ ᱟᱹᱰᱤ ᱢᱟᱨᱟᱝ ᱠᱟᱛᱷᱟ᱾ ᱵᱟᱝᱜᱟᱞ ᱨᱟᱡᱽ ᱫᱚ ᱵᱟᱝᱜᱟᱞᱤ ᱠᱚ ᱞᱟᱹᱜᱤᱫ ᱫᱚ ᱵᱟᱝᱜᱟᱞ ᱫᱚ ᱵᱟᱝ ᱠᱟᱱᱟ, ᱨᱟᱥᱴᱨᱚ ᱠᱟᱱᱟ᱾ ᱨᱟᱥᱴᱨᱚ ᱢᱟᱱᱮ, ᱟᱨ ᱵᱟᱝᱜᱟᱞᱤ ᱢᱟᱱᱮ ᱫᱚ ᱪᱮᱫ? ᱵᱟᱝᱜᱟᱞᱤ ᱢᱤᱫᱴᱟᱝ ᱡᱟᱹᱛᱤ ᱠᱟᱱᱟ, ᱩᱱᱤᱭᱟᱜ ᱡᱟᱹᱛᱤᱭᱚ ᱜᱚᱣᱨᱚᱵ ᱢᱮᱱᱟᱜᱼᱟ᱾ ᱟᱢᱟᱫᱮᱨ ᱥᱳᱱᱟᱨ ᱵᱟᱝᱞᱟ, আমাদের ভাষা সংস্কৃতি আছে, আমাদের মহাপুরুষ আছেন, আমাদের ইতিহাস আছে, আমরা ᱥᱨᱮᱥᱴ ᱡᱟᱹᱛᱤ᱾ ᱟᱨ ᱥᱟᱱᱛᱟᱞ ᱡᱟᱹᱛᱤ ᱜᱚᱣᱨᱚᱵ ᱪᱮᱫ ᱠᱟᱱᱟ? আমাদের হাঁড়ি টুকুজ আছে, আমরা খুব মাতাল হই, আমাদেরকে ᱫᱷᱚᱨᱚᱢ ᱵᱷᱟᱥᱟ ᱫᱚᱨᱠᱟᱨ ᱱᱟᱭ᱾ ᱱᱚᱣᱟ ᱜᱮᱥᱮ ᱟᱵᱚᱣᱟᱜ ᱫᱚ᱾ ᱟᱵᱚ ᱥᱟᱱᱛᱟᱲ ᱠᱟᱱᱟ ᱵᱚ, ᱱᱚᱣᱟ ᱨᱮᱭᱟᱜ ᱡᱟᱹᱛᱤᱭᱚ ᱜᱚᱣᱨᱚᱵ ᱵᱟᱹᱱᱩᱜᱼᱟ᱾ ᱡᱟᱹᱛᱤᱭᱚ ᱜᱚᱣᱨᱚᱵ ᱢᱤᱫᱴᱟᱝ ᱡᱤᱱᱤᱥ ᱠᱟᱱᱟ᱾ ᱯᱟᱧᱡᱟᱵᱤ ᱠᱚ ᱯᱟᱧᱡᱟᱵ ᱫᱤ ᱜᱟᱹᱰᱰᱤ, ᱥᱚᱨᱱ ᱢᱚᱱᱫᱤᱨ, ᱩᱰᱤᱭᱟᱹ ᱠᱚ, ᱩᱱᱠᱩ ᱦᱚᱸ ᱠᱚᱬᱚ ᱢᱚᱬᱚ, ᱵᱤᱦᱟᱨᱤ ᱠᱚ, ᱥᱟᱱᱛᱟᱲ, ᱟᱞᱮ ᱫᱚ ᱵᱟᱝᱜᱟᱞᱤ ᱥᱟᱱᱛᱟᱲ, ᱵᱟᱝᱜᱟᱞ ᱨᱮᱱ, ᱱᱩᱠᱩ ᱫᱚ ᱡᱷᱟᱲᱠᱷᱚᱸᱰ ᱥᱟᱱᱛᱟᱲ, ᱦᱟᱱᱠᱩ ᱫᱚ ᱳᱰᱤᱥᱟ ᱨᱮᱱ ᱥᱟᱱᱛᱟᱲ, ᱢᱟᱱᱮ ᱥᱟᱱᱛᱟᱲ ᱥᱟᱱᱛᱟᱲ ᱦᱚᱸ ᱵᱟᱢ ᱜᱟᱯᱟᱱ ᱠᱟᱱᱟ᱾ ᱦᱩᱭᱩᱜ ᱠᱟᱱᱟ ᱪᱮ ᱵᱟᱝ? ᱟᱨ ᱵᱟᱝᱜᱟᱞᱤ ᱫᱚ ᱵᱟᱠᱚ ᱜᱟᱞᱢᱟᱨᱟᱣ ᱠᱟᱱᱟ᱾ ওরা ওই বিহারের বাঙালি, ওরা উড়িষ্যার বাঙালি, ঝাড়খণ্ডের বাঙালি, আমরা সব বাঙালি। আমাদের বাঙালি ভাষা, বাঙালি সংস্কৃতি, বাঙালি ইতিহাস, বাঙালি মহাপুরুষ, আমাদের বাংলা। ᱟᱫᱚ ᱚᱱᱟ ᱠᱟᱱᱟ ᱡᱟᱹᱛᱤᱭᱚ ᱜᱚᱣᱨᱚᱵ᱾ ᱟᱵᱚ ᱥᱟᱱᱛᱟᱲ ᱪᱮ ᱟᱹᱫᱤᱵᱟᱹᱥᱤᱭᱟᱜ ᱡᱟᱹᱛᱤᱭᱚ ᱜᱚᱣᱨᱚᱵ ᱜᱮ ᱵᱟᱹᱱᱩᱜ᱾ ᱜᱚᱣᱨᱚᱵ ᱢᱟᱱᱮ ᱡᱟᱹᱛᱤ ᱨᱮᱭᱟᱜ ᱢᱤᱫᱴᱟᱝ ᱚᱵᱷᱤᱢᱟᱱ, ᱥᱚᱵᱷᱤᱢᱟᱱ᱾ ᱟᱵᱚᱣᱟᱜ ᱫᱚ ᱦᱟᱺᱰᱤ ᱨᱮᱭᱟᱜ ᱜᱚᱣᱨᱚᱵ ᱢᱮᱱᱟᱜ᱾ ᱛᱚ ᱡᱟᱦᱟᱸᱭ ᱡᱟᱹᱛᱤ ᱨᱮᱭᱟᱜ ᱠᱚᱭ ᱜᱚᱣᱨᱚᱵ ᱵᱟᱭ ᱛᱟᱦᱮᱱᱟ, ᱩᱱᱤ ᱫᱚ ᱪᱮᱫ ᱞᱮᱠᱟᱨᱮ ᱞᱟᱦᱟᱜᱼᱟᱭ? ᱫᱚᱥᱟᱨ ᱠᱟᱛᱷᱟ, ᱨᱟᱥᱴᱨᱚ ᱨᱮᱭᱟᱜ ᱯᱚᱨᱤᱠᱚᱞᱯᱚᱱᱟ᱾ ᱵᱟᱝᱜᱟᱞ ᱨᱟᱡᱽ ᱫᱚ ᱠᱷᱟᱹᱞᱤ ᱵᱟᱝᱜᱟᱞ ᱨᱤᱱ ᱵᱟᱝᱜᱟᱞᱤ ᱠᱚ ᱞᱟᱹᱜᱤᱫ ᱫᱚ ᱵᱟᱝ ᱠᱟᱱᱟ᱾ ᱱᱚᱰᱮ ᱨᱟᱡᱽ ᱢᱮᱱᱟᱜᱼᱟ, ᱵᱟᱝᱜᱟᱞᱤ ᱜᱮᱠᱚ ᱢᱩᱠᱷᱭᱚᱢᱚᱱᱛᱨᱤᱜ ᱠᱟᱱᱟ᱾ ᱵᱟᱝᱞᱟ ᱵᱷᱟᱥᱟ ᱱᱚᱰᱮ ᱠᱷᱚᱡ ᱜᱮ ᱯᱩᱨᱟᱹ ᱵᱷᱟᱨᱚᱛ ᱫᱚ ᱵᱟᱝᱟ, ᱯᱩᱨᱟᱹ ᱵᱤᱥᱥᱚ ᱨᱮ ᱯᱨᱚᱪᱟᱨᱤᱛᱚᱜ ᱠᱟᱱᱟ᱾ BBC London, England, London ᱠᱷᱚᱡ ᱵᱟᱝᱞᱟ ᱵᱷᱟᱥᱟᱛᱮ ᱥᱚᱢᱟᱪᱟᱨ, ᱮᱱᱮᱡ ᱥᱮᱨᱮᱧ ᱩᱪᱷᱟᱹᱱᱚᱜ ᱠᱟᱱᱟ᱾ ᱵᱟᱝᱞᱟ ᱵᱷᱟᱥᱟ ᱴᱤᱵᱷᱤ, ᱯᱷᱤᱞᱢ, ᱥᱤᱱᱮᱢᱟ, ᱡᱮᱛᱮ ᱠᱟᱨᱡᱚᱠᱨᱚᱢ ᱨᱮ ᱩᱪᱷᱟᱹᱱᱚᱜ ᱠᱟᱱᱟ᱾ ᱛᱚ ᱵᱟᱝᱜᱟᱞ ᱠᱷᱚᱡ ᱜᱮ ᱵᱟᱝᱜᱟᱞᱤ ᱠᱚᱣᱟᱜ ᱯᱩᱨᱟᱹ ᱫᱷᱟᱹᱨᱛᱤ ᱨᱮ ᱢᱤᱫᱴᱟᱝ ᱪᱤᱱᱦᱟᱹᱣ ᱡᱷᱟᱞᱠᱟᱜ ᱠᱟᱱᱟ᱾ ᱢᱟᱱᱮ ᱱᱚᱣᱟ ᱵᱟᱝᱜᱟᱞ ᱠᱷᱚᱡ ᱜᱮ ᱡᱩᱫᱤ ᱵᱟᱝᱜᱟᱞᱤ ᱠᱚ ᱮᱴᱟᱜ ᱨᱟᱡᱽ ᱨᱮᱠᱚ ᱫᱟᱞ ᱛᱚᱞ ᱠᱚᱣᱟ, ᱵᱟᱝᱜᱟᱞ ᱨᱤᱱᱤᱡ ᱢᱩᱠᱷᱭᱚᱢᱚᱱᱛᱨᱤ ᱟᱣᱟᱡᱮ ᱨᱟᱠᱟᱵᱟ, "কেন মারা হচ্ছে?" ᱛᱚ ᱱᱚᱣᱟ ᱵᱟᱝᱜᱟᱞ ᱢᱮᱱᱟᱜᱼᱟ, ᱤᱱᱟᱹᱠᱷᱟᱱ ᱵᱟᱝᱜᱟᱞᱤ ᱠᱚᱣᱟᱜ ᱚᱥᱛᱤᱛᱣᱚ, ᱪᱤᱱᱦᱟᱹᱣ ᱟᱨ ᱡᱩᱲᱩ ᱢᱮᱱᱟᱜᱼᱟ᱾ ᱛᱚ ᱱᱚᱣᱟ ᱵᱟᱝᱜᱟᱞ ᱨᱟᱡᱽ ᱫᱚ ᱵᱟᱝᱜᱟᱞᱤ ᱠᱚ ᱞᱟᱹᱜᱤᱫ ᱫᱚ ᱨᱟᱡᱽ ᱫᱚ ᱵᱟᱝ ᱠᱟᱱᱟ, ᱨᱟᱥᱴᱨᱚ ᱠᱟᱱᱟ᱾ ᱟᱨ ᱚᱱᱟᱛᱮ ᱵᱟᱝᱞᱟᱫᱮᱥ, ᱡᱟᱦᱟᱸ ᱰᱷᱟᱠᱟᱭᱟ ᱵᱚ ᱢᱮᱱᱮᱜᱼᱟ, ᱩᱱᱠᱩ ᱦᱚᱸ ᱱᱚᱰᱮ ᱠᱚ ᱦᱤᱡᱩᱜ ᱠᱟᱱᱟ᱾ ᱟᱨ ᱵᱟᱝᱜᱟᱞᱤ ᱵᱷᱟᱥᱟ ᱥᱚᱝᱥᱠᱨᱤᱛᱤ ᱧᱩᱛᱩᱢ ᱛᱮ ᱩᱱᱠᱩ ᱰᱷᱟᱠᱟᱭᱟ ᱦᱚᱸ ᱱᱚᱰᱮ ᱯᱩᱨᱟᱹ ᱡᱟᱭᱜᱟ ᱠᱚ ᱮᱢᱟ ᱠᱚ ᱠᱟᱱᱟ, ᱵᱷᱳᱴᱟᱨ ᱠᱟᱨᱰ ᱠᱚ ᱮᱢᱟ ᱠᱚ ᱠᱟᱱᱟ, ᱨᱟᱥᱚᱱ ᱠᱟᱨᱰ ᱠᱚ ᱵᱮᱱᱟᱣ ᱟᱠᱚ ᱠᱟᱱᱟ, ᱚᱛ ᱦᱟᱥᱟ ᱨᱮᱦᱚᱸ ᱢᱟᱹᱞᱤᱠ ᱠᱚ ᱵᱮᱱᱟᱣ ᱠᱚ ᱠᱟᱱᱟ, ᱵᱟᱝᱜᱟᱞᱤ ᱵᱟᱝᱜᱟᱞᱤ ᱢᱮᱱᱛᱮ᱾ ᱟᱨᱦᱚᱸ ᱱᱤᱛ ᱦᱟᱹᱵᱤᱡ ᱯᱚᱥᱪᱤᱢ ᱵᱚᱝᱜᱟᱞ ᱜᱮᱠᱚ ᱧᱩᱛᱩᱢ ᱟᱠᱟᱫᱼᱟ, ᱵᱟᱝᱜᱟᱞ ᱫᱚ ᱵᱟᱝᱜᱮ᱾ ᱪᱮᱫᱟᱜ ᱪᱮ ᱯᱩᱨᱵᱤ ᱵᱟᱝᱜᱟᱞ ᱢᱤᱫᱴᱟᱝ ᱢᱮᱱᱟᱜᱼᱟ ᱵᱟᱝᱞᱟᱫᱮᱥ, ᱵᱟᱝᱜᱟᱞᱤ ᱵᱷᱟᱥᱟ ᱥᱚᱝᱥᱠᱨᱤᱛᱤ ᱨᱟᱥᱴᱨᱚ ᱞᱟᱹᱜᱤᱫ᱾ ᱯᱩᱨᱵᱤ ᱵᱟᱝᱜᱟᱞ ᱟᱨ ᱯᱚᱥᱪᱤᱢᱤ ᱵᱟᱝᱜᱟᱞ, ᱱᱚᱣᱟ ᱢᱮᱥᱟ ᱞᱮᱠᱷᱟᱱ ᱫᱚ ᱵᱟᱝᱜᱟᱞᱤ ᱨᱟᱥᱴᱨᱚ ᱨᱮᱭᱟᱜ ᱢᱤᱫᱴᱟᱝ ᱯᱚᱨᱤᱠᱚᱞᱯᱚᱱᱟ ᱥᱟᱢᱟᱝᱚᱜ ᱠᱟᱱᱟ᱾ ᱵᱷᱟᱨᱚᱛᱤᱭᱚ ᱤᱛᱤᱦᱟᱥ ᱨᱮ 1905 ᱥᱟᱞ ᱨᱮ, ᱡᱟᱦᱟᱸᱭ ᱠᱚ ᱤᱛᱤᱦᱟᱥ ᱯᱮ ᱯᱟᱲᱦᱟᱣ ᱟᱠᱟᱫᱼᱟ, ᱯᱟᱨᱴᱤᱥᱚᱱ ᱚᱯᱷ ᱵᱮᱝᱜᱚᱞ ᱦᱩᱭ ᱞᱮᱱᱟ᱾ ᱵᱟᱝᱜᱟᱞ ᱵᱟᱨ ᱵᱷᱟᱜᱽ ᱨᱮᱠᱚ ᱦᱟᱹᱴᱤᱧ ᱠᱮᱫ᱾ ᱩᱱ ᱡᱚᱦᱚᱜ ᱫᱚ ᱤᱝᱨᱮᱡᱽ ᱜᱚᱵᱷᱚᱨᱱᱚᱨ ᱡᱮᱱᱟᱨᱮᱞ ᱞᱚᱨᱰ ᱠᱟᱨᱡᱟᱱᱮ ᱛᱟᱦᱮᱸ ᱠᱟᱱᱟ᱾ ᱟᱫᱚᱭ ᱧᱮᱞ ᱠᱮᱜᱼᱟ, ᱵᱟᱝᱜᱟᱞ ᱢᱟ ᱟᱹᱰᱤ ᱢᱟᱨᱟᱝ ᱫᱚ, ᱚᱱᱟᱨᱮ ᱵᱤᱦᱟᱨ, ᱵᱟᱝᱜᱟᱞ, ᱩᱲᱤᱥᱥᱟ, ᱟᱥᱟᱢ, ᱯᱩᱨᱟᱹ ᱵᱟᱝᱞᱟᱫᱮᱥ ᱠᱚ ᱛᱟᱦᱮᱸ ᱠᱟᱱᱟ᱾ ᱤᱱᱟᱹᱠᱷᱟᱱ ᱥᱟᱥᱚᱱ ᱥᱩᱵᱤᱫᱷᱟ ᱞᱟᱹᱜᱤᱫ ᱛᱮ ᱵᱟᱝᱜᱟᱞᱮ ᱢᱮᱱ ᱠᱮᱜᱼᱟ, ᱟᱵᱚ ᱦᱟᱹᱴᱤᱧ ᱠᱟᱜᱼᱟ, ᱠᱟᱹᱴᱤᱡ ᱥᱩᱵᱤᱫᱷᱟᱜᱼᱟ᱾ ᱡᱮᱭᱥᱮ ᱦᱟᱹᱴᱤᱧ ᱠᱮᱜᱼᱟ ᱵᱟᱝᱜᱟᱞ, ᱯᱩᱨᱵᱤ ᱵᱟᱝᱜᱟᱞ, ᱯᱚᱥᱪᱤᱢᱤ ᱵᱟᱝᱜᱟᱞ, ᱡᱟᱦᱟᱸ ᱛᱮᱦᱮᱧ ᱵᱟᱝᱜᱟᱞ ᱨᱮ ᱟᱯᱮ ᱢᱮᱱᱟᱜ ᱯᱮᱭᱟ, ᱵᱟᱝᱜᱟᱞᱤ ᱠᱚ ᱮᱠᱫᱚᱢ ᱟᱱᱫᱳᱞᱚᱱ ᱠᱚ ᱮᱦᱚᱵ ᱠᱮᱜᱼᱟ᱾ ᱩᱱᱠᱩᱣᱟᱜ ᱢᱮᱱ ᱪᱮ ᱢᱤᱫᱴᱟᱝ ᱦᱚᱲᱢᱚ ᱵᱟᱨᱭᱟ ᱯᱷᱟᱲ ᱠᱟᱱᱟᱭ ᱱᱩᱭ ᱤᱝᱨᱮᱡᱽ, ᱢᱤᱫᱴᱟᱝ ᱛᱤ ᱢᱤᱫᱴᱟᱝ ᱢᱮᱫ ᱱᱟᱛᱮ, ᱢᱤᱫᱴᱟᱝ ᱛᱤ ᱢᱤᱫᱴᱟᱝ ᱢᱮᱫ ᱱᱟᱛᱮ᱾ ᱚᱱᱠᱟ ᱟᱱᱫᱳᱞᱚᱱ ᱠᱚ ᱮᱦᱚᱵ ᱠᱮᱜᱼᱟ ᱤᱝᱨᱮᱡᱽ ᱥᱚᱨᱠᱟᱨ ᱵᱤᱨᱩᱫᱽ ᱨᱮ᱾ ᱚᱱᱟ 1905 ᱵᱟᱝᱜᱟᱞ ᱵᱤᱵᱷᱟᱡᱚᱱ, ᱯᱟᱨᱴᱤᱥᱚᱱ ᱚᱯᱷ ᱵᱟᱝᱜᱟᱞ ᱠᱷᱚᱱ ᱵᱷᱟᱨᱚᱛ ᱫᱤᱥᱚᱢ ᱨᱮ ᱤᱝᱨᱮᱡᱽ ᱪᱷᱚᱲᱚ ᱨᱮᱭᱟᱜ ᱥᱮᱸᱜᱮᱞ ᱡᱩᱞ ᱨᱟᱠᱟᱵ ᱮᱱᱟ᱾ ᱛᱚ ᱤᱧ ᱟᱯᱮ ᱡᱟᱦᱟᱸ ᱠᱟᱛᱷᱟᱧ ᱵᱩᱡᱷᱟᱹᱣᱮᱫ ᱯᱮᱭᱟ, ᱵᱟᱝᱜᱟᱞ ᱨᱟᱡᱽ ᱫᱚ ᱵᱟᱝᱜᱟᱞᱤ ᱠᱚ ᱞᱟᱹᱜᱤᱫ ᱨᱟᱡᱽ ᱫᱚ ᱵᱟᱝ ᱠᱟᱱᱟ, ᱨᱟᱥᱴᱨᱚ ᱠᱟᱱᱟ᱾ ᱛᱚ ᱟᱵᱚ ᱟᱹᱫᱤᱵᱟᱹᱥᱤᱭᱟᱜ ᱨᱟᱥᱴᱨᱚ ᱫᱚ ᱚᱠᱟ ᱠᱟᱱᱟ? ᱟᱵᱚᱣᱟᱜ ᱨᱟᱥᱴᱨᱚ ᱫᱚ ᱡᱷᱟᱲᱠᱷᱚᱸᱰ ᱠᱟᱱᱟ᱾ ᱱᱤᱛ ᱦᱚᱸ ᱡᱷᱟᱲᱠᱷᱚᱸᱰ ᱨᱮ ᱥᱟᱱᱛᱟᱞ ᱡᱮᱛᱮ ᱠᱷᱚᱡ ᱠᱚ ᱰᱷᱮᱨᱟ᱾ ᱥᱟᱱᱛᱟᱞ ᱜᱮ ᱢᱩᱠᱷᱭᱚᱢᱚᱱᱛᱨᱤ, ᱥᱟᱱᱛᱟᱞ ᱜᱮ ᱵᱤᱨᱳᱫᱷᱤ ᱫᱚᱞ ᱱᱮᱛᱟ ᱵᱟᱵᱩᱞᱟᱞ ᱢᱟᱨᱟᱱᱰᱤ, ᱟᱨ ᱥᱟᱱᱛᱟᱞ ᱜᱮ ᱨᱟᱡᱽᱡᱚᱯᱟᱞ ᱮ ᱛᱟᱦᱮᱸ ᱠᱟᱱᱟ ᱫᱨᱚᱯᱚᱫᱤ ᱢᱩᱨᱢᱩ᱾ ᱮᱱ ᱨᱮᱦᱚᱸ ᱡᱷᱟᱲᱠᱷᱚᱸᱰ ᱨᱮ ᱥᱟᱱᱛᱟᱞ ᱠᱚᱣᱟᱜ ᱱᱟ ᱫᱷᱚᱨᱚᱢ ᱵᱟᱧᱪᱟᱜ ᱠᱟᱱ, ᱱᱟ ᱵᱷᱟᱥᱟ, ᱱᱟ ᱦᱟᱥᱟ, ᱱᱟ ᱡᱟᱹᱛᱤ, ᱱᱟ ᱨᱳᱡᱽᱜᱟᱨ᱾ ᱪᱟᱯᱚ ᱡᱩᱲᱩ᱾ ᱪᱮᱫᱟᱜ ᱪᱟᱯᱚ ᱡᱩᱲᱩ? ᱟᱹᱫᱤᱵᱟᱹᱥᱤ ᱥᱟᱱᱛᱟᱲ ᱡᱮᱛᱮ ᱠᱷᱚᱡ ᱠᱚ ᱰᱷᱮᱨ ᱨᱮᱦᱚᱸ, ᱟᱹᱛᱩ ᱟᱹᱛᱩ ᱨᱮᱢᱟ ᱱᱚᱣᱟ ᱡᱩᱲᱩ ᱢᱟ ᱵᱟᱠᱚ ᱠᱷᱚᱡᱽ ᱠᱟᱱᱟ᱾ ᱛᱚ ᱟᱹᱛᱩ ᱨᱤᱱ ᱥᱟᱱᱛᱟᱲ ᱫᱚ ᱦᱟᱺᱰᱤ ᱜᱮᱠᱚ ᱠᱷᱚᱡᱽ ᱠᱟᱱᱟ, ᱛᱚ ᱦᱟᱺᱰᱤ ᱠᱚ ᱮᱢᱟ ᱠᱚ ᱠᱟᱱᱟ᱾ ᱛᱚ ᱡᱷᱟᱲᱠᱷᱚᱸᱰ ᱨᱟᱡᱽ ᱡᱩᱫᱤ ᱥᱤᱫᱩ ᱢᱩᱨᱢᱩ ᱛᱮᱠᱚᱣᱟᱜ ᱨᱟᱡᱽ, ᱵᱤᱨᱥᱟ ᱢᱩᱱᱰᱟᱹᱣᱟᱜ ᱨᱟᱡᱽ ᱡᱩᱫᱤ ᱵᱚ ᱮᱲᱮ ᱚᱪᱚᱜᱼᱟ, ᱨᱮᱡ ᱚᱪᱚᱜᱼᱟ, ᱤᱱᱟᱹᱠᱷᱟᱱ ᱵᱟᱝᱜᱟᱞ ᱨᱤᱱ ᱥᱟᱱᱛᱟᱲ ᱦᱚᱸᱠᱚ ᱞᱟᱢᱴᱟ ᱯᱮ ᱜᱮᱭᱟ, ᱜᱚᱡ ᱯᱮ ᱜᱮᱭᱟ᱾ ᱟᱯᱮ ᱞᱟᱹᱜᱤᱫ ᱨᱚᱨᱚᱲ ᱠᱚᱫᱚ ᱚᱠᱚᱭ? ᱡᱷᱟᱲᱠᱷᱚᱸᱰ ᱢᱮᱱᱟᱜ ᱠᱷᱟᱱ ᱢᱤᱫᱴᱟᱝ ᱥᱟᱱᱛᱟᱲ ᱢᱩᱠᱷᱭᱚᱢᱚᱱᱛᱨᱤ ᱦᱩᱭ ᱫᱟᱲᱮᱭᱟᱜᱼᱟ, ᱦᱩᱭᱩᱜ ᱠᱟᱱ ᱜᱮᱭᱟ ᱠᱚ᱾ ᱟᱫᱚ ᱚᱱᱟ ᱡᱷᱟᱲᱠᱷᱚᱸᱰ ᱛᱮᱦᱮᱧ ᱨᱮᱡᱚᱜ ᱠᱟᱱᱟ, ᱜᱩᱡᱩᱜ ᱠᱟᱱᱟ᱾ ᱚᱸᱰᱮ ᱢᱟᱨᱟᱝ ᱵᱩᱨᱩ ᱦᱚᱸᱠᱚ ᱨᱮᱡ ᱠᱮᱫ ᱵᱚᱣᱟ, ᱱᱤᱛ ᱞᱩᱜᱩ ᱵᱩᱨᱩ ᱠᱚ ᱨᱮᱡ ᱵᱚᱱ ᱞᱟᱹᱜᱤᱫ᱾ ᱦᱚᱞᱟ ᱚᱡᱳᱫᱽᱫᱷᱟ ᱵᱩᱨᱩ ᱞᱤᱧ ᱥᱮᱱ ᱞᱮᱱᱟ ᱛᱤᱞᱠᱟᱹ ᱢᱩᱨᱢᱩ ᱥᱟᱞᱟᱜ, ᱟᱨ ᱵᱩᱨᱩ ᱪᱮᱛᱟᱱ ᱨᱮ ᱵᱟᱜᱽᱢᱩᱱᱰᱤ ᱵᱞᱚᱠ ᱨᱮ ᱟᱹᱰᱤ ᱢᱟᱨᱟᱝ ᱥᱚᱵᱷᱟ ᱦᱩᱭᱮᱱᱟ, ᱵᱩᱨᱩ ᱵᱚ ᱵᱟᱧᱪᱟᱣᱟ᱾ ᱛᱚ ᱡᱷᱟᱲᱠᱷᱚᱸᱰ ᱨᱟᱡᱽ ᱨᱤᱱᱤᱡ ᱢᱩᱠᱷᱭᱚᱢᱚᱱᱛᱨᱤ ᱥᱟᱱᱛᱟᱲᱮ ᱢᱮᱱ ᱞᱮᱠᱷᱟᱱ, ᱪᱮ ᱢᱟᱨᱟᱝ ᱵᱩᱨᱩ, ᱞᱩᱜᱩ ᱵᱩᱨᱩ, ᱚᱡᱳᱫᱽᱫᱷᱟ ᱵᱩᱨᱩ ᱵᱟᱯᱮ ᱚᱪᱚᱜ ᱫᱟᱲᱮᱭᱟᱜᱼᱟ, ᱟᱨ ᱵᱟᱝᱠᱷᱟᱱ ᱡᱷᱟᱲᱠᱷᱚᱸᱰ ᱠᱷᱚᱡ 1 ᱠᱤᱞᱳᱜᱨᱟᱢ ᱦᱚᱸ ᱠᱚᱭᱞᱟ ᱚᱠᱟ ᱥᱮᱫ ᱦᱚᱸ ᱵᱟᱭ ᱥᱮᱱᱚᱜ᱾ ᱤᱱᱟᱹᱠᱷᱟᱱ ᱡᱷᱟᱲᱠᱷᱚᱸᱰ ᱨᱮᱜᱮ ᱡᱮᱛᱮ ᱠᱚᱭᱞᱟ ᱢᱮᱱᱟᱜᱼᱟ᱾ ᱯᱩᱨᱟᱹ ᱵᱷᱟᱨᱚᱛ ᱨᱮᱭᱟᱜ ᱠᱟᱹᱨᱠᱷᱟᱱᱟ ᱵᱚᱱᱫᱚᱜᱼᱟ, ᱨᱮᱞ ᱵᱚᱱᱫᱚᱜᱼᱟ, ᱵᱤᱡᱽᱞᱤ ᱵᱚᱱᱫᱚᱜᱼᱟ, ᱡᱮᱛᱮᱭᱟᱜ ᱵᱚᱱᱫᱚᱜᱼᱟ᱾ ᱛᱚ ᱵᱷᱟᱨᱚᱛ ᱥᱚᱨᱠᱟᱨ ᱠᱟᱛᱷᱟᱭ ᱟᱸᱡᱚᱢᱟ ᱪᱮ ᱵᱟᱝᱟ? ᱢᱟᱥᱮ ᱞᱟᱹᱭ ᱯᱮ᱾ ᱟᱸᱡᱚᱢ ᱛᱮ ᱦᱩᱭ ᱟᱭᱟ᱾ ᱟᱫᱚ ᱚᱱᱟ ᱡᱷᱟᱲᱠᱷᱚᱸᱰ ᱨᱟᱡᱽ ᱵᱚ ᱨᱮᱡ ᱚᱪᱚ ᱞᱮᱱᱠᱷᱟᱱ, ᱮᱲᱮ ᱚᱪᱚ ᱞᱮᱱᱠᱷᱟᱱ, ᱜᱚᱴᱟ ᱵᱷᱟᱨᱚᱛ ᱨᱮᱱ ᱟᱹᱫᱤᱵᱟᱹᱥᱤ ᱠᱚ ᱜᱚᱡ ᱵᱚᱣᱟ᱾ ᱠᱟᱨᱚᱱ ᱟᱵᱚᱭᱤᱡ ᱜᱟᱨᱡᱮᱱ ᱜᱮ ᱪᱟᱵᱟᱜᱼᱟ᱾ ᱛᱚ ᱚᱱᱟ ᱡᱷᱟᱲᱠᱷᱚᱸᱰ ᱛᱮᱦᱮᱧ ᱵᱟᱧᱪᱟᱣ ᱞᱟᱹᱜᱤᱫ ᱤᱧ ᱥᱟᱞᱠᱷᱟᱱ ᱢᱩᱨᱢᱩ ᱟᱯᱮ ᱠᱚᱧ ᱢᱮᱛᱟ ᱯᱮ ᱠᱟᱱᱟ ᱡᱮ ᱜᱚᱲᱚᱜ ᱯᱮ᱾ ᱟᱹᱰᱤ ᱜᱟᱱ ᱫᱚᱠᱚ ᱢᱮᱱ ᱛᱟᱦᱮᱸᱫ, "ᱟᱨᱮ, ᱟᱵᱚ ᱡᱷᱟᱲᱠᱷᱚᱸᱰ ᱨᱮ ᱥᱮᱱ ᱠᱟᱛᱮ ᱵᱚ ᱪᱮᱠᱟᱭᱟ? ᱡᱷᱟᱲᱠᱷᱚᱸᱰ ᱨᱮᱜᱮ ᱛᱚ ᱱᱚᱣᱟ ᱵᱟᱭ ᱦᱩᱭᱩᱜ ᱠᱟᱱᱟ, ᱦᱟᱱᱟ ᱵᱟᱭ ᱦᱩᱭᱩᱜ ᱠᱟᱱᱟ᱾" ᱞᱮᱠᱤᱱ ᱱᱤᱛ ᱤᱥᱨᱟᱭᱮᱞ ᱫᱤᱥᱚᱢ ᱟᱨ ᱱᱩᱠᱩ ᱯᱷᱤᱞᱤᱥᱛᱤᱱ, ᱦᱟᱢᱟᱥ ᱠᱚᱣᱟᱜ ᱡᱩᱫᱽᱫᱷᱚ ᱪᱟᱞᱟᱜ ᱠᱟᱱᱟ᱾ ᱤᱥᱨᱟᱭᱮᱞ ᱨᱤᱱ ᱦᱚᱲ ᱟᱹᱰᱤ ᱥᱟᱸᱜᱮ ᱟᱢᱮᱨᱤᱠᱟ ᱟᱨ ᱮᱴᱟᱜ ᱫᱤᱥᱚᱢ ᱨᱮ ᱢᱮᱱᱟᱜ ᱠᱚᱣᱟ᱾ ᱡᱮᱛᱮ ᱤᱥᱨᱟᱭᱮᱞ ᱠᱚ ᱦᱮᱡ ᱨᱩᱣᱟᱹᱲᱚᱜ ᱠᱟᱱᱟ ᱟᱠᱚᱣᱟᱜ ᱫᱤᱥᱚᱢ ᱵᱟᱧᱪᱟᱣ ᱞᱟᱹᱜᱤᱫ᱾ ᱪᱮ ᱫᱤᱥᱚᱢ ᱵᱟᱭ ᱵᱟᱧᱪᱟᱣ ᱞᱮᱱᱠᱷᱟᱱ ᱤᱥᱨᱟᱭᱮᱞ ᱨᱤᱱ ᱦᱚᱲ, ᱡᱟᱦᱟᱸᱭ ᱭᱟᱦᱩᱫᱤ ᱠᱚ ᱢᱮᱛᱟ ᱠᱚᱣᱟ, ᱜᱚᱴᱟ ᱠᱚ ᱜᱚᱡ ᱠᱚᱣᱟ᱾ ᱛᱚ ᱴᱷᱤᱠ ᱚᱱᱠᱟ ᱜᱮ ᱡᱷᱟᱲᱠᱷᱚᱸᱰ ᱫᱤᱥᱚᱢ ᱟᱵᱚ ᱟᱹᱫᱤᱵᱟᱹᱥᱤ ᱠᱚᱣᱟᱜ ᱜᱟᱲ ᱡᱩᱫᱤ ᱵᱟᱵᱚ ᱵᱟᱧᱪᱟᱣᱟ, ᱜᱚᱴᱟ ᱵᱷᱟᱨᱚᱛ ᱠᱚ ᱜᱚᱡ ᱵᱚᱣᱟ᱾ ᱟᱨ ᱟᱵᱚ ᱫᱚ ᱢᱤᱫᱴᱟᱝ ᱨᱟᱥᱴᱨᱚ ᱠᱟᱱᱟ ᱵᱚ᱾ ᱵᱟᱝᱜᱟᱞ, ᱵᱤᱦᱟᱨ, ᱩᱲᱤᱥᱥᱟ, ᱟᱥᱟᱢ, ᱡᱷᱟᱲᱠᱷᱚᱸᱰ, ᱱᱚᱣᱟ ᱫᱚ ᱫᱤᱠᱩ ᱜᱟᱨ ᱠᱟᱛᱮ ᱠᱚ ᱦᱟᱹᱴᱤᱧ ᱟᱠᱟᱫ ᱵᱚᱣᱟ᱾ ᱟᱵᱚ ᱫᱚ ᱜᱟᱨ ᱠᱟᱛᱮ ᱱᱚᱣᱟ ᱨᱟᱡᱽ ᱠᱚᱫᱚ ᱵᱟᱵᱚ ᱵᱮᱱᱟᱣ ᱟᱠᱟᱫᱼᱟ᱾ ᱛᱚ ᱱᱚᱣᱟ ᱜᱟᱨ ᱛᱮ ᱟᱵᱚ ᱪᱮᱫᱟᱜ ᱵᱚ ᱦᱟᱹᱴᱤᱧᱚᱜ ᱠᱟᱱᱟ? ᱥᱟᱱᱛᱟᱲ ᱵᱚ ᱢᱤᱫ ᱜᱮᱭᱟ, ᱵᱷᱟᱥᱟ ᱢᱤᱫ ᱜᱮᱭᱟ, ᱟᱹᱨᱤᱪᱟᱹᱞᱤ ᱢᱤᱫ ᱜᱮᱭᱟ, ᱵᱚᱸᱜᱟ ᱵᱩᱨᱩ ᱠᱚ ᱢᱤᱫ ᱜᱮᱭᱟ, ᱯᱟᱨᱟᱵᱽ ᱯᱩᱱᱟᱹᱭ ᱢᱤᱫ ᱜᱮᱭᱟ, ᱢᱟᱭᱟᱝ ᱢᱤᱫ ᱜᱮᱭᱟ, ᱤᱛᱤᱦᱟᱥ ᱢᱤᱫ ᱜᱮᱭᱟ᱾ ᱛᱚ ᱚᱱᱟᱛᱮ ᱟᱵᱚ ᱫᱚ ᱢᱤᱫᱴᱟᱝ ᱨᱟᱥᱴᱨᱚ ᱦᱚᱸᱵᱚ ᱞᱟᱹᱠᱛᱤᱜ ᱠᱟᱱᱟ᱾ ᱚᱱᱟᱛᱮ ᱟᱵᱚ ᱫᱚ ᱢᱤᱫᱴᱟᱝ ᱵᱷᱟᱥᱟ ᱦᱚᱸᱵᱚ ᱞᱟᱹᱠᱛᱤᱜ ᱠᱟᱱᱟ, ᱨᱟᱡᱽ ᱵᱷᱟᱥᱟ᱾ ᱡᱮᱭᱥᱮ ᱵᱟᱝᱞᱟ ᱵᱷᱟᱥᱟ ᱵᱟᱝᱜᱟᱞ ᱨᱮᱜᱮ ᱨᱟᱡᱽ ᱵᱷᱟᱥᱟ ᱵᱮᱱᱟᱣ ᱟᱠᱟᱱᱟ, ᱢᱮᱱᱠᱷᱟᱱ ᱜᱚᱴᱟ ᱫᱷᱟᱹᱨᱛᱤ ᱥᱮ ᱵᱟᱝᱞᱟ ᱵᱷᱟᱥᱟ ᱡᱷᱟᱞᱠᱟᱜ ᱠᱟᱱᱟ᱾ ᱛᱚ ᱢᱤᱫᱴᱟᱝ ᱡᱷᱟᱲᱠᱷᱚᱸᱰ ᱨᱮᱜᱮ ᱦᱩᱱᱟᱹᱝ ᱱᱚᱣᱟ ᱨᱟᱡᱽ ᱵᱷᱟᱥᱟ ᱵᱮᱱᱟᱣ ᱠᱚᱜᱼᱟ, ᱚᱸᱰᱮ ᱠᱷᱚᱡ ᱜᱮ ᱵᱟᱝᱜᱟᱞ ᱨᱮᱦᱚᱸ ᱴᱮᱞᱤᱵᱷᱤᱡᱚᱱ, ᱨᱮᱰᱤᱭᱳ, ᱠᱷᱚᱵᱚᱨ ᱠᱟᱜᱚᱡᱽ, ᱥᱤᱱᱮᱢᱟ ᱡᱮᱛᱮᱭᱟᱜ ᱡᱷᱟᱞᱠᱟᱣ ᱦᱤᱡᱩᱜᱼᱟ᱾ ᱟᱨ ᱵᱟᱝᱜᱟᱞ ᱨᱮᱦᱚᱸ ᱥᱚᱨᱠᱟᱨ ᱦᱩᱱᱟᱹᱝ ᱟᱵᱚᱣᱟᱜ ᱵᱷᱟᱥᱟ, ᱟᱵᱚᱣᱟᱜ ᱚᱞᱪᱤᱠᱤ ᱛᱮ ᱚᱞ ᱯᱟᱲᱦᱟᱣ ᱵᱟᱭ ᱮᱦᱚᱵᱟ, ᱤᱱᱟᱹᱠᱷᱟᱱ ᱡᱷᱟᱲᱠᱷᱚᱸᱰ ᱥᱚᱨᱠᱟᱨᱮ ᱢᱮᱛᱟᱭᱟ, "ᱵᱟᱝᱜᱟᱞᱤ ᱥᱚᱨᱠᱟᱨ, ᱟᱢ ᱱᱚᱣᱟᱢ ᱮᱦᱚᱵᱮᱜᱼᱟ ᱪᱮ ᱵᱟᱝ? ᱵᱟᱠᱷᱟᱱ ᱤᱧ ᱯᱩᱭᱥᱟᱹᱧ ᱵᱷᱮᱡᱟᱭᱟ, ᱤᱧ ᱥᱠᱩᱞ ᱠᱚᱞᱮᱡᱽ ᱤᱧ ᱵᱮᱱᱟᱣᱟ, ᱤᱧ ᱢᱟᱥᱴᱚᱨᱤᱧ ᱱᱤᱭᱳᱜᱽ ᱠᱚᱣᱟ᱾" ᱵᱚᱛᱚᱨ ᱛᱮ ᱱᱩᱭ ᱮᱦᱚᱵᱟ᱾ ᱟᱨ ᱵᱟᱝᱠᱷᱟᱱ ᱵᱟᱸᱠᱩᱲᱟ, ᱯᱩᱨᱩᱞᱤᱭᱟᱹ, ᱢᱮᱫᱽᱱᱟᱯᱩᱨ ᱥᱮᱫᱟᱭ ᱡᱷᱟᱲᱠᱷᱚᱸᱰ ᱨᱮᱭᱟᱜ ᱱᱚᱠᱥᱟ ᱨᱮ ᱛᱟᱦᱮᱸ ᱠᱟᱱᱟ᱾ ᱟᱯᱮ ᱱᱚᱰᱮᱱ ᱦᱚᱲ ᱨᱚᱲ ᱯᱮ ᱮᱦᱚᱵᱟ, ᱛᱚᱵᱮ ᱟᱞᱮ ᱫᱚ ᱡᱷᱟᱲᱠᱷᱚᱸᱰ ᱨᱮᱞᱮ ᱢᱮᱥᱟᱜᱼᱟ᱾ ᱮᱠᱫᱚᱢ ᱯᱷᱚᱴ ᱯᱷᱚᱴ ᱱᱩᱭ ᱮᱦᱚᱵᱟ᱾ ᱮᱦᱚᱵᱟᱭ ᱪᱮ ᱵᱟᱝ? ᱚᱱᱠᱟ ᱜᱮ ᱛᱮᱦᱮᱧ ᱟᱥᱟᱢ ᱨᱮ 50 ᱞᱟᱠᱷ ᱠᱷᱚᱡ ᱰᱷᱮᱨ ᱟᱹᱫᱤᱵᱟᱹᱥᱤ ᱥᱟᱱᱛᱟᱲ, ᱢᱩᱸᱰᱟᱹ, ᱩᱨᱟᱣ, ᱵᱷᱩᱢᱤᱡᱽ ᱠᱚ ᱟᱹᱫᱤᱵᱟᱹᱥᱤ ST ᱫᱚᱨᱡᱟ ᱟᱹᱣᱨᱤ ᱠᱚ ᱧᱟᱢᱟ᱾ ᱛᱚ ᱡᱷᱟᱲᱠᱷᱚᱸᱰ ᱥᱚᱨᱠᱟᱨ ᱡᱩᱫᱤ ᱢᱮᱱᱟᱭ, ᱵᱷᱟᱨᱚᱛ ᱥᱚᱨᱠᱟᱨ, ᱟᱢ ᱞᱟᱜᱮ ᱩᱱᱠᱩ ST ᱵᱮᱱᱟᱣ ᱠᱚᱢᱮ, ᱟᱨ ᱵᱟᱝᱠᱷᱟᱱ ᱡᱷᱟᱲᱠᱷᱚᱸᱰ ᱞᱮ ᱵᱚᱱᱫᱚᱭᱮᱜᱼᱟ, ᱱᱚᱰᱮᱱᱟᱜ ᱨᱮᱞ ᱨᱳᱰ ᱡᱟᱢᱚᱜᱼᱟ, ᱠᱚᱭᱞᱟ ᱢᱮᱲᱦᱮᱫ ᱪᱮᱫ ᱠᱚ ᱡᱮᱛᱮ ᱞᱮ ᱵᱚᱱᱫᱚᱭᱟ, ᱛᱩᱨᱟᱹᱛᱮ ᱵᱮᱱᱟᱣ ᱠᱚᱣᱟ᱾ ᱢᱟᱱᱮ ᱡᱷᱟᱲᱠᱷᱚᱸᱰ ᱨᱮ ᱥᱮᱸᱜᱮᱞ ᱵᱚ ᱡᱩᱞ ᱞᱮᱠᱷᱟᱱ ᱟᱥᱟᱢ ᱨᱮ ᱫᱟᱠᱟ ᱤᱥᱤᱱᱚᱜᱼᱟ, ᱵᱟᱝᱜᱟᱞ ᱨᱮᱦᱚᱸ ᱫᱟᱠᱟ ᱤᱥᱤᱱᱚᱜᱼᱟ᱾ ᱤᱥᱤᱱᱚᱜᱼᱟ ᱪᱮ ᱵᱟᱝ? ᱛᱚ ᱱᱚᱣᱟ ᱡᱟᱹᱛᱤᱭᱚ ᱜᱚᱣᱨᱚᱵ ᱟᱨ ᱨᱟᱥᱴᱨᱤᱭᱚ ᱜᱚᱣᱨᱚᱵ ᱨᱮᱭᱟᱜ ᱠᱟᱛᱷᱟ ᱦᱚᱸ, ᱨᱟᱥᱴᱨᱤᱭᱚ ᱯᱚᱨᱤᱠᱚᱞᱯᱚᱱᱟ ᱠᱟᱛᱷᱟ ᱦᱚᱸ ᱟᱵᱚ ᱵᱤᱪᱟᱹᱨ ᱫᱚᱨᱠᱟᱨ᱾ ᱱᱚᱝᱠᱟᱱᱟᱜ ᱢᱟᱨᱟᱝ ᱠᱩᱠᱢᱩ ᱵᱟᱵᱚ ᱧᱮᱞ ᱠᱷᱟᱱ, ᱦᱩᱰᱤᱧ ᱦᱩᱰᱤᱧ ᱢᱟᱢᱞᱟ ᱨᱮᱜᱮ ᱵᱚ ᱱᱮᱭᱟᱣ ᱠᱟᱹᱯᱷᱟᱹᱨᱤᱭᱟᱹ ᱦᱤᱥᱟᱹ ᱥᱩᱭᱟᱹ ᱨᱮᱵᱚ ᱜᱟᱵᱟᱣ ᱠᱚᱜᱼᱟ᱾ ᱟᱫᱚ ᱤᱧ ᱫᱚ ᱢᱟᱨᱟᱝ ᱠᱩᱠᱢᱩᱧ ᱧᱮᱞᱮᱫ ᱛᱮ ᱢᱟᱨᱟᱝ ᱥᱚᱝᱜᱚᱴᱷᱚᱱᱤᱧ ᱵᱮᱱᱟᱣᱮᱫᱼᱟ, ᱪᱮ ᱥᱟᱛ ᱨᱟᱡᱽ ᱨᱤᱱ ᱥᱟᱱᱛᱟᱲᱤᱧ ᱡᱩᱢᱤᱫ ᱠᱚᱣᱟ, ᱮᱴᱟᱜ ᱟᱹᱫᱤᱵᱟᱹᱥᱤ ᱦᱚᱧ ᱡᱩᱢᱤᱫ ᱠᱚᱣᱟ᱾ ᱢᱟᱲᱟᱝ ᱱᱩᱠᱩᱧ ᱴᱷᱤᱠ ᱞᱮᱠᱚ ᱠᱷᱟᱱ ᱱᱩᱠᱩ ᱧᱮᱞᱛᱮ ᱮᱴᱟᱜ ᱠᱚᱦᱚᱸ ᱠᱚ ᱜᱟᱛᱮᱜᱼᱟ, ᱚᱠᱟᱭ ᱥᱮᱱᱚᱜᱼᱟ? ᱞᱮᱠᱤᱱ ᱢᱟᱨᱟᱝ ᱵᱚᱭᱦᱟ ᱜᱮ ᱦᱟᱞᱮ ᱰᱷᱟᱞᱮ ᱛᱟᱦᱮᱱᱟᱭ, ᱵᱩᱞ ᱢᱟᱛᱟᱞ, ᱩᱱᱠᱩ ᱦᱚᱸᱛᱚ ᱵᱟᱠᱚ ᱜᱚᱲᱚᱜᱼᱟ᱾ ᱟᱫᱚ ᱱᱤᱛ ᱫᱚ ᱥᱟᱛ ᱨᱟᱡᱽ ᱨᱮᱭᱟᱜ 50 ᱡᱤᱞᱟᱹ ᱨᱮᱭᱟᱜ ᱯᱨᱟᱭ 400 ᱵᱞᱚᱠ ᱨᱮ ᱟᱵᱚ ᱵᱚ ᱠᱟᱹᱢᱤ ᱠᱟᱱᱟ, ᱴᱷᱤᱠ ᱵᱚ ᱠᱟᱹᱢᱤ ᱠᱟᱱᱟ᱾ ᱤᱧᱟᱹᱜ ᱯᱩᱨᱟᱹ ᱯᱟᱹᱛᱭᱟᱹᱣ ᱢᱮᱱᱟᱜᱼᱟ ᱟᱵᱚ ᱵᱚ ᱡᱤᱛᱠᱟᱹᱨᱚᱜᱼᱟ, ᱞᱮᱠᱤᱱ ᱤᱧᱟᱹᱜ ᱵᱚᱦᱚᱜ ᱦᱚᱸ ᱯᱟᱹᱰᱩᱭᱮᱱᱟ᱾ ᱤᱧᱟᱹᱜ ᱤᱪᱪᱷᱟᱹ, ᱤᱧᱟᱹᱜ ᱡᱤᱣᱤ ᱛᱟᱦᱮᱱ ᱨᱮ ᱟᱵᱚ ᱱᱚᱣᱟ ᱵᱚ ᱡᱤᱛᱠᱟᱹᱨᱟ᱾ ᱪᱮᱫ ᱯᱮ ᱢᱮᱱᱮᱜᱼᱟ? ᱟᱨ ᱵᱟᱝᱠᱷᱟᱱ ᱟᱯᱮᱭᱟᱜ ᱦᱚᱸ ᱥᱚᱢᱚᱭ ᱵᱮᱨᱵᱟᱫᱚᱜ ᱠᱟᱱᱟ, ᱱᱚᱰᱮ ᱦᱤᱡᱩᱜ ᱞᱟᱹᱜᱤᱫ ᱴᱟᱠᱟ ᱯᱩᱭᱥᱟᱹ ᱦᱚᱸ ᱠᱷᱚᱨᱪᱟᱜ ᱠᱟᱱᱟ, ᱚᱲᱟᱜ ᱨᱮᱭᱟᱜ ᱠᱟᱹᱢᱤ ᱠᱚ ᱵᱟᱹᱜᱤ ᱠᱟᱛᱮ ᱥᱮᱸᱜᱮᱞ ᱠᱟᱹᱢᱤ ᱨᱮ ᱜᱚᱲᱚ ᱦᱩᱭ ᱟᱯᱮ ᱠᱟᱱᱟ᱾ ᱟᱨ ᱮᱴᱟᱜ ᱥᱚᱝᱜᱚᱴᱷᱚᱱ ᱞᱮᱠᱟ ᱟᱵᱚ ᱦᱚᱸ ᱴᱟᱭᱤᱢ ᱯᱟᱥ, ᱵᱮᱠᱟᱨ, ᱯᱚᱨᱤᱠᱠᱷᱟ ᱜᱮ ᱵᱟᱵᱚ ᱯᱟᱥᱟ, ᱤᱱᱟᱹᱠᱷᱟᱱ ᱯᱟᱲᱦᱟᱣ ᱠᱟᱛᱮ ᱪᱮᱫ ᱞᱟᱵᱷ? ᱟᱨᱮ, ᱯᱟᱲᱦᱟᱜ ᱠᱟᱱ ᱠᱷᱟᱱᱮᱢ ᱯᱚᱨᱤᱠᱠᱷᱟ ᱯᱟᱥ ᱛᱮ ᱦᱩᱭᱩᱜᱼᱟ ᱥᱮ? ᱟᱫᱚ ᱱᱤᱱᱟᱹᱜ ᱦᱚᱲ ᱛᱮᱜᱮ ᱤᱧᱟᱹᱜ ᱢᱮᱱ ᱨᱮᱭᱟᱜ, ᱟᱵᱚ ᱡᱮᱛᱮ ᱦᱚᱲ ᱥᱮᱱᱟ ᱞᱮᱠᱟ ᱵᱚ ᱠᱟᱹᱢᱤᱭᱟ, ᱢᱤᱢᱤᱫᱴᱟᱝ ᱟᱹᱛᱩ ᱨᱮᱭᱟᱜ ᱡᱤᱢᱟᱹ ᱵᱚ ᱦᱟᱛᱟᱣᱟ, ᱢᱤᱢᱤᱫᱴᱟᱝ ᱱᱩᱠᱩ ᱵᱩᱞ ᱢᱟᱛᱟᱞ ᱢᱩᱨᱩᱠ ᱢᱟᱹᱡᱷᱤ ᱠᱚᱠᱚ ᱜᱚᱡᱮᱫ ᱵᱚᱣᱟ ᱵᱟᱝ ᱵᱩᱡᱷᱟᱹᱣ ᱠᱟᱨᱚᱱ ᱛᱮ, ᱱᱩᱠᱩ ᱵᱚ ᱥᱩᱫᱷᱟᱹᱨ ᱠᱚᱣᱟ ᱟᱨ ᱵᱟᱝᱠᱷᱟᱱ ᱵᱚ ᱵᱚᱫᱚᱞ ᱠᱚᱣᱟ᱾ ᱛᱚ ᱱᱚᱣᱟ ᱵᱚ ᱠᱟᱹᱢᱤᱭᱟ᱾ ᱟᱫᱚ ᱢᱟᱥᱮ, ᱤᱧᱟᱹᱜ ᱠᱟᱛᱷᱟ ᱠᱚᱯᱮ ᱵᱩᱡᱷᱟᱹᱣ ᱠᱮᱜᱼᱟ ᱪᱮ ᱵᱟᱝᱜᱮ? ᱜᱚᱲᱚᱜ ᱟᱛᱚ ᱯᱮ᱾ ᱦᱳᱭ, ᱜᱚᱲᱚᱜ ᱯᱮ ᱟᱨ ᱮᱲᱮ ᱮᱲᱮ ᱫᱚ ᱟᱞᱚ ᱵᱚ ᱠᱟᱹᱢᱤ ᱢᱟ᱾ ᱤᱧᱟᱹᱜ ᱟᱯᱮ ᱪᱮᱛᱟᱱ ᱨᱮ ᱯᱩᱨᱟᱹ ᱯᱟᱹᱛᱭᱟᱹᱣ ᱢᱮᱱᱟᱜᱼᱟ, ᱟᱨ ᱵᱟᱝᱠᱷᱟᱱ ᱟᱯᱮ ᱦᱚᱸ ᱦᱩᱱᱟᱹᱝ ᱚᱠᱚᱭ ᱢᱟᱹᱡᱷᱤ ᱯᱟᱨᱜᱟᱱᱟ ᱢᱟᱦᱟᱞ, ᱚᱠᱚᱭ ᱟᱥᱮᱠᱟ, ᱚᱠᱚᱭ ᱚᱱᱚᱞᱤᱭᱟᱹ, ᱚᱠᱚᱭ TMC, ᱚᱠᱚᱭ BJP, ᱚᱠᱚᱭ CPM, ᱡᱟᱦᱟᱸ ᱵᱟᱝ ᱡᱟᱦᱟᱸ ᱨᱮᱯᱮ ᱡᱷᱟᱹᱞᱤ ᱠᱚᱜᱼᱟ ᱦᱩᱱᱟᱹᱝ, ᱚᱱᱟ ᱠᱚᱨᱮ ᱫᱚ ᱡᱚᱢ ᱧᱟᱢᱚᱜᱼᱟ, ᱚᱱᱟ ᱠᱚᱨᱮ ᱫᱚ ᱯᱩᱭᱥᱟᱹ ᱦᱚᱸ ᱧᱟᱢᱚᱜᱼᱟ᱾ ᱟᱨ ᱱᱚᱰᱮ ᱫᱚ ᱤᱧ ᱜᱮ ᱯᱩᱭᱥᱟᱹᱧ ᱠᱚᱠᱚᱭ ᱠᱟᱱᱟ, ᱢᱟ ᱱᱚᱜᱼᱚᱭ ᱞᱤᱧ ᱫᱟᱬᱟᱱ ᱠᱟᱱᱟ, ᱫᱟ ᱜᱚᱲᱚᱜ ᱯᱮ᱾ ᱠᱚᱭᱮᱫ ᱯᱮᱭᱟᱹᱧ ᱪᱮ ᱵᱟᱝ? ᱟᱨ ᱤᱧ ᱫᱚ ᱵᱟᱹᱧ ᱮᱢᱟ ᱯᱮ ᱠᱟᱱᱟ, ᱫᱚᱨᱢᱟ ᱵᱟᱹᱧ ᱮᱢᱟ ᱯᱮ ᱠᱟᱱᱟ᱾ ᱞᱮᱠᱤᱱ ᱚᱱᱠᱟᱱᱟᱜ ᱢᱤᱫᱴᱟᱝ ᱢᱟᱱᱮ ᱚᱢᱨᱤᱛ ᱡᱤᱵᱚᱱᱤᱧ ᱮᱢᱟ ᱯᱮ ᱠᱟᱱᱟ, ᱡᱮ ᱱᱚᱣᱟ ᱟᱵᱚ ᱛᱟᱭᱚᱢ ᱟᱠᱟᱱ ᱥᱚᱢᱟᱡᱽ, ᱜᱩᱡᱩᱜ ᱠᱟᱱ ᱥᱚᱢᱟᱡᱽ, ᱡᱟᱭ ᱡᱩᱜᱽ ᱞᱟᱹᱜᱤᱫ ᱵᱚ ᱴᱷᱤᱠ ᱦᱚᱴᱚ ᱠᱟᱜ᱾ ᱡᱮᱭᱥᱮ ᱨᱟᱡᱟ ᱨᱟᱢ ᱢᱳᱦᱚᱱ ᱨᱚᱭ ᱡᱟᱭ ᱡᱩᱜᱽ ᱞᱟᱹᱜᱤᱫ ᱮ ᱴᱷᱤᱠ ᱦᱚᱴᱚ ᱠᱟᱫᱟ ᱪᱮ ᱵᱟᱝ? ᱡᱩᱫᱤ ᱢᱤᱫ ᱦᱚᱲ ᱨᱟᱡᱟ ᱨᱟᱢ ᱢᱳᱦᱚᱱ ᱨᱚᱭ ᱵᱟᱭ ᱚᱰᱚᱠ ᱠᱚᱜᱼᱟ, ᱛᱤᱱᱟᱹᱜ ᱥᱟᱞ ᱪᱚ ᱦᱤᱱᱫᱩ ᱜᱚᱯᱚᱡ ᱨᱮᱠᱚ ᱛᱟᱦᱮᱸ ᱠᱚᱜᱼᱟ᱾ ᱛᱚ ᱤᱧ ᱦᱚᱸ ᱨᱟᱡᱟ ᱨᱟᱢ ᱢᱳᱦᱚᱱ ᱨᱚᱭ ᱞᱮᱠᱟ, ᱢᱚᱦᱟᱛᱢᱟ ᱜᱟᱱᱫᱷᱤ ᱞᱮᱠᱟ ᱟᱯᱮ ᱠᱚ ᱞᱟᱹᱜᱤᱫ ᱥᱤᱧ ᱧᱤᱫᱟᱹᱧ ᱩᱭᱦᱟᱹᱨᱮᱜ ᱟᱹᱧ, ᱠᱟᱹᱢᱤ ᱠᱟᱱᱟ, ᱟᱨ ᱟᱯᱮ ᱦᱚᱸᱯᱮ ᱜᱚᱲᱚᱜ ᱠᱟᱱᱟ᱾ ᱟᱨ ᱱᱚᱣᱟ ᱠᱟᱹᱢᱤ ᱫᱚ ᱟᱹᱰᱤ ᱟᱸᱴ ᱠᱟᱹᱢᱤ ᱠᱟᱱᱟ, ᱠᱚᱥᱴᱚ ᱠᱟᱹᱢᱤ ᱠᱟᱱᱟ᱾ ᱠᱟᱨᱚᱱ ᱚᱞᱚᱜ ᱯᱟᱲᱦᱟᱜ ᱦᱚᱲ, ᱱᱚᱠᱨᱤ ᱪᱟᱹᱠᱨᱤ ᱣᱟᱞᱟ ᱦᱚᱲ ᱟᱵᱚ ᱵᱟᱠᱚ ᱜᱚᱲᱚ ᱟᱵᱚ ᱠᱟᱱᱟ᱾ ᱩᱱᱠᱩ ᱠᱚ ᱜᱚᱲᱚ ᱞᱮᱱᱠᱷᱟᱱ ᱦᱩᱱᱟᱹᱝ ᱠᱟᱹᱴᱤᱡ ᱴᱟᱠᱟ ᱯᱩᱭᱥᱟᱹ ᱥᱟᱸᱜᱮᱜᱼᱟ᱾ ᱚᱱᱟᱛᱮ ᱟᱯᱮ ᱠᱟᱹᱢᱤ ᱣᱟᱞᱟ ᱱᱮᱛᱟ ᱠᱚ, ᱠᱟᱨᱡᱚᱠᱚᱨᱛᱟ ᱯᱮ ᱰᱷᱮᱨ ᱯᱮ ᱫᱟᱹᱲ ᱫᱟᱲᱮᱭᱟᱜᱼᱟ᱾ ᱞᱮᱠᱤᱱ ᱜᱚᱲᱚᱜ ᱵᱚᱫᱚᱞ ᱛᱮ ᱩᱱᱠᱩ ᱢᱟ ᱜᱚᱜᱚᱡ ᱯᱟᱨᱴᱤ ᱥᱟᱞᱟᱜ ᱠᱚ ᱢᱮᱥᱟ ᱟᱠᱟᱱᱟ᱾ ᱯᱟᱨᱴᱤ ᱢᱟᱱᱮ ᱥᱚᱝᱜᱚᱴᱷᱚᱱ ᱠᱚ, ᱟᱹᱭᱩᱨᱤᱭᱟᱹ ᱠᱚ᱾ ᱟᱫᱚ ᱠᱳᱭ ᱵᱟᱛ ᱵᱟᱝ ᱦᱮ, ᱡᱟᱦᱟᱸ ᱞᱮᱠᱟᱧ ᱞᱟᱹᱭᱟᱫ ᱯᱮᱭᱟ, ᱮᱠᱞᱟ ᱨᱟᱡᱟ ᱨᱟᱢ ᱢᱳᱦᱚᱱ ᱨᱚᱭ, ᱚᱱᱠᱟᱜᱮ ᱟᱵᱚ ᱦᱚᱸ ᱮᱠᱞᱟ ᱟᱹᱫᱤᱵᱟᱹᱥᱤ ᱥᱮᱸᱜᱮᱞ ᱚᱵᱷᱤᱡᱟᱱ ᱠᱟᱹᱢᱤᱭᱟᱵᱚ᱾ ᱟᱨ ᱱᱤᱛ ᱫᱚᱠᱚ ᱵᱟᱰᱟᱭ ᱤᱫᱤ ᱠᱮᱜᱼᱟ ᱟᱹᱰᱤ ᱥᱟᱸᱜᱮ ᱥᱚᱝᱜᱚᱴᱷᱚᱱ, ᱟᱹᱰᱤ ᱥᱟᱸᱜᱮ ᱦᱚᱲ, ᱡᱮ ᱥᱟᱹᱨᱤᱜᱮ ᱥᱟᱞᱠᱷᱟᱱ ᱢᱩᱨᱢᱩᱭ ᱠᱟᱹᱢᱤ ᱠᱟᱱᱟ, ᱱᱩᱭ ᱜᱮ ᱵᱷᱟᱥᱟᱭ ᱡᱤᱛᱠᱟᱹᱨ ᱟᱠᱟᱫ ᱵᱚᱣᱟ, ᱱᱩᱭ ᱜᱮ ᱥᱤᱫᱩ ᱢᱩᱨᱢᱩᱣᱟᱜ ᱰᱟᱠ ᱴᱤᱠᱤᱴ ᱮ ᱡᱤᱛᱠᱟᱹᱨ ᱟᱠᱟᱫᱼᱟ, ᱱᱩᱭ ᱜᱮ CNT SPT ᱠᱟᱹᱱᱩᱱ ᱡᱤᱛᱠᱟᱹᱨ ᱠᱟᱛᱮ ᱦᱟᱥᱟ ᱡᱷᱟᱲᱠᱷᱚᱸᱰ ᱨᱮ ᱵᱟᱧᱪᱟᱣ ᱟᱠᱟᱫᱼᱟ, ᱱᱩᱭ ᱜᱮ 32 ᱥᱟᱞ ᱵᱟᱫ ᱡᱷᱟᱲᱠᱷᱚᱸᱰ ᱨᱮ ᱯᱚᱧᱪᱟᱭᱮᱛ ᱪᱩᱱᱟᱣ ᱮ ᱦᱩᱭ ᱦᱚᱪᱚ ᱟᱠᱟᱫᱼᱟ, ᱟᱨ ᱱᱩᱭ ᱜᱮ ᱱᱤᱛ ᱥᱟᱨᱱᱟ ᱫᱷᱚᱨᱚᱢ ᱠᱳᱰ ᱟᱱᱫᱳᱞᱚᱱ ᱮ ᱪᱟᱞᱟᱣ ᱟᱠᱟᱫᱼᱟ᱾ ᱟᱨ ᱟᱹᱫᱤᱵᱟᱹᱥᱤ ᱠᱚ ᱡᱩᱢᱤᱫ ᱠᱟᱛᱮ ᱡᱤᱛᱠᱟᱹᱨ ᱞᱟᱹᱜᱤᱫ ᱮᱡᱮᱱᱰᱟᱭ ᱥᱟᱢᱟᱝ ᱟᱠᱟᱫ, ᱡᱩᱢᱤᱫ ᱨᱮᱭᱟᱜ ᱢᱟᱨᱟᱝ ᱯᱚᱨᱤᱠᱚᱞᱯᱚᱱᱟᱭ ᱥᱟᱢᱟᱝ ᱟᱠᱟᱫ, ᱟᱨ ᱥᱚᱢᱟᱡᱽ ᱥᱩᱫᱷᱟᱹᱨ ᱨᱮᱭᱟᱜ ᱡᱮᱛᱮ ᱞᱮᱠᱟᱱᱟᱜ ᱠᱟᱛᱷᱟ ᱱᱩᱭᱮ ᱥᱟᱢᱟᱝ ᱟᱠᱟᱫ᱾ ᱥᱚᱢᱟᱡᱽ ᱥᱩᱫᱷᱟᱹᱨ ᱟᱹᱰᱤ ᱟᱸᱴ ᱠᱟᱹᱢᱤ ᱠᱟᱱᱟ᱾ ᱤᱧᱤᱧ ᱢᱮᱱᱮᱜᱼᱟ, ᱵᱩᱞ ᱢᱟᱛᱟᱞ ᱵᱚ ᱪᱟᱵᱟᱭᱟ, ᱦᱟᱺᱰᱤ ᱯᱟᱹᱣᱨᱟᱹ ᱪᱚᱰᱚᱨ ᱵᱚ ᱵᱚᱱᱫᱚᱭᱟ᱾ ᱛᱚ ᱟᱹᱰᱤ ᱥᱟᱸᱜᱮ ᱦᱚᱲ ᱫᱚ ᱚᱱᱠᱟ ᱠᱚ ᱯᱟᱹᱨᱠᱟᱹᱣ ᱟᱠᱟᱱᱟ᱾ ᱛᱚ ᱚᱱᱟ ᱠᱚ ᱟᱸᱡᱚᱢ ᱞᱮᱠᱷᱟᱱ ᱜᱮᱠᱚ ᱟᱹᱲᱤᱥᱚᱜ ᱠᱟᱱᱟ᱾ ᱟᱨ ᱥᱚᱢᱟᱡᱽ ᱜᱚᱜᱚᱡ ᱱᱮᱛᱟ, ᱯᱟᱨᱴᱤ, ᱥᱚᱝᱜᱚᱴᱷᱚᱱ, ᱜᱟᱶᱛᱟ ᱫᱚ ᱚᱱᱟ ᱜᱮᱠᱚ ᱞᱟᱹᱭ ᱟᱠᱚ ᱠᱟᱱᱟ, ᱵᱟᱝᱟ ᱵᱟᱝᱟ, ᱥᱟᱞᱠᱷᱟᱱ ᱢᱩᱨᱢᱩᱭ ᱵᱟᱹᱲᱤᱡ ᱜᱮᱭᱟ, ᱥᱚᱢᱟᱡᱽ ᱮ ᱨᱟᱹᱯᱩᱫᱮᱜᱼᱟ, ᱦᱟᱺᱰᱤ ᱯᱟᱹᱨᱣᱟᱹᱭ ᱵᱚᱱᱫᱚᱭᱮᱜᱼᱟ, ᱢᱟᱹᱡᱷᱤ ᱯᱟᱨᱜᱟᱱᱟ ᱠᱚᱭ ᱵᱚᱫᱚᱞᱮᱫ ᱠᱚᱣᱟ᱾ ᱟᱨ ᱚᱱᱟ ᱛᱮᱠᱚ ᱠᱩᱥᱤᱜ ᱠᱟᱱᱟ ᱢᱩᱨᱩᱠ ᱵᱩᱞ ᱢᱟᱛᱟᱞ ᱠᱚ᱾ ᱱᱚᱣᱟ ᱫᱚ ᱵᱟᱠᱚ ᱵᱤᱪᱟᱹᱨᱮᱜᱼᱟ ᱪᱮ ᱱᱚᱣᱟ ᱠᱚᱫᱚ ᱜᱚᱜᱚᱡ ᱨᱮᱭᱟᱜ ᱦᱚᱨ ᱠᱟᱱᱟ᱾ ᱟᱫᱚ ᱤᱧ ᱫᱚ ᱥᱚᱢᱟᱡᱽ ᱤᱧ ᱫᱩᱞᱟᱹᱲᱮᱜᱼᱟ, ᱚᱱᱟ ᱞᱟᱹᱜᱤᱫ ᱥᱚᱢᱟᱡᱽ ᱮ ᱠᱩᱥᱤᱭᱟᱜ ᱵᱟᱭ ᱠᱩᱥᱤᱭᱟᱜ, ᱨᱟᱡᱟ ᱨᱟᱢ ᱢᱳᱦᱚᱱ ᱨᱚᱭ ᱞᱮᱠᱟ ᱚᱠᱟ ᱦᱚᱨ ᱛᱮᱵᱚ ᱵᱟᱧᱪᱟᱜᱼᱟ, ᱚᱱᱟᱧ ᱞᱟᱹᱭᱮᱜᱼᱟ᱾ ᱟᱫᱚ ᱱᱤᱛ ᱫᱚ ᱠᱟᱹᱡ ᱠᱟᱹᱡ ᱛᱮ ᱦᱚᱲ ᱱᱚᱣᱟ ᱠᱚ ᱵᱩᱡᱷᱟᱹᱣᱮᱜᱼᱟ᱾ ᱟᱨ 600 ᱜᱟᱱ ᱡᱟᱭᱜᱟ ᱨᱮ ᱵᱮᱨᱮᱞ ᱫᱟᱜ ᱛᱮ ᱵᱟᱯᱞᱟ, ᱵᱷᱟᱸᱰᱟᱱ, ᱪᱷᱩᱛ ᱪᱷᱟᱹᱴᱭᱟᱹᱨ ᱠᱟᱹᱢᱤ ᱱᱚᱣᱟ ᱪᱟᱨ ᱯᱟᱸᱪ ᱨᱟᱡᱽ ᱨᱮ ᱦᱩᱭᱮᱱᱟ᱾ ᱟᱨ ᱜᱚᱴᱟ ᱫᱤᱥᱚᱢ ᱢᱚᱦᱤᱞᱟ ᱠᱚ ᱱᱚᱣᱟ ᱠᱚ ᱠᱩᱥᱤᱭᱟᱜ ᱠᱟᱱᱟ᱾ ᱪᱮ ᱟᱵᱚᱨᱮᱱ ᱠᱚᱲᱟ ᱠᱚ, ᱯᱩᱨᱩᱥ ᱠᱚ ᱵᱩᱞᱩᱜ ᱠᱟᱨᱚᱱ ᱛᱮᱜᱮ ᱯᱚᱨᱤᱵᱟᱨ ᱠᱷᱟᱨᱟᱯᱚᱜ ᱠᱟᱱᱟ, ᱦᱚᱲᱢᱚ ᱠᱷᱟᱨᱟᱯᱚᱜ ᱠᱟᱱᱟ, ᱟᱹᱛᱩ ᱫᱤᱥᱚᱢ ᱥᱚᱢᱟᱡᱽ ᱠᱷᱟᱨᱟᱯᱚᱜ ᱠᱟᱱᱟ, ᱟᱵᱚ ᱵᱚ ᱛᱟᱭᱚᱢᱚᱜ ᱠᱟᱱᱟ᱾ ᱟᱫᱚ ᱤᱧᱟᱹᱜ ᱦᱤᱥᱟᱹᱵ ᱛᱮ ᱟᱹᱰᱤᱜᱟᱱ ᱠᱟᱛᱷᱟᱧ ᱵᱩᱡᱷᱟᱹᱣᱟᱫ ᱯᱮᱭᱟ, ᱯᱮ ᱵᱤᱪᱟᱹᱨ ᱠᱮᱜᱼᱟ, ᱵᱩᱡᱷᱟᱹᱣ ᱠᱮᱜᱼᱟ᱾ ᱫᱮᱞᱟ ᱵᱚᱱ ᱱᱤᱛ ᱫᱚᱵᱚ ᱠᱟᱹᱢᱤᱭᱟ᱾ ᱱᱤᱛ ᱫᱚ ᱡᱩᱢᱤᱫ ᱵᱟᱠᱷᱮᱬ ᱵᱚ ᱵᱟᱠᱷᱮᱬᱟ, ᱤᱱᱟᱹ ᱛᱟᱭᱚᱢ ᱢᱤᱴᱤᱝ ᱵᱚ ᱪᱟᱵᱟᱭᱟ᱾ ᱡᱩᱫᱤ ᱟᱵᱚᱨᱮᱱ ᱱᱮᱛᱟ ᱠᱚᱴᱷᱮᱱ ᱡᱟᱦᱟᱱᱟᱜ ᱱᱟᱦᱟᱜ ᱠᱟᱛᱷᱟ ᱢᱮᱱᱟᱜᱼᱟ ᱠᱚ ᱞᱟᱹᱭᱟ᱾ ᱟᱨ ᱤᱧ ᱥᱮᱫ ᱠᱷᱚᱱ ᱫᱚ ᱟᱨᱫᱟᱥ, ᱟᱯᱮ ᱜᱟᱢᱪᱷᱟ ᱟᱹᱪᱩᱨ ᱧᱚᱜ ᱯᱮ, ᱡᱟᱦᱟᱸᱭ ᱜᱮ ᱡᱟᱦᱟᱸ ᱛᱤᱱᱟᱹᱜ ᱯᱮ ᱮᱢ ᱜᱚᱲᱚ ᱫᱟᱲᱮᱭᱟᱜᱼᱟ᱾ ᱟᱨ ᱡᱟᱦᱟᱸᱭ ᱠᱚ ᱤᱧᱟᱹᱜ ᱛᱤ ᱨᱮᱯᱮ ᱮᱢ ᱫᱟᱲᱮᱭᱟᱜᱼᱟ ᱜᱚᱲᱚ, ᱠᱩᱥᱤ ᱢᱚᱱᱮᱛᱮ ᱥᱟᱨᱦᱟᱣ ᱠᱟᱛᱮᱧ ᱟᱛᱟᱝ ᱫᱟᱨᱟᱢᱟ᱾ ᱟᱨ ᱚᱱᱮ ᱠᱤᱛᱟᱹᱵ ᱠᱚ, ᱡᱟᱹᱨᱥᱤ ᱠᱚ ᱦᱮᱡ ᱟᱠᱟᱱᱟ, ᱡᱟᱦᱟᱸᱭ ᱠᱚᱯᱮ ᱠᱤᱨᱤᱧ ᱫᱟᱲᱮᱭᱟᱜᱼᱟ ᱱᱟᱦᱟᱜ, ᱱᱚᱣᱟ ᱢᱤᱴᱤᱝ ᱛᱟᱭᱚᱢ ᱯᱮ ᱠᱤᱨᱤᱧᱟ᱾